ᱫᱟᱨᱟᱢ᱾ ᱛᱮᱦᱮᱧ ᱫᱚ ᱥᱟᱹᱨᱤ ᱱᱤᱭᱩᱡᱽ ᱨᱮ ᱥᱯᱮᱥᱟᱞ ᱵᱩᱞᱮᱴᱤᱱ ᱞᱮᱠᱟᱛᱮ ᱛᱟᱦᱮᱱ ᱠᱟᱱᱟ ᱠᱩᱠᱞᱤ ᱨᱚᱯᱚᱲ᱾ ᱱᱚᱣᱟ ᱠᱩᱠᱞᱤ ᱨᱚᱯᱚᱲ ᱨᱮᱭᱟᱜ ᱥᱟᱛᱟᱢ ᱫᱚ ᱦᱩᱭᱩᱜ ᱠᱟᱱᱟ ᱮᱠᱟᱞ ᱥᱟᱱᱛᱟᱲ ᱥᱚᱢᱟᱡᱽ ᱨᱮᱭᱟᱜ ᱵᱟᱦᱟ ᱤᱫᱤ ᱠᱟᱛᱮ᱾ ᱱᱚᱣᱟ ᱠᱩᱠᱞᱤ ᱨᱚᱯᱚᱲ ᱨᱮ ᱛᱟᱦᱮᱱ ᱠᱟᱱᱟᱭ ᱤᱧ ᱜᱮ ᱟᱱᱚᱱᱫᱚ ᱢᱟᱱᱰᱤ, ᱥᱟᱶᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱫᱮᱞᱟ ᱛᱟᱦᱞᱮ ᱠᱩᱠᱞᱤ ᱨᱚᱯᱚᱲ ᱛᱟᱞᱟᱛᱮ ᱜᱩᱨᱩ ᱵᱟᱵᱟ ᱴᱷᱮᱱ ᱠᱷᱚᱱ ᱵᱟᱲᱟᱭ ᱨᱮᱭᱟᱜ ᱵᱚᱱ ᱨᱤᱠᱟᱹ ᱞᱮᱜᱮ ᱡᱮ ᱵᱟᱦᱟ ᱫᱚ ᱪᱮᱫ ᱠᱟᱱᱟ, ᱵᱟᱦᱟ ᱫᱚ ᱥᱟᱱᱛᱟᱲ ᱥᱚᱢᱟᱡᱽ ᱨᱮ ᱚᱠᱟ ᱠᱷᱚᱱ ᱞᱮᱠᱟᱛᱮ ᱦᱮᱡ ᱟᱠᱟᱱᱟ, ᱥᱮ ᱱᱚᱣᱟ ᱨᱮᱭᱟᱜ ᱞᱟᱹᱠᱛᱤ ᱜᱮ ᱪᱮᱫ ᱠᱟᱱᱟ, ᱥᱮ ᱱᱚᱣᱟ ᱨᱮᱭᱟᱜ ᱱᱟᱜᱟᱢ ᱜᱮ ᱪᱮᱫ ᱠᱟᱱᱟ᱾ ᱡᱚᱦᱟᱨ ᱜᱮ ᱜᱩᱨᱩ ᱜᱚᱢᱠᱮ, ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱡᱚᱦᱟᱨ ᱥᱚᱢᱟᱨᱟᱢ ᱜᱩᱨᱩ᱾ ᱡᱚᱦᱟᱨ ᱜᱮ᱾ ᱜᱩᱨᱩ ᱜᱚᱢᱠᱮ, ᱯᱳᱭᱞᱳ ᱨᱮᱜᱮ ᱵᱟᱲᱟᱭ ᱨᱮᱭᱟᱜ ᱡᱟᱦᱟᱸ ᱤᱪᱪᱷᱟᱹ ᱦᱩᱭᱩᱜ ᱠᱟᱱᱟ, ᱥᱮ ᱵᱟᱦᱟ ᱫᱚ ᱪᱮᱫ ᱠᱟᱱᱟ? ᱦᱳᱭ, ᱟᱵᱚ ᱦᱚᱲ ᱦᱚᱯᱚᱱᱟᱜ ᱡᱟᱦᱟᱸ ᱫᱷᱚᱨᱚᱢ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱵᱚᱞᱚ ᱞᱮᱱᱠᱷᱟᱱ ᱫᱚ, ᱱᱚᱣᱟ ᱵᱟᱦᱟ ᱨᱮᱱᱟᱜ ᱢᱩᱞ ᱛᱮᱛᱮᱫ ᱵᱟᱲᱟᱭᱚᱜᱼᱟ᱾ ᱱᱚᱣᱟ ᱠᱟᱱᱟ ᱡᱮ ᱵᱟᱦᱟ ᱦᱩᱭᱩᱜ ᱠᱟᱱᱟ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱡᱚᱛᱚ ᱠᱷᱚᱱᱟᱜ ᱢᱟᱨᱟᱝ ᱵᱚᱸᱜᱟ ᱵᱩᱨᱩ ᱠᱟᱱᱟ, ᱢᱟᱨᱟᱝ ᱯᱚᱨᱚᱵᱽ ᱠᱟᱱᱟ᱾ ᱱᱚᱣᱟ ᱫᱚ ᱟᱵᱚ ᱥᱤᱥᱤᱨᱡᱟᱹᱣᱤᱡ ᱴᱷᱟᱹᱠᱩᱨᱟᱜ ᱡᱤᱣᱤ ᱟᱨᱟᱫᱷᱚᱱ ᱠᱟᱱᱟ᱾ ᱵᱟᱦᱟ ᱡᱟᱵ ᱵᱚᱞᱛᱮ ᱱᱚᱣᱟ ᱠᱟᱛᱷᱟ, ᱵᱟᱦᱟ ᱪᱷᱟᱲᱟ ᱡᱚ ᱵᱟᱹᱱᱩᱜᱼᱟ, ᱡᱚ ᱪᱷᱟᱲᱟ ᱥᱤᱨᱡᱚᱱ ᱵᱟᱹᱱᱩᱜᱼᱟ᱾ ᱟᱵᱚ ᱵᱟᱦᱟ ᱵᱚᱸᱜᱟ ᱧᱩᱛᱩᱢ ᱛᱮ ᱡᱟᱦᱮᱨ ᱛᱷᱟᱱ ᱨᱮ ᱟᱵᱚ ᱴᱷᱟᱹᱠᱩᱨᱟᱜ ᱟᱨᱟᱫᱷᱚᱱ ᱨᱮ ᱟᱵᱚᱣᱟᱜ ᱡᱤᱣᱤ ᱨᱮᱱᱟᱜ ᱡᱟᱦᱟᱸ ᱦᱤᱸᱥ ᱟᱨᱠᱤ, ᱱᱚᱣᱟ ᱵᱚᱱ ᱥᱳᱯᱨᱳᱫ ᱛᱟᱵᱚᱱᱟ᱾ ᱚᱸᱰᱮ ᱠᱷᱚᱱᱟᱜ ᱟᱵᱚ ᱴᱷᱟᱹᱠᱩᱨ ᱴᱷᱮᱱ ᱠᱷᱚᱱ ᱡᱤᱣᱤ ᱨᱮᱱᱟᱜ ᱪᱮᱛᱟᱱ ᱨᱮ ᱟᱵᱚᱣᱟᱜ ᱡᱟᱦᱟᱸ ᱫᱟᱲᱮ ᱥᱮ ᱚᱱᱟ ᱡᱤᱣᱤ ᱨᱮᱱᱟᱜ ᱚᱨᱥᱚᱝ ᱵᱚᱱ ᱠᱚᱭ ᱦᱟᱛᱟᱣ ᱡᱚᱝᱟ᱾ ᱛᱟᱦᱞᱮ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱟᱪᱪᱷᱟ, ᱱᱚᱣᱟ ᱫᱚ ᱛᱤᱥ ᱠᱷᱚᱱ ᱮᱛᱚᱦᱚᱵ ᱠᱟᱱᱟ ᱥᱮ ᱚᱠᱟ ᱞᱮᱠᱟ ᱨᱮᱜᱮ ᱮᱛᱚᱦᱚᱵ ᱮᱱᱟ? ᱦᱮᱸ, ᱱᱚᱣᱟ ᱨᱮᱱᱟᱜ ᱮᱛᱚᱦᱚᱵ ᱫᱚ ᱟᱵᱚᱣᱟᱜ ᱡᱚᱢᱥᱤᱢ ᱵᱤᱱᱛᱤ ᱨᱮᱱᱟᱜ ᱥᱟᱥᱛᱚᱨ ᱠᱟᱛᱷᱟ ᱨᱮ, ᱥᱟᱹᱨᱤ ᱫᱷᱚᱨᱚᱢ ᱜᱨᱚᱱᱛᱷᱚ ᱨᱮ ᱡᱚᱢᱥᱤᱢ ᱵᱤᱱᱛᱤ ᱨᱮ ᱵᱚᱞᱚ ᱞᱮᱱᱠᱷᱟᱱ ᱫᱚ ᱚᱱᱟ ᱠᱟᱛᱷᱟ ᱚᱸᱰᱮ ᱠᱷᱚᱱ ᱵᱚᱱ ᱵᱟᱲᱟᱭᱟ᱾ ᱛᱚ ᱡᱚᱢᱥᱤᱢ ᱵᱤᱱᱛᱤ ᱠᱷᱚᱱ ᱟᱵᱚ ᱥᱚᱢᱟᱡᱽ ᱨᱮᱱᱟᱜ ᱥᱟᱱᱟᱢ ᱠᱟᱹᱢᱤ ᱦᱚᱨᱟ, ᱛᱤᱱᱟᱹᱜ ᱵᱚᱸᱜᱟ ᱵᱩᱨᱩ ᱠᱟᱹᱢᱤ, ᱡᱚᱛᱚ ᱚᱱᱟ ᱠᱷᱚᱱ ᱜᱮ ᱦᱮᱡ ᱟᱠᱟᱱᱟ᱾ ᱟᱵᱚ ᱴᱷᱟᱹᱠᱩᱨ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱟᱵᱚ ᱞᱤᱴᱟᱹ ᱥᱮ ᱢᱟᱨᱟᱝ ᱵᱩᱨᱩ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱟᱵᱚ ᱚᱱᱠᱟᱱ ᱥᱟᱱᱟᱢ ᱵᱚᱸᱜᱟ ᱵᱩᱨᱩ, ᱡᱟᱦᱮᱨ ᱮᱨᱟ ᱥᱮ ᱢᱚᱬᱮ ᱠᱚ ᱛᱩᱨᱩᱭ ᱠᱚ ᱥᱮ ᱫᱷᱚᱨᱚᱢ ᱥᱮ ᱡᱚᱛᱚ ᱵᱚᱸᱜᱟ ᱵᱚᱱ ᱧᱟᱢ ᱠᱚᱣᱟ᱾ ᱛᱟᱦᱚᱞᱮ ᱚᱱᱟ ᱞᱮᱠᱟᱛᱮ ᱱᱚᱣᱟ ᱨᱮᱱᱟᱜ ᱱᱟᱜᱟᱢ ᱫᱚ ᱡᱮ ᱦᱤᱞᱳᱜ ᱠᱷᱚᱱᱟᱜ ᱫᱷᱟᱹᱨᱛᱤ ᱥᱤᱨᱡᱚᱱ ᱮᱱ ᱫᱚ, ᱢᱟᱹᱱᱢᱤ ᱥᱚᱸᱜᱮ ᱞᱤᱴᱟᱹ ᱫᱩᱲᱩᱵ ᱛᱤᱸᱜᱩ ᱠᱟᱛᱮ ᱢᱟᱹᱱᱢᱤ ᱟᱹᱭᱩᱨ ᱥᱩᱛᱩᱜ ᱠᱮᱫ ᱠᱚᱫᱚ, ᱢᱟᱹᱱᱢᱤ ᱫᱮᱵᱟᱞᱳ ᱵᱷᱟᱵᱽ ᱠᱷᱚᱱᱟᱜ ᱛᱤᱱ ᱥᱚᱢᱚᱭ ᱞᱤᱴᱟᱹ ᱥᱚᱸᱜᱮ ᱠᱚ ᱫᱩᱲᱩᱵ ᱛᱤᱸᱜᱩᱱ ᱠᱟᱱ ᱛᱟᱦᱮᱸᱫ, ᱡᱟᱦᱮᱨ ᱮᱨᱟ ᱥᱚᱸᱜᱮ ᱠᱚ ᱫᱩᱲᱩᱵ ᱛᱤᱸᱜᱩᱱ ᱠᱟᱱ ᱛᱟᱦᱮᱸᱫ, ᱥᱮ ᱫᱷᱚᱨᱚᱢ ᱥᱚᱸᱜᱮ ᱠᱚ ᱫᱩᱲᱩᱵ ᱛᱤᱸᱜᱩᱱ ᱠᱟᱱ ᱛᱟᱦᱮᱸᱫ, ᱩᱱ ᱠᱷᱚᱱᱟᱜ ᱢᱟᱹᱱᱢᱤ ᱵᱷᱟᱵᱽ ᱨᱮ ᱡᱚᱠᱷᱚᱱ ᱜᱮ ᱞᱤᱴᱟᱹ ᱢᱟᱹᱱᱢᱤ ᱟᱬᱜᱚ ᱠᱮᱫ ᱠᱚᱣᱟ, ᱫᱮᱵ ᱵᱷᱟᱵᱽ ᱠᱷᱚᱱᱟᱜ, ᱫᱮᱵᱟᱞᱳ ᱵᱷᱟᱵᱽ ᱠᱷᱚᱱᱟᱜ ᱢᱟᱹᱱᱢᱤ ᱵᱷᱟᱵᱽ ᱨᱮ ᱟᱬᱜᱚ ᱠᱮᱫ ᱠᱚᱣᱟᱭ, ᱢᱟᱹᱱᱢᱤ ᱠᱷᱚᱱ ᱴᱷᱟᱹᱠᱩᱨᱮ ᱟᱡ ᱮ ᱞᱤᱴᱟᱹᱭ ᱫᱟᱱᱟᱝ ᱮᱱ ᱫᱚ, ᱩᱱ ᱠᱷᱚᱱᱟᱜ ᱜᱮ, ᱟᱹᱫ ᱠᱷᱚᱱᱟᱜ ᱜᱮ ᱱᱚᱣᱟ ᱵᱟᱦᱟ ᱨᱮᱱᱟᱜ ᱢᱮᱱ ᱦᱚᱴᱚ ᱠᱟᱫᱟᱭ, ᱱᱚᱝᱠᱟ ᱛᱟᱞᱟᱛᱮ, ᱱᱮᱜᱼᱮ ᱱᱤᱭᱟᱹ ᱵᱚᱸᱜᱟ ᱵᱩᱨᱩ ᱛᱟᱞᱟᱛᱮ, ᱱᱚᱣᱟ ᱵᱟᱦᱟ ᱛᱟᱞᱟᱛᱮ ᱥᱮᱨᱢᱟᱴᱤ ᱨᱮ ᱢᱤᱫ ᱫᱷᱟᱣ ᱟᱯᱮ ᱴᱷᱟᱹᱠᱩᱨ ᱴᱷᱮᱱ ᱟᱯᱮ ᱡᱤᱣᱤ ᱯᱮ ᱥᱳᱯᱨᱳᱫ ᱛᱟᱯᱮ ᱛᱮ ᱟᱯᱮ ᱥᱚᱢᱟᱡᱽ ᱯᱮ ᱥᱟᱪᱟᱞᱟᱣ ᱛᱟᱯᱮᱱᱟ, ᱫᱷᱚᱨᱚᱢ ᱠᱟᱹᱢᱤ ᱨᱮ ᱡᱤᱭᱚᱱ ᱯᱮ ᱠᱷᱟᱸᱰᱟᱣ ᱛᱟᱯᱮᱱᱟ᱾ ᱟᱪᱪᱷᱟ᱾ ᱦᱟᱱᱮ ᱩᱱ ᱠᱷᱚᱱᱟᱜ ᱜᱮ ᱮᱦᱚᱵ ᱠᱟᱱᱟ ᱚᱱᱟ ᱫᱚ᱾ ᱟᱪᱪᱷᱟ, ᱱᱚᱣᱟ ᱨᱮᱭᱟᱜ ᱧᱩᱛᱩᱢ ᱫᱚ ᱪᱤᱠᱟᱹ ᱞᱮ ᱵᱟᱦᱟ ᱦᱩᱭᱱᱟ? ᱦᱮᱸ, ᱵᱟᱦᱟ ᱫᱚ ᱱᱚᱝᱠᱟ, ᱱᱚᱣᱟ ᱠᱟᱨᱚᱱ ᱛᱮ ᱦᱩᱭᱱᱟ, ᱠᱟᱛᱷᱟ ᱦᱩᱭᱩᱜ ᱠᱟᱱᱟ, ᱱᱚᱣᱟ ᱵᱟᱦᱟ ᱢᱤᱫᱴᱟᱝ ᱠᱟᱛᱷᱟ ᱫᱚ ᱟᱯᱟᱞᱦᱮᱫ ᱠᱟᱛᱷᱟ ᱠᱟᱱᱟ᱾ ᱟᱪᱪᱷᱟ᱾ ᱢᱤᱫᱴᱟᱝ ᱦᱩᱭᱩᱜ ᱠᱟᱱᱟ ᱫᱟᱨᱮ ᱱᱟᱹᱲᱤ ᱨᱮᱱᱟᱜ ᱡᱟᱦᱟᱸ ᱵᱟᱦᱟ, ᱚᱱᱟ ᱵᱟᱦᱟ ᱪᱷᱟᱲᱟ ᱛᱚ ᱡᱚ ᱵᱟᱝ ᱦᱩᱭᱩᱜᱼᱟ᱾ ᱟᱨ ᱡᱚ ᱪᱷᱟᱲᱟ ᱤᱛᱟᱹ ᱵᱟᱹᱱᱩᱜᱼᱟ᱾ ᱤᱛᱟᱹ ᱪᱷᱟᱲᱟ ᱥᱤᱨᱡᱚᱱ ᱵᱟᱹᱱᱩᱜᱼᱟ᱾ ᱛᱟᱦᱞᱮ ᱢᱟᱹᱱᱢᱤᱭᱟᱜ ᱟᱵᱚ ᱦᱚᱲᱢᱚ ᱨᱮᱱᱟᱜ ᱡᱟᱦᱟᱸ ᱵᱟᱦᱟ ᱨᱮᱱᱟᱜ ᱡᱟᱦᱟᱸ ᱠᱟᱛᱷᱟ ᱞᱟᱹᱭᱚᱜ ᱠᱟᱱ ᱫᱚ, ᱱᱚᱣᱟ ᱫᱚ ᱫᱟᱨᱮ ᱡᱚ ᱱᱟᱹᱲᱤ ᱨᱮᱱᱟᱜ ᱡᱟᱦᱟᱸ ᱵᱟᱦᱟᱜ ᱠᱟᱱ ᱫᱚ, ᱫᱟᱨᱮ ᱨᱩᱯ ᱨᱮ ᱥᱟᱱᱟᱢ ᱵᱚᱸᱜᱟ ᱵᱩᱨᱩ ᱢᱮᱱᱟᱜ ᱠᱚᱣᱟ᱾ ᱚᱱᱟ ᱵᱟᱦᱟ ᱥᱟᱶ ᱥᱟᱶᱛᱮ ᱟᱵᱚ ᱦᱚᱲᱢᱚ ᱨᱮᱦᱚᱸ ᱚᱱᱟ ᱟᱵᱚ ᱵᱟᱦᱟ ᱢᱮᱱᱟᱜᱼᱟ᱾ ᱟᱪᱪᱷᱟ᱾ ᱚᱠᱟᱨᱮ ᱢᱮᱱᱟᱜᱼᱟ ᱱᱚᱣᱟ ᱫᱚ? ᱟᱵᱚ ᱦᱚᱲᱢᱚ ᱜᱮ ᱢᱤᱫᱴᱟᱝ ᱡᱟᱦᱮᱨ ᱛᱷᱟᱱ ᱠᱟᱱᱟ᱾ ᱟᱵᱚ ᱦᱚᱲᱢᱚ ᱨᱮᱜᱮ ᱢᱤᱫᱴᱟᱝ ᱟᱵᱚ ᱥᱤᱨᱡᱚᱱ ᱨᱮᱱᱟᱜ ᱫᱷᱟᱹᱨᱛᱤ ᱯᱩᱨᱤ ᱠᱟᱱᱟ᱾ ᱱᱚᱣᱟ ᱨᱮ, ᱱᱚᱣᱟ ᱜᱮ ᱢᱤᱫᱴᱟᱝ ᱞᱩᱜᱩ ᱵᱩᱨᱩ ᱠᱟᱱᱟ, ᱱᱚᱣᱟ ᱜᱮ ᱜᱷᱟᱱᱴᱟ ᱵᱟᱲᱮ ᱠᱟᱱᱟ᱾ ᱱᱚᱰᱮ ᱦᱟᱹᱥᱤᱨ ᱦᱤᱥᱤᱨ ᱦᱚᱭ, ᱦᱟᱞᱮ ᱦᱟᱞᱮ ᱦᱚᱭ, ᱢᱩ ᱵᱷᱩᱜᱟᱹᱜ ᱛᱟᱞᱟᱛᱮ ᱡᱤᱣᱤ ᱟᱹᱛᱤᱧᱚᱜ ᱠᱟᱱᱟ, ᱞᱩᱜᱩ ᱞᱩᱢᱟᱹᱝ ᱨᱩᱯᱮ ᱟᱹᱛᱤᱧᱚᱜ ᱠᱟᱱᱟ᱾ ᱛᱚ ᱚᱱᱟ ᱞᱮᱠᱟᱛᱮ ᱵᱟᱦᱟ ᱫᱚ ᱟᱵᱚ ᱦᱚᱲᱢᱚ, ᱚᱱᱟ ᱦᱚᱲᱢᱚ ᱢᱤᱫᱴᱟᱝ ᱛᱚᱲᱮᱜᱚᱸᱡ ᱯᱩᱠᱷᱨᱤ ᱠᱟᱱᱟ᱾ ᱱᱚᱣᱟ ᱛᱚᱲᱮᱜᱚᱸᱡ ᱯᱩᱠᱷᱨᱤ ᱫᱟᱜ ᱪᱮᱛᱟᱱ ᱛᱮ ᱟᱵᱚᱣᱟᱜ ᱱᱚᱣᱟ ᱥᱤᱨᱡᱚᱱ ᱫᱟᱹᱲ ᱢᱮᱱᱟᱜᱼᱟ, ᱡᱮ ᱢᱤᱫᱴᱟᱝ ᱦᱚᱲᱮ ᱜᱚᱡ ᱞᱮᱱᱠᱷᱟᱱ ᱞᱟᱹᱭ ᱫᱟᱹᱧ ᱱᱩᱭ ᱦᱚᱲᱮ, ᱩᱱᱤ ᱫᱚ ᱟᱸᱡᱮᱫ ᱮᱱᱟᱭ᱾ ᱪᱮᱫ ᱟᱸᱡᱮᱫ ᱮᱱᱟ? ᱡᱤᱣᱤ ᱫᱟᱜ ᱟᱸᱡᱮᱫ ᱮᱱᱟ᱾ ᱛᱟᱦᱞᱮ ᱚᱱᱮ ᱚᱱᱟ ᱡᱤᱣᱤ ᱨᱮᱱᱟᱜ ᱦᱚᱲᱢᱚ ᱨᱮᱱᱟᱜ ᱡᱟ ᱵᱟᱦᱟ, ᱱᱚᱣᱟ ᱥᱟᱲ ᱠᱟᱱᱟ ᱢᱚᱞᱚᱝ ᱨᱮ᱾ ᱱᱚᱣᱟ ᱢᱚᱞᱚᱝ ᱵᱟᱦᱟ ᱪᱮᱫ ᱠᱟᱱᱟ ᱱᱚᱣᱟ? ᱱᱚᱣᱟ ᱠᱚᱣᱟᱜ ᱡᱟᱝ ᱵᱟᱦᱟ ᱠᱟᱱᱟ᱾ ᱱᱚᱣᱟ ᱵᱟᱦᱟ ᱨᱮ ᱪᱮᱫ ᱢᱮᱱᱟᱜᱼᱟ? ᱢᱚᱞᱚᱝ ᱨᱮ ᱪᱮᱫ ᱢᱮᱱᱟᱜᱼᱟ? ᱱᱚᱰᱮ ᱢᱟᱹᱱᱢᱤᱭᱟᱜ ᱡᱟᱹᱲ ᱤᱛᱟᱹ ᱢᱮᱱᱟᱜᱼᱟ᱾ ᱱᱚᱜᱼᱚ ᱱᱟ ᱵᱟᱦᱟ ᱠᱷᱚᱱᱟᱜ ᱜᱮ ᱟᱵᱚ ᱥᱤᱨᱡᱚᱱ ᱫᱟᱹᱲ ᱟᱹᱛᱤᱧᱚᱜ ᱠᱟᱱᱟ᱾ ᱛᱟᱦᱞᱮ ᱛᱚᱲᱮᱜᱚᱸᱡ ᱯᱩᱠᱷᱨᱤ ᱠᱟᱱ ᱠᱷᱟᱹᱛᱤᱨ ᱜᱮ ᱱᱚᱰᱮ, ᱱᱚᱣᱟ ᱨᱮ ᱫᱟᱜ ᱛᱟᱞᱟᱨᱮ ᱱᱚᱣᱟ ᱵᱟᱦᱟ ᱥᱟᱲ ᱠᱟᱱᱟ᱾ ᱛᱟᱦᱞᱮ ᱚᱱᱟ ᱛᱚᱲᱮᱜᱚᱸᱡ ᱯᱩᱠᱷᱨᱤ ᱨᱮ ᱛᱚᱣᱟ ᱵᱟᱦᱟ, ᱵᱟᱦᱟ ᱵᱟᱸᱫᱮᱞᱟ ᱨᱮ ᱟᱴᱟᱞ ᱵᱟᱦᱟ, ᱧᱤᱫᱟᱹᱭᱟᱞᱟᱝ ᱦᱚᱸ ᱛᱚᱣᱟ ᱵᱟᱦᱟ, ᱧᱩᱛᱟᱹᱭᱟᱞᱟᱝ ᱦᱚᱸ ᱟᱴᱟᱞ ᱵᱟᱦᱟ᱾ ᱟᱨ ᱞᱤᱴᱟᱹ ᱛᱮ ᱟᱡ ᱫᱟᱹᱭ ᱛᱮ ᱱᱚᱣᱟ ᱠᱤᱱ ᱜᱟᱞᱢᱟᱨᱟᱣ ᱠᱟᱱᱟ ᱠᱤᱱ᱾ ᱛᱟᱦᱞᱮ ᱴᱷᱟᱹᱠᱩᱨᱟᱜ ᱟᱨᱟᱫᱷᱚᱱ ᱨᱮ ᱢᱟᱨᱟᱝ ᱵᱩᱨᱩ ᱥᱮ ᱞᱤᱴᱟᱹ ᱟᱨ ᱟᱡ ᱫᱟᱹᱭ ᱛᱮ ᱚᱱᱟ ᱡᱟᱝ ᱵᱟᱦᱟ ᱴᱷᱟᱹᱠᱩᱨᱟᱜ ᱡᱮ ᱡᱤᱣᱤ ᱤᱛᱟᱹ ᱱᱚᱣᱟ ᱠᱤᱱ ᱡᱚᱛᱚᱱ ᱡᱚᱜᱟᱣ ᱮᱫᱟ᱾ ᱛᱟᱦᱞᱮ ᱧᱤᱫᱟᱹ ᱧᱩᱛᱟᱹᱣᱟᱜ ᱠᱟᱱᱟ ᱠᱤᱱ᱾ ᱚᱱᱟ ᱩᱱ ᱢᱟᱨᱟᱝ ᱟᱯᱟᱞᱮᱫ ᱠᱟᱛᱷᱟ ᱠᱟᱱᱟ ᱱᱚᱣᱟ ᱵᱟᱦᱟ᱾ ᱟᱪᱪᱷᱟ᱾ ᱚᱱᱟ ᱛᱮ ᱟᱵᱚ ᱚᱱᱟ ᱵᱟᱦᱟ ᱠᱟᱛᱷᱟ ᱩᱭᱦᱟᱹᱨ ᱠᱟᱛᱮ ᱜᱮ ᱟᱵᱚ ᱢᱚᱞᱚᱝ ᱨᱮ ᱵᱟᱹᱦᱩ ᱵᱚᱱ ᱤᱛᱩᱫ ᱠᱚᱣᱟ, ᱢᱚᱞᱚᱝ ᱨᱮ ᱜᱤᱫᱽᱨᱟᱹ ᱵᱚᱱ ᱴᱤᱠᱟᱹᱜ ᱠᱚᱣᱟ᱾ ᱟᱵᱚ ᱡᱚᱠᱷᱚᱱ ᱵᱚᱱ ᱡᱚᱦᱟᱨᱟ, ᱚᱱᱟ ᱢᱚᱞᱚᱝ ᱨᱮᱜᱮ ᱵᱚᱱ ᱟᱨᱚ ᱥᱩᱯᱨᱩᱫ ᱦᱟᱛᱟᱣᱟ᱾ ᱢᱤᱫᱴᱟᱝ ᱡᱚᱦᱟᱨ ᱦᱩᱭᱱᱟ, ᱩᱱᱠᱩ ᱟᱛᱟᱝ ᱠᱟᱛᱮ ᱟᱵᱚ ᱵᱚᱦᱚᱜ ᱢᱚᱞᱚᱝ ᱨᱮᱵᱚᱱ ᱵᱷᱤᱲᱟᱹᱣᱟ᱾ ᱟᱵᱟᱨ ᱟᱭᱳ ᱠᱚᱦᱚᱸ ᱠᱚ ᱱᱚᱣᱟ ᱵᱟᱦᱟ ᱫᱤᱥᱟᱹ ᱠᱟᱛᱮ ᱜᱮ ᱱᱚᱣᱟ ᱵᱟᱦᱟ ᱡᱚᱦᱟᱨ ᱜᱚᱸᱰ ᱟᱛᱟᱝ ᱠᱟᱛᱮ ᱪᱚᱣᱟᱜ ᱛᱮ ᱢᱚᱞᱚᱝ ᱥᱮᱫ ᱠᱚ ᱦᱮᱞᱠᱟᱣ ᱩᱰᱩᱠᱟ᱾ ᱱᱚᱣᱟ ᱡᱮ ᱚᱱᱟ ᱩᱱ ᱢᱟᱨᱟᱝ ᱠᱟᱛᱷᱟ ᱠᱟᱱᱟ, ᱚᱱᱟ ᱡᱤᱣᱤ ᱨᱮᱱᱟᱜ ᱟᱨᱟᱫᱷᱚᱱ ᱜᱮ ᱟᱨ ᱢᱤᱫᱴᱟᱝ ᱧᱩᱛᱩᱢ ᱠᱟᱱᱟ ᱵᱟᱦᱟ᱾ ᱚᱱᱟᱛᱮ ᱱᱚᱣᱟ ᱫᱚ ᱚᱱᱟ ᱟᱯᱮᱞᱮᱫ ᱛᱮ ᱱᱩᱱ ᱢᱟᱨᱟᱝ ᱠᱟᱛᱷᱟ ᱠᱟᱱᱟ, ᱚᱱᱟᱛᱮ ᱱᱚᱣᱟ ᱧᱩᱛᱩᱢ ᱥᱮ ᱵᱟᱦᱟ ᱠᱚ ᱧᱩᱛᱩᱢ ᱠᱟᱱᱟ᱾ ᱟᱪᱪᱷᱟ, ᱱᱚᱣᱟ ᱫᱚ ᱥᱮᱨᱢᱟ ᱨᱮᱭᱟᱜ ᱚᱠᱟ ᱥᱚᱢᱚᱭ ᱵᱚᱱ ᱢᱟᱱᱟᱣᱟ ᱥᱮ ᱦᱳᱭ᱾ ᱵᱚᱸᱜᱟᱭᱟ? ᱦᱮᱸ, ᱱᱚᱣᱟ ᱫᱚ ᱟᱵᱚᱣᱟᱜ ᱦᱩᱭᱩᱜ ᱠᱟᱱᱟ ᱱᱚᱣᱟ ᱯᱩᱥ ᱢᱩᱪᱟᱹᱫ ᱮᱱ ᱠᱷᱟᱱ ᱜᱮ, ᱥᱟᱠᱨᱟᱛ ᱮᱱ ᱠᱷᱟᱱ ᱜᱮ ᱟᱵᱚ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱥᱮᱨᱢᱟ ᱢᱩᱪᱟᱹᱫ ᱮᱱᱟ᱾ ᱛᱟᱦᱞᱮ ᱢᱟᱜᱽ ᱯᱟᱨᱚᱢ ᱠᱟᱛᱮ ᱯᱷᱟᱹᱜᱩᱱ ᱨᱮᱱ ᱡᱟᱦᱟᱸᱭ ᱪᱟᱸᱫᱚᱭ ᱢᱩᱞᱩᱜ ᱞᱮᱱᱠᱷᱟᱱ ᱜᱮ ᱩᱱᱤ ᱪᱟᱸᱫᱚ ᱜᱮ ᱵᱟᱦᱟ ᱠᱟᱱᱟᱭ᱾ ᱟᱪᱪᱷᱟ, ᱟᱪᱪᱷᱟ᱾ ᱱᱩᱭ ᱛᱤᱱ ᱫᱤᱱᱮ ᱵᱟᱦᱟ, ᱡᱮᱢᱚᱱ ᱡᱮ ᱫᱤᱱ ᱠᱷᱚᱱ ᱯᱷᱟᱹᱜᱩᱱ ᱨᱮᱱ ᱪᱟᱸᱫᱚᱭ ᱢᱩᱞᱩᱜ ᱮᱱᱟ, ᱮᱱ ᱦᱤᱞᱳᱜ ᱠᱷᱚᱱ ᱵᱟᱦᱟ ᱵᱷᱩᱴᱩᱜ ᱥᱟᱵ ᱮᱱᱟ᱾ ᱱᱩᱭ ᱟᱨᱚ ᱪᱟᱸᱫᱚ ᱢᱩᱞᱩᱜ ᱠᱟᱛᱮ ᱟᱨ ᱦᱟᱨᱟ ᱠᱟᱛᱮ ᱥᱟᱲ ᱠᱩᱲᱟᱹᱜ ᱛᱮ ᱠᱩᱱᱟᱹᱢᱤᱜᱼᱟᱭ, ᱵᱟᱦᱟ ᱥᱟᱲ ᱮᱱᱟ᱾ ᱛᱟᱦᱞᱮ ᱟᱵᱚᱣᱟᱜ ᱱᱚᱣᱟ ᱫᱚ ᱯᱷᱟᱹᱜᱩᱱ ᱵᱚᱸᱜᱟ ᱦᱩᱭᱩᱜ ᱠᱟᱱ ᱛᱟᱵᱚᱱᱟ ᱟᱵᱚᱣᱟᱜ ᱵᱟᱦᱟ ᱨᱮᱱᱟᱜ ᱫᱚ ᱚᱠᱛᱚ ᱠᱟᱱᱟ᱾ ᱩᱱᱤ ᱢᱟᱱᱮ ᱵᱟᱦᱟᱜ ᱟᱵᱚᱱ, ᱚᱱᱟ ᱫᱚ ᱟᱵᱚ ᱮᱠᱮᱱ ᱟᱵᱚ ᱵᱚᱱ ᱵᱟᱦᱟᱜᱼᱟ, ᱩᱱ ᱥᱚᱢᱚᱭ ᱥᱟᱨᱡᱚᱢ ᱢᱟᱛᱠᱚᱢ ᱵᱟᱦᱟᱜᱼᱟ᱾ ᱩᱱ ᱥᱚᱢᱚᱭ ᱫᱟᱨᱮ ᱱᱟᱹᱲᱤ ᱥᱟᱱᱟᱢ ᱵᱟᱦᱟᱜᱼᱟ᱾ ᱟᱨ ᱟᱵᱚ ᱡᱤᱣᱤ ᱨᱮᱱᱟᱜ ᱟᱨᱟᱫᱷᱚᱱ ᱨᱮᱦᱚᱸ ᱚᱱᱟ ᱵᱟᱦᱟᱜ ᱛᱟᱵᱚᱱ᱾ ᱱᱚᱣᱟ ᱵᱟᱦᱟ ᱟᱨᱚ ᱵᱟᱨ ᱨᱚᱠᱚᱢ ᱛᱮ, ᱢᱤᱫᱴᱟᱝ ᱠᱟᱱᱟ ᱵᱤᱱ ᱰᱮᱱᱴᱤᱡ ᱵᱟᱦᱟ, ᱱᱚᱣᱟ ᱫᱚ ᱥᱩᱱᱩᱢ ᱥᱤᱸᱫᱩᱨ ᱠᱟᱱᱟ, ᱟᱨ ᱰᱮᱱᱴᱤᱡ ᱟᱹᱱᱤᱡ ᱵᱟᱦᱟ, ᱱᱚᱣᱟ ᱫᱚ ᱥᱟᱨᱡᱚᱢ ᱢᱟᱛᱠᱚᱢ ᱠᱟᱱᱟ᱾ ᱦᱮᱸ, ᱚᱱᱟ ᱯᱷᱟᱹᱜᱩᱱ ᱪᱟᱸᱫᱳ ᱨᱮᱱᱟᱜ, ᱯᱷᱟᱹᱜᱩᱱ ᱵᱚᱸᱜᱟ ᱨᱮ ᱱᱚᱣᱟ ᱟᱵᱚᱣᱟᱜ ᱵᱟᱦᱟ ᱵᱚᱸᱜᱟ ᱵᱩᱨᱩ ᱦᱩᱭᱩᱜ ᱛᱟᱵᱚᱱᱟ᱾ ᱟᱪᱪᱷᱟ, ᱵᱟᱦᱟ ᱫᱚ ᱟᱵᱚ ᱥᱟᱱᱛᱟᱲ ᱥᱚᱢᱟᱡᱽ ᱨᱮ ᱚᱠᱟ ᱞᱮᱠᱟ ᱵᱚᱱ ᱢᱟᱱᱟᱣᱟ? ᱦᱮᱸ, ᱵᱟᱦᱟ ᱵᱚᱱ ᱢᱟᱱᱟᱣᱟ ᱟᱵᱚ ᱱᱟᱭᱠᱮ ᱨᱟᱪᱟᱨᱮ ᱫᱩᱲᱩᱵ ᱠᱟᱛᱮ ᱱᱚᱣᱟ ᱫᱚ ᱠᱟᱛᱷᱟ ᱜᱚᱴᱟᱜᱼᱟ ᱡᱚᱛᱚ᱾ ᱦᱮᱸ, ᱟᱪᱪᱷᱟ, ᱚᱱᱟ ᱨᱮᱱᱟᱜ ᱦᱟᱹᱴᱤᱧ ᱜᱮ ᱪᱮᱫ ᱠᱟᱱᱟ? ᱦᱳᱭ, ᱦᱳᱭ᱾ ᱚᱱᱟ ᱩᱱᱠᱩ ᱦᱩᱭᱩᱜ ᱠᱟᱱᱟ ᱠᱚ ᱢᱤᱫᱴᱟᱝ ᱫᱤᱱ ᱥᱟᱵ ᱠᱟᱛᱮ ᱠᱚ ᱵᱟᱦᱟ ᱠᱚ ᱞᱟᱹᱭ ᱟᱠᱚ ᱡᱮ ᱟᱵᱚ ᱚᱢᱩᱠ ᱛᱟᱹᱨᱤᱠᱷ ᱵᱚᱱ ᱵᱟᱦᱟᱜᱼᱟ, ᱱᱮᱰᱟ ᱠᱟᱛᱮ ᱠᱚ ᱵᱟᱦᱟᱜᱼᱟ᱾ ᱟᱵᱚ ᱱᱤᱛᱚᱜ ᱪᱮᱥᱴᱟᱭ ᱫᱟᱵᱚᱱ ᱢᱤᱫ ᱫᱤᱱ ᱛᱮ ᱵᱟᱦᱟᱜ ᱨᱮᱱᱟᱜ ᱠᱟᱛᱷᱟ, ᱢᱤᱫ ᱞᱮᱠᱟᱛᱮ᱾ ᱪᱮᱫᱟᱜ ᱵᱟᱝᱢᱟ ᱟᱵᱚ ᱵᱟᱦᱟ ᱡᱩᱫᱤ ᱢᱤᱫᱴᱟᱝ ᱵᱟᱦᱟ ᱵᱷᱩᱴᱩᱜ ᱠᱷᱚᱱᱟᱜ ᱚᱱᱟ ᱢᱟᱱᱮ ᱪᱟᱸᱫᱚ ᱤᱭᱟᱹ ᱠᱷᱚᱱᱟᱜ, ᱪᱟᱸᱫᱚ ᱢᱩᱞᱩᱜ ᱠᱷᱚᱱᱟᱜ ᱡᱩᱫᱤ ᱵᱟᱦᱟ ᱡᱩᱫᱤ ᱮᱦᱚᱵ ᱮᱱᱟ, ᱛᱟᱦᱞᱮ ᱠᱩᱱᱟᱹᱢᱤ ᱦᱩᱭᱩᱜ ᱠᱟᱱᱟ ᱵᱟᱦᱟ ᱫᱚ ᱥᱟᱲ ᱠᱩᱲᱟᱹᱣ ᱮᱱᱟ᱾ ᱟᱪᱪᱷᱟ᱾ ᱛᱟᱦᱚᱞᱮ ᱟᱵᱚᱣᱟᱜ ᱫᱚ ᱚᱱᱟ ᱠᱩᱱᱟᱹᱢᱤ ᱜᱮ ᱵᱟᱦᱟ ᱨᱮᱱᱟᱜ ᱫᱚ ᱢᱩᱞ ᱤᱭᱟᱹ ᱠᱟᱱ ᱛᱟᱵᱚᱱᱟ᱾ ᱠᱟᱨᱚᱱ ᱟᱵᱚ ᱵᱷᱩᱴᱩᱜ ᱵᱟᱦᱟ ᱜᱮᱵᱚᱱ ᱵᱟᱦᱟᱭᱟ, ᱵᱟᱵᱚᱱ ᱵᱟᱦᱟᱭᱟ᱾ ᱟᱵᱚ ᱫᱚ ᱥᱟᱲ ᱵᱟᱦᱟ ᱵᱚᱱ ᱵᱟᱦᱟᱭᱟ᱾ ᱛᱟᱦᱚᱞᱮ ᱟᱵᱚ ᱱᱚᱣᱟ ᱫᱚ ᱯᱮ ᱢᱟᱦᱟ ᱛᱮ ᱞᱟᱦᱟᱨᱮ ᱫᱤᱱ ᱠᱚ ᱥᱟᱵᱟ ᱡᱮ ᱚᱢᱩᱠ ᱫᱤᱱ ᱛᱮᱵᱚᱱ ᱵᱟᱦᱟᱜ ᱟᱵᱚᱱ᱾ ᱟᱹᱛᱩ ᱨᱮ ᱱᱮᱰᱟ ᱥᱟᱵ ᱮᱱᱟ᱾ ᱡᱮ ᱡᱮᱢᱚᱱ ᱠᱚ ᱥᱟᱵᱟ, ᱛᱟᱦᱚᱞᱮ ᱠᱷᱟᱱ ᱢᱤᱫ ᱫᱤᱱ ᱛᱮ ᱚᱱᱠᱟ ᱥᱟᱵ ᱨᱮᱱᱟᱜ ᱯᱨᱚᱛᱷᱟ ᱵᱟᱵᱚᱱ ᱟᱹᱜᱩ ᱫᱟᱲᱮ ᱠᱟᱣᱫᱟ, ᱪᱮᱥᱴᱟᱭᱟᱵᱚᱱ ᱢᱤᱫ ᱫᱤᱱ ᱨᱮ ᱡᱟᱛᱮ ᱵᱚᱱ ᱵᱟᱦᱟᱜ᱾ ᱥᱟᱱᱛᱟᱲ ᱡᱟᱹᱛᱤ ᱢᱤᱫ ᱪᱟᱸᱫᱟ ᱨᱮᱵᱚᱱ ᱛᱚᱯᱚᱞᱚᱜ ᱢᱟ᱾ ᱡᱮ ᱚᱱᱟ ᱠᱩᱱᱟᱹᱢᱤ ᱜᱮ ᱵᱟᱦᱟᱭᱟᱵᱚᱱ, ᱥᱟᱲ ᱵᱟᱦᱟ ᱜᱮᱵᱚᱱ ᱵᱟᱦᱟᱭᱟ᱾ ᱛᱟᱦᱚᱞᱮ ᱚᱱᱟ ᱥᱟᱵ ᱠᱮᱫᱟ ᱠᱚ ᱢᱤᱫ ᱫᱤᱱ ᱫᱚ ᱩᱢ ᱢᱟᱦᱟ, ᱟᱨ ᱩᱢᱩᱠ ᱫᱤᱱ ᱫᱚ ᱥᱟᱹᱨᱫᱤ ᱢᱟᱦᱟ᱾ ᱟᱨ ᱥᱟᱹᱨᱫᱤ ᱢᱟᱦᱟ ᱨᱮᱱᱟᱜ ᱢᱩᱞ ᱵᱚᱸᱜᱟ ᱵᱩᱨᱩ ᱢᱟᱦᱟ ᱠᱟᱱᱟ᱾ ᱩᱢ ᱦᱤᱞᱳᱜ ᱫᱚ ᱥᱟᱹᱲᱤᱢ ᱠᱚ ᱫᱟᱵ, ᱚᱱᱟ ᱵᱚᱸᱜᱟ ᱵᱩᱨᱩ ᱨᱮᱱᱟᱜ, ᱩᱢᱩᱜ ᱨᱮᱱᱟᱜ ᱠᱟᱹᱢᱤ ᱦᱚᱨᱟ ᱠᱟᱱᱟ᱾ ᱟᱨ ᱩᱢᱩᱠ ᱫᱤᱱ ᱫᱚ, ᱥᱮ ᱚᱱᱟ ᱫᱚᱥᱟᱨ ᱦᱤᱞᱳᱜ ᱫᱚ ᱟᱵᱚ ᱫᱚ ᱵᱟᱦᱟ ᱵᱟᱥᱠᱮᱭᱟᱵᱚᱱ, ᱢᱟᱱᱮ ᱫᱟᱜ ᱠᱚ ᱫᱩᱞᱟ, ᱡᱟᱸᱜᱟ ᱠᱚ ᱟᱹᱨᱩᱵᱚᱜᱼᱟ, ᱵᱟᱦᱟ ᱠᱚ ᱵᱟᱥᱠᱮᱭᱟᱠᱚ᱾ ᱟᱨ ᱟᱹᱰᱤ ᱦᱚᱲ ᱡᱟᱞᱮ ᱢᱟᱦᱟ ᱠᱚ ᱞᱟᱹᱭᱟ, ᱡᱟᱞᱮ ᱠᱟᱛᱷᱟ ᱵᱟᱵᱚᱱ ᱞᱟᱹᱭᱟ, ᱡᱟᱞᱮ ᱠᱟᱛᱷᱟ ᱛᱮᱫ ᱫᱚ ᱢᱤᱫᱴᱟᱝ ᱠᱷᱩᱵ ᱵᱷᱟᱹᱜᱤ ᱠᱟᱛᱷᱟ ᱵᱟᱝ ᱠᱟᱱᱟ, ᱚᱱᱟ ᱫᱚ ᱵᱚᱸᱜᱟ ᱵᱟᱥᱠᱮ ᱠᱟᱱᱟ, ᱵᱟᱥᱠᱮ ᱢᱟᱦᱟ ᱠᱟᱱᱟ᱾ ᱚᱱᱟ ᱯᱮ ᱢᱟᱦᱟ ᱛᱮ ᱚᱱᱠᱟ ᱵᱚᱱ ᱵᱟᱦᱟᱜ ᱟᱵᱚᱱ᱾ ᱟᱪᱪᱷᱟ, ᱱᱚᱜᱼᱚ ᱱᱟ ᱡᱟᱦᱟᱸ ᱵᱟᱦᱟ ᱨᱮᱭᱟᱜ ᱠᱟᱹᱢᱤ ᱦᱚᱨᱟ ᱡᱚᱠᱷᱚᱱ ᱠᱚ ᱥᱟᱵᱟ, ᱱᱚᱣᱟ ᱨᱮ ᱪᱮᱫ ᱞᱮᱠᱟ ᱱᱮᱢᱟᱪᱟᱨ ᱥᱮ ᱪᱮᱫ ᱞᱮᱠᱟ ᱤᱭᱟᱹ ᱨᱮ ᱛᱟᱦᱮᱱ ᱛᱟᱠᱚ, ᱢᱟᱱᱟᱣ ᱵᱟᱛᱟᱣ ᱨᱮ ᱛᱟᱦᱮᱱ ᱦᱩᱭᱩᱜ ᱛᱟᱠᱚᱣᱟ? ᱦᱳᱭ, ᱦᱳᱭ᱾ ᱥᱮᱨᱢᱟ ᱢᱩᱪᱟᱹᱫ ᱞᱮᱱᱠᱷᱟᱱ ᱜᱮ, ᱢᱟᱱᱮ ᱯᱩᱥ ᱨᱮ ᱢᱩᱪᱟᱹᱫ ᱮᱱᱟ, ᱢᱟᱜᱽ ᱵᱚᱞᱚᱭᱮᱱᱟ, ᱢᱟᱜᱽ ᱥᱤᱢ ᱵᱚᱸᱜᱟ ᱪᱟᱞᱟᱣᱮᱱ ᱠᱷᱟᱱ ᱜᱮ, ᱛᱟᱦᱚᱞᱮ ᱠᱷᱟᱱ ᱥᱟᱨᱡᱚᱢ ᱢᱟᱛᱠᱚᱢ, ᱥᱟᱨᱡᱚᱢ ᱥᱟᱠᱟᱢ ᱨᱮ, ᱱᱟᱣᱟ ᱥᱟᱠᱟᱢ ᱨᱮ ᱵᱟᱠᱚ ᱡᱚᱢᱟ᱾ ᱱᱟᱭᱠᱮ ᱮᱨᱟ ᱥᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱠᱷᱟᱢ ᱠᱷᱩᱱᱴᱤ ᱦᱚᱲ ᱵᱟᱠᱚ ᱡᱚᱢᱟ, ᱵᱟᱠᱚ ᱦᱟᱵᱮᱭᱟ᱾ ᱟᱨ ᱢᱟᱛᱠᱚᱢ ᱵᱟᱠᱚ ᱡᱚᱢᱟ, ᱢᱟᱛᱠᱚᱢ ᱨᱟᱥᱟ ᱵᱟᱠᱚ, ᱞᱟᱴᱷᱮ ᱵᱟᱠᱚ ᱡᱚᱢᱟ᱾ ᱟᱨ ᱛᱟᱨᱯᱚᱨᱮ ᱵᱟᱦᱟ ᱫᱤᱱ ᱥᱟᱵ ᱮᱱ ᱠᱷᱟᱱ ᱜᱮ, ᱱᱟᱭᱠᱮ ᱫᱚ ᱱᱟᱹᱭ ᱯᱟᱨᱚᱢ ᱜᱟᱰᱟ ᱯᱟᱨᱚᱢ ᱦᱟᱱᱛᱮ ᱱᱟᱛᱮ ᱵᱟᱭ ᱥᱮᱱᱚᱜᱼᱟ᱾ ᱟᱪᱪᱷᱟ᱾ ᱟᱨ ᱱᱟᱭᱠᱮ ᱡᱟᱦᱟᱸᱭᱟᱜ ᱚᱲᱟᱜ, ᱡᱟᱦᱟᱸ ᱢᱟᱱᱛᱮ ᱚᱲᱟᱜ ᱨᱮ ᱵᱟᱭ ᱡᱚᱢ ᱧᱩᱭᱟ᱾ ᱥᱮ ᱯᱟᱪᱮ ᱡᱟᱦᱟᱸ ᱟᱹᱛᱩ ᱨᱮᱠᱚ ᱵᱟᱦᱟ ᱟᱠᱟᱱ ᱠᱷᱟᱱ ᱚᱱᱟ ᱵᱟᱦᱟ ᱨᱮ, ᱚᱱᱟ ᱟᱹᱛᱩ ᱨᱮ ᱵᱟᱭ ᱡᱚᱢ ᱧᱩ, ᱫᱟᱜ ᱵᱟᱭ ᱧᱩᱭᱟ᱾ ᱟᱨ ᱱᱟᱭᱠᱮ, ᱱᱟᱭᱠᱮ ᱮᱨᱟ ᱱᱩᱠᱤᱱ ᱢᱤᱫ ᱢᱟᱹᱪᱤ ᱢᱤᱫ ᱜᱟᱸᱰᱚ ᱵᱟᱹᱠᱤᱱ ᱫᱩᱲᱩᱵ ᱛᱤᱸᱜᱩᱱᱟ᱾ ᱢᱟᱱᱮ ᱢᱤᱫ ᱵᱤᱪᱷᱱᱟᱹ ᱨᱮ ᱵᱟᱹᱠᱤᱱ ᱜᱤᱛᱤᱡ ᱫᱩᱲᱩᱵᱼᱟ᱾ ᱱᱚᱣᱟ ᱫᱤᱱ ᱜᱚᱴᱟ ᱞᱮᱱᱠᱷᱟᱱ? ᱫᱤᱱ ᱜᱚᱴᱟ ᱞᱮᱱᱠᱷᱟᱱ ᱟᱯᱟᱱ ᱟᱹᱯᱤᱱ ᱠᱤᱱ ᱛᱟᱦᱮᱱᱟ᱾ ᱟᱪᱪᱷᱟ᱾ ᱴᱷᱤᱠ ᱟᱪᱷᱮ? ᱟᱨ ᱢᱟᱹᱡᱷᱤ ᱜᱚᱰᱮᱛ, ᱢᱟᱹᱡᱷᱤ ᱦᱟᱲᱟᱢ ᱱᱩᱠᱩ ᱦᱚᱸᱠᱚ ᱛᱟᱦᱮᱱ, ᱢᱟᱹᱪᱤ ᱨᱮᱠᱚ ᱛᱟᱦᱮᱱᱟ, ᱱᱩᱠᱩ ᱠᱷᱟᱢ ᱠᱷᱩᱱᱴᱤ ᱠᱟᱱᱟ ᱠᱚ, ᱵᱚᱸᱜᱟ ᱥᱟᱵ ᱫᱚ ᱦᱚᱲ ᱠᱟᱱᱟ ᱠᱚ᱾ ᱟᱨ ᱡᱚᱠᱷᱚᱱ ᱜᱮ ᱵᱟᱦᱟ ᱨᱮᱱᱟᱜ ᱫᱤᱱ ᱠᱚ ᱜᱚᱴᱟ ᱠᱮᱫᱟ, ᱥᱟᱵ ᱠᱮᱫᱟ ᱠᱚ, ᱟᱹᱛᱩ ᱨᱮ ᱢᱤᱫᱴᱟᱝ ᱱᱮᱢᱟᱪᱟᱨ ᱥᱤᱨᱡᱚᱱ ᱮᱱᱟ, ᱡᱚᱛᱚ ᱦᱚᱲ ᱞᱟᱹᱭᱟᱫ ᱠᱚᱣᱟ ᱠᱚ, ᱟᱹᱛᱩ ᱨᱮ ᱥᱤᱢ ᱵᱟᱠᱚ ᱜᱚᱡ ᱠᱚᱣᱟ᱾ ᱟᱪᱪᱷᱟ᱾ ᱥᱤᱢ ᱵᱟᱠᱚ ᱜᱚᱡ ᱠᱚᱣᱟ᱾ ᱛᱟᱨ ᱠᱟᱨᱚᱱ ᱦᱩᱭᱩᱜ ᱠᱟᱱᱟ, ᱟᱨ ᱡᱩᱫᱤ ᱯᱮᱲᱟ ᱠᱚ ᱦᱮᱡ ᱞᱮᱱᱠᱷᱟᱱ ᱫᱚ ᱦᱚᱭᱛᱳ ᱡᱤᱞ ᱠᱚ ᱠᱤᱨᱤᱧ ᱟᱹᱜᱩ ᱠᱟᱛᱮ ᱩᱛᱩ ᱟᱠᱚ, ᱵᱟᱞᱟᱥᱟᱠᱟ ᱯᱮᱲᱟ ᱠᱚ ᱦᱮᱡ ᱮᱱᱟ, ᱱᱚᱝᱠᱟᱱ ᱯᱮᱲᱟ ᱠᱚ ᱦᱩᱭ ᱫᱟᱲᱮᱭᱟᱜᱼᱟ᱾ ᱠᱤᱱᱛᱩ ᱟᱹᱛᱩ ᱨᱮ ᱢᱟᱭᱟᱝ ᱵᱟᱠᱚ ᱡᱚᱨᱚᱭᱟ, ᱥᱤᱢ ᱵᱟᱠᱚ ᱜᱚᱡ ᱠᱚᱣᱟ᱾ ᱠᱟᱨᱚᱱ ᱦᱩᱭᱩᱜ ᱠᱟᱱᱟ, ᱥᱤᱢ ᱦᱩᱭᱩᱜ ᱠᱟᱱᱟ ᱠᱚ ᱟᱵᱚᱨᱮᱱ ᱵᱚᱸᱜᱟ ᱨᱮᱱ ᱫᱟᱲᱮ ᱠᱟᱱᱟ ᱠᱚ᱾ ᱛᱟᱦᱞᱮ ᱚᱱᱟ ᱞᱮᱠᱟᱛᱮ ᱡᱩᱫᱤ ᱢᱤᱫᱴᱟᱝ ᱥᱤᱢ ᱵᱚᱱ ᱜᱚᱡ ᱠᱮᱫᱮ ᱠᱷᱟᱱ ᱫᱚ, ᱢᱟᱭᱟᱝ ᱡᱚᱨᱚ ᱠᱮᱫ ᱠᱷᱟᱱ, ᱛᱟᱦᱞᱮ ᱵᱚᱸᱜᱟ ᱠᱚ ᱱᱤᱢᱟᱪᱟᱨ ᱵᱨᱮᱠᱚᱜᱼᱟ᱾ ᱵᱚᱸᱜᱟ ᱠᱚ ᱞᱟᱹᱭᱟ ᱡᱮ, "ᱟᱯᱮ ᱯᱮ ᱡᱚᱢ ᱠᱮᱫᱟ, ᱪᱮᱫ ᱫᱚ ᱟᱞᱮ ᱫᱚᱯᱮ ᱢᱟᱱᱟᱣ ᱞᱮᱭᱟ?" ᱛᱟᱦᱞᱮ ᱚᱱᱠᱟ ᱞᱮᱠᱟᱛᱮ ᱟᱵᱚ ᱫᱚ ᱵᱚᱸᱜᱟ ᱤᱛᱟᱹᱫ ᱡᱚᱢ ᱦᱚᱲ ᱡᱚᱢ ᱠᱟᱱᱟ ᱵᱚᱱ᱾ ᱟᱨ ᱥᱤᱢ ᱵᱟᱠᱚ ᱜᱚᱡ ᱠᱚᱣᱟ, ᱱᱚᱜᱼᱚ ᱱᱚᱝᱠᱟ ᱢᱤᱫᱴᱟᱝ ᱱᱮᱢᱟᱪᱟᱨ ᱠᱚ, ᱢᱟᱱᱮ ᱵᱟᱦᱟ ᱥᱟᱵ ᱞᱮᱱᱠᱷᱟᱱ ᱠᱚ ᱛᱟᱦᱮᱱᱟᱠᱚ᱾ ᱟᱪᱪᱷᱟ, ᱟᱪᱪᱷᱟ᱾ ᱛᱟᱦᱞᱮ ᱯᱳᱭᱞᱳ ᱫᱚ ᱟᱵᱚᱣᱟᱜ ᱩᱢ ᱢᱟᱦᱟ᱾ ᱦᱳᱭ, ᱯᱳᱭᱞᱳ ᱟᱪᱪᱷᱟ, ᱩᱢ ᱢᱟᱦᱟ ᱠᱟᱱ ᱛᱟᱵᱚᱱᱟ᱾ ᱩᱢ ᱢᱟᱦᱟ ᱨᱮᱭᱟᱜ ᱠᱟᱹᱢᱤ ᱦᱚᱨᱟ ᱜᱮ ᱪᱮᱫ ᱠᱟᱱᱟ, ᱥᱮ ᱵᱟᱦᱟ ᱨᱮᱱᱟᱜ ᱚᱸᱰᱮ ᱪᱮᱫ ᱠᱚ ᱠᱟᱹᱢᱤ ᱦᱩᱭᱩᱜᱼᱟ ᱩᱢ ᱢᱟᱦᱟ ᱨᱮ? ᱦᱳᱭ, ᱥᱮ ᱦᱳᱭ᱾ ᱪᱮᱫ ᱞᱮᱠᱟ ᱵᱷᱟᱵᱛᱮ ᱩᱢ ᱢᱟᱦᱟ ᱠᱚ ᱥᱟᱹᱨᱫᱤᱭᱟ? ᱦᱳᱭ, ᱦᱳᱭ, ᱩᱢ ᱢᱟᱦᱟ ᱠᱚ ᱪᱤᱠᱟᱹ ᱛᱮᱠᱚ ᱚᱱᱟ ᱱᱮᱢᱟᱪᱟᱨ ᱠᱟᱛᱮ, ᱚᱱᱟ ᱩᱢ ᱢᱟᱦᱟ ᱨᱮᱱᱟᱜ ᱠᱟᱹᱢᱤ ᱦᱚᱨᱟ ᱠᱚ ᱛᱟᱞᱟᱛᱮ ᱟᱨᱚ ᱥᱟᱹᱨᱫᱤ ᱢᱟᱦᱟ ᱥᱮᱫ ᱠᱚ ᱵᱚᱞᱚᱱᱟ, ᱫᱚᱥᱟᱨ ᱫᱚ ᱠᱚ ᱥᱮᱱᱚᱜᱼᱟ᱾ ᱠᱷᱟᱴᱚ ᱢᱟᱪᱷᱟᱛᱮ᱾ ᱦᱳᱭ, ᱦᱳᱭ᱾ ᱠᱟᱛᱷᱟ ᱦᱩᱭᱩᱜ ᱠᱟᱱᱟ, ᱟᱵᱚ ᱩᱢ ᱢᱟᱦᱟ ᱫᱚ ᱟᱵᱚ ᱥᱟᱱᱟᱢ ᱦᱚᱲ ᱠᱚ ᱩᱢᱩᱜ ᱟᱠᱚ᱾ ᱟᱵᱚ ᱵᱟᱵᱚᱱ ᱩᱢ ᱞᱮᱱᱠᱷᱟᱱ ᱫᱚ ᱡᱟᱦᱮᱨ ᱛᱷᱟᱱ ᱵᱟᱵᱚᱱ ᱵᱚᱞᱚᱱᱟ᱾ ᱡᱟᱦᱮᱨ ᱛᱷᱟᱱ ᱫᱚ ᱟᱹᱰᱤ ᱟᱵᱚᱣᱟᱜ ᱫᱚ ᱥᱟᱹᱜᱩᱱᱟᱜ ᱯᱚᱵᱤᱛᱨᱚ ᱴᱷᱟᱶ ᱠᱟᱱᱟ᱾ ᱡᱟᱦᱮᱨ ᱮᱨᱟᱜ ᱴᱷᱟᱶ ᱨᱮ ᱡᱚᱠᱷᱚᱱ ᱛᱚᱠᱷᱚᱱ ᱡᱟᱦᱟᱸᱭ ᱢᱟᱱ ᱛᱟᱦᱟᱸ ᱵᱟᱠᱚ ᱵᱚᱞᱚᱱᱟ᱾ ᱛᱟᱦᱞᱮ ᱚᱱᱟ ᱞᱮᱠᱟᱛᱮ ᱟᱵᱚ ᱩᱢᱩᱜ ᱟᱵᱚᱱ, ᱱᱟᱲᱠᱟᱜ ᱟᱵᱚᱱ, ᱟᱵᱚ ᱚᱱᱟᱛᱮ ᱮᱱᱦᱤᱞᱳᱜ ᱫᱚ ᱥᱮᱛᱟᱜ ᱨᱮ ᱱᱩᱠᱩ ᱱᱟᱭᱠᱮ, ᱱᱟᱭᱠᱮ ᱮᱨᱟ ᱩᱢᱩᱜ ᱟᱹᱠᱤᱱ, ᱱᱟᱲᱠᱟᱜ ᱟᱹᱠᱤᱱ, ᱟᱵᱚ ᱟᱹᱛᱩ ᱨᱮ ᱥᱟᱱᱟᱢ ᱦᱚᱲ ᱩᱢ ᱱᱟᱲᱠᱟᱜ ᱟᱵᱚᱱ᱾ ᱩᱢ ᱱᱟᱲᱠᱟ ᱠᱟᱛᱮ ᱟᱭᱳ ᱦᱚᱲ ᱠᱚ ᱵᱚᱦᱚᱜ ᱨᱮᱱᱟᱜ ᱵᱟᱦᱟ ᱠᱚ ᱱᱟᱲᱠᱟ ᱦᱚᱥᱚᱨ ᱜᱤᱰᱤ ᱠᱟᱛᱟ ᱠᱚᱣᱟ᱾ ᱟᱨ ᱛᱟᱨᱯᱚᱨᱮ ᱫᱚᱥᱟᱨ ᱦᱤᱞᱳᱜ ᱡᱚᱛᱚ ᱠᱷᱚᱱ ᱵᱚᱸᱜᱟ ᱵᱟᱦᱟ ᱠᱚ ᱵᱟᱠᱚ ᱪᱟᱞ ᱟᱠᱚᱣᱟ, ᱟᱠᱚ ᱵᱟᱠᱚ ᱵᱟᱦᱟᱭᱟ᱾ ᱟᱪᱪᱷᱟ, ᱟᱪᱪᱷᱟ᱾ ᱚᱱᱟ ᱮᱱᱦᱤᱞᱳᱜ ᱫᱚ ᱨᱩᱠᱷᱟᱹ ᱛᱮᱠᱚ ᱛᱟᱦᱮᱱᱟ᱾ ᱦᱚᱭᱛᱳ ᱚᱱᱠᱟᱱᱟᱜ ᱠᱚ ᱤᱭᱟᱹᱭᱟ᱾ ᱛᱟᱦᱞᱮ ᱱᱟᱭᱠᱮ ᱨᱟᱪᱟᱨᱮ ᱥᱟᱹᱲᱤᱢ ᱠᱚ ᱫᱟᱵᱟ, ᱪᱷᱟᱛᱟ ᱥᱟᱹᱲᱤᱢ ᱠᱚ ᱫᱟᱵᱟ᱾ ᱢᱤᱫᱴᱟᱝ ᱜᱳᱞ ᱥᱮᱫ ᱢᱤᱫᱴᱟᱝ ᱪᱷᱟᱛᱟ ᱞᱮᱠᱟ ᱠᱚ ᱫᱟᱵᱟ ᱠᱚ, ᱚᱱᱟ ᱫᱚ ᱱᱟᱭᱠᱮ ᱥᱟᱹᱲᱤᱢ ᱠᱟᱱᱟ᱾ ᱟᱨ ᱱᱟᱭᱠᱮ ᱦᱟᱱᱟ ᱤᱭᱟᱹ ᱛᱷᱟᱱ ᱨᱮ, ᱡᱟᱦᱮᱨ ᱛᱷᱟᱱ ᱨᱮ ᱥᱟᱹᱲᱤᱢ ᱠᱚ ᱫᱟᱵᱟ᱾ ᱚᱱᱟ ᱥᱟᱹᱲᱤᱢ ᱫᱚ ᱢᱤᱫ ᱪᱟᱞ ᱠᱚ ᱫᱟᱵᱟ, ᱯᱩᱱᱭᱟᱹ ᱠᱷᱩᱱᱴᱤ ᱟᱛᱮᱫ ᱢᱤᱫ ᱪᱟᱞ᱾ ᱯᱚᱥᱪᱤᱢ ᱥᱮᱫ ᱠᱚ ᱥᱟᱛᱮᱭᱟ᱾ ᱟᱪᱪᱷᱟ᱾ ᱯᱩᱵ ᱥᱮᱫ ᱫᱚ ᱪᱮᱛᱟᱱ ᱛᱟᱦᱮᱱᱟ᱾ ᱱᱚᱜᱼᱚ ᱱᱟ ᱡᱟᱦᱟᱸ ᱡᱟᱦᱮᱨ ᱥᱟᱹᱲᱤᱢ ᱠᱚ ᱫᱟᱵ ᱫᱚ, ᱱᱩᱠᱩ ᱩᱢ ᱱᱟᱲᱠᱟ ᱠᱟᱛᱮ, ᱛᱩᱯᱩ ᱠᱟᱛᱮ ᱱᱩᱠᱩ ᱜᱤᱫᱽᱨᱟᱹ, ᱱᱩᱠᱩ ᱫᱚ ᱵᱟᱹᱥᱭᱟᱹᱢ ᱞᱟᱦᱟ ᱨᱮᱠᱚ ᱫᱟᱵᱟ᱾ ᱢᱟᱱᱮ, ᱟᱪᱪᱷᱟ, ᱜᱤᱫᱽᱨᱟᱹ ᱵᱟᱹᱥᱭᱟᱹᱢ ᱥᱮᱛᱟᱜ ᱠᱚ ᱛᱩᱯᱩᱱᱟ᱾ ᱟᱨ ᱪᱮᱫᱟᱜ ᱵᱟᱝᱢᱟ ᱡᱚᱠᱷᱚᱱ ᱱᱟᱭᱠᱮ ᱥᱩᱱᱩᱢ ᱥᱟᱥᱟᱝ ᱟᱬᱜᱚᱱᱟ, ᱵᱚᱲᱟ ᱥᱮᱫ ᱠᱚᱭᱚᱜ ᱠᱟᱛᱮ ᱟᱬᱜᱚᱭᱟᱭ ᱛᱚ ᱦᱟᱸᱜ᱾ ᱛᱚ ᱚᱸᱰᱮ ᱰᱟᱺᱜᱩᱣᱟᱹ ᱜᱤᱫᱽᱨᱟᱹ ᱠᱚ ᱫᱟᱵᱟ, ᱟᱨ ᱪᱮᱛᱟᱱ ᱠᱷᱚᱱ ᱠᱚ ᱫᱟᱵ ᱟᱬᱜᱚᱭᱟ᱾ ᱟᱪᱪᱷᱟ᱾ ᱡᱮᱢᱚᱱ ᱢᱟᱹᱱᱢᱤᱭᱟᱜ ᱥᱟᱹᱲᱤᱢ ᱫᱚ ᱞᱟᱛᱟᱨ ᱠᱷᱚᱱ ᱠᱚ ᱫᱟᱵ ᱨᱟᱠᱟᱵᱟ, ᱟᱨ ᱦᱟᱱᱠᱩ ᱵᱚᱸᱜᱟ ᱥᱟᱹᱲᱤᱢ ᱫᱚ ᱪᱮᱛᱟᱱ ᱥᱮᱱ ᱠᱷᱚᱱ ᱠᱚ ᱫᱟᱵ ᱟᱬᱜᱚᱭᱟ᱾ ᱛᱟᱦᱞᱮ ᱩᱱᱠᱩ ᱚᱱᱟ ᱫᱟᱵ ᱥᱟᱹᱛ ᱠᱮᱫ ᱠᱷᱟᱱ ᱠᱚ, ᱟᱨᱚ ᱦᱟᱱᱮ ᱱᱟᱭᱠᱮ ᱨᱟᱪᱟ ᱠᱷᱚᱱᱟᱜ ᱥᱤᱸᱫᱩᱨ ᱛᱤᱸᱫᱩᱨ ᱟᱬᱜᱚ ᱟᱬᱜᱚ ᱛᱮᱠᱚ ᱥᱮᱱᱚᱜᱼᱟ᱾ ᱱᱟᱭᱠᱮ ᱨᱟᱪᱟ ᱨᱮ ᱜᱳᱞ ᱡᱟᱦᱟᱸ ᱥᱟᱹᱲᱤᱢ ᱠᱚ ᱵᱮᱱᱟᱣ ᱠᱟᱫᱟ, ᱱᱟᱭᱠᱮ ᱚᱱᱮ ᱱᱟᱲᱠᱮ ᱛᱷᱟᱱ ᱨᱮ ᱚᱱᱟ ᱥᱟᱹᱲᱤᱢ ᱫᱚ ᱪᱮᱫ ᱛᱮᱠᱚ ᱵᱮᱱᱟᱣᱟ? ᱦᱮᱸ, ᱚᱱᱟ ᱥᱟᱹᱲᱤᱢ ᱫᱚ ᱢᱤᱫᱴᱟᱝ ᱠᱷᱩᱱᱴᱤ ᱟᱛᱮᱫ ᱵᱩᱥᱩᱵ ᱛᱮᱠᱚ, ᱟᱪᱪᱷᱟ, ᱟᱪᱪᱷᱟ᱾ ᱪᱤᱨᱟᱹ ᱛᱮᱫᱚ ᱥᱮᱫᱟᱭ ᱠᱚ ᱨᱟᱜ ᱛᱟᱦᱮᱸᱫ, ᱱᱤᱛᱚᱜ ᱫᱚ ᱪᱤᱨᱟᱹ ᱛᱚ ᱚᱠᱟᱨᱮᱢ ᱧᱟᱢᱟ? ᱛᱟᱦᱞᱮ ᱥᱟᱜᱟᱫ ᱥᱟᱹᱣᱲᱤ, ᱚᱱᱟ ᱛᱚ ᱱᱤᱛᱚᱜ ᱫᱚ ᱵᱟᱹᱱᱩᱜ, ᱛᱟᱦᱞᱮ ᱵᱩᱥᱩᱵ ᱜᱮ, ᱵᱩᱥᱩᱵ ᱛᱮᱠᱚ ᱫᱟᱵᱟ, ᱟᱨ ᱚᱱᱟ ᱛᱷᱩᱯᱱᱟᱹᱜ ᱟᱠᱚ, ᱤᱭᱟᱹ ᱠᱚ ᱤᱭᱟᱹᱭᱟ, ᱵᱩᱥᱩᱵ ᱨᱮᱱᱟᱜ ᱠᱚ ᱩᱧᱟᱠᱚ, ᱩᱞ ᱥᱟᱠᱟᱢ ᱠᱚ, ᱩᱞ ᱰᱷᱟᱹᱣᱨᱟᱹᱜ ᱠᱚ ᱨᱮᱵᱮᱫᱼᱟ, ᱟᱨ ᱢᱟᱡᱷᱮ ᱢᱟᱡᱷᱮ ᱠᱚ ᱛᱷᱩᱯᱱᱟᱹᱜᱼᱟ ᱟᱨᱠᱤ᱾ ᱛᱟᱦᱞᱮ ᱟᱪᱪᱷᱟ, ᱩᱞ ᱰᱷᱟᱹᱣᱨᱟᱹᱜ ᱨᱮᱭᱟᱜ ᱢᱟᱱᱮ ᱱᱚᱰᱮ ᱫᱚ ᱪᱮᱫ ᱦᱮᱱᱟᱜᱼᱟ? ᱦᱮᱸ, ᱩᱞ ᱫᱚ ᱟᱵᱚᱣᱟᱜ ᱫᱚ ᱩᱞ ᱰᱷᱟᱹᱣᱨᱟᱹᱜ ᱡᱚᱠᱷᱚᱱ ᱢᱟᱹᱱᱢᱤ ᱫᱮᱵᱟᱞᱳ ᱵᱷᱟᱵᱽ ᱨᱮᱠᱚ ᱛᱟᱦᱮᱸ ᱠᱟᱱᱟ, ᱩᱞ ᱫᱟᱨᱮ ᱨᱮᱭᱟᱜ ᱱᱟᱜᱟᱢ ᱢᱮᱱᱟᱜᱼᱟ᱾ ᱩᱱᱤ ᱥᱟᱹᱜᱩᱱ ᱠᱟᱹᱢᱤ ᱨᱮ ᱩᱞ ᱫᱟᱨᱮ ᱟᱵᱚᱭ ᱵᱚᱞᱚ ᱟᱠᱟᱱᱟᱭ᱾ ᱟᱪᱪᱷᱟ, ᱟᱪᱪᱷᱟ᱾ ᱡᱚᱛᱚ, ᱥᱟᱱᱟᱢ ᱵᱚᱸᱜᱟ ᱵᱩᱨᱩ ᱜᱮ ᱴᱷᱟᱹᱠᱩᱨᱮ ᱥᱤᱨᱡᱚᱱ ᱟᱠᱟᱫ ᱠᱚᱣᱟ, ᱢᱚᱧᱪᱚᱯᱩᱨ ᱨᱮ ᱫᱟᱨᱮ ᱰᱩᱵ ᱨᱮ ᱨᱚᱦᱚᱭ ᱟᱠᱟᱫ ᱠᱚᱣᱟᱭ᱾ ᱱᱩᱠᱩ ᱚᱱᱟᱛᱮ ᱩᱞ ᱫᱟᱨᱮ ᱦᱚᱸ ᱢᱤᱫᱴᱟᱝ ᱵᱚᱸᱜᱟ ᱠᱟᱱᱟᱭ᱾ ᱚᱱᱟ ᱫᱚ ᱡᱟᱦᱟᱸᱭ ᱠᱤᱥᱠᱩ ᱦᱚᱯᱚᱱ ᱮᱨᱟᱜ ᱱᱚᱝᱠᱟ ᱵᱟᱯᱞᱟ ᱠᱟᱹᱢᱤ ᱵᱟᱝ ᱟᱴᱚᱠ ᱞᱮᱱᱟ, ᱵᱟᱝ ᱦᱩᱭᱩᱜ ᱠᱟᱱ ᱛᱟᱦᱮᱸᱫ᱾ ᱚᱱᱟ ᱚᱠᱛᱚ ᱨᱮ ᱩᱱᱤ ᱥᱚᱸᱜᱮ ᱵᱚᱞᱚ ᱠᱟᱛᱮ ᱱᱚᱣᱟ ᱥᱚᱢᱟᱡᱽ ᱨᱮᱱᱟᱜ ᱡᱮᱢᱚᱱ ᱵᱟᱯᱞᱟ ᱨᱮᱦᱚᱸ ᱚᱱᱟ ᱵᱚᱱ ᱩᱞ ᱰᱷᱟᱹᱣᱨᱟᱹᱜ ᱟᱵᱚᱱ᱾ ᱟᱵᱚ ᱵᱟᱦᱟ ᱨᱮᱦᱚᱸ ᱵᱩᱴᱟᱹ ᱟᱵᱚᱱ᱾ ᱱᱚᱣᱟ ᱰᱷᱟᱹᱣᱨᱟᱹᱜ ᱡᱚᱠᱷᱚᱱ ᱵᱚᱱ ᱵᱮᱱᱟᱣᱟ, ᱛᱟᱦᱞᱮ ᱠᱩᱞᱦᱤ ᱢᱩᱪᱟᱹᱫ ᱨᱮ ᱚᱱᱟ ᱵᱚᱱ ᱛᱚᱞᱟᱜᱼᱟ᱾ ᱛᱟᱨ ᱢᱟᱱᱮ ᱥᱟᱹᱜᱩᱱ ᱨᱮᱱᱟᱜ ᱪᱷᱟᱢᱰᱟ ᱵᱮᱱᱟᱜ ᱠᱟᱱᱟ, ᱦᱚᱲ ᱠᱚ ᱵᱩᱡᱟ ᱱᱩᱠᱩ ᱵᱟᱦᱟᱜ ᱠᱟᱱᱟ ᱠᱚ᱾ ᱢᱟᱱᱮ ᱥᱟᱹᱜᱩᱱ ᱞᱟᱹᱜᱤᱫ ᱚᱱᱟ᱾ ᱦᱮᱸ, ᱥᱟᱹᱜᱩᱱ ᱞᱟᱹᱜᱤᱫ ᱚᱱᱟ ᱫᱚ, ᱚᱱᱟ ᱵᱚᱱ ᱤᱭᱟᱹᱜ ᱟᱵᱚᱱ᱾ ᱛᱟᱦᱞᱮ ᱤᱱᱟᱹ ᱚᱱᱟ ᱚᱸᱰᱮ ᱥᱤᱨᱟᱹ ᱢᱟᱹᱪᱤ ᱥᱤᱨᱟᱹ ᱜᱟᱸᱰᱚ ᱫᱚᱲᱚᱢᱟᱠᱚ᱾ ᱱᱚᱣᱟ ᱫᱚ ᱫᱤᱥᱚᱢ ᱨᱮ, ᱡᱟᱦᱟᱸ ᱫᱤᱥᱚᱢ ᱨᱮ ᱥᱟᱨᱡᱚᱢ ᱫᱟᱨᱮ ᱢᱮᱱᱟᱜᱼᱟ, ᱥᱟᱨᱡᱚᱢ ᱨᱮᱱᱟᱜ ᱠᱚ ᱵᱮᱱᱟᱣᱟ, ᱥᱟᱨᱡᱚᱢ ᱰᱟᱹᱨ ᱢᱟᱜ ᱠᱟᱛᱮ᱾ ᱴᱷᱟᱹᱠᱩᱨ ᱛᱚ ᱥᱟᱨᱡᱚᱢ ᱫᱟᱨᱮ ᱨᱩᱯ ᱨᱮ ᱢᱮᱱᱟᱜᱼᱟ, ᱱᱩᱭᱟᱜ ᱜᱮ ᱡᱚᱛᱚ ᱚᱱᱟ, ᱡᱚᱛᱚ ᱥᱟᱨᱡᱚᱢ ᱨᱮᱱᱟᱜ ᱥᱟᱠᱟᱢ, ᱰᱟᱹᱨ, ᱵᱟᱦᱟ, ᱩᱱᱤᱭᱟᱜ ᱡᱮᱨ, ᱫᱷᱩᱬᱟᱹ ᱡᱷᱚᱛᱚ ᱜᱮ ᱟᱵᱚᱣᱟᱜ ᱵᱚᱸᱜᱟ ᱵᱩᱨᱩ ᱨᱮᱱᱟᱜ ᱠᱟᱹᱢᱤ ᱞᱟᱜᱟᱜᱼᱟ᱾ ᱟᱪᱪᱷᱟ, ᱱᱚᱰᱮ ᱡᱟᱦᱟᱸ ᱮᱢ ᱞᱟᱹᱭ ᱠᱮᱫᱟ ᱥᱤᱨᱚᱢ ᱢᱟᱹᱪᱤ, ᱥᱤᱨᱚᱢ ᱢᱟᱹᱪᱤ ᱫᱚ ᱪᱮᱫ ᱠᱟᱱᱟ? ᱥᱮ ᱥᱤᱨᱚᱢ ᱜᱟᱸᱰᱚ ᱫᱚ ᱪᱮᱫ ᱠᱟᱱᱟ? ᱥᱮ ᱪᱮᱫ ᱛᱮᱠᱚ ᱵᱮᱱᱟᱣᱟ ᱚᱱᱟ? ᱦᱮᱸ, ᱚᱱᱟ ᱫᱚ ᱫᱤᱥᱚᱢ ᱫᱚ ᱱᱚᱣᱟ ᱥᱟᱨᱡᱚᱢ ᱰᱟᱹᱨ ᱛᱮᱜᱮ ᱠᱚ ᱵᱮᱱᱟᱣᱟ᱾ ᱟᱨ ᱵᱟᱠᱷᱟᱱ ᱰᱚᱠᱟ ᱰᱟᱹᱨ ᱛᱮᱠᱚ ᱵᱮᱱᱟᱣᱟ᱾ ᱟᱨ ᱛᱟᱦᱞᱮ ᱚᱱᱟ ᱥᱤᱨᱟᱹ ᱢᱟᱹᱪᱤ ᱥᱤᱨᱟᱹ ᱜᱟᱸᱰᱚ ᱫᱚ ᱚᱱᱟ ᱫᱚ ᱵᱚᱸᱜᱟ ᱴᱟᱨᱢ ᱠᱟᱱᱟ᱾ ᱟᱪᱪᱷᱟ, ᱟᱪᱪᱷᱟ᱾ ᱵᱚᱸᱜᱟᱣᱟᱜ ᱫᱩᱲᱩᱵ ᱛᱮ, ᱡᱟᱦᱟᱸ ᱨᱮ ᱵᱚᱸᱜᱟ ᱠᱚ ᱫᱩᱲᱩᱵ ᱫᱚ, ᱚᱸᱰᱮ ᱫᱚᱲᱚᱢ ᱠᱟᱛᱮ ᱠᱚ ᱢᱮᱱᱟ ᱡᱮ ᱡᱚᱦᱟᱨ ᱜᱚᱸᱥᱟᱭ ᱡᱟᱦᱮᱨ ᱮᱨᱟ, ᱡᱟᱦᱮᱨ ᱛᱷᱟᱱ ᱫᱚ ᱡᱟᱦᱮᱨ ᱮᱨᱟᱭ ᱢᱟᱲᱟᱝᱚᱜᱼᱟ᱾ ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱥᱤᱨᱟᱹ ᱢᱟᱹᱪᱤ ᱥᱤᱨᱟᱹ ᱜᱟᱸᱰᱚ ᱞᱮ ᱵᱮᱞᱟᱢ ᱠᱟᱱ, ᱫᱮ ᱜᱚᱸᱥᱟᱭ ᱱᱚᱣᱟ ᱨᱮ ᱫᱩᱲᱩᱵ ᱠᱚᱜ ᱥᱤᱫᱩᱵ ᱠᱚᱣᱟᱢ ᱜᱚᱸᱥᱟᱭ᱾ ᱱᱚᱣᱟ ᱡᱮ ᱚᱱᱟ ᱫᱚ ᱵᱚᱸᱜᱟ ᱜᱟᱸᱰᱚ ᱠᱚ ᱵᱮᱞᱟ ᱠᱚ᱾ ᱵᱚᱸᱜᱟᱜ ᱡᱟᱦᱟᱸ ᱜᱟᱸᱰᱚ ᱟᱨ ᱢᱟᱹᱪᱤ ᱫᱚ, ᱱᱚᱣᱟ ᱫᱚ ᱵᱚᱞᱮ ᱵᱮᱴᱷᱟᱨ ᱠᱚᱜ, ᱴᱮᱸᱰᱟᱨ ᱠᱚᱜ ᱟᱢ ᱜᱚᱥᱮ, ᱛᱟᱦᱞᱮ ᱚᱱᱟ ᱫᱚ ᱥᱤᱨᱟᱹ ᱢᱟᱹᱪᱤ ᱥᱤᱨᱟᱹ ᱜᱟᱸᱰᱚ ᱠᱚ ᱞᱟᱹᱭᱟ᱾ ᱟᱪᱪᱷᱟ, ᱟᱨ ᱩᱢ ᱢᱟᱦᱟ ᱦᱤᱞᱳᱜ ᱜᱮ ᱡᱟᱦᱮᱨ ᱨᱮᱭᱟᱜ ᱠᱟᱹᱢᱤ ᱫᱚ ᱪᱮᱫ ᱠᱚ ᱦᱮᱱᱟᱜᱼᱟ? ᱦᱮᱸ, ᱩᱢ ᱢᱟᱦᱟ ᱨᱮ ᱚᱱᱮ ᱚᱱᱠᱟ ᱠᱚ ᱥᱤᱨᱟᱹ ᱢᱟᱹᱪᱤ ᱥᱤᱨᱟᱹ ᱜᱟᱸᱰᱚ ᱠᱚ ᱟᱬᱜᱚᱭᱟ, ᱚᱱᱟ ᱪᱮᱛᱟᱱ ᱨᱮ ᱥᱩᱱᱩᱢ ᱥᱤᱸᱫᱩᱨ ᱠᱚ ᱟᱬᱜᱚ ᱜᱮᱭᱟ, ᱢᱟᱱᱮ ᱢᱟᱹᱪᱤ ᱠᱚ ᱢᱮᱫ ᱛᱮ ᱯᱨᱚᱛᱤᱥᱴᱷᱟᱭᱟᱠᱚ ᱡᱮ ᱱᱚᱣᱟ ᱟᱬᱜᱚᱱ ᱢᱮ ᱱᱚᱣᱟ ᱨᱮ᱾ ᱛᱟᱦᱞᱮ ᱚᱸᱰᱮ ᱠᱚ ᱟᱬᱜᱚ ᱠᱟᱛᱮ ᱟᱵᱟᱨ ᱢᱮᱛᱷᱤ ᱠᱚ ᱪᱷᱩᱲᱭᱟᱹᱣᱟ, ᱟᱨ ᱚᱱᱟ ᱛᱷᱟᱱ ᱠᱚ ᱵᱮᱱᱟᱣᱟ, ᱚᱱᱟ ᱜᱟᱸᱰᱚ ᱠᱚ ᱫᱚᱦᱚᱭᱟ, ᱛᱤᱱᱟᱹᱜ ᱦᱟᱸᱰᱮ ᱡᱟᱦᱮᱨ ᱛᱷᱟᱱ ᱨᱮ ᱛᱤᱱᱟᱹᱜ ᱥᱤᱨᱟᱹ ᱢᱟᱹᱪᱤ ᱥᱤᱨᱟᱹ ᱜᱟᱸᱰᱚ ᱢᱮᱱᱟᱜ, ᱩᱱᱟᱹᱜ ᱥᱤᱨᱟᱹ ᱢᱟᱹᱪᱤ ᱥᱤᱨᱟᱹ ᱜᱟᱸᱰᱚ ᱠᱚ ᱱᱟᱭᱠᱮ ᱛᱷᱟᱱ ᱨᱮ ᱵᱮᱱᱟᱣ ᱟᱠᱚ᱾ ᱛᱟᱨ ᱠᱟᱨᱚᱱ ᱦᱩᱭᱩᱜ ᱠᱟᱱᱟ, ᱱᱟᱭᱠᱮᱭᱟᱜ ᱡᱟᱦᱟᱸ ᱛᱷᱟᱱ, ᱱᱚᱣᱟ ᱦᱩᱭᱩᱜ ᱠᱟᱱᱟ ᱥᱮᱨᱢᱟᱯᱩᱨᱤ᱾ ᱟᱪᱪᱷᱟ᱾ ᱟᱨ ᱟᱵᱚᱣᱟᱜ ᱡᱟᱦᱮᱨ ᱛᱷᱟᱱ ᱛᱟᱦᱮᱸ, ᱱᱚᱣᱟ ᱦᱩᱭᱩᱜ ᱠᱟᱱᱟ ᱢᱚᱧᱪᱚᱯᱩᱨᱤ᱾ ᱟᱪᱪᱷᱟ, ᱯᱳᱭᱞᱳ ᱫᱚ ᱱᱟᱭᱠᱮ ᱛᱷᱟᱱ ᱠᱚ ᱵᱮᱱᱟᱣᱟ, ᱛᱟᱨᱯᱚᱨᱮ ᱱᱟᱭᱠᱮ ᱛᱷᱟᱱ ᱜᱮ ᱯᱳᱭᱞᱳ ᱠᱚ ᱵᱮᱱᱟᱣᱟ᱾ ᱦᱮᱸ, ᱛᱟᱨᱯᱚᱨᱮ ᱚᱱᱟ ᱫᱚ ᱵᱚᱸᱜᱟ ᱚᱲᱟᱜ ᱠᱟᱱᱟ, ᱚᱸᱰᱮ ᱵᱚᱸᱜᱟ ᱵᱩᱨᱩ ᱠᱚ ᱛᱟᱦᱮᱱᱟ᱾ ᱟᱪᱪᱷᱟ, ᱚᱸᱰᱮ ᱠᱷᱚᱱ ᱟᱫᱚ ᱡᱟᱦᱮᱨ ᱨᱮᱠᱚ ᱪᱟᱞᱟᱜᱼᱟ᱾ ᱟᱫᱚ ᱡᱟᱦᱮᱨ ᱠᱚ ᱪᱟᱞᱟᱜᱼᱟ᱾ ᱠᱟᱨᱚᱱ ᱦᱩᱭᱩᱜ ᱠᱟᱱᱟ, ᱟᱵᱚ ᱵᱟᱦᱟ ᱨᱮᱱᱟᱜ ᱢᱚᱦᱚᱛ ᱦᱩᱭᱩᱜ ᱠᱟᱱᱟ, ᱟᱵᱚ ᱱᱟᱭᱠᱮ ᱨᱟᱪᱟ ᱨᱮ ᱵᱚᱸᱜᱟ ᱵᱩᱨᱩ ᱠᱚ ᱩᱯᱮᱞᱚᱜᱼᱟ᱾ ᱚᱸᱰᱮ ᱠᱷᱚᱱᱟᱜ ᱱᱟᱭᱠᱮ ᱥᱚᱸᱜᱮ ᱠᱟᱛᱮ ᱱᱩᱠᱩ ᱠᱚ ᱪᱟᱞᱟᱜᱼᱟ ᱡᱟᱦᱮᱨ ᱛᱷᱟᱱ ᱛᱮ᱾ ᱟᱵᱟᱨ ᱟᱹᱭᱩᱵ ᱮᱱ ᱠᱷᱟᱱ ᱜᱮ, ᱢᱟᱱᱮ ᱥᱮᱨᱢᱟᱯᱩᱨᱤ ᱠᱷᱚᱱ ᱢᱚᱧᱪᱚᱯᱩᱨᱤ ᱛᱮᱠᱚ ᱦᱮᱡ ᱮᱱᱟ᱾ ᱟᱵᱟᱨ ᱟᱹᱭᱩᱵ ᱠᱷᱟᱱ ᱜᱮ ᱢᱚᱧᱪᱚᱯᱩᱨᱤ ᱠᱷᱚᱱ ᱟᱨᱚ ᱥᱮᱨᱢᱟᱯᱩᱨᱤ ᱥᱮᱱ ᱠᱟᱛᱮ ᱱᱩᱠᱩ ᱟᱸᱜᱟᱥᱚᱜ ᱠᱚ, ᱥᱩᱢᱟᱹᱱᱚᱜᱼᱟ ᱠᱚ, ᱛᱟᱦᱞᱮ ᱵᱟᱭᱚᱜᱼᱟ ᱠᱚ᱾ ᱮᱱᱦᱤᱞᱳᱜ ᱡᱟᱦᱮᱨ ᱛᱷᱟᱱ ᱨᱮᱭᱟᱜ ᱠᱟᱹᱢᱤ ᱫᱚ ᱪᱮᱫ ᱠᱚ ᱛᱟᱦᱮᱱᱟ? ᱟᱫᱚ ᱮᱱᱦᱤᱞᱳᱜ ᱚᱸᱰᱮ ᱚᱱᱟ ᱠᱟᱹᱢᱤ ᱠᱟᱛᱮ ᱚᱸᱰᱮ ᱠᱚ ᱦᱮᱡ ᱮᱱᱟ ᱠᱚ, ᱥᱟᱯᱟᱵ ᱠᱚᱠᱚ ᱟᱹᱜᱩᱭᱟ, ᱟᱬᱜᱚᱭᱟ, ᱥᱮᱛᱟᱜ ᱨᱮ ᱛᱩᱯᱩ ᱠᱟᱫᱟᱭ ᱱᱟᱭᱠᱮ᱾ ᱚᱱᱟ ᱠᱚ ᱥᱚᱸᱜᱮ ᱛᱮᱠᱚ ᱱᱟᱭᱠᱮ ᱨᱟᱪᱟ ᱨᱮ ᱚᱸᱰᱮ ᱠᱚ ᱫᱚᱦᱚ ᱦᱚᱴᱚ ᱠᱟᱜᱼᱟ᱾ ᱦᱟᱴᱟᱜ ᱛᱮ, ᱦᱟᱴᱟᱜ, ᱡᱚᱱᱚᱜ, ᱱᱚᱣᱟ ᱠᱚᱫᱚ ᱦᱟᱸᱜ ᱤᱫᱤᱭᱟᱭ, ᱫᱟᱹᱲᱩᱣᱟᱹ ᱠᱚ, ᱥᱟᱠᱚᱢ ᱠᱚᱫᱚ ᱱᱚᱰᱮ ᱜᱮ ᱛᱟᱦᱮᱱᱟ᱾ ᱛᱟ ᱱᱟᱭᱠᱮ ᱦᱟᱱᱟ ᱤᱭᱟᱹ ᱨᱮ ᱩᱱᱠᱩ ᱫᱚ ᱜᱤᱫᱽᱨᱟᱹ ᱠᱚ ᱫᱟᱵ ᱮᱫᱟ ᱠᱚ, ᱢᱟᱹᱡᱷᱤ ᱦᱟᱲᱟᱢ ᱱᱮᱛᱨᱤᱛᱛᱚ ᱨᱮ᱾ ᱛᱟ ᱱᱩᱠᱩ ᱥᱮᱱ ᱠᱟᱛᱮ ᱚᱸᱰᱮ ᱚᱱᱟ ᱜᱩᱨᱤᱡᱟᱭ ᱛᱷᱟᱱ ᱠᱚ, ᱡᱟᱦᱟᱸ ᱫᱟᱵ ᱥᱟᱹᱛ ᱦᱩᱭᱮᱱ ᱠᱷᱟᱱ ᱫᱚ, ᱛᱷᱟᱱ ᱞᱟᱛᱟᱨ ᱨᱮ ᱚᱸᱰᱮ, ᱡᱟᱦᱮᱨ ᱛᱷᱟᱱ ᱨᱮ, ᱡᱟᱦᱟᱸ ᱨᱮ ᱡᱟᱭᱜᱟ ᱠᱚᱢ ᱜᱮ, ᱚᱸᱰᱮ ᱫᱚ ᱢᱤᱫᱴᱟᱝ ᱛᱷᱟᱱ ᱨᱮᱜᱮ ᱯᱩᱱᱭᱟᱹ, ᱢᱤᱫᱴᱟᱝ ᱥᱟᱹᱲᱤᱢ ᱞᱟᱛᱟᱨ ᱨᱮᱜᱮ ᱯᱩᱱᱭᱟᱹ ᱥᱤᱨᱟᱹ ᱢᱟᱹᱪᱤ ᱥᱤᱨᱟᱹ ᱜᱟᱸᱰᱮ ᱫᱩᱲᱩᱵᱼᱟ, ᱟᱪᱪᱷᱟ, ᱫᱚᱲᱚᱢᱟ᱾ ᱛᱟᱦᱞᱮ ᱚᱱᱟ ᱫᱚᱲᱚᱵ ᱠᱟᱛᱮ ᱚᱱᱟ ᱯᱨᱚᱛᱤᱥᱴᱷᱟ ᱠᱮᱫᱟᱭ, ᱢᱮᱱ ᱠᱮᱫᱟᱭ, ᱱᱚᱜᱼᱚᱭ ᱛᱮᱦᱮᱧ ᱡᱟᱦᱮᱨ ᱛᱷᱟᱱ ᱨᱮ ᱵᱟᱦᱟ ᱧᱩᱛᱩᱢ ᱛᱮ ᱥᱤᱨᱟᱹ ᱢᱟᱹᱪᱤ ᱥᱤᱨᱟᱹ ᱜᱟᱸᱰᱚ ᱞᱮ ᱮᱢᱟᱢ ᱠᱟᱱ, ᱯᱳᱭᱞᱳ ᱡᱟᱦᱮᱨ ᱮᱨᱟ, ᱩᱱᱤ ᱠᱚ ᱵᱟᱠᱷᱮᱲᱮᱭᱟ, ᱛᱟᱨᱯᱚᱨᱮ ᱢᱟᱨᱟᱝ ᱵᱩᱨᱩ, ᱛᱟᱨᱯᱚᱨᱮ ᱫᱷᱚᱨᱚᱢ, ᱛᱟᱨᱯᱚᱨ ᱢᱚᱬᱮ ᱠᱚ ᱛᱩᱨᱩᱭ ᱠᱚ᱾ ᱟᱪᱪᱷᱟ, ᱡᱚᱛᱚ ᱜᱮ ᱯᱩᱵ ᱱᱟᱠᱷᱟ ᱥᱮᱫ? ᱡᱚᱛᱚ ᱜᱮ ᱯᱩᱵ ᱥᱮᱫ᱾ ᱯᱩᱵ ᱥᱮᱫ ᱥᱟᱢᱟᱝ ᱠᱟᱛᱮ᱾ ᱦᱮᱸ᱾ ᱯᱩᱵ ᱜᱮ ᱫᱤᱥᱚᱢ ᱜᱮ ᱟᱵᱚ ᱵᱚᱸᱜᱟ ᱫᱤᱥᱚᱢ ᱠᱟᱱᱟ᱾ ᱟᱪᱪᱷᱟ᱾ ᱟᱵᱚ ᱥᱟᱱᱟᱢ ᱠᱟᱹᱢᱤ ᱦᱚᱨᱟ ᱥᱟᱱᱟᱢ ᱜᱮ ᱯᱩᱵ ᱫᱤᱥᱚᱢ ᱨᱮᱜᱮ ᱵᱚᱸᱜᱟ ᱢᱮᱱᱟᱜ ᱠᱚᱣᱟ᱾ ᱯᱩᱵ ᱥᱮᱫ ᱥᱟᱢᱟᱝ ᱠᱟᱛᱮ ᱵᱚᱱ ᱵᱚᱸᱜᱟᱭᱟ᱾ ᱟᱨ ᱚᱱᱟ ᱦᱚᱛᱮᱡ ᱛᱮ ᱚᱱᱟ ᱥᱟᱹᱲᱤᱢ ᱫᱚ ᱯᱚᱥᱪᱤᱢ ᱥᱮᱫ ᱥᱟᱛᱮᱜᱼᱟ᱾ ᱟᱪᱪᱷᱟ, ᱟᱪᱪᱷᱟ᱾ ᱯᱩᱵ ᱥᱮᱫ ᱵᱟᱝ ᱥᱟᱛᱮᱜᱼᱟ᱾ ᱥᱟᱹᱲᱤᱢ ᱞᱟᱛᱟᱨ ᱛᱮᱜᱮ ᱱᱟᱭᱠᱮ ᱵᱚᱞᱚᱱᱟᱭ ᱟᱨ ᱱᱟᱭᱠᱮ ᱫᱚ ᱯᱟᱹᱪᱷᱞᱟᱹ ᱛᱮᱜᱮ ᱩᱰᱩᱝᱚᱜᱼᱟᱭ᱾ ᱵᱟᱭ ᱫᱮᱭᱟ ᱠᱚᱣᱟ ᱵᱚᱸᱜᱟ᱾ ᱟᱪᱪᱷᱟ, ᱟᱪᱪᱷᱟ, ᱢᱟᱱᱮ ᱯᱟᱹᱪᱷᱞᱟᱹ ᱛᱮᱜᱮ ᱩᱰᱩᱠ ᱦᱤᱡᱩᱜᱼᱟ᱾ ᱦᱮᱸ, ᱦᱮᱸ, ᱦᱮᱸ᱾ ᱟᱪᱪᱷᱟ, ᱟᱨ ᱩᱱ ᱥᱚᱢᱚᱭ ᱵᱤᱱ ᱧᱮᱞ ᱠᱟᱫᱟ ᱡᱮ ᱥᱟᱨᱡᱚᱢ ᱫᱟᱨᱮ ᱠᱚᱨᱮ ᱵᱩᱥᱩᱵ ᱵᱟᱵᱮᱨ ᱛᱮ ᱛᱷᱩᱯᱱᱟᱹᱜ ᱛᱮᱵᱚᱱ ᱛᱚᱞ ᱜᱷᱮᱨᱟᱭᱟ, ᱚᱱᱟ ᱫᱚ ᱪᱮᱫ ᱞᱟᱹᱜᱤᱫ? ᱦᱮᱸ, ᱦᱮᱸ, ᱚᱱᱟ ᱫᱚ ᱦᱩᱭᱩᱜ ᱠᱟᱱᱟ, ᱟᱵᱚ ᱚᱱᱟ ᱡᱟᱦᱟᱸ ᱛᱷᱩᱯᱱᱟᱹᱜ ᱠᱚ ᱵᱮᱱᱟᱣ ᱫᱚ, ᱱᱚᱣᱟ ᱫᱚ ᱵᱚᱸᱜᱟᱜ ᱫᱚ ᱢᱤᱫᱴᱟᱝ ᱞᱟᱭᱤᱴ ᱠᱟᱱᱟ, ᱰᱩᱢ ᱠᱟᱱᱟ᱾ ᱟᱪᱪᱷᱟ, ᱟᱪᱪᱷᱟ᱾ ᱥᱮ ᱚᱱᱟ ᱨᱮᱱᱟᱜ ᱚᱱᱠᱟᱱᱟᱜ ᱥᱟᱹᱜᱩᱱᱟᱜ ᱠᱟᱱᱟ, ᱚᱱᱟ ᱡᱟᱦᱮᱨ ᱛᱷᱟᱱ ᱜᱮᱠᱚ ᱵᱮᱲᱦᱟᱭ ᱟᱹᱪᱩᱨᱟ᱾ ᱟᱨ ᱛᱤᱱ ᱢᱟᱨᱟᱝ ᱛᱮ ᱡᱟᱦᱮᱨ ᱛᱷᱟᱱ ᱢᱮᱱᱟᱜ ᱫᱚ, ᱩᱱ ᱢᱟᱨᱟᱝ ᱛᱮᱜᱮ ᱚᱱᱟ ᱵᱩᱥᱩᱵ ᱵᱟᱵᱮᱨ ᱛᱮ, ᱚᱱᱟ ᱩᱞ ᱰᱷᱟᱹᱣᱨᱟᱹᱜ, ᱚᱱᱟ ᱩᱞ ᱥᱟᱠᱟᱢ ᱥᱚᱜᱮ ᱠᱟᱛᱮ ᱢᱤᱫᱴᱟᱝ ᱛᱷᱩᱯᱱᱟᱹᱜ ᱛᱚᱞ ᱠᱟᱛᱮ ᱩᱱ ᱢᱟᱨᱟᱝ ᱛᱮᱠᱚ ᱵᱮᱲᱦᱟᱭᱟ᱾ ᱟᱪᱪᱷᱟ, ᱢᱟᱱᱮ ᱚᱱᱟ ᱠᱚ ᱵᱮᱲ ᱠᱮᱫᱟ ᱠᱚ, ᱢᱟᱱᱮ ᱚᱱᱟ ᱜᱮ ᱩᱱᱠᱩᱣᱟᱜ ᱵᱚᱸᱜᱟ ᱚᱲᱟᱜ ᱠᱟᱱᱟ᱾ ᱟᱪᱪᱷᱟ᱾ ᱚᱱᱟ ᱨᱮ ᱟᱵᱚ ᱮᱴᱟᱜ ᱵᱚᱸᱜᱟ, ᱥᱤᱢᱟᱹ ᱥᱟᱹᱲᱤ ᱵᱚᱸᱜᱟ, ᱵᱟᱹᱲᱤᱡ ᱵᱚᱸᱜᱟ, ᱚᱠᱚᱭ ᱦᱚᱸ ᱵᱟᱠᱚ ᱵᱚᱞᱚ ᱫᱟᱲᱮᱭᱟᱜᱼᱟ᱾ ᱚᱱᱟ ᱫᱚ ᱩᱱ ᱢᱟᱨᱟᱝ ᱤᱭᱟᱹ ᱠᱟᱱᱟ᱾ ᱟᱨ ᱚᱱᱟ ᱯᱟᱥ ᱨᱮ ᱢᱤᱫᱴᱟᱝ ᱠᱚ ᱵᱮᱱᱟᱣᱟ, ᱚᱱᱟ ᱫᱚ ᱦᱟᱲᱟᱢᱟᱜ ᱛᱷᱟᱱ ᱠᱚ ᱵᱮᱱᱟᱣᱟ᱾ ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱠᱟᱱᱟᱭ᱾ ᱱᱩᱭ ᱦᱚᱸ ᱜᱩᱞᱟᱹᱴ, ᱜᱳᱞ ᱤᱭᱟᱹ ᱨᱮ ᱵᱮᱱᱟᱣ ᱠᱚ᱾ ᱩᱱᱤ ᱟᱠᱚᱣᱟᱜ ᱡᱟᱦᱟᱸ ᱡᱟᱦᱮᱨ ᱠᱷᱟᱱ ᱫᱚ, ᱡᱟᱦᱮᱨ ᱨᱮᱱᱟᱜ ᱥᱟᱨᱡᱚᱢ ᱢᱮᱱᱟᱜᱼᱟ, ᱢᱟᱛᱠᱚᱢ ᱢᱮᱱᱟᱜᱼᱟ, ᱟᱨ ᱱᱚᱣᱟ ᱫᱷᱟᱨᱮ ᱨᱮ, ᱡᱚᱡᱚᱢ ᱫᱷᱟᱨᱮ ᱥᱮᱫ ᱨᱮ ᱵᱮᱲᱦᱟᱭ ᱟᱹᱪᱩᱨ ᱜᱟᱱᱚᱜ ᱢᱟ, ᱡᱟᱦᱮᱨ ᱥᱚᱸᱜᱮ ᱜᱟᱱᱚᱜ ᱢᱟ, ᱚᱱᱟ ᱵᱮᱱᱟᱣ ᱟᱠᱚ᱾ ᱟᱪᱪᱷᱟ, ᱩᱱᱤᱭᱟᱜ ᱥᱟᱹᱲᱤᱢ ᱫᱚ ᱪᱮᱫ ᱞᱮᱠᱟ ᱠᱚ ᱵᱮᱱᱟᱣᱟ? ᱩᱱᱤᱭᱟᱜ ᱥᱟᱹᱲᱤᱢ ᱦᱚᱸ ᱚᱱᱟ ᱪᱷᱟᱛᱟ ᱥᱟᱹᱲᱤᱢ ᱠᱟᱱᱟ᱾ ᱦᱟᱲᱟᱢ ᱜᱚᱸᱥᱟᱭ ᱡᱟᱦᱟᱸ ᱥᱟᱹᱲᱤᱢ ᱠᱟᱱ ᱫᱚ, ᱚᱱᱟ ᱢᱤᱫᱴᱟᱝ ᱠᱷᱩᱱᱴᱤ ᱨᱮᱜᱮ ᱪᱷᱟᱛᱟ ᱚᱱᱠᱟ ᱠᱚ ᱵᱮᱱᱟᱣᱟ᱾ ᱮᱱᱦᱤᱞᱳᱜ ᱚᱱᱮ ᱮᱱᱦᱤᱞᱳᱜ ᱚᱱᱠᱟ ᱫᱟᱵ ᱦᱩᱭᱱᱟ, ᱟᱨ ᱥᱮᱱ ᱠᱟᱛᱮ ᱫᱟᱜ ᱠᱚ ᱧᱩ ᱠᱮᱫᱟ ᱠᱚ, ᱡᱚᱢ ᱵᱟᱲᱟ ᱠᱮᱫᱟ ᱠᱚ, ᱩᱯᱟᱹᱥ ᱛᱮᱜᱮ ᱠᱚ ᱟᱬᱜᱚ ᱠᱮᱫᱟ᱾ ᱛᱟᱦᱞᱮ ᱟᱹᱭᱩᱵ ᱵᱮᱲᱟ ᱫᱚ ᱟᱠᱚ ᱟᱵᱟᱨ ᱚᱬᱦᱮ ᱛᱟᱞᱟᱛᱮ ᱱᱟᱭᱠᱮ ᱨᱟᱪᱟᱨᱮ ᱥᱟᱱᱟᱢ ᱦᱚᱲ ᱠᱚ ᱥᱮᱱᱚᱜᱼᱟ᱾ ᱮᱠᱮᱱ ᱟᱵᱚ ᱢᱟᱹᱱᱢᱤ ᱫᱚ ᱵᱟᱵᱚᱱ ᱩᱢᱩᱜᱼᱟ, ᱟᱵᱚ ᱥᱟᱱᱟᱢ ᱵᱚᱸᱜᱟ ᱵᱩᱨᱩ ᱦᱚᱸᱠᱚ ᱩᱢᱩᱜᱼᱟ᱾ ᱱᱩᱠᱩ ᱵᱚᱸᱜᱟ ᱦᱚᱸ ᱩᱢ ᱠᱚ ᱦᱩᱭᱩᱜᱼᱟ᱾ ᱛᱟᱦᱞᱮ ᱪᱮᱫ ᱛᱮᱵᱚᱱ ᱩᱢ ᱠᱚᱣᱟ? ᱟᱵᱚ ᱚᱬᱦᱮ ᱛᱟᱞᱟ ᱛᱮᱵᱚᱱ ᱩᱢ ᱠᱚᱣᱟ᱾ ᱮᱱᱦᱤᱞᱳᱜ ᱫᱚ ᱯᱳᱭᱞᱳ ᱱᱟᱭᱠᱮ ᱨᱟᱪᱟᱨᱮ ᱚᱸᱰᱮ ᱥᱟᱱᱟᱢ ᱠᱚ ᱫᱩᱲᱩᱵ ᱡᱟᱣᱨᱟᱜᱼᱟ᱾ ᱟᱨ ᱚᱱᱟ ᱵᱟᱦᱟ ᱫᱤᱱ, ᱵᱟᱦᱟ ᱢᱟᱜ ᱢᱚᱬᱮ ᱨᱮ ᱥᱟᱵ ᱞᱮᱱᱠᱷᱟᱱ ᱜᱮ ᱛᱚ ᱵᱚᱸᱜᱟ ᱫᱚ ᱪᱤᱨᱜᱟᱹᱞ ᱠᱚ ᱛᱟᱦᱮᱱᱟ, ᱥᱟᱫᱚᱢ ᱨᱮᱰᱤ ᱠᱚ ᱛᱟᱦᱮᱱᱟ, ᱚᱱᱟ ᱚᱬᱦᱮ ᱥᱟᱶᱛᱮ ᱵᱚᱸᱜᱟ ᱠᱚ ᱟᱬᱜᱚᱱᱟ᱾ ᱟᱵᱚ ᱱᱩᱠᱩ ᱫᱚ ᱵᱚᱸᱜᱟ ᱵᱚᱱ ᱩᱢ ᱠᱚᱣᱟ, ᱟᱨ ᱚᱱᱟ ᱯᱨᱚᱛᱤᱥᱴᱷᱟᱭᱟᱵᱚᱱ ᱡᱮ ᱥᱟᱹᱨᱤ ᱦᱤᱞᱳᱜ ᱨᱮ ᱥᱟᱹᱨᱤ ᱦᱤᱞᱳᱜ ᱵᱚᱱ ᱞᱟᱹᱭᱟ᱾ ᱪᱮᱫ ᱵᱚᱱ ᱥᱟᱹᱨᱤ ᱞᱟᱹᱭᱟ? ᱡᱮ ᱦᱳ ᱞᱤᱴᱟᱹ ᱥᱩᱠᱨᱤ ᱦᱚᱵᱚᱨ ᱠᱟᱛᱮ, ᱦᱳ ᱵᱟᱭᱫᱟ ᱢᱮᱨᱚᱢ ᱛᱤᱭᱳᱜ ᱠᱟᱛᱮ, ᱫᱷᱚᱨᱚᱢ ᱯᱟᱸᱡᱟᱧ ᱵᱟᱦᱮᱨᱮ, ᱥᱟᱹᱨᱤ ᱞᱚ ᱨᱮ ᱨᱤᱞᱚ, ᱡᱟ ᱜᱚᱸᱥᱟᱭ ᱥᱟᱹᱨᱤ ᱞᱚ ᱨᱮ ᱨᱤᱞᱚ᱾ ᱥᱟᱹᱨᱤ ᱞᱚ ᱚᱱᱟ ᱠᱟᱛᱷᱟ ᱟᱨᱠᱤ᱾ ᱦᱮᱸ ᱥᱮ? ᱛᱟᱦᱞᱮ ᱥᱟᱹᱨᱤ ᱥᱟᱨᱡᱚᱢ ᱵᱩᱴᱟᱹ ᱨᱮ ᱫᱷᱚᱨᱚᱢ ᱢᱟᱛᱚᱧ ᱜᱚᱴᱟ ᱠᱮᱫ᱾ ᱩᱱ ᱥᱚᱢᱚᱭ ᱫᱷᱚᱨᱚᱢ ᱯᱟᱸᱡᱟ ᱨᱮ ᱥᱟᱹᱨᱤ ᱥᱟᱨᱡᱚᱢ ᱵᱩᱴᱟᱹ ᱫᱷᱚᱨᱚᱢ ᱠᱚ ᱜᱚᱴᱟ ᱞᱮᱫᱟ ᱥᱮ? ᱛᱟᱦᱞᱮ ᱥᱟᱹᱨᱤ ᱞᱚ ᱨᱮ ᱨᱤᱞᱚ, ᱡᱟ ᱜᱚᱸᱥᱟᱭ ᱥᱟᱹᱨᱤ ᱞᱚ ᱨᱮ ᱨᱤᱞᱚ᱾ ᱚᱱᱟ ᱢᱮᱱ ᱠᱟᱛᱮ ᱯᱳᱭᱞᱳ ᱠᱚ ᱚᱱᱟ ᱥᱟᱹᱨᱤ ᱞᱚ ᱨᱮ ᱛᱟᱦᱞᱮ ᱚᱱᱟᱜᱮ ᱤᱭᱟᱹ ᱫᱚ? ᱚᱱᱟᱜᱮ, ᱚᱱᱟ ᱥᱟᱹᱨᱤ ᱞᱚ ᱱᱚᱣᱟ ᱠᱟᱛᱷᱟ᱾ ᱢᱟᱱᱮ ᱟᱵᱚᱣᱟᱜ ᱥᱟᱹᱨᱤ ᱫᱷᱚᱨᱚᱢ ᱨᱮᱱᱟᱜ ᱱᱚᱣᱟ ᱠᱟᱛᱷᱟ ᱠᱚ ᱥᱟᱹᱨᱤ ᱞᱚᱣᱟᱜ ᱠᱟᱱᱟ᱾ ᱱᱚᱣᱟ ᱡᱮ ᱥᱟᱹᱨᱤ ᱫᱷᱚᱨᱚᱢ ᱡᱟᱦᱟᱸ ᱧᱩᱛᱩᱢ ᱠᱟᱱ ᱛᱟᱵᱚᱱ ᱫᱚ, ᱟᱵᱚ ᱥᱟᱹᱨᱤ ᱫᱷᱚᱨᱚᱢ ᱜᱮ ᱪᱮᱫ ᱠᱟᱱᱟ? ᱢᱟᱱᱮ ᱡᱤᱣᱤ ᱜᱮ ᱥᱟᱹᱨᱤᱭᱟ, ᱡᱤᱣᱤ ᱨᱩᱯ ᱨᱮ ᱡᱟᱦᱟᱸᱭ ᱴᱷᱟᱹᱠᱩᱨ ᱢᱮᱱᱟᱭ ᱫᱚ, ᱱᱩᱭ ᱜᱮ ᱥᱟᱹᱨᱤᱭᱟᱭ᱾ ᱱᱚᱣᱟ ᱡᱮ ᱥᱟᱹᱨᱤ ᱫᱷᱚᱨᱚᱢ ᱨᱮᱱᱟᱜ ᱚᱱᱟ ᱡᱮ ᱟᱵᱚ ᱱᱚᱣᱟ ᱫᱷᱚᱨᱚᱢ ᱥᱟᱹᱨᱤ ᱞᱚᱣᱟᱜ ᱠᱟᱱᱟ ᱠᱚ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱠᱟᱛᱷᱟ ᱠᱟᱱᱟ᱾ ᱦᱮᱸ, ᱴᱷᱤᱠ ᱟᱪᱷᱮ᱾ ᱛᱟᱦᱞᱮ ᱚᱱᱟ ᱮᱱᱦᱤᱞᱳᱜ ᱱᱩᱠᱩ ᱠᱚ ᱚᱱᱟ ᱚᱱᱠᱟ ᱠᱚ ᱚᱸᱰᱮ ᱯᱨᱚᱛᱤᱥᱴᱷᱟᱭᱟᱠᱚ, ᱡᱟᱦᱮᱨ ᱫᱚ ᱛᱷᱟᱱ ᱠᱚ ᱯᱨᱚᱛᱤᱥᱴᱷᱟ ᱠᱮᱫᱟ᱾ ᱟᱫᱚ ᱵᱚᱸᱜᱟ ᱠᱚ ᱩᱢ ᱠᱚᱣᱟ᱾ ᱛᱟᱦᱞᱮ ᱪᱮᱫ ᱠᱚ ᱩᱢ ᱠᱚᱣᱟ ᱠᱚ? ᱟᱵᱚ ᱢᱟᱨᱟᱝ ᱵᱩᱨᱩ ᱡᱟᱦᱮᱨ ᱮᱨᱟ ᱫᱚ ᱱᱩᱠᱤᱱ ᱫᱚ ᱥᱤ ᱯᱩᱨᱩᱥ ᱫᱚᱠᱤᱱ ᱵᱟᱝ ᱠᱟᱱᱟ᱾ ᱟᱪᱪᱷᱟ, ᱟᱪᱪᱷᱟ᱾ ᱱᱩᱠᱤᱱ ᱫᱚ ᱵᱚᱭᱦᱟ ᱠᱟᱱᱟ ᱠᱤᱱ᱾ ᱟᱪᱪᱷᱟ᱾ ᱵᱚᱭᱦᱟ ᱥᱟᱹᱜᱟᱹᱭ ᱱᱩᱠᱤᱱ, ᱱᱩᱠᱩ ᱰᱤᱸᱜᱤ ᱰᱤᱸᱜᱩᱣᱟᱹ ᱜᱮᱭᱟ ᱠᱚ᱾ ᱱᱩᱠᱤᱱᱟᱜ ᱥᱟᱹᱜᱟᱹᱭ ᱫᱚ ᱵᱚᱭᱦᱟ? ᱵᱚᱭᱦᱟ ᱥᱟᱹᱜᱟᱹᱭ᱾ ᱟᱪᱪᱷᱟ᱾ ᱱᱩᱠᱩ ᱢᱟᱨᱟᱝ ᱵᱩᱨᱩ ᱡᱟᱦᱮᱨ ᱮᱨᱟ ᱫᱷᱚᱨᱚᱢ, ᱱᱩᱠᱩ ᱯᱮᱱᱮ ᱵᱚᱸᱜᱟ ᱥᱮᱨᱢᱟ ᱯᱩᱨᱤ ᱨᱮ ᱴᱷᱟᱹᱠᱩᱨᱟᱜ ᱵᱟᱠᱷᱳᱞ ᱨᱮᱠᱚ ᱛᱟᱦᱮᱸ ᱠᱟᱱᱟ ᱵᱚᱭᱦᱟ ᱥᱟᱹᱜᱟᱹᱭ ᱨᱮ᱾ ᱟᱪᱪᱷᱟ᱾ ᱱᱩᱠᱩ ᱟᱵᱚ ᱵᱚᱸᱜᱟ ᱵᱩᱨᱩ ᱠᱚ ᱰᱟᱹᱝᱨᱤ ᱰᱟᱹᱝᱜᱩ ᱜᱮ ᱠᱷᱟᱹᱛᱤᱨ ᱛᱮ ᱟᱵᱚᱨᱮᱱ ᱡᱟᱦᱟᱸᱭ ᱥᱟᱹᱲᱤᱢ ᱫᱟᱵ ᱠᱚ, ᱱᱩᱠᱩ ᱦᱚᱸ ᱰᱟᱹᱝᱜᱩ ᱜᱤᱫᱽᱨᱟᱹ ᱠᱟᱱᱟ ᱠᱚ᱾ ᱟᱵᱚᱨᱮᱱ ᱡᱟᱦᱟᱸᱭ ᱥᱟᱹᱜᱩᱱ ᱴᱷᱤᱞᱤ ᱜᱚᱜ ᱠᱤᱱ, ᱱᱩᱠᱤᱱ ᱦᱚᱸ ᱰᱟᱹᱝᱜᱩ ᱜᱤᱫᱽᱨᱟᱹ ᱠᱟᱱᱟ ᱠᱤᱱ᱾ ᱟᱪᱪᱷᱟ᱾ ᱟᱵᱚᱨᱮᱱ ᱡᱟᱦᱟᱸᱭ ᱞᱩᱝᱛᱤ, ᱱᱩᱭ ᱦᱚᱸ ᱰᱟᱹᱝᱜᱩ ᱠᱩᱲᱤ ᱜᱤᱫᱽᱨᱟᱹ ᱠᱟᱱᱟᱭ᱾ ᱟᱵᱚᱨᱮᱱ ᱡᱟᱦᱟᱸᱭ ᱛᱮᱛᱨᱮ ᱠᱩᱲᱤ, ᱱᱩᱠᱩ ᱦᱚᱸ ᱰᱟᱹᱝᱜᱩ ᱠᱩᱲᱤ ᱜᱤᱫᱽᱨᱟᱹ ᱠᱟᱱᱟ ᱠᱚ᱾ ᱟᱵᱚᱨᱮᱱ ᱡᱟᱦᱟᱸᱭ ᱞᱚᱝᱛᱟ, ᱡᱟᱶᱟᱭ ᱥᱚᱸᱜᱮ, ᱵᱟᱹᱦᱩ ᱥᱚᱸᱜᱮ ᱯᱟᱱᱛᱮ ᱡᱟᱦᱟᱸᱭ ᱜᱤᱫᱽᱨᱟᱹ, ᱱᱩᱭ ᱦᱚᱸ ᱱᱟᱵᱟᱞᱚᱠ ᱰᱟᱹᱝᱜᱩ ᱜᱤᱫᱽᱨᱟᱹ᱾ ᱟᱫᱚ ᱩᱱᱠᱩ ᱫᱚ ᱚᱱᱠᱟ ᱟᱹᱠᱤᱱ ᱤᱭᱟᱹᱛᱮ ᱚᱱᱟ ᱚᱱᱠᱟ ᱠᱚ ᱥᱮᱨᱮᱧᱟᱠᱚ, ᱢᱤᱫᱴᱟᱝ ᱥᱮᱨᱮᱧ ᱠᱟᱹᱴᱤᱡ ᱵᱚᱱ ᱤᱭᱟᱹ ᱜᱮᱭᱟ᱾ ᱡᱮ ᱡᱟᱦᱮᱨ ᱮᱨᱟ ᱢᱟᱨᱟᱝ ᱵᱩᱨᱩ ᱥᱟᱶᱛᱮ ᱱᱚᱣᱟ ᱠᱟᱹᱢᱤ ᱨᱮ ᱵᱟᱭ ᱩᱯᱟᱹᱫ ᱠᱟᱱ ᱛᱟᱦᱮᱸᱫ᱾ ᱟᱨ ᱩᱱᱤ ᱟᱫᱚ ᱚᱱᱟ ᱩᱯᱟᱹᱫ ᱠᱟᱛᱮ ᱱᱩᱭ ᱩᱢᱮ ᱠᱟᱱᱟᱭ, ᱩᱢᱩᱜ ᱠᱟᱱᱟ ᱠᱤᱱ᱾ ᱪᱮᱫ ᱛᱮᱠᱤᱱ ᱩᱢᱩᱜ ᱠᱟᱱᱟ? ᱢᱟ ᱞᱟᱹᱭ ᱢᱮ᱾ ᱛᱚᱣᱟ ᱛᱮᱫᱚ ᱫᱟᱦᱮ ᱛᱮᱫᱚ ᱦᱚᱲ ᱱᱟᱲᱠᱟ ᱦᱚᱪᱚ᱾ ᱫᱟᱦᱮ ᱛᱮᱫᱚ ᱦᱚᱲ ᱱᱟᱲᱠᱟ ᱦᱚᱪᱚ᱾ ᱛᱚᱠᱟ ᱨᱮᱫᱚ ᱛᱚᱠᱟ ᱨᱮᱫᱚ ᱦᱚᱲ ᱱᱟᱲᱠᱟ ᱦᱚᱪᱚ᱾ ᱛᱚᱠᱟ ᱨᱮᱫᱚ ᱦᱚᱲ ᱱᱟᱲᱠᱟ ᱦᱚᱪᱚ᱾ ᱥᱚᱥᱚ ᱜᱷᱟᱴᱮ ᱨᱮ ᱱᱟᱹᱜᱤᱱᱚ ᱵᱷᱟᱞᱟ ᱢᱮᱨᱟᱞᱮ ᱜᱷᱟᱴᱮ ᱨᱮ ᱱᱟᱹᱜᱤᱱ ᱰᱷᱟᱲᱠᱟ ᱦᱚᱪᱚ ᱨᱟᱞᱟ᱾ ᱢᱮᱨᱟᱞᱮ ᱜᱷᱟᱴᱮ ᱨᱮ ᱱᱟᱹᱜᱤᱱ ᱰᱷᱟᱲᱠᱟ ᱦᱚᱪᱚ ᱨᱟᱞᱟ᱾ ᱜᱷᱟᱥᱟᱣ ᱟᱞᱟᱝ ᱞᱟᱹᱜᱤᱫ ᱥᱤᱞᱤ ᱥᱟᱠᱚᱢ ᱞᱟᱹᱜᱤᱫ ᱢᱟᱡᱟᱣ ᱟᱞᱟᱝ ᱦᱚᱲ ᱞᱟᱹᱜᱤᱫ ᱵᱟᱠᱲᱮ ᱢᱩᱫᱟᱹ᱾ ᱢᱟᱡᱟᱣ ᱟᱞᱟᱝ ᱦᱚᱲ ᱞᱟᱹᱜᱤᱫ ᱵᱟᱠᱲᱮ ᱢᱩᱫᱟᱹ᱾ ᱛᱚ ᱱᱤᱭᱟᱹ ᱛᱟᱭᱚᱢ ᱟᱨ, ᱦᱮᱸ, ᱟᱫᱚ ᱱᱚᱜᱼᱚᱭ ᱱᱚᱝᱠᱟ ᱵᱚᱸᱜᱟ ᱵᱚᱱ ᱩᱢ ᱠᱮᱫ ᱠᱚᱣᱟ, ᱛᱟᱦᱞᱮ ᱟᱵᱚ ᱵᱚᱱ ᱩᱢ ᱮᱱᱟ, ᱵᱚᱸᱜᱟ ᱦᱚᱸᱠᱚ ᱩᱢ ᱮᱱᱟ᱾ ᱟᱫᱚ ᱛᱟᱦᱞᱮ ᱵᱚᱸᱜᱟ ᱩᱢ ᱠᱟᱛᱮ ᱟᱨᱚ ᱮᱱ ᱦᱤᱞᱳᱜ ᱚᱱᱟ ᱱᱚᱝᱠᱟ ᱵᱚᱸᱜᱟ ᱠᱚ ᱡᱷᱤᱡ ᱩᱰᱩᱠ ᱠᱚᱣᱟ ᱠᱚ᱾ ᱟᱨᱚ ᱛᱤᱱᱟᱹᱜ ᱥᱮᱨᱮᱧ ᱢᱮᱱᱟᱜ ᱛᱟᱵᱚᱱᱟ, ᱟᱵᱚ ᱵᱟᱦᱟ ᱛᱚ ᱥᱮᱨᱮᱧ ᱟᱨ ᱥᱮᱨᱮᱧ ᱛᱮ ᱜᱟᱜ ᱢᱮᱱᱟᱜᱼᱟ, ᱩᱱᱟᱹᱜ ᱵᱟᱵᱚᱱ ᱥᱮᱨᱮᱧ ᱫᱟᱲᱮᱭᱟᱜᱼᱟ, ᱮᱱᱦᱚᱸ ᱠᱟᱛᱷᱟ ᱨᱮᱱᱟᱜ ᱠᱤᱪᱷᱩ ᱱᱚᱝᱠᱟ ᱵᱚᱱ ᱢᱤᱫ ᱵᱟᱨ ᱞᱟᱹᱭᱮᱫ ᱠᱟᱱᱟ᱾ ᱛᱟᱦᱞᱮ ᱚᱸᱰᱮ ᱟᱨᱚ ᱱᱩᱠᱩ ᱱᱟᱭᱠᱮ ᱨᱟᱪᱟᱧ ᱫᱩᱲᱩᱵ ᱞᱮᱱ, ᱡᱟ ᱜᱚᱸᱥᱟᱭ ᱵᱳᱭᱳ ᱵᱟᱹᱴᱤᱧ ᱥᱤᱫᱩᱵ ᱞᱮᱱ, ᱪᱤᱠᱟᱹᱛᱮ ᱥᱤᱛᱟᱹ ᱦᱳ ᱥᱤᱛᱟᱹᱢ ᱵᱤᱞᱚᱢᱮᱱ, ᱪᱤᱠᱟᱹᱛᱮ ᱵᱳᱭᱳ ᱵᱚᱞᱚᱢ ᱵᱚᱭᱚᱢ ᱛᱟᱭᱚᱢᱮᱱ᱾ ᱩᱱᱠᱩ ᱠᱚ ᱢᱮᱛᱟ ᱠᱚᱣᱟ, ᱪᱮᱫᱟᱜ ᱚᱱᱟ ᱡᱮ ᱜᱮᱡ ᱜᱩᱨᱤᱡ ᱛᱮᱜᱮᱧ ᱛᱟᱭᱚᱢᱮᱱ, ᱩᱢ ᱱᱟᱲᱠᱟ ᱛᱮᱜᱮᱧ, ᱟᱫᱚ ᱩᱱᱠᱩ ᱵᱚᱸᱜᱟ ᱦᱚᱸᱠᱚ ᱥᱮᱨᱮᱧ ᱛᱟᱞᱟᱛᱮ ᱩᱢᱩᱜ ᱠᱟᱱᱟ ᱠᱚ, ᱱᱟᱲᱠᱟᱜ ᱠᱟᱱᱟ ᱠᱚ, ᱜᱮᱡᱚᱜ ᱠᱟᱱᱟ, ᱜᱩᱨᱤᱡᱚᱜ ᱠᱟᱱᱟ ᱠᱚ, ᱨᱚᱫᱚᱜ ᱠᱟᱱᱟ ᱠᱚ, ᱱᱟᱹᱠᱤᱡᱚᱜ ᱠᱟᱱᱟ ᱠᱚ, ᱟᱭᱱᱚᱢᱚᱜ ᱠᱟᱱᱟ ᱠᱚ, ᱠᱟᱡᱚᱞᱚᱜ ᱠᱟᱱᱟ ᱠᱚ, ᱥᱟᱠᱚᱢᱚᱜ ᱠᱟᱱᱟ ᱠᱚ, ᱦᱤᱸᱥᱤᱜ ᱠᱟᱱᱟ ᱠᱚ, ᱵᱟᱸᱫᱮᱜ ᱠᱟᱱᱟ ᱠᱚ, ᱧᱮᱛᱮᱞᱚᱜ ᱠᱟᱱᱟ, ᱱᱚᱜᱼᱚ ᱱᱚᱝᱠᱟᱱᱟᱜ ᱡᱚᱛᱚ ᱟᱹᱰᱤ ᱢᱟᱨᱟᱝ ᱚᱱᱟ ᱥᱮᱨᱮᱧ ᱢᱮᱱᱟᱜᱼᱟ᱾ ᱛᱟᱦᱞᱮ ᱩᱱᱤ ᱚᱱᱠᱟ ᱩᱱᱠᱩ ᱥᱮᱨᱮᱧ ᱟᱠᱚ ᱵᱚᱱ, ᱱᱟᱭᱠᱮ ᱨᱟᱪᱟ ᱨᱮ ᱟᱨᱦᱚᱸ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤᱨᱮ ᱠᱚ ᱫᱩᱲᱩᱵ ᱟᱠᱟᱱ ᱢᱚᱬᱮ ᱠᱚᱫᱚ, ᱛᱤᱨᱮ ᱠᱚ ᱥᱤᱫᱩᱵ ᱟᱠᱟᱱ ᱛᱩᱨᱩᱭ ᱠᱚᱫᱚ᱾ ᱢᱚᱬᱮ ᱠᱚ ᱛᱩᱨᱩᱭ ᱛᱮᱜᱮ ᱟᱵᱚ ᱵᱟᱦᱟ ᱨᱮᱱᱟᱜ ᱠᱟᱹᱢᱤ ᱦᱚᱨᱟ ᱢᱚᱧᱪᱚᱯᱩᱨᱤ ᱨᱮ ᱪᱚᱞ ᱟᱠᱟᱱᱟ᱾ ᱟᱪᱪᱷᱟ, ᱢᱚᱬᱮ ᱠᱚ ᱛᱩᱨᱩᱭ ᱠᱚᱫᱚ ᱚᱠᱚᱭ ᱚᱠᱚᱭ? ᱦᱮᱸ, ᱱᱩᱠᱩ ᱢᱚᱬᱮ ᱠᱚ ᱛᱩᱨᱩᱭ ᱠᱚᱫᱚ ᱢᱚᱬᱮ ᱠᱚᱲᱟ ᱟᱨ ᱛᱩᱨᱩᱭ ᱠᱩᱲᱤ ᱠᱟᱱᱟ ᱠᱚ᱾ ᱱᱩᱠᱩ ᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱚ᱾ ᱟᱪᱪᱷᱟ, ᱟᱪᱪᱷᱟ᱾ ᱦᱚᱯᱚᱱ ᱮᱨᱟ ᱠᱟᱱᱟ ᱠᱚ᱾ ᱢᱚᱬᱮ ᱡᱚᱲ ᱫᱚ ᱴᱷᱟᱹᱠᱩᱨ ᱡᱟᱣᱟᱛᱮ ᱠᱩᱞ ᱞᱮᱫ ᱠᱚᱣᱟ, ᱢᱤᱫ ᱠᱚᱲᱟ ᱢᱤᱫ ᱠᱩᱲᱤ᱾ ᱟᱨ ᱢᱩᱪᱟᱹᱫ ᱨᱮᱱ ᱫᱚ ᱢᱤᱫᱴᱟᱝ ᱮᱥᱠᱟᱨᱮ ᱠᱩᱞ ᱞᱮᱫᱮᱭᱟ᱾ ᱱᱩᱠᱩ ᱢᱚᱬᱮ ᱠᱚᱲᱟ ᱛᱩᱨᱩᱭ ᱠᱩᱲᱤᱭᱟᱜ ᱵᱟᱯᱞᱟ ᱦᱩᱭ ᱞᱮᱱᱟ᱾ ᱟᱨ ᱢᱤᱫ ᱠᱩᱲᱤ ᱡᱟᱦᱟᱸᱭ ᱵᱟᱹᱨᱜᱤᱞᱮ ᱛᱟᱦᱮᱸ ᱠᱟᱱᱟ, ᱩᱱᱤ ᱫᱚ ᱦᱚᱯᱚᱱ ᱜᱮ ᱛᱟᱦᱮᱸ ᱠᱟᱱᱟ, ᱴᱤᱨᱟᱹ ᱜᱮ ᱛᱟᱦᱮᱸ ᱠᱟᱱᱟ᱾ ᱱᱩᱭ ᱛᱮ ᱮᱱ ᱦᱤᱞᱳᱜ ᱴᱷᱟᱹᱠᱩᱨᱮ ᱞᱤᱴᱟᱹ ᱱᱩᱭᱮ ᱛᱮᱛᱨᱮ ᱠᱩᱲᱤ ᱪᱚᱞ ᱞᱮᱫᱟ, ᱱᱩᱠᱩ ᱚᱡᱚᱜ ᱡᱟᱯᱟᱜ ᱦᱚᱪᱚ ᱞᱮᱫ ᱠᱚᱣᱟ᱾ ᱛᱟᱦᱞᱮ ᱩᱱᱠᱩ ᱟᱵᱚ ᱡᱟᱦᱟᱸ ᱪᱷᱤᱛᱟᱹ ᱠᱟᱱᱟ, ᱩᱱᱠᱩ ᱫᱚ ᱵᱚᱸᱜᱟ ᱠᱟᱱ ᱜᱮᱭᱟ ᱠᱚ᱾ ᱡᱮᱢᱚᱱ ᱩᱢ ᱟᱞᱟᱝ, ᱱᱚᱣᱟ ᱡᱮ ᱪᱷᱤᱛᱟᱹ ᱞᱟᱹᱭᱮᱫ ᱫᱚ, ᱵᱳᱭᱳ ᱞᱟᱹᱭᱮᱫ ᱠᱟᱱ ᱫᱚ, ᱪᱷᱤᱛᱟᱹ ᱫᱚ ᱡᱟᱦᱮᱨ ᱨᱮᱱᱤᱡ ᱜᱚᱲᱚᱢ ᱠᱟᱱᱟᱭ, ᱱᱩᱭ ᱫᱚ ᱢᱟᱹᱱᱢᱤ ᱠᱟᱱᱟᱭ᱾ ᱱᱩᱭ ᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ, ᱢᱚᱬᱮ ᱠᱚᱣᱟᱜ ᱧᱩᱛᱩᱢ ᱦᱩᱭᱩᱜ ᱠᱟᱱᱟ ᱞᱤᱴᱟᱹ ᱠᱟᱹᱛᱨᱤ, ᱱᱩᱭ ᱫᱚ ᱞᱤᱴᱟᱹ ᱜᱚᱲᱚᱢᱤᱡ ᱠᱟᱱᱟᱭ᱾ ᱞᱤᱴᱟᱹ ᱠᱟᱹᱛᱨᱤ, ᱵᱷᱤᱢ ᱟᱨᱡᱩᱱ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱠᱚ ᱠᱟᱱᱟ ᱠᱚ᱾ ᱟᱨ ᱛᱩᱨᱩᱭ ᱠᱚ ᱦᱩᱭᱩᱜ ᱠᱟᱱᱟ ᱠᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ᱾ ᱱᱩᱠᱩ ᱡᱚᱛᱚ ᱜᱮ ᱡᱟᱦᱮᱨ ᱨᱮᱱ ᱜᱚᱲᱚᱢ ᱠᱟᱱᱟ ᱠᱚ᱾ ᱟᱪᱪᱷᱟ, ᱟᱪᱪᱷᱟ᱾ ᱯᱩᱬᱜᱤ ᱫᱚ ᱢᱩᱪᱟᱹᱫ ᱨᱮ ᱮᱥᱠᱟᱨᱮ ᱛᱟᱦᱮᱸ ᱠᱟᱱ ᱠᱷᱟᱹᱛᱤᱨ ᱛᱮ ᱢᱩᱨᱢᱩ ᱦᱚᱲ ᱨᱮᱱ ᱡᱟᱦᱟᱸᱭ ᱴᱷᱟᱹᱠᱩᱨᱮ ᱥᱤᱨᱡᱚᱱ ᱞᱮᱫ ᱫᱚ ᱢᱩᱨᱩᱢ ᱮᱸᱜᱟ ᱤᱭᱟᱹᱨᱮ, ᱠᱩᱠᱷᱤ ᱨᱮ ᱢᱟᱹᱱᱢᱤ ᱠᱚᱲᱟᱭ ᱦᱩᱭ ᱞᱮᱱ ᱫᱚ, ᱩᱱᱤ ᱢᱩᱨᱢᱩ ᱦᱚᱲᱟᱜ ᱵᱟᱯᱞᱟ ᱢᱤᱥᱚᱱ ᱦᱩᱭ ᱠᱟᱛᱮ ᱱᱩᱠᱩ ᱢᱚᱬᱮ ᱠᱚ ᱛᱩᱨᱩᱭ ᱠᱚᱣᱟᱜ ᱱᱚᱣᱟ᱾ ᱚᱱᱟᱛᱮ ᱱᱩᱠᱩ ᱢᱚᱬᱮ ᱠᱚ ᱛᱩᱨᱩᱭ ᱠᱚᱫᱚ ᱟᱵᱚᱣᱟᱜ ᱱᱚᱣᱟ ᱪᱚᱞ ᱞᱤᱴᱟᱹ ᱥᱟᱶ ᱠᱚ ᱫᱩᱲᱩᱵ ᱛᱤᱸᱜᱩ ᱞᱮᱱ ᱠᱷᱟᱹᱛᱤᱨ ᱛᱮ, ᱡᱟᱦᱮᱨ ᱮᱨᱟ ᱥᱟᱶ ᱠᱚ ᱫᱩᱲᱩᱵ ᱛᱤᱸᱜᱩ ᱞᱮᱱ ᱠᱷᱟᱹᱛᱤᱨ ᱛᱮ, ᱫᱷᱚᱨᱚᱢ ᱥᱟᱶ ᱠᱚ ᱫᱩᱲᱩᱵ ᱛᱤᱸᱜᱩ ᱞᱮᱱ ᱠᱷᱟᱱ ᱠᱷᱟᱹᱛᱤᱨ ᱛᱮ, ᱡᱚᱠᱷᱚᱱ ᱡᱟᱦᱟᱸ ᱢᱚᱧᱪᱚᱯᱩᱨᱤ ᱨᱮ ᱵᱟᱦᱟ ᱨᱮᱱᱟᱜ ᱪᱚᱞ ᱞᱤᱴᱟᱹᱭ ᱩᱫᱩᱜ ᱠᱮᱫᱟ, ᱛᱟᱦᱞᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ ᱟᱨ ᱢᱩᱪᱟᱹᱫ ᱨᱮ ᱢᱚᱬᱮ ᱠᱚ ᱛᱩᱨᱩᱭ ᱠᱚ᱾ ᱱᱩᱠᱩ ᱢᱚᱬᱮ ᱠᱚ ᱛᱩᱨᱩᱭ ᱠᱚᱣᱟᱜ ᱨᱩᱯ ᱨᱮ ᱱᱩᱠᱩ ᱫᱚ ᱵᱚᱸᱜᱟ ᱠᱟᱱ ᱜᱮᱭᱟ ᱠᱚ᱾ ᱟᱵᱚ ᱢᱟᱹᱱᱢᱤ ᱨᱮᱦᱚᱸ ᱟᱵᱚᱨᱮᱱ ᱯᱳᱭᱞᱳ ᱦᱟᱯᱲᱟᱢ ᱠᱟᱱᱟ ᱠᱚ᱾ ᱱᱩᱠᱩ ᱟᱵᱚ ᱚᱠᱟ ᱨᱮᱵᱚᱱ ᱧᱟᱢ ᱠᱚᱣᱟ? ᱱᱩᱠᱩ ᱟᱵᱚ ᱵᱟᱯᱞᱟ ᱠᱟᱹᱢᱤ ᱨᱮᱵᱚᱱ ᱧᱟᱢ ᱠᱚᱣᱟ᱾ ᱛᱤ ᱨᱮᱵᱚᱱ ᱧᱟᱢ ᱠᱚᱣᱟ? ᱵᱟᱯᱞᱟ ᱠᱟᱹᱢᱤ ᱨᱮ ᱡᱟᱶᱟᱭ ᱨᱩᱯ ᱨᱮ ᱢᱮᱱᱟᱭᱟ ᱢᱟᱨᱟᱝ ᱵᱩᱨᱩ, ᱡᱟᱦᱟᱸ ᱫᱚ ᱴᱷᱟᱹᱠᱩᱨᱟᱜ ᱯᱟᱦᱴᱟ ᱠᱟᱱᱟ᱾ ᱡᱟᱦᱮᱨ ᱮᱨᱟ ᱨᱩᱯ ᱨᱮ ᱢᱮᱱᱟᱭᱟ ᱵᱟᱹᱦᱩ ᱠᱩᱲᱤ, ᱡᱟᱦᱟᱸ ᱫᱚ ᱴᱷᱟᱹᱠᱨᱟᱹᱱᱟᱜ ᱯᱟᱦᱴᱟ ᱠᱟᱱᱟ᱾ ᱫᱷᱚᱨᱚᱢ ᱨᱩᱯ ᱨᱮ ᱢᱮᱱᱟᱭᱟ ᱞᱩᱝᱛᱤ, ᱱᱚᱣᱟ ᱦᱚᱸ ᱴᱷᱟᱹᱠᱩᱨᱟᱜ ᱯᱟᱦᱴᱟ ᱠᱟᱱᱟ᱾ ᱟᱨ ᱢᱚᱬᱮ ᱠᱚ ᱛᱩᱨᱩᱭ ᱠᱚ ᱢᱮᱱᱟᱜ ᱠᱚᱣᱟ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱱᱩᱠᱩ ᱨᱮᱱ ᱮᱨᱟ ᱠᱚ᱾ ᱟᱪᱪᱷᱟ᱾ ᱛᱟᱦᱞᱮ ᱱᱚᱜᱼᱚᱭ ᱚᱱᱟ ᱩᱱᱠᱩ ᱢᱚᱬᱮ ᱠᱚ ᱛᱩᱨᱩᱭ ᱠᱚᱫᱚ ᱟᱵᱚ ᱢᱩᱪᱟᱹᱫ ᱨᱮ ᱩᱱᱠᱩ ᱠᱚ ᱡᱮ ᱛᱤᱨᱮ ᱠᱚ ᱫᱩᱲᱩᱵ ᱟᱠᱟᱱ ᱢᱚᱬᱮ ᱠᱚᱫᱚ, ᱛᱤᱨᱮ ᱠᱚ ᱥᱤᱫᱩᱵ ᱟᱠᱟᱱ ᱛᱩᱨᱩᱭ ᱠᱚᱫᱚ, ᱩᱱᱠᱩ ᱠᱚ ᱫᱩᱲᱩᱵ ᱟᱠᱟᱱ ᱛᱮ ᱚᱬᱦᱮᱭ ᱫᱟᱠᱚ᱾ ᱡᱮ ᱛᱤᱨᱮ ᱠᱚ ᱫᱚᱲᱚᱢ ᱟᱠᱟᱫ ᱠᱷᱩᱞᱤ ᱯᱟᱹᱣᱨᱟᱹ, ᱠᱷᱩᱞᱤ ᱯᱟᱹᱣᱨᱟᱹ ᱡᱟᱦᱟᱸ ᱞᱟᱹᱭᱚᱜ ᱠᱟᱱ ᱫᱚ ᱦᱚᱲ ᱠᱚ ᱵᱩᱡᱟ ᱦᱚᱭᱛᱳ ᱯᱟᱹᱣᱨᱟᱹ ᱨᱮᱱᱟᱜ ᱠᱟᱛᱷᱟ ᱞᱟᱹᱭ ᱠᱟᱱᱟ, ᱵᱟᱝ᱾ ᱠᱷᱩᱞᱤ ᱯᱟᱹᱣᱨᱟᱹ ᱫᱚ ᱟᱵᱚ ᱥᱟᱹᱜᱩᱱ ᱥᱩᱯᱟᱹᱲᱤ ᱠᱟᱱᱟ᱾ ᱢᱟᱱᱮ ᱥᱟᱹᱜᱩᱱ ᱴᱷᱤᱞᱤ ᱠᱟᱱᱟ᱾ ᱛᱟᱦᱞᱮ ᱚᱱᱟ ᱠᱚ ᱫᱚᱲᱚᱢ ᱠᱟᱫᱟ ᱠᱚ, ᱛᱚᱵᱮ ᱫᱚᱠᱚ ᱤᱭᱟᱹᱭᱮᱫᱟ᱾ ᱟᱨ ᱛᱤᱨᱮ ᱠᱚ ᱥᱤᱫᱩᱵ ᱟᱠᱟᱫ ᱰᱟᱦᱟᱨ ᱡᱤᱨᱟᱹ, ᱰᱟᱦᱟᱨ ᱡᱤᱨᱟᱹ ᱫᱚ ᱡᱤᱨᱟᱹ ᱫᱚ ᱵᱟᱝ ᱠᱟᱱᱟ, ᱱᱚᱣᱟ ᱫᱚ ᱢᱮᱛᱷᱤ ᱠᱟᱱᱟ᱾ ᱟᱪᱪᱷᱟ᱾ ᱛᱟᱦᱞᱮ ᱟᱵᱚ ᱢᱮᱛᱷᱤ ᱪᱷᱟᱲᱟ ᱵᱚᱸᱜᱟ ᱵᱩᱨᱩ ᱵᱟᱹᱱᱩᱜᱼᱟ, ᱢᱮᱛᱷᱤ ᱮᱢ ᱦᱩᱭᱩᱜᱼᱟ, ᱚᱱᱟ ᱫᱚ ᱟᱵᱚᱣᱟᱜ ᱵᱚᱸᱜᱟ ᱥᱚᱯᱚᱵ ᱠᱟᱱᱟ᱾ ᱛᱟᱦᱞᱮ ᱩᱱᱠᱩ ᱢᱚᱬᱮ ᱠᱚ ᱛᱩᱨᱩᱭ ᱠᱚ ᱠᱟᱛᱷᱟ ᱚᱬᱦᱮᱭᱟᱠᱚ᱾ ᱛᱟᱨᱯᱚᱨᱮ ᱵᱚᱸᱜᱟ ᱠᱚ ᱡᱷᱤᱡ ᱠᱚᱜᱼᱟ ᱠᱚ ᱡᱮ ᱫᱷᱤᱨᱤ ᱜᱚᱨᱥᱤᱱᱤ ᱨᱮᱲᱮ ᱨᱮᱲᱮ, ᱱᱚᱛᱮ ᱫᱷᱤᱨᱤ ᱜᱚᱨᱥᱤᱱᱤ, ᱱᱚᱛᱮ ᱫᱷᱤᱨᱤ ᱜᱚᱨᱥᱤᱱᱤ ᱦᱟᱞᱮ ᱨᱚᱛᱮ ᱨᱚᱛᱚᱱ ᱠᱟᱱᱦᱟᱲ ᱠᱟᱱᱦᱟᱲ᱾ ᱞᱤᱴᱟᱹ ᱛᱮ ᱟᱡ ᱫᱟᱹᱭ ᱛᱮ ᱩᱱ ᱥᱚᱢᱚᱭ ᱟᱹᱠᱤᱱᱟᱜ ᱫᱮᱵ ᱢᱚᱦᱚᱞᱮ ᱠᱟᱹᱭᱡᱟᱹ ᱦᱩᱭ ᱞᱮᱱᱟ᱾ ᱥᱮᱨᱢᱟᱯᱩᱨᱤ ᱛᱮ ᱴᱷᱟᱹᱠᱩᱨ ᱫᱮᱵᱚᱝᱥᱤ ᱦᱚᱲᱟᱜ, ᱚᱱᱟ ᱫᱮᱵᱟᱞᱳᱠ ᱠᱚᱣᱟᱜ ᱫᱮᱵᱚᱝᱥᱤ ᱦᱚᱲᱟᱜ ᱤᱭᱟᱹ ᱫᱮᱵᱟᱞᱳᱠ ᱴᱷᱮᱱ ᱟᱹᱜᱩ ᱞᱮᱫ ᱠᱷᱟᱹᱛᱤᱨ ᱛᱮ, ᱪᱷᱩᱸᱛ ᱮ ᱱᱤᱢ ᱫᱟᱜ ᱢᱟᱹᱰᱤ ᱟᱹᱜᱩ ᱞᱮᱫ, ᱞᱟᱜᱟ ᱞᱮᱫᱮᱭᱟ᱾ ᱚᱱᱟ ᱦᱟᱱᱟ, ᱢᱟᱱᱮ ᱤᱭᱟᱹ ᱯᱚᱨᱮ ᱯᱟᱛᱟᱞᱯᱩᱨᱤ ᱫᱟᱹᱲ ᱠᱟᱛᱮ ᱠᱚ ᱛᱷᱟᱨ ᱠᱟᱯᱟᱨ ᱛᱮ ᱡᱷᱤᱡ ᱥᱤᱧ ᱞᱮᱱᱟᱭ᱾ ᱩᱱᱤ ᱩᱰᱩᱠ ᱨᱮᱱᱟᱜ ᱡᱟᱦᱟᱸ ᱠᱟᱹᱢᱤ ᱠᱟᱱ, ᱥᱮᱨᱮᱧ ᱠᱟᱱ ᱫᱚ, ᱚᱱᱟᱜᱮ ᱵᱟᱦᱟ ᱥᱮᱨᱮᱧ᱾ ᱛᱟᱦᱞᱮ ᱫᱷᱤᱨᱤ ᱜᱚᱨᱥᱤᱱᱤ ᱠᱟᱯᱟᱨ ᱡᱷᱤᱡ ᱠᱟᱛᱮ ᱥᱟᱱᱟᱢ ᱵᱚᱸᱜᱟ ᱠᱚ ᱞᱟᱰᱟ ᱩᱰᱩᱠ ᱠᱚᱣᱟ ᱠᱚ᱾ ᱟᱨ ᱮᱱᱦᱤᱞᱳᱜ ᱧᱤᱫᱟᱹ ᱵᱚᱸᱜᱟ ᱠᱚ ᱛᱷᱟᱱ ᱵᱟᱛᱷᱟᱱ ᱠᱚ ᱧᱮᱞᱟᱠᱚ᱾ ᱧᱤᱫᱟᱹ ᱠᱟᱹᱢᱤ ᱫᱚ ᱟᱫᱚ ᱤᱭᱟᱹ ᱠᱟᱛᱮ, ᱮᱱᱮᱡ ᱠᱟᱛᱮ, ᱤᱭᱟᱹ ᱠᱮᱫᱟ ᱠᱚ, ᱟᱹᱰᱤ ᱧᱤᱫᱟᱹ ᱯᱚᱨᱡᱚᱱᱛᱚ ᱪᱩᱢᱟᱹᱲᱟ ᱠᱮᱫᱟ ᱠᱚ᱾ ᱦᱮᱸ, ᱵᱚᱸᱜᱟ ᱠᱚ ᱩᱱ ᱥᱚᱢᱚᱭ ᱫᱚ ᱵᱚᱸᱜᱟ ᱠᱚ ᱦᱤᱡᱩᱜᱼᱟ ᱛᱚ, ᱵᱟᱝ? ᱦᱤᱡᱩᱜᱼᱟ ᱠᱚ ᱵᱚᱸᱜᱟ᱾ ᱮᱠᱫᱚᱢ, ᱩᱱᱠᱩ ᱵᱚᱸᱜᱟ ᱠᱚ ᱚᱱᱮ ᱩᱱᱤ ᱥᱟᱫᱚᱢ ᱠᱚ ᱨᱮᱰᱤ ᱠᱚ ᱛᱟᱦᱮᱱᱟ᱾ ᱡᱟᱦᱟᱸᱭ ᱟᱛᱳ ᱨᱮ ᱱᱚᱣᱟ ᱵᱚᱸᱜᱟ ᱵᱩᱨᱩ ᱢᱟᱨᱮ ᱥᱟᱫᱚᱢ ᱠᱚ ᱢᱮᱱᱟᱜ ᱠᱚ, ᱩᱱᱠᱩ ᱵᱚᱸᱜᱟ ᱥᱮᱨᱮᱧ ᱛᱟᱞᱟ ᱛᱮᱜᱮ ᱟᱵᱚᱨᱮᱱ ᱵᱚᱸᱜᱟ ᱠᱚ ᱟᱬᱜᱚᱱᱟ᱾ ᱟᱪᱪᱷᱟ, ᱩᱱᱠᱩ ᱦᱚᱸ ᱟᱵᱟᱨ ᱡᱟᱦᱮᱨ ᱠᱚ ᱪᱟᱞᱟᱜᱼᱟ? ᱩᱱᱠᱩ ᱡᱟᱦᱮᱨ ᱠᱚ ᱪᱟᱞᱟᱜᱼᱟ᱾ ᱟᱵᱚᱨᱮᱱ ᱡᱟᱦᱟᱸᱭ ᱡᱟᱦᱮᱨ ᱵᱚᱸᱜᱟ ᱠᱟᱱ ᱫᱚᱠᱚ, ᱫᱤᱥᱚᱢ ᱵᱚᱸᱜᱟ ᱠᱟᱱ ᱫᱚ, ᱱᱩᱱᱟᱹᱜ ᱠᱚ ᱥᱩᱜᱩᱲᱟ᱾ ᱟᱵᱚᱣᱟᱜ ᱥᱟᱱᱛᱟᱲ ᱡᱟᱹᱛᱤᱭᱟᱜ ᱫᱷᱚᱨᱚᱢ ᱡᱮ ᱢᱟᱹᱱᱢᱤᱭᱟᱜ ᱱᱚᱣᱟ ᱵᱮᱵᱚᱥᱛᱷᱟ ᱦᱤᱸᱥ ᱮᱛᱚ ᱞᱟᱡᱟᱣ ᱥᱚᱨᱚᱢ ᱠᱚ ᱫᱚᱦᱚ ᱦᱚᱴᱚ ᱟᱠᱟᱫᱟ, ᱢᱟᱱᱮ ᱴᱷᱤᱠ ᱠᱚ ᱢᱮᱱᱴᱮᱱ ᱦᱚᱴᱚ ᱟᱠᱟᱫᱟ᱾ ᱟᱵᱚᱨᱮᱱ ᱫᱤᱥᱚᱢ ᱵᱚᱸᱜᱟ ᱡᱟᱦᱟᱸᱭ ᱢᱮᱱᱟᱜ ᱠᱚᱫᱚ, ᱱᱩᱠᱩ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱟᱪᱪᱷᱟ, ᱟᱪᱪᱷᱟ᱾ ᱮᱸᱜᱟ ᱥᱟᱫᱚᱢ ᱦᱟᱛᱟᱣ ᱞᱮᱱᱠᱷᱟᱱ ᱥᱟᱫᱚᱢ ᱫᱮᱡᱚᱜ ᱛᱮ, ᱥᱟᱫᱚᱢ ᱟᱬᱜᱚᱱ ᱛᱮ ᱩᱱᱤ ᱦᱚᱲᱢᱚ ᱨᱮ ᱵᱷᱚᱨ ᱜᱚᱞᱴᱟᱜᱼᱟᱭ᱾ ᱛᱟᱦᱚᱞᱮ ᱟᱭᱳ ᱦᱚᱲ ᱴᱷᱮᱱ ᱥᱟᱫᱚᱢ ᱞᱮᱱᱠᱷᱟᱱ ᱱᱩᱭᱟᱜ ᱜᱮᱸᱫᱟᱜ ᱠᱷᱟᱹᱰᱩᱣᱟᱹ ᱦᱟᱱᱛᱮ ᱱᱟᱛᱮᱜᱼᱟ, ᱱᱩᱭᱟᱜ ᱩᱵ ᱵᱷᱩᱸᱫᱩᱲᱚᱜ ᱛᱟᱭᱟ, ᱱᱩᱭ ᱫᱷᱩᱲᱤᱜᱼᱟᱭ᱾ ᱛᱟᱦᱚᱞᱮ ᱟᱵᱚᱨᱮᱱ ᱡᱟᱦᱮᱨ ᱮᱨᱟᱭ ᱟᱬᱜᱚᱱᱟ, ᱟᱭᱳᱭ ᱟᱬᱜᱚᱱᱟ, ᱮᱱᱦᱚᱸ ᱠᱤᱱᱛᱩ ᱟᱹᱰᱤ ᱥᱟᱫᱚᱢ ᱛᱮᱜᱮ ᱦᱤᱡᱩᱜᱼᱟ᱾ ᱟᱪᱪᱷᱟ᱾ ᱢᱟᱱᱮ ᱠᱚᱲᱟ ᱜᱤᱫᱽᱨᱟᱹ ᱴᱷᱮᱱᱮ ᱵᱷᱚᱨᱚᱜᱼᱟ᱾ ᱛᱟᱦᱚᱞᱮ ᱩᱱᱤ ᱧᱮᱞᱮ ᱪᱤᱠᱟᱹᱛᱮᱢ ᱵᱩᱡᱽ ᱠᱚᱣᱟ? ᱟᱵᱚ ᱪᱤᱠᱟᱹᱛᱮᱵᱚᱱ ᱥᱟᱵ ᱠᱚᱣᱟ? ᱛᱟᱦᱚᱞᱮ ᱚᱠᱚᱭᱮᱢ ᱦᱮᱡ ᱠᱟᱱᱟ ᱠᱚ, ᱠᱩᱞᱤ ᱫᱚ ᱵᱟᱝ ᱦᱩᱭᱩᱜᱼᱟ᱾ ᱠᱩᱞᱤ ᱦᱚᱸ ᱟᱵᱟᱨ ᱱᱟᱭᱠᱮ ᱠᱩᱞᱤ ᱠᱚᱜᱮᱭᱟ, ᱚᱠᱚᱭ ᱠᱟᱱᱟᱢ? ᱛᱟᱦᱚᱞᱮ ᱱᱩᱭ ᱥᱚᱸᱜᱮ ᱛᱮ ᱥᱟᱯᱟᱵ ᱢᱟᱨᱟᱝ ᱵᱩᱨᱩ ᱠᱟᱹᱯᱤ ᱜᱚᱜᱟ᱾ ᱛᱟᱦᱚᱞᱮ ᱵᱩᱡᱷᱟᱹᱣ ᱱᱩᱭ ᱢᱟᱨᱟᱝ ᱵᱩᱨᱩ ᱦᱮᱡ ᱠᱟᱱᱟ᱾ ᱱᱩᱭ ᱵᱮᱥᱤ ᱨᱚᱲᱟᱭ᱾ ᱢᱟᱨᱟᱝ ᱵᱩᱨᱩ ᱥᱟᱯᱟᱵ ᱫᱚ ᱦᱩᱭᱩᱜ ᱠᱟᱱᱟ ᱠᱟᱹᱯᱤ᱾ ᱟᱪᱪᱷᱟ᱾ ᱡᱟᱦᱮᱨ ᱮᱨᱟ ᱩᱱᱤ ᱫᱟᱹᱣᱲᱟᱹ ᱥᱟᱠᱚᱢᱮ ᱦᱚᱨᱚᱜᱟ᱾ ᱟᱪᱪᱷᱟ᱾ ᱥᱟᱠᱚᱢ ᱦᱚᱨᱚᱜᱟ, ᱥᱤᱠᱲᱤ ᱢᱟᱞᱟᱭ ᱦᱚᱨᱚᱜᱟ, ᱫᱟᱹᱣᱲᱟᱹᱭ ᱥᱟᱵᱟ, ᱡᱚᱱᱚᱜ ᱮ ᱥᱟᱵᱟ, ᱱᱚᱣᱟᱭ ᱫᱤᱯᱤᱞᱟ, ᱫᱟᱹᱣᱲᱟᱹ ᱵᱟᱭ ᱞᱮᱵᱮᱫᱟ, ᱫᱤᱯᱤᱞᱟ᱾ ᱛᱟᱦᱚᱞᱮ ᱩᱱᱤ ᱟᱨ ᱫᱷᱚᱨᱚᱢ ᱟᱜᱼᱥᱟᱨᱮ ᱥᱟᱵᱟ᱾ ᱢᱚᱬᱮ ᱠᱚ ᱛᱩᱨᱩᱭ ᱠᱚ ᱵᱟᱹᱲᱥᱤ ᱦᱟᱯᱟ ᱠᱚ ᱥᱟᱵᱟ᱾ ᱛᱟᱦᱚᱞᱮ ᱱᱩᱠᱩ ᱡᱷᱚᱛᱚ ᱚᱱᱟ ᱱᱚᱝᱠᱟ ᱨᱩᱠᱩᱭᱟᱠᱚ, ᱚᱱᱟ ᱟᱜ ᱨᱮ ᱜᱷᱟᱱᱴᱤ ᱛᱟᱦᱮᱱᱟ, ᱵᱟᱹᱲᱥᱤ ᱦᱟᱯᱟ ᱨᱮ ᱜᱷᱟᱱᱴᱤ ᱛᱟᱦᱮᱱᱟ᱾ ᱟᱨ ᱢᱟᱨᱟᱝ ᱵᱩᱨᱩᱭ ᱢᱟᱲᱟᱝᱚᱜᱼᱟ, ᱟᱫᱚ ᱡᱟᱦᱮᱨ ᱠᱚ ᱥᱮᱱᱚᱜᱼᱟ, ᱡᱟᱦᱮᱨ ᱠᱚ ᱧᱮᱞ ᱟᱹᱜᱩᱭᱟ᱾ ᱚᱸᱰᱮ ᱥᱟᱶᱛᱮ ᱟᱨᱚ ᱦᱚᱲ ᱠᱚ ᱥᱮᱱᱚᱜ ᱟᱠᱚ, ᱢᱟᱹᱡᱷᱤ ᱨᱮᱱ ᱦᱚᱲ ᱠᱚ ᱪᱟᱞᱟᱜᱼᱟ᱾ ᱚᱸᱰᱮ ᱠᱚ ᱤᱫᱤᱭᱟᱠᱚ, ᱩᱱᱠᱩ ᱠᱚ, ᱪᱮᱫ ᱢᱟᱹᱡᱷᱤ ᱦᱟᱲᱟᱢᱮ ᱥᱮᱱᱚᱜᱼᱟ, ᱪᱮᱫ ᱠᱚ ᱞᱟᱹᱭᱟᱠᱚ, ᱜᱟᱱ ᱠᱟᱱᱟ ᱥᱮ ᱵᱟᱝ ᱤᱭᱟᱹ ᱛᱟᱠᱚ᱾ ᱱᱟᱭᱠᱮ ᱫᱩᱲᱩᱵ ᱠᱚᱜᱼᱟᱭ ᱱᱚᱰᱮ, ᱱᱟᱭᱠᱮ ᱵᱟᱭ ᱪᱟᱞᱟᱜᱼᱟ᱾ ᱱᱟᱭᱠᱮ ᱱᱚᱣᱟ ᱛᱷᱟᱱ ᱨᱮ ᱛᱟᱦᱞᱮ ᱚᱸᱰᱮ ᱥᱮᱱ ᱠᱟᱛᱮ ᱧᱮᱞ ᱡᱩᱛ ᱠᱮᱫᱟ ᱠᱚ, ᱧᱮᱞ ᱠᱮᱫᱟ ᱠᱚ ᱱᱟᱯᱟᱭ ᱜᱮ, ᱨᱩᱣᱟᱹᱲ ᱦᱮᱡ ᱱᱟᱠᱚ᱾ ᱛᱟᱦᱞᱮ ᱚᱱᱮ ᱚᱱᱠᱟ ᱵᱚᱸᱜᱟ ᱥᱩᱢᱟᱹᱱ ᱠᱚᱣᱟ ᱠᱚ, ᱞᱟᱹᱭ ᱡᱮ, "ᱫᱮ ᱜᱚᱸᱥᱟᱭ, ᱟᱫᱚ ᱢᱟ ᱛᱮᱦᱮᱧ ᱫᱚ ᱤᱱᱟᱹᱜ ᱜᱮ, ᱮᱱᱮᱡ ᱥᱮᱨᱮᱧ ᱵᱚᱱ, ᱜᱟᱯᱟ ᱵᱚᱱ ᱨᱟᱹᱥᱠᱟᱹᱭᱟ᱾" ᱜᱟᱯᱟ ᱚᱸᱰᱮ ᱜᱮ ᱥᱩᱢᱟᱹᱱ ᱞᱟᱦᱟ ᱨᱮᱠᱚ ᱟᱨ ᱠᱚ ᱵᱩᱜᱤ ᱵᱟᱹᱲᱤᱡ ᱠᱚ ᱠᱩᱞᱤ ᱠᱚᱣᱟ᱾ ᱠᱩᱞᱤ ᱠᱚᱣᱟ ᱠᱚ, "ᱱᱟᱯᱟᱭ ᱜᱮᱭᱟ ᱛᱚ?" ᱵᱚᱞᱮ, "ᱦᱮᱸ, ᱱᱟᱯᱟᱭ ᱜᱮᱭᱟ᱾" ᱪᱮᱫ ᱵᱟᱹᱲᱤᱡ ᱠᱷᱟᱱ ᱠᱚ ᱞᱟᱹᱭᱟ, "ᱵᱟᱝ, ᱵᱟᱝ, ᱵᱟᱝ, ᱵᱟᱝ ᱵᱷᱟᱹᱜᱤ ᱠᱟᱱᱟ᱾" ᱛᱟᱦᱞᱮ ᱚᱱᱟ ᱫᱚ ᱮᱱ ᱦᱤᱞᱳᱜ ᱜᱮᱠᱚ ᱠᱟᱹᱢᱤ ᱦᱚᱴᱚ ᱠᱟᱜᱼᱟ? ᱮᱱ ᱦᱤᱞᱳᱜ ᱜᱮ, ᱮᱱ ᱦᱤᱞᱳᱜ ᱜᱮ, ᱮᱱ ᱦᱤᱞᱳᱜ ᱡᱩᱫᱤ ᱢᱚᱱᱮ ᱠᱟᱜ ᱢᱮ ᱱᱟᱭᱠᱮ ᱱᱮᱢᱟᱪᱟᱨ ᱨᱮ ᱵᱟᱭ ᱛᱟᱦᱮᱱᱟ, ᱟᱵᱚ ᱵᱚᱸᱜᱟ ᱱᱩᱱᱟᱹᱜ ᱢᱟᱦᱟᱛᱛᱚ ᱢᱮᱱᱟᱜ ᱛᱟᱵᱚᱱᱟ, ᱟᱵᱚ ᱦᱚᱲ ᱵᱟᱵᱚᱱ ᱢᱟᱱᱟᱣ ᱮᱫᱟ, ᱟᱵᱚ ᱠᱷᱩᱡᱟᱹᱨᱚᱜ ᱠᱟᱱᱟ ᱵᱚᱱ, ᱟᱵᱚ ᱮᱴᱟᱜ ᱫᱷᱚᱨᱚᱢ ᱥᱮᱫ ᱵᱚᱱ ᱥᱮᱱᱚᱜ ᱠᱟᱱᱟ, ᱦᱟᱹᱱᱤ ᱱᱟᱹᱭ ᱵᱚᱱ ᱤᱭᱟᱹᱭᱮᱫᱟ, ᱠᱤᱱᱛᱩ ᱟᱵᱚᱨᱮᱱ ᱛᱤᱱᱟᱹᱜ ᱥᱚᱛ ᱟᱠᱚ ᱵᱚᱸᱜᱟ᱾ ᱱᱩᱭ ᱡᱮ ᱱᱟᱭᱠᱮ ᱡᱩᱫᱤ ᱡᱟᱦᱟᱸᱭ ᱦᱚᱲᱟᱜ ᱵᱟᱝ ᱵᱩᱡᱽ ᱠᱟᱛᱮ ᱢᱟᱛᱠᱚᱢᱮ ᱦᱟᱵᱮ ᱠᱟᱫᱟ ᱥᱮ ᱥᱟᱨᱡᱚᱢ ᱱᱟᱣᱟ ᱥᱟᱠᱟᱢᱮ ᱧᱩ ᱠᱟᱫᱟ, ᱯᱩᱸᱜᱤ ᱧᱩ ᱠᱟᱫᱟ, ᱩᱱᱤ ᱠᱚ ᱞᱟᱹᱭᱟ, "ᱱᱩᱭ ᱱᱟᱭᱠᱮ ᱛᱚ ᱟᱞᱮ ᱵᱟᱞᱮ ᱦᱟᱛᱟᱣᱟ᱾" ᱟᱪᱪᱷᱟ᱾ ᱟᱫᱚ ᱞᱟᱹᱭ ᱫᱚ, "ᱪᱮᱫᱟᱜ ᱵᱟᱞᱮ, ᱪᱮᱫᱟᱜ ᱪᱤᱠᱟᱹᱭᱮᱱᱟ ᱜᱚᱸᱥᱟᱭ?" ᱜᱚᱸᱥᱟᱭ ᱟᱠᱚ ᱠᱚ, "ᱪᱤᱠᱟᱹᱭᱮᱱᱟ ᱜᱚᱸᱥᱟᱭ?" ᱡᱮ, "ᱵᱟᱝ, ᱱᱩᱭ ᱫᱚ ᱱᱚᱣᱟ ᱱᱟᱣᱟ ᱤᱭᱟᱹ, ᱥᱟᱨᱡᱚᱢ ᱢᱟᱛᱠᱚᱢᱮ ᱪᱚᱞ ᱠᱟᱫᱟ᱾ ᱵᱚᱞᱮ ᱱᱟᱣᱟ ᱯᱷᱚᱞᱮ ᱟᱞᱮ ᱵᱟᱝ ᱮᱢ ᱠᱟᱛᱮ ᱡᱚᱢ ᱠᱟᱛᱮ ᱟᱞᱮ ᱵᱟᱞᱮ ᱡᱚᱢᱟ᱾" ᱛᱟᱦᱞᱮ ᱟᱨ ᱪᱮᱫ, ᱚᱠᱚᱭ ᱦᱟᱛᱟᱣᱟ? ᱩᱱᱠᱩ ᱦᱚᱭᱛᱳ ᱱᱟᱭᱠᱮ ᱦᱚᱯᱚᱱ ᱛᱮᱫ ᱠᱚ ᱥᱟᱵᱮᱭᱟ, ᱠᱤ ᱡᱟᱦᱟᱸᱭ ᱠᱚ ᱥᱟᱵᱮᱭᱟ, ᱮᱱ ᱦᱤᱞᱳᱜ ᱮᱱ ᱥᱮᱨᱢᱟ ᱨᱮᱱᱟᱜ ᱠᱟᱹᱢᱤ ᱠᱚ ᱪᱟᱞᱟᱣᱟ᱾ ᱛᱟᱦᱞᱮ ᱩᱱᱠᱩ ᱚᱱᱟ ᱡᱚᱛᱚ ᱵᱩᱜᱤ ᱵᱟᱹᱲᱤᱡ ᱠᱩᱞᱤ ᱠᱟᱛᱮ ᱟᱫᱚ ᱟᱸᱜᱟ ᱥᱩᱜᱩᱱᱚᱜᱼᱟ ᱠᱚ᱾ ᱟᱪᱪᱷᱟ᱾ ᱟᱨᱚ ᱵᱟᱨ ᱟᱥᱲᱟ ᱜᱟᱱ ᱡᱮ ᱚᱠᱚᱭ ᱠᱚᱨᱮᱱ ᱥᱟᱫᱚᱢ ᱪᱟᱛᱚᱢ ᱱᱟ ᱠᱩᱲᱟᱹᱣ, ᱚᱠᱚᱭ ᱠᱚᱨᱮᱱ ᱨᱟᱝ ᱨᱟᱵᱟᱥ ᱱᱟ ᱠᱩᱲᱟᱹᱣ, ᱡᱮ ᱨᱟᱝ ᱞᱮᱠᱟᱭ ᱞᱮᱣᱮᱫᱚᱜ ᱦᱚᱸ ᱯᱤᱛᱚᱞ ᱞᱮᱠᱟᱭ ᱛᱟᱣᱮᱨᱚᱜ᱾ ᱩᱱᱠᱩ ᱥᱟᱫᱚᱢᱟᱜ ᱠᱚ ᱥᱮᱨᱮᱧᱟ ᱠᱚ ᱟᱨᱠᱤ᱾ ᱟᱪᱪᱷᱟ, ᱟᱪᱪᱷᱟ᱾ ᱡᱮ ᱥᱤᱸᱜᱮ ᱵᱚᱸᱜᱟ ᱥᱟᱫᱚᱢ ᱪᱟᱛᱚᱢ ᱱᱟ ᱠᱩᱲᱟᱹᱣ, ᱢᱟᱨᱟᱝ ᱫᱮᱣᱟ ᱨᱟᱝ ᱨᱟᱵᱟᱥ ᱱᱟ ᱠᱩᱲᱟᱹᱣ, ᱨᱟᱝ ᱞᱮᱠᱟᱭ ᱞᱮᱣᱮᱫᱚᱜ, ᱯᱤᱛᱚᱞ ᱞᱮᱠᱟᱭ ᱛᱟᱣᱮᱨᱚᱜ᱾ ᱦᱮᱸ ᱥᱮ? ᱱᱚᱣᱟ ᱡᱮ ᱨᱟᱝ ᱞᱮᱠᱟᱭ ᱞᱮᱣᱮᱫᱚᱜ ᱦᱚᱸ ᱯᱤᱛᱚᱞ ᱞᱮᱠᱟᱭ ᱛᱟᱣᱮᱨᱚᱜ᱾ ᱱᱚᱜᱼᱚᱭ ᱡᱮ ᱱᱚᱣᱟ ᱢᱤᱫᱴᱟᱝ ᱩᱱᱠᱩ ᱵᱚᱸᱜᱟ ᱠᱚ ᱥᱟᱫᱚᱢ ᱠᱚ ᱥᱮᱸᱫᱽᱨᱟ ᱠᱚᱣᱟ, ᱮᱱᱦᱤᱞᱳᱜ ᱫᱚᱠᱚ ᱟᱫᱚ ᱠᱚ ᱩᱢ ᱢᱟᱦᱟ ᱦᱤᱞᱳᱜ ᱠᱟᱹᱢᱤ ᱫᱚ ᱢᱩᱪᱟᱹᱫ ᱟᱠᱚ, ᱡᱤᱨᱟᱹᱜ ᱟᱠᱚ, ᱡᱟᱹᱯᱤᱫ ᱡᱤᱨᱟᱹᱜ ᱟᱠᱚ᱾ ᱢᱤᱫ ᱧᱤᱫᱟᱹ ᱵᱟᱠᱚ ᱟᱸᱜᱟᱭᱟ᱾ ᱟᱪᱪᱷᱟ᱾ ᱠᱟᱨᱚᱱ ᱡᱩᱫᱤ ᱵᱟᱢ ᱡᱟᱹᱯᱤᱫ ᱟᱸᱜᱟ ᱞᱮᱫᱟ, ᱫᱚᱥᱟᱨ ᱦᱤᱞᱳᱜ ᱟᱫᱚ ᱩᱯᱟᱹᱥ ᱫᱚ ᱵᱟᱝ ᱛᱮᱭᱟᱨ ᱞᱮᱱᱟ᱾ ᱢᱤᱫ ᱧᱤᱫᱟᱹ ᱡᱩᱫᱤ ᱦᱟᱹᱱᱤ ᱚᱱᱮ ᱞᱟᱹᱭ ᱟᱠᱚ ᱱᱟᱭᱠᱮ ᱨᱟᱪᱟ ᱨᱮ ᱦᱟᱺᱰᱤ ᱯᱟᱹᱣᱨᱟᱹ ᱠᱚ ᱧᱩᱭᱟ᱾ ᱦᱟᱺᱰᱤ ᱯᱟᱹᱣᱨᱟᱹ ᱟᱵᱚᱨᱮᱱ ᱫᱚ ᱪᱤᱞᱤ ᱵᱚᱸᱜᱟ ᱵᱩᱨᱩ ᱵᱟᱠᱚ ᱧᱩᱭ ᱛᱟᱵᱚᱱᱟ᱾ ᱱᱚᱣᱟ ᱵᱟᱲᱟᱭ ᱠᱟᱜ ᱫᱚᱨᱠᱟᱨ᱾ ᱟᱵᱚ ᱫᱚ ᱮᱠᱢᱟᱛᱨᱚ ᱦᱟᱯᱲᱟᱢ ᱠᱚ ᱟᱹᱭᱩᱨ ᱞᱟᱹᱜᱤᱫ ᱛᱮ ᱞᱤᱴᱟᱹ ᱢᱟᱹᱱᱢᱤ ᱴᱷᱮᱱᱮ ᱪᱚᱞ ᱞᱮᱫ ᱠᱷᱟᱹᱛᱤᱨ ᱛᱮ ᱛᱤᱱ ᱥᱚᱢᱚᱭ ᱦᱟᱯᱲᱟᱢ ᱠᱚ ᱛᱤᱠᱤ ᱪᱟᱣᱞᱮ ᱩᱭᱩᱜᱚᱜᱼᱟ, ᱛᱚᱵᱮᱱᱟ ᱦᱟᱺᱰᱤ ᱪᱚᱞᱚᱜᱼᱟ᱾ ᱟᱪᱪᱷᱟ᱾ ᱡᱟᱦᱟᱸ ᱨᱮ ᱡᱟᱦᱟᱸ ᱨᱮ ᱟᱫᱣᱟ ᱪᱟᱣᱞᱮ ᱩᱭᱩᱜᱚᱜᱼᱟ, ᱩᱯᱟᱹᱞ ᱵᱚᱸᱜᱟ ᱠᱟᱱᱟ ᱠᱚ, ᱦᱟᱺᱰᱤ ᱵᱟᱝ ᱪᱚᱞᱚᱜᱼᱟ᱾ ᱟᱪᱪᱷᱟ᱾ ᱡᱟᱦᱟᱸ ᱨᱮ ᱛᱤᱠᱤ ᱪᱟᱣᱞᱮ ᱩᱭᱩᱜᱚᱜᱼᱟ, ᱦᱟᱸᱰᱮ ᱜᱮ ᱦᱟᱺᱰᱤ ᱪᱚᱞᱚᱜᱼᱟ᱾ ᱚᱱᱟ ᱫᱚ ᱦᱟᱯᱲᱟᱢ ᱠᱚ ᱵᱚᱸᱜᱟ ᱠᱟᱱᱟ, ᱵᱷᱟᱸᱰᱟᱱ ᱨᱮ, ᱯᱟᱹᱲᱦᱟᱹᱛᱟ ᱨᱮ, ᱚᱱᱟ ᱡᱟᱭᱜᱟ ᱨᱮ ᱪᱚᱞᱚᱜᱼᱟ᱾ ᱛᱟᱦᱞᱮ ᱱᱩᱠᱩ ᱫᱚ ᱚᱱᱟ ᱫᱚ ᱵᱟᱝ, ᱮᱱᱦᱤᱞᱳᱜ ᱡᱟᱹᱯᱤᱫ ᱠᱮᱫᱟ ᱠᱚ, ᱱᱤᱨᱟᱞᱟ ᱠᱚ, ᱦᱟᱺᱰᱤ ᱯᱟᱹᱣᱨᱟᱹ ᱧᱩ ᱠᱟᱛᱮ ᱱᱟᱭᱠᱮ ᱨᱟᱪᱟ ᱵᱟᱠᱚ ᱵᱚᱞᱚᱱᱟ, ᱵᱚᱸᱜᱟ ᱠᱚ ᱵᱮᱡᱟᱨᱚᱜᱼᱟ ᱠᱚ᱾ ᱵᱚᱸᱜᱟ ᱵᱟᱠᱚ ᱧᱩᱭᱟ, ᱟᱵᱚ ᱵᱟᱵᱚᱱ ᱧᱩᱭᱟ᱾ ᱪᱮᱫᱟᱜ ᱵᱚᱱ ᱧᱩᱭᱟ? ᱛᱟᱦᱞᱮ ᱟᱵᱚ ᱦᱚᱲ ᱠᱟᱹᱨᱤ ᱠᱚ ᱞᱟᱹᱭ ᱫᱟ, ᱟᱵᱚ ᱡᱟᱱᱟᱢ ᱨᱮ ᱵᱟᱯᱞᱟ, ᱜᱚᱡ ᱜᱩᱨ ᱨᱮ ᱵᱟᱯᱞᱟ, ᱪᱷᱟᱹᱴᱭᱟᱹᱨ ᱨᱮ ᱦᱟᱺᱰᱤ, ᱜᱚᱡ ᱜᱩᱨ ᱨᱮ ᱦᱟᱺᱰᱤ, ᱵᱟᱯᱞᱟ ᱨᱮ ᱦᱟᱺᱰᱤ᱾ ᱟᱥᱚᱞ ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚᱨᱮᱱ ᱫᱤᱥᱚᱢ ᱵᱚᱸᱜᱟ ᱵᱩᱨᱩ ᱚᱠᱚᱭ ᱡᱟᱦᱮᱨ ᱮᱨᱟ ᱦᱟᱺᱰᱤ ᱵᱟᱭ ᱧᱩᱭᱟ, ᱡᱟᱦᱮᱨ ᱨᱮ ᱥᱩᱱ ᱵᱩᱠᱩᱫ ᱵᱟᱭ ᱪᱚᱞᱟ, ᱡᱟᱦᱟᱸ ᱦᱤᱥ ᱨᱮ ᱚᱱᱟ ᱟᱫᱣᱟ ᱪᱟᱣᱞᱮ ᱨᱮ ᱢᱟᱨᱟᱝ ᱵᱩᱨᱩ ᱴᱷᱮᱱ ᱩᱭᱩᱜᱚᱜᱼᱟ, ᱠᱷᱚᱸᱰ ᱛᱮᱭᱟᱨᱚᱜᱼᱟ, ᱟᱫᱣᱟ ᱪᱟᱣᱞᱮ, ᱚᱸᱰᱮ ᱦᱟᱺᱰᱤ ᱵᱟᱝ ᱪᱚᱞᱚᱜᱼᱟ᱾ ᱡᱚᱠᱷᱚᱱ ᱛᱤᱠᱤ ᱪᱟᱣᱞᱮ ᱦᱩᱭᱩᱜᱼᱟ, ᱛᱚᱵᱮ ᱪᱚᱞᱚᱜᱼᱟ᱾ ᱛᱟᱦᱞᱮ ᱚᱱᱟ ᱵᱟᱵᱚᱱ ᱪᱚᱞᱟ᱾ ᱟᱨ ᱱᱚᱣᱟ ᱩᱢ ᱢᱟᱦᱟ ᱮᱱ ᱦᱤᱞᱳᱜ ᱠᱟᱹᱢᱤ ᱦᱩᱭᱱᱟ᱾ ᱟᱪᱪᱷᱟ, ᱟᱨ ᱥᱮᱨᱮᱧ ᱨᱮ ᱧᱟᱢᱚᱜ ᱜᱮᱭᱟ ᱡᱮ ᱞᱩᱜᱩ ᱵᱩᱨᱩ ᱜᱷᱟᱱᱴᱟ ᱵᱟᱲᱮ ᱨᱚᱛᱚᱱ ᱠᱟᱣᱟᱲ ᱫᱷᱤᱨᱤ ᱜᱚᱲ ᱥᱤᱱᱤ᱾ ᱱᱚᱰᱮ ᱞᱩᱜᱩ ᱵᱩᱨᱩ ᱟᱨ ᱜᱷᱟᱱᱴᱟ ᱵᱟᱲᱮ ᱥᱟᱶᱛᱮ ᱵᱟᱦᱟ ᱨᱮᱭᱟᱜ ᱡᱳᱜᱽ ᱥᱩᱛᱨᱚ ᱫᱚ ᱚᱠᱟ? ᱦᱮᱸ, ᱦᱮᱸ᱾ ᱞᱩᱜᱩ ᱵᱩᱨᱩ ᱫᱚ ᱟᱥᱚᱞ ᱟᱯᱟᱦᱮᱫ ᱠᱟᱛᱷᱟ ᱠᱟᱱᱟ᱾ ᱱᱚᱣᱟ ᱫᱚ ᱫᱷᱟᱹᱨᱛᱤ ᱨᱮᱱᱟᱜ ᱠᱳᱱᱳ ᱵᱩᱨᱩ ᱫᱚ ᱵᱟᱝ ᱠᱟᱱᱟ᱾ ᱟᱪᱪᱷᱟ᱾ ᱟᱵᱚᱣᱟᱜ ᱡᱚᱢᱥᱤᱢ ᱵᱤᱱᱛᱤ ᱨᱮ ᱦᱤᱸᱥ ᱢᱮᱱᱟᱜᱼᱟ ᱡᱮ ᱱᱚᱜᱼᱚ ᱱᱚᱣᱟ ᱯᱮ ᱦᱤᱸᱥ ᱛᱮ ᱴᱷᱟᱹᱠᱩᱨ ᱱᱚᱣᱟ ᱥᱤᱥᱤᱨᱡᱚᱱ ᱫᱟᱹᱲ ᱮ ᱥᱤᱨᱡᱟᱹᱣ ᱫᱚᱦᱚ ᱟᱠᱟᱫᱟ᱾ ᱪᱮᱛᱟᱱ ᱨᱮ ᱥᱮᱨᱢᱟᱯᱩᱨᱤ, ᱛᱟᱞᱟ ᱨᱮᱫᱚ ᱢᱚᱧᱪᱚᱯᱩᱨᱤ, ᱞᱟᱛᱟᱨ ᱨᱮᱫᱚ ᱯᱟᱛᱟᱞᱯᱩᱨᱤ᱾ ᱢᱚᱧᱪᱚᱯᱩᱨᱤ ᱨᱮᱱᱟᱜ ᱤᱥᱟᱹᱱ ᱠᱚᱬ ᱨᱮ ᱞᱩᱜᱩ ᱵᱩᱨᱩ ᱧᱩᱛᱩᱢ ᱛᱮ ᱢᱤᱫᱴᱟᱝ ᱟᱯᱟᱦᱮᱫ ᱵᱩᱨᱩ ᱴᱷᱟᱹᱠᱩᱨ ᱥᱤᱨᱡᱚᱱ ᱫᱚᱦᱚ ᱞᱮᱫᱟᱭ᱾ ᱚᱱᱟ ᱨᱮ ᱢᱤᱫᱴᱟᱝ ᱰᱷᱚᱸᱰᱚᱨ ᱮ ᱫᱚᱦᱚ ᱞᱮᱫᱟ᱾ ᱱᱚᱣᱟ ᱰᱷᱚᱸᱰᱚᱨ ᱛᱮ ᱯᱮ ᱯᱩᱨᱤ ᱨᱮᱱᱟᱜ ᱡᱳᱜᱽ ᱛᱟᱦᱮᱸ ᱠᱟᱱᱟ᱾ ᱟᱪᱪᱷᱟ᱾ ᱱᱚᱣᱟ ᱰᱷᱚᱸᱰᱚᱨ ᱫᱷᱤᱨᱤ ᱜᱚᱲ ᱥᱤᱱᱤ ᱠᱟᱯᱟᱴ ᱛᱮ ᱥᱤᱧ ᱮ ᱫᱚᱦᱚ ᱞᱮᱫᱟ᱾ ᱟᱪᱪᱷᱟ᱾ ᱴᱷᱤᱠ ᱟᱪᱷᱮ, ᱟᱫᱚ ᱚᱱᱟ ᱥᱤᱧ ᱫᱚᱦᱚ, ᱟᱫᱚ ᱴᱷᱟᱹᱠᱩᱨ ᱡᱚᱠᱷᱚᱱ ᱢᱚᱧᱪᱚᱯᱩᱨᱤ ᱟᱨᱚ ᱠᱷᱚᱞᱚᱱ ᱞᱟᱹᱜᱤᱫ ᱴᱷᱟᱹᱠᱨᱟᱹᱱᱮ ᱢᱮᱛᱟ ᱫᱮᱭᱟ, "ᱮ ᱴᱷᱟᱹᱠᱨᱟᱹᱱ, ᱟᱞᱟᱝ ᱛᱚ ᱥᱮᱨᱢᱟᱯᱩᱨᱤ ᱮᱥᱠᱟᱨ ᱜᱮ ᱢᱮᱱᱟᱜ ᱞᱟᱝᱟ᱾ ᱫᱮ ᱟᱵᱚ ᱟᱞᱟᱝ ᱨᱮᱱ ᱫᱟᱲᱮ ᱵᱚᱸᱜᱟ ᱠᱚ ᱦᱟᱹᱴᱤᱧ ᱠᱚ ᱡᱚᱛᱚ ᱩᱰᱩᱠ, ᱟᱞᱟᱝ ᱨᱮ ᱦᱟᱹᱴᱤᱧ ᱩᱰᱩᱠ ᱠᱟᱛᱮ, ᱫᱮᱵᱟᱞᱳᱠ ᱩᱰᱩᱠ ᱠᱟᱛᱮ ᱟᱞᱟᱝ ᱢᱚᱧᱪᱚᱯᱩᱨᱤ ᱯᱮ ᱯᱩᱨᱤ ᱞᱟᱝ ᱠᱷᱚᱞᱚᱱᱟ᱾" ᱛᱟᱦᱞᱮ ᱩᱫᱩᱜ ᱠᱟᱹᱴᱩᱵ ᱛᱮ ᱢᱚᱧᱪᱚᱯᱩᱨᱤ ᱦᱩᱨ ᱦᱩᱨᱮ ᱟᱹᱪᱩᱨ ᱠᱮᱫ ᱠᱷᱟᱱ ᱫᱚ ᱚᱱᱟ ᱫᱷᱤᱨᱤ ᱜᱚᱴ ᱠᱤᱥᱱᱤ ᱠᱟᱯᱟᱴ ᱡᱷᱤᱡ ᱮᱱᱟ᱾ ᱞᱩᱜᱩ ᱵᱩᱨᱩ ᱨᱮᱱᱟᱜ ᱡᱟᱦᱟᱸ ᱢᱮᱱᱟᱜ ᱫᱚ ᱟᱨᱠᱤ᱾ ᱛᱟᱦᱞᱮ ᱚᱱᱟ ᱡᱷᱤᱡ ᱮᱱᱛᱮ ᱟᱨ ᱵᱚᱸᱜᱟ ᱠᱚ ᱵᱷᱟᱱᱰᱚ ᱛᱟᱞᱟ ᱛᱮᱠᱚ ᱞᱟᱲᱟ ᱵᱚᱞᱚᱱᱟ, ᱩᱰᱩᱠ ᱮᱱᱟ᱾ ᱚᱱᱟᱛᱮ ᱴᱷᱟᱹᱠᱩᱨ ᱫᱚ ᱦᱩᱨ ᱦᱩᱨ ᱢᱚᱧᱪᱚᱯᱩᱨᱤ ᱟᱹᱪᱩᱨᱮᱫ ᱠᱷᱟᱹᱛᱤᱨ ᱛᱮ ᱟᱨ ᱵᱚᱸᱜᱟ ᱵᱩᱨᱩ ᱠᱚ ᱚᱱᱟ ᱵᱷᱟᱱᱰᱚ ᱛᱟᱞᱟᱛᱮ ᱥᱤᱨᱡᱚᱱ ᱩᱰᱩᱠ ᱠᱮᱫ ᱠᱚ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱟᱪᱪᱷᱟ᱾ ᱛᱟᱦᱞᱮ ᱩᱱᱤ ᱚᱱᱟ ᱞᱩᱜᱩ ᱵᱩᱨᱩ ᱜᱷᱟᱱᱴᱟ ᱵᱟᱲᱮ ᱫᱚ ᱚᱸᱰᱮ ᱦᱚᱲᱢᱟ ᱦᱚᱲ ᱢᱤᱫᱴᱟᱝ ᱞᱩᱜᱩ ᱵᱩᱨᱩ ᱜᱷᱟᱱᱴᱟ ᱵᱟᱲᱮ ᱠᱟᱱᱟ᱾ ᱛᱟᱦᱞᱮ, ᱟᱪᱪᱷᱟ, ᱟᱪᱪᱷᱟ᱾ ᱩᱱᱤ ᱪᱮᱫ ᱢᱮᱱᱟᱭᱟ ᱚᱸᱰᱮ? ᱞᱩᱜᱩ ᱵᱩᱨᱩ ᱨᱮ ᱞᱩᱜᱩ ᱞᱩᱢᱟᱹᱝ ᱢᱮᱱᱟᱭᱟ᱾ ᱞᱩᱜᱩ ᱞᱩᱢᱟᱹᱝ ᱪᱤᱞᱤ ᱠᱟᱱᱟᱭ? ᱞᱩᱜᱩ ᱞᱩᱢᱟᱹᱝ ᱫᱚ ᱡᱤᱣᱤ ᱠᱟᱱᱟᱭ᱾ ᱛᱟᱦᱞᱮ ᱚᱱᱟ ᱟᱵᱚ ᱵᱚᱸᱜᱟ ᱦᱟᱢᱴᱤ ᱨᱮᱠᱚ ᱥᱮᱨᱮᱧᱟ, "ᱞᱩᱜᱩ ᱵᱩᱨᱩ ᱞᱩᱜᱩ ᱞᱩᱢᱟᱹᱝ ᱫᱚ ᱦᱳ, ᱜᱷᱟᱱᱴᱟ ᱵᱟᱲᱮ ᱞᱟᱹᱣᱲᱤᱭᱟ ᱫᱚ ᱦᱳ, ᱪᱮᱛᱮ ᱛᱮ ᱴᱩᱱᱟᱹᱝ ᱟᱭ ᱦᱳ, ᱪᱮᱛᱮ ᱛᱮ ᱜᱮᱢᱮᱧ᱾" ᱛᱟᱦᱞᱮ ᱦᱮᱸᱥᱮᱞ ᱛᱮ ᱴᱩᱱᱟᱹᱝ ᱟᱭ ᱦᱳ, ᱞᱩᱜᱩ ᱵᱩᱨᱩ ᱞᱩᱜᱩ ᱞᱩᱢᱟᱹᱝ ᱫᱚ ᱦᱳ, ᱠᱟᱲᱠᱮ ᱛᱮ ᱜᱮᱢᱮᱧ ᱟᱭ ᱦᱳ, ᱜᱷᱟᱱᱴᱟ ᱵᱟᱲᱮ ᱞᱟᱹᱣᱲᱤᱭᱟ ᱫᱚ ᱦᱳ, ᱛᱚᱲᱮ ᱛᱮ ᱴᱩᱱᱟᱹᱝ ᱟᱭ ᱦᱳ, ᱛᱤᱨᱭᱳ ᱛᱮ ᱜᱮᱢᱮᱧ᱾ ᱛᱚᱲᱮ ᱥᱩᱛᱟᱹᱢ ᱛᱮ ᱱᱩᱭ ᱴᱩᱱᱟᱹᱝ ᱠᱟᱱᱟ᱾ ᱟᱵᱚ ᱢᱟ ᱫᱤᱱ ᱧᱮᱞ ᱢᱟᱵᱚᱱᱟ, ᱱᱩᱠᱩ ᱯᱟᱞᱥ ᱛᱮ ᱞᱩᱜᱩ ᱞᱩᱢᱟᱹᱝ ᱮᱠᱫᱚᱢ ᱜᱮᱢᱮᱧ ᱜᱮᱢᱮᱧ ᱟᱹᱛᱤᱧᱚᱜ ᱠᱟᱱᱟ, ᱯᱨᱚᱛᱤ ᱢᱩᱦᱩᱨᱛᱮ ᱴᱩᱱᱟᱹᱝᱚᱜ ᱠᱟᱱᱟ᱾ ᱛᱟᱦᱞᱮ ᱚᱱᱟ ᱦᱚᱛᱮᱡ ᱛᱮ ᱟᱵᱚ ᱫᱟᱸᱥᱟᱭ ᱨᱮᱠᱚ ᱥᱮᱨᱮᱧ ᱠᱟᱫᱟ, "ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ, ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ᱾ ᱞᱩᱜᱩ ᱵᱩᱨᱩ ᱨᱮ ᱵᱚᱸᱜᱟ ᱠᱚᱲᱟ ᱠᱤᱱ, ᱜᱷᱟᱱᱴᱟ ᱵᱟᱲᱮ ᱨᱮ ᱵᱚᱸᱜᱟ ᱠᱩᱲᱤ ᱠᱤᱱ, ᱛᱚᱲᱮ ᱥᱩᱛᱟᱹᱢ ᱛᱮᱠᱚ ᱟᱬᱜᱚ ᱨᱟᱠᱟᱵᱟ, ᱵᱟᱹᱲᱪᱤ ᱦᱟᱯᱟ ᱛᱮᱠᱚ ᱴᱩᱱᱟᱹᱝ ᱨᱟᱠᱟᱵᱟ᱾" ᱟᱵᱚ ᱦᱚᱲᱢᱚ ᱡᱟᱦᱟᱸ ᱥᱯᱟᱭᱱᱟᱞ ᱠᱚᱨᱰ ᱠᱟᱱᱟ, ᱱᱚᱣᱟ ᱜᱮ ᱵᱟᱹᱲᱪᱤ ᱦᱟᱯᱟ ᱠᱟᱱᱟ, ᱱᱚᱣᱟ ᱜᱮ ᱛᱤᱨᱭᱳ ᱠᱟᱱᱟ᱾ ᱟᱵᱚ ᱢᱤᱫᱴᱟᱝ ᱡᱤᱣᱤ ᱨᱮ ᱱᱚᱣᱟ ᱢᱤᱫᱴᱟᱝ ᱢᱟᱭᱟᱢ ᱨᱮᱱᱟᱜ ᱯᱷᱞᱳ ᱱᱟᱹᱴᱠᱟᱹ ᱛᱮ, ᱛᱚᱲᱮ ᱥᱩᱛᱟᱹᱢ ᱛᱮ ᱜᱟᱜ ᱟᱠᱟᱱ ᱦᱚᱲᱢᱚ ᱱᱚᱣᱟ ᱴᱩᱱᱟᱹᱝᱚᱜ ᱠᱟᱱᱟ᱾ ᱟᱵᱟᱨ ᱥᱯᱟᱭᱱᱟᱞ ᱠᱚᱨᱰ ᱛᱮ ᱡᱟᱦᱟᱸ ᱛᱤᱨᱭᱳ ᱢᱮᱱᱟᱜ ᱫᱚ, ᱚᱱᱠᱟᱛᱮ ᱯᱨᱚᱛᱤ ᱢᱩᱦᱩᱨᱛᱮ ᱜᱮ ᱟᱬᱜᱚ ᱨᱟᱠᱟᱵ ᱠᱟᱱᱟ᱾ ᱚᱱᱟᱛᱮ ᱦᱚᱲᱢᱚ ᱜᱮ ᱢᱤᱫᱴᱟᱝ ᱞᱩᱜᱩ ᱵᱩᱨᱩ ᱜᱷᱟᱱᱴᱟ ᱵᱟᱲᱮ ᱠᱟᱱᱟ᱾ ᱢᱚᱱᱮ ᱦᱩᱭᱩᱜ ᱠᱟᱱᱟᱭ ᱜᱷᱟᱱᱴᱟ ᱵᱟᱲᱮ, ᱱᱩᱭ ᱫᱚ ᱞᱟᱹᱣᱲᱤᱭᱟᱹ ᱠᱟᱱᱟᱭ᱾ ᱟᱪᱪᱷᱟ᱾ ᱡᱮ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱜᱷᱟᱱᱴᱟ ᱵᱟᱲᱮ ᱞᱟᱹᱣᱲᱤᱭᱟᱹ ᱫᱚ ᱦᱳ᱾ ᱪᱮᱛᱮ ᱛᱮ ᱱᱚᱜᱼᱚᱭ ᱡᱮ ᱜᱷᱟᱱᱴᱟ ᱵᱟᱲᱮ, ᱢᱚᱱᱮ ᱦᱩᱭᱩᱜ ᱠᱟᱱᱟ ᱢᱤᱫᱴᱟᱝ ᱦᱚᱲᱮ ᱯᱚᱨᱤᱪᱟᱞᱚᱱᱮ ᱠᱟᱱᱟᱭ᱾ ᱱᱚᱜᱼᱚᱭ ᱱᱚᱣᱟ ᱡᱤᱣᱤ ᱨᱮᱱᱟᱜ᱾ ᱛᱟᱦᱞᱮ ᱚᱱᱟ ᱟᱯᱟᱞᱦᱮᱫ ᱠᱟᱛᱷᱟ ᱟᱵᱚᱣᱟᱜ ᱢᱮᱱᱟᱜᱼᱟ᱾ ᱱᱚᱣᱟ ᱚᱬᱦᱮ ᱞᱮᱠᱷᱟᱱ ᱫᱚ, ᱱᱚᱣᱟ ᱥᱮᱨᱮᱧ ᱞᱮᱠᱷᱟᱱ ᱵᱚᱸᱜᱟ ᱵᱷᱚᱨᱚᱜᱼᱟ ᱠᱚ, ᱟᱬᱜᱚᱱᱟ ᱠᱚ᱾ ᱟᱪᱪᱷᱟ, ᱚᱱᱟ ᱨᱮᱜᱮ ᱥᱮᱨᱮᱧ ᱨᱮ ᱢᱮᱱᱟᱜᱼᱟ᱾ ᱟᱪᱪᱷᱟ᱾ ᱮᱨᱯᱚᱨ ᱛᱟᱦᱞᱮ ᱥᱟᱹᱨᱫᱤ ᱢᱟᱦᱟ ᱦᱤᱞᱳᱜ ᱫᱚ ᱚᱠᱟ ᱞᱮᱠᱟ ᱠᱟᱛᱮ ᱟᱨᱟᱢᱵᱚᱭᱟ ᱥᱮ ᱦᱮᱸ, ᱪᱮᱫ ᱥᱟᱹᱨᱫᱤ ᱢᱟᱦᱟ ᱫᱚ ᱮᱱᱦᱤᱞᱳᱜ ᱥᱮᱛᱟᱜ ᱨᱮ ᱡᱚᱛᱚ ᱟᱨᱦᱚᱸ ᱠᱚ ᱵᱮᱨᱮᱫ ᱱᱟᱠᱚ, ᱱᱟᱭᱠᱮ ᱮᱨᱟ ᱱᱟᱭᱠᱮ ᱨᱟᱪᱟ ᱜᱮᱡ ᱜᱩᱨᱤᱡ ᱠᱮᱫᱟᱭ᱾ ᱱᱟᱭᱠᱮ ᱨᱟᱪᱟ ᱩᱢ ᱦᱮᱡ ᱠᱟᱛᱮ ᱟᱹᱰᱤ ᱵᱷᱳᱨ ᱛᱮᱠᱤᱱ ᱩᱢᱩᱜᱼᱟ᱾ ᱩᱢ ᱦᱮᱡ ᱠᱟᱛᱮ ᱚᱲᱟᱜ ᱨᱮ ᱚᱱᱟ ᱤᱭᱟᱹ ᱠᱤᱱ ᱵᱮᱱᱟᱣᱟ, ᱦᱚᱞᱚᱝ ᱠᱤᱱ ᱵᱮᱱᱟᱣᱟ, ᱪᱟᱣᱞᱮ ᱟᱨ ᱦᱚᱞᱚᱝ ᱩᱠᱷᱩᱲ ᱨᱮᱠᱤᱱ ᱵᱮᱱᱟᱣᱟ᱾ ᱱᱩᱭᱮ ᱵᱮᱱᱟᱣᱟ, ᱩᱱᱤ ᱩᱠᱷᱩᱲ ᱨᱮ ᱞᱟᱹᱦᱩᱫᱟ ᱟᱨ ᱩᱱᱤ ᱜᱩᱢᱟᱭ, ᱚᱱᱟ ᱠᱤᱱ ᱦᱚᱞᱚᱝ ᱛᱮ ᱵᱚᱸᱜᱟ ᱞᱮᱠᱤᱱ ᱵᱮᱱᱟᱣ ᱠᱤᱱ᱾ ᱟᱨ ᱚᱱᱟ ᱤᱭᱟᱹ ᱠᱚᱨᱮ ᱥᱟᱯᱟᱵ ᱠᱚᱨᱮ ᱢᱮᱛᱷᱤ ᱡᱚᱫ ᱟᱭ, ᱦᱚᱞᱟ ᱧᱤᱫᱟᱹ ᱨᱟᱪᱟ ᱨᱮ ᱱᱚᱰᱮ ᱟᱬᱜᱚ ᱠᱟᱫᱟ, ᱧᱤᱫᱟᱹ ᱚᱠᱚᱭ ᱥᱟᱯᱟᱵ ᱫᱚᱠᱚ ᱥᱟᱵ ᱫᱟᱠᱚ᱾ ᱟᱨ ᱥᱟᱱᱟᱢ ᱦᱚᱲ ᱮᱱᱛᱮ ᱜᱤᱫᱽᱨᱟᱹ ᱵᱟᱹᱥᱭᱟᱹᱢ ᱛᱮ ᱛᱩᱯᱩ ᱠᱟᱛᱮ ᱱᱟᱭᱠᱮ ᱨᱟᱪᱟ ᱠᱚ ᱥᱮᱱᱚᱜᱼᱟ᱾ ᱱᱟᱭᱠᱮ ᱨᱟᱪᱟ ᱡᱚᱲ ᱥᱟᱹᱜᱩᱱ ᱴᱷᱤᱞᱤ ᱠᱚ ᱫᱚᱲᱚᱢᱟ᱾ ᱢᱤᱫᱴᱟᱝ ᱫᱚ ᱡᱟᱦᱮᱨ ᱮᱨᱟ ᱟᱨ ᱢᱤᱫᱴᱟᱝ ᱫᱚ ᱥᱤᱛᱟᱹ, ᱵᱟᱨᱭᱟ ᱵᱷᱟᱜᱽ ᱨᱮ᱾ ᱚᱱᱟ ᱫᱚ ᱚᱠᱚᱭ ᱠᱤᱱ ᱫᱚᱲᱚᱢᱟ ᱚᱱᱟ ᱫᱚ? ᱦᱮᱸ, ᱚᱱᱟ ᱫᱚ ᱟᱹᱜᱩ ᱠᱟᱛᱮ ᱰᱟᱺᱜᱩᱣᱟᱹ ᱜᱤᱫᱽᱨᱟᱹ ᱛᱮᱠᱚ ᱫᱚᱲᱚᱢ ᱦᱚᱪᱚ ᱠᱚᱣᱟ᱾ ᱚᱱᱟ ᱱᱟᱭᱠᱮ ᱜᱮ ᱫᱚᱲᱚᱢᱟᱭ᱾ ᱦᱮᱸ, ᱦᱮᱸ᱾ ᱟᱨᱚ ᱫᱟᱜ ᱚᱸᱰᱮ ᱠᱷᱚᱱ ᱯᱩᱠᱷᱨᱤ ᱠᱷᱚᱱ ᱫᱟᱜ ᱠᱟᱛᱮ ᱠᱚ ᱯᱮᱨᱮᱡᱟᱠᱚ᱾ ᱚᱱᱟ ᱫᱟᱜ ᱫᱚ ᱚᱠᱚᱭ ᱠᱚ ᱯᱮᱨᱮᱡᱟ? ᱩᱱᱠᱤᱱ ᱡᱟᱦᱟᱸᱭ ᱵᱟᱨᱭᱟ ᱱᱟᱭᱠᱮ, ᱩᱱᱠᱤᱱ ᱯᱮᱨᱮᱡ ᱟᱹᱜᱩ ᱦᱚᱪᱚ ᱠᱤᱱᱟ ᱯᱩᱠᱷᱨᱤ ᱠᱷᱚᱱᱟᱜ᱾ ᱟᱪᱪᱷᱟ, ᱟᱪᱪᱷᱟ᱾ ᱯᱩᱠᱷᱨᱤ ᱠᱷᱚᱱ ᱩᱱᱠᱤᱱ ᱰᱟᱺᱜᱩᱣᱟᱹ ᱜᱤᱫᱽᱨᱟᱹ ᱫᱟᱜ ᱨᱟᱲ ᱟᱹᱜᱩ ᱠᱟᱛᱮ ᱢᱤᱫ ᱯᱷᱩᱨᱥᱟᱹ ᱥᱟᱢᱟᱝ ᱠᱟᱛᱮ, ᱢᱤᱫ ᱥᱟᱶᱛᱮ ᱡᱚᱦᱟᱨ ᱠᱟᱛᱮ ᱡᱟᱦᱮᱨ ᱮᱨᱟ ᱧᱩᱛᱩᱢ ᱛᱮ ᱟᱨᱚ ᱚᱱᱟ ᱫᱷᱚᱨᱚᱢ ᱧᱩᱛᱩᱢ ᱛᱮ ᱚᱱᱟ ᱠᱤᱱ ᱯᱮᱨᱮᱡ ᱠᱟᱛᱮ ᱜᱚᱜ ᱦᱚᱪᱚ ᱠᱤᱱᱟᱭ, ᱱᱟᱭᱠᱮ ᱟᱹᱜᱩ ᱦᱚᱪᱚ ᱠᱤᱱᱟᱭ ᱟᱨ ᱚᱸᱰᱮ ᱠᱚ ᱫᱚᱲᱚᱢ ᱟᱠᱚ᱾ ᱱᱟᱭᱠᱮ ᱛᱷᱟᱱ ᱨᱮ, ᱢᱟᱱᱮ ᱥᱮᱨᱢᱟᱯᱩᱨᱤ ᱨᱮ᱾ ᱢᱟᱱᱮ ᱱᱟᱭᱠᱮᱭᱟᱜ ᱥᱟᱹᱲᱤᱢ ᱡᱮ ᱢᱮᱱᱟᱜ ᱫᱚ ᱚᱸᱰᱮ, ᱚᱱᱟ ᱞᱟᱛᱟᱨ ᱨᱮ᱾ ᱚᱸᱰᱮ ᱠᱷᱚᱱ ᱟᱨᱚ ᱡᱚᱠᱷᱚᱱ ᱥᱮᱛᱟᱜ ᱨᱮᱠᱚ ᱦᱮᱡ ᱮᱱᱟ ᱠᱚ, ᱚᱸᱰᱮ ᱠᱚ ᱜᱮᱡ ᱜᱩᱨᱤᱡ ᱠᱮᱫᱟ ᱠᱚ, ᱚᱸᱰᱮ ᱠᱚ ᱜᱮᱡ ᱜᱩᱨᱤᱡ ᱠᱚ, ᱛᱚᱣᱟ ᱠᱚ ᱞᱟᱜᱟᱣᱟ᱾ ᱡᱮ ᱚᱸᱰᱮ ᱛᱟᱦᱟᱸ ᱨᱮ ᱛᱟᱦᱮᱸ ᱠᱚ ᱥᱮᱨᱮᱧᱟᱠᱚ ᱡᱮ ᱩᱱᱠᱩ ᱪᱩᱢᱟᱹᱲᱟᱭᱟᱠᱚ ᱱᱟᱭᱠᱮ ᱨᱟᱪᱟᱨᱮ, ᱡᱮ ᱜᱷᱩᱨᱮ ᱜᱷᱩᱨᱮ ᱥᱮᱸᱜᱮᱞ ᱛᱤᱛᱤ ᱫᱚ, ᱜᱷᱩᱨᱮ ᱜᱷᱩᱨᱮ ᱟᱭᱱᱚᱢ ᱨᱚᱲᱟ ᱫᱚ᱾ ᱪᱮᱛᱮ ᱛᱮᱫᱚ ᱪᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱵᱚᱭᱦᱚᱢ ᱞᱟᱞ ᱱᱟᱢᱟᱜ ᱠᱟᱱ᱾ ᱛᱚ ᱚᱱᱟ ᱥᱮᱨᱮᱧ ᱟᱠᱚ, ᱚᱱᱟ ᱥᱮᱨᱮᱧ ᱠᱟᱛᱮ ᱜᱮᱡ ᱜᱩᱨᱤᱡ ᱠᱮᱫᱟ ᱠᱚ, ᱚᱸᱰᱮ ᱱᱟᱭᱠᱮ ᱨᱟᱪᱟᱨᱮ ᱥᱩᱱᱩᱢ ᱥᱤᱸᱫᱩᱨ ᱠᱚ ᱟᱬᱜᱚ ᱠᱮᱫᱟ ᱠᱚ, ᱫᱚᱦᱚ ᱦᱚᱴᱚ ᱠᱟᱫᱟ ᱠᱚ, ᱛᱟᱨ ᱢᱟᱱᱮ ᱥᱮᱨᱢᱟ ᱯᱩᱨᱤ ᱵᱷᱟᱜᱽ ᱨᱮ ᱱᱚᱣᱟ ᱫᱚ᱾ ᱟᱨ ᱩᱱᱠᱩ ᱟᱨᱚ ᱱᱟᱭᱠᱮ ᱮᱨᱟ ᱚᱱᱟ ᱤᱭᱟᱹ ᱫᱟᱹᱣᱲᱟᱹᱭ ᱫᱤᱯᱤᱞ ᱠᱮᱫᱟ᱾ ᱟᱨ ᱚᱱᱟ ᱨᱮ ᱡᱚᱛᱚ ᱥᱟᱯᱟᱵ, ᱵᱚᱸᱜᱟ ᱥᱟᱯᱟᱵ ᱛᱟᱦᱮᱸᱭᱮᱱᱟ᱾ ᱟᱨ ᱱᱩᱠᱤᱱ ᱡᱚᱲ ᱥᱟᱹᱜᱩᱱ ᱴᱷᱤᱞᱤ ᱠᱤᱱ ᱜᱚᱜ ᱠᱮᱫᱟ᱾ ᱟᱨ ᱤᱱ ᱢᱚᱫᱽᱫᱷᱮ ᱨᱮᱜᱮ ᱚᱱᱟ ᱚᱲᱮ ᱛᱮᱜᱮ ᱵᱚᱸᱜᱟ ᱠᱚ ᱟᱬᱜᱚᱭᱮᱱ ᱠᱷᱟᱱ ᱥᱟᱯᱟᱵ ᱫᱚ ᱵᱚᱸᱜᱟ ᱠᱚ ᱥᱟᱵ ᱠᱮᱫᱟ᱾ ᱟᱨ ᱫᱤᱯᱤᱞ ᱠᱮᱫᱟ ᱠᱚ᱾ ᱥᱮᱱᱚᱜ ᱟᱠᱚ ᱱᱟᱭᱠᱮ᱾ ᱱᱚᱰᱮ ᱦᱚᱸ ᱛᱟᱦᱞᱮ ᱢᱤᱫ ᱵᱟᱨ ᱯᱮ ᱟᱠᱷᱲᱟ ᱫᱚ ᱯᱮ ᱯᱮ ᱯᱟᱠ ᱟᱹᱪᱩᱨᱚᱜᱼᱟ᱾ ᱟᱪᱪᱷᱟ, ᱚᱱᱟ ᱟᱪᱪᱷᱟ᱾ ᱡᱚᱛᱚ ᱠᱷᱚᱱ ᱡᱚᱠᱷᱚᱱ ᱠᱚ ᱵᱚᱸᱜᱟᱭᱟᱠᱚ, ᱯᱮ ᱯᱟᱠ ᱛᱮ ᱪᱩᱢᱟᱹᱲᱟ ᱜᱮ ᱦᱩᱭᱩᱜᱼᱟ᱾ ᱟᱪᱪᱷᱟ᱾ ᱵᱚᱸᱜᱟ ᱠᱚ ᱟᱹᱪᱩᱨᱟ᱾ ᱟᱪᱪᱷᱟ᱾ ᱯᱮ ᱢᱟ ᱠᱚ ᱪᱩᱢᱟᱹᱲᱟᱜᱼᱟ, ᱚᱸᱰᱮ ᱩᱱᱠᱩ ᱚᱸᱰᱮᱱᱟᱜ ᱥᱮᱨᱮᱧ ᱫᱚ ᱪᱮᱫ? ᱦᱮᱸ, ᱚᱸᱰᱮ ᱠᱚ ᱥᱮᱨᱮᱧᱟᱠᱚ, ᱚᱱᱟ ᱠᱟᱹᱴᱤᱡ ᱵᱚᱱ ᱥᱮᱨᱮᱧᱟᱜ ᱜᱮ, ᱢᱟ, ᱤᱭᱟᱹ ᱯᱮ ᱢᱟ᱾ ᱟᱹᱭᱱᱤ ᱜᱟᱹᱭ ᱵᱟᱹᱭᱱᱤ ᱜᱟᱹᱭᱟᱜ ᱠᱟᱛᱷᱟ ᱠᱚ ᱞᱟᱹᱭᱟ, ᱟᱪᱪᱷᱟ, ᱟᱪᱪᱷᱟ᱾ ᱚᱱᱟ ᱠᱚ ᱵᱚᱸᱜᱟ ᱢᱤᱫᱴᱟᱝ ᱥᱮᱨᱢᱟᱯᱩᱨᱤ ᱨᱮᱱ ᱟᱹᱭᱱᱤ ᱜᱟᱹᱭ ᱵᱟᱹᱭᱱᱤ ᱜᱟᱹᱭ ᱢᱚᱧᱪᱚᱯᱩᱨᱤ ᱨᱮ ᱢᱟᱹᱱᱢᱤ ᱞᱟᱹᱜᱤᱫ ᱛᱚᱣᱟ ᱥᱮᱛᱮᱧ ᱞᱮᱫᱟᱭ᱾ ᱚᱱᱟᱛᱮ ᱚᱱᱟ ᱠᱚ ᱥᱮᱨᱮᱧᱟ ᱠᱚ᱾ ᱢᱟ, ᱤᱭᱟᱹ ᱛᱟᱵᱚᱱ᱾ ᱚᱱᱟ ᱫᱚ ᱵᱚᱸᱜᱟ ᱡᱟᱦᱮᱨ ᱠᱟᱱᱟ᱾ ᱟᱹᱭᱱᱤ ᱜᱟᱹᱭ ᱵᱟᱹᱭᱱᱤ ᱜᱟᱹᱭ ᱱᱤᱨᱜᱚᱱᱟ ᱫᱷᱚᱱᱤ ᱵᱚᱞᱚ ᱢᱚᱦᱟ ᱥᱩᱱᱫᱚᱨ ᱵᱟᱹᱭᱱᱤ ᱟᱫᱚ ᱚᱱᱠᱟ ᱠᱚ, ᱚᱱᱟ ᱥᱮᱨᱮᱧ ᱟᱹᱰᱤ ᱡᱮᱞᱮᱧᱟ, ᱚᱱᱟ ᱠᱚ ᱞᱟᱹᱭ ᱤᱫᱤᱭᱟ ᱠᱚ, ᱱᱟᱭᱠᱮ ᱚᱱᱟ ᱯᱮ ᱟᱹᱪᱩᱨᱮᱭᱟ ᱠᱚ, ᱟᱨ ᱚᱸᱰᱮ ᱟᱨᱚ ᱠᱚ ᱥᱮᱨᱮᱧᱟ ᱠᱚ ᱡᱮ ᱚᱠᱚᱭ ᱢᱟ ᱥᱟᱹᱨᱤ ᱞᱚ ᱠᱚ, ᱥᱟᱹᱨᱤ ᱞᱚ ᱠᱚ ᱞᱟᱹᱭᱟ ᱠᱚ, ᱥᱟᱹᱨᱤ ᱞᱚ ᱟᱠᱚ, ᱛᱟᱦᱞᱮ ᱥᱟᱹᱨᱤ ᱞᱚ ᱨᱮ ᱨᱤᱞᱚ, ᱡᱟ ᱜᱚᱸᱥᱟᱭ ᱥᱟᱹᱨᱤ ᱞᱚ ᱨᱮ ᱨᱤᱞᱚ᱾ ᱡᱮ ᱚᱠᱚᱭ ᱢᱟᱭ ᱪᱤᱨ ᱞᱮᱫ ᱦᱚᱸ ᱵᱤᱨ ᱫᱤᱥᱚᱢ ᱫᱚ, ᱚᱱᱟ ᱠᱟᱹᱴᱤᱡ ᱵᱚᱱ ᱥᱮᱨᱮᱧᱟ ᱜᱮ, ᱟᱫᱚ ᱠᱷᱟᱴᱚ ᱵᱟᱨ ᱠᱚᱞᱤ ᱵᱚᱱ ᱥᱮᱨᱮᱧᱟ᱾ ᱵᱟᱨ ᱠᱚᱞᱤ᱾ ᱟᱨ ᱵᱚᱱ ᱠᱟᱛᱷᱟ ᱵᱚᱱ ᱦᱟᱱᱛᱮ ᱱᱟᱛᱮ, ᱟᱹᱰᱤ ᱡᱮᱞᱮᱧᱟ ᱠᱟᱛᱷᱟ ᱠᱟᱱᱟ᱾ ᱠᱷᱟᱴᱚ ᱢᱟᱪᱷᱟᱛᱮ ᱟᱨᱠᱤ᱾ ᱦᱮᱸ᱾ ᱥᱟᱹᱨᱤ ᱞᱚ ᱨᱮ ᱨᱤ ᱞᱚ᱾ ᱡᱟ ᱜᱚᱸᱥᱟᱭ ᱥᱟᱹᱨᱤ ᱞᱚ ᱨᱮ ᱨᱤ ᱞᱚ, ᱥᱟᱹᱨᱤ ᱞᱚ ᱨᱮ ᱨᱤ ᱞᱚ᱾ ᱡᱟ ᱜᱚᱸᱥᱟᱭ ᱥᱟᱹᱨᱤ ᱞᱚ ᱨᱮ ᱨᱤ ᱞᱚ᱾ ᱢᱟᱨᱟᱝ ᱵᱩᱨᱩ ᱪᱮᱞᱮ ᱨᱮᱦᱚᱸ, ᱡᱟ ᱜᱚᱸᱥᱟᱭ ᱵᱤᱨ ᱵᱩᱨᱩ ᱫᱤᱥᱚᱢ ᱫᱚ ᱡᱟᱦᱮᱨ ᱮᱨᱟ ᱫᱚᱞ ᱨᱮᱦᱚᱸ, ᱡᱟ ᱜᱚᱸᱥᱟᱭ ᱱᱟᱛᱚ ᱨᱮ ᱯᱟᱹᱭᱲᱤ ᱫᱚ᱾ ᱡᱟ ᱜᱚᱸᱥᱟᱭ ᱱᱟᱛᱚ ᱨᱮ ᱯᱟᱹᱭᱲᱤ ᱫᱚ᱾ ᱡᱚᱦᱟᱨ᱾ ᱦᱮᱸ, ᱟᱫᱚ ᱚᱱᱠᱟ ᱱᱚᱝᱠᱟ ᱚᱱᱟ ᱫᱚᱢᱮ ᱥᱮᱨᱮᱧ, ᱮᱠᱮ ᱟᱵᱚᱱᱟᱜ, ᱟᱵᱚ ᱛᱚ ᱵᱟᱦᱟ ᱥᱮᱨᱮᱧ ᱫᱚ, ᱵᱟᱦᱟ ᱫᱚ ᱥᱮᱨᱮᱧ ᱛᱮᱜᱮ ᱛᱚᱵᱮ ᱟᱹᱭᱠᱟᱹᱜᱼᱟ᱾ ᱟᱵᱚ ᱵᱟᱦᱟ ᱦᱩᱭᱱᱟ, ᱥᱮᱨᱮᱧ ᱵᱟᱝ ᱦᱩᱭ ᱞᱮᱱᱟ, ᱚᱱᱟ ᱫᱚ ᱵᱟᱦᱟ ᱵᱚᱸᱜᱟ ᱵᱟᱝ ᱦᱩᱭ ᱞᱮᱱᱟ᱾ ᱟᱵᱚ ᱵᱟᱦᱟ ᱠᱮᱫᱟ ᱵᱚᱱ, ᱠᱩᱲᱤ ᱦᱚᱯᱚᱱ ᱵᱟᱠᱚ ᱮᱱᱮᱡ ᱞᱮᱫᱟ, ᱟᱵᱚ ᱵᱟᱦᱟ ᱵᱟᱠᱚ ᱫᱚᱱ ᱞᱮᱫᱟ, ᱟᱵᱚ ᱱᱟᱭᱠᱮ ᱵᱟᱵᱚᱱ ᱪᱩᱢᱟᱹᱲᱟ ᱞᱮᱫᱮᱭᱟ, ᱵᱟᱵᱚᱱ ᱫᱟᱨᱟᱢ ᱞᱮᱫᱮᱭᱟ, ᱛᱟᱦᱚᱞᱮ ᱟᱵᱚᱣᱟᱜ ᱵᱟᱦᱟ ᱵᱚᱸᱜᱟ ᱫᱚ ᱵᱟᱝ ᱦᱩᱭ ᱞᱮᱱᱟ᱾ ᱛᱟᱦᱚᱞᱮ ᱱᱚᱣᱟ ᱫᱚ ᱟᱵᱚ ᱴᱳᱴᱟᱞ ᱢᱟᱹᱡᱷᱤ ᱜᱟᱛᱟᱠ ᱨᱮᱱ, ᱢᱟᱹᱡᱷᱤ ᱦᱟᱲᱟᱢᱟᱜ ᱨᱮ ᱛᱤᱱᱟᱹᱜ ᱦᱚᱲ ᱢᱮᱱᱟᱜ ᱠᱚᱣᱟ, ᱩᱱᱠᱩ ᱥᱟᱱᱟᱢ ᱦᱚᱲ ᱠᱚ ᱯᱟᱨᱴᱤᱥᱤᱯᱮᱴ ᱟᱠᱚ᱾ ᱚᱱᱟ ᱫᱚ ᱟᱵᱚ ᱥᱮᱨᱮᱧ ᱟᱨ ᱥᱮᱨᱮᱧ ᱛᱮᱜᱮ᱾ ᱚᱱᱠᱟ᱾ ᱛᱟᱦᱚᱞᱮ ᱱᱚᱰᱮ ᱯᱮ ᱟᱠᱷᱲᱟ ᱮᱱᱮᱡ ᱠᱟᱛᱮ ᱟᱫᱚ ᱯᱮ ᱮᱱᱮᱡ ᱠᱟᱛᱮ ᱟᱵᱚ ᱦᱚᱨ ᱨᱮ ᱢᱟᱹᱡᱷᱤ ᱛᱷᱟᱱ ᱢᱮᱱᱟᱜᱼᱟ, ᱢᱟᱹᱡᱷᱤ ᱛᱷᱟᱱ ᱠᱚ ᱪᱩᱢᱟᱹᱲᱟ᱾ ᱚᱸᱰᱮ ᱯᱮ ᱫᱷᱟᱣ ᱠᱚ ᱪᱩᱢᱟᱹᱲᱟ᱾ ᱟᱪᱪᱷᱟ᱾ ᱢᱟᱹᱡᱷᱤ ᱛᱷᱟᱱ ᱨᱮ ᱡᱟᱦᱟᱱ ᱵᱚᱸᱜᱟ ᱠᱚ ᱮᱱᱮᱡ ᱟᱠᱚ᱾ ᱟᱪᱪᱷᱟ᱾ ᱟᱵᱚᱣᱟᱜ ᱡᱟᱦᱟᱸ ᱥᱟᱯᱟᱵ ᱢᱮᱱᱟᱜ ᱫᱚ ᱚᱸᱰᱮ ᱠᱚ ᱫᱚᱦᱚᱭᱟᱠᱚ, ᱡᱩᱫᱤ ᱵᱚᱸᱜᱟ ᱵᱟᱠᱚ ᱟᱬᱜᱚᱱᱟ᱾ ᱵᱚᱸᱜᱟ ᱠᱚ ᱟᱬᱜᱚ ᱞᱮᱱᱠᱷᱟᱱ ᱩᱱᱠᱩ ᱚᱸᱰᱮ ᱠᱚ ᱫᱚᱦᱚᱭᱟᱠᱚ, ᱚᱱᱟ ᱯᱮ ᱫᱷᱟᱣ ᱪᱮᱫ ᱠᱟᱛᱮ ᱟᱨᱦᱚᱸ ᱟᱢ ᱡᱟᱦᱮᱨ ᱛᱮᱠᱚ ᱵᱚᱞᱚᱱᱟ᱾ ᱡᱟᱦᱮᱨ ᱛᱮ ᱡᱚᱠᱷᱚᱱ ᱠᱚ ᱵᱚᱞᱚᱱᱟ, ᱩᱱ ᱫᱚ ᱟᱫᱚ ᱱᱚᱣᱟ ᱥᱮᱨᱮᱧ ᱨᱮᱱᱟᱜ ᱛᱟᱲ ᱠᱚ, ᱡᱮᱢᱚᱱ ᱰᱟᱦᱟᱨ ᱠᱮᱫᱟ ᱠᱚ, ᱵᱚᱸᱜᱟ ᱦᱚᱨ ᱨᱮ ᱦᱩᱢᱴᱤ ᱠᱮᱫᱟ ᱠᱚ, ᱱᱚᱣᱟ ᱰᱟᱦᱟᱨ ᱠᱷᱚᱱᱟᱜ ᱟᱫᱚ ᱚᱸᱰᱮ ᱡᱚᱠᱷᱚᱱ ᱠᱚ ᱵᱚᱞᱚᱱᱟ ᱠᱚ, ᱟᱫᱚ ᱵᱟᱦᱟ ᱠᱚ ᱥᱟᱵᱟ, ᱵᱟᱦᱟ ᱨᱟᱹᱲ ᱨᱮᱱᱟᱜ᱾ ᱟᱵᱚ ᱵᱟᱦᱟ ᱨᱮᱱᱟᱜ ᱥᱮᱨᱮᱧ ᱯᱮᱭᱟ ᱨᱟᱹᱲ ᱨᱮ ᱢᱮᱱᱟᱜᱼᱟ᱾ ᱢᱤᱫᱴᱟᱝ ᱠᱟᱱᱟ ᱵᱟᱦᱟ ᱥᱮᱨᱮᱧ, ᱵᱚᱸᱜᱟ ᱦᱩᱢᱴᱤ ᱥᱮᱨᱮᱧ, ᱵᱚᱸᱜᱟ ᱰᱟᱦᱟᱨ ᱥᱮᱨᱮᱧ᱾ ᱦᱚᱨ ᱨᱮᱵᱚᱱ ᱟᱹᱜᱩᱭᱮᱫ ᱠᱚᱫᱚ, ᱱᱚᱣᱟ ᱫᱚ ᱵᱚᱸᱜᱟ ᱰᱟᱦᱟᱨ ᱠᱟᱱᱟ᱾ ᱟᱪᱪᱷᱟ, ᱟᱪᱪᱷᱟ᱾ ᱱᱚᱣᱟ ᱡᱟᱦᱟᱸ ᱵᱚᱱ ᱱᱤᱛᱚᱜ ᱵᱚᱱ ᱥᱮᱨᱮᱧ ᱠᱮᱫ ᱫᱚ, ᱱᱚᱣᱟ ᱫᱚ ᱵᱟᱦᱟ ᱥᱮᱨᱮᱧ ᱠᱟᱱᱟ᱾ ᱟᱪᱪᱷᱟ᱾ ᱛᱟᱨᱯᱚᱨᱮ ᱚᱱᱮ ᱡᱮ ᱟᱹᱭᱱᱤ ᱫᱟᱹᱭ ᱵᱟᱹᱭᱱᱤ ᱜᱮ ᱥᱮᱨᱮᱧ, ᱱᱚᱣᱟ ᱫᱚ ᱵᱚᱸᱜᱟ ᱰᱟᱦᱟᱨ ᱠᱟᱱᱟ᱾ ᱢᱟᱱᱮ ᱛᱟᱦᱞᱮ ᱡᱚᱛᱚ ᱡᱟᱭᱜᱟ ᱨᱮ ᱟᱞᱟᱫᱟ ᱟᱞᱟᱫᱟ ᱮᱠᱫᱚᱢ ᱥᱮᱨᱮᱧ ᱟᱞᱟᱫᱟ᱾ ᱛᱟᱵᱚᱱ᱾ ᱟᱨᱚ ᱚᱸᱰᱮ ᱚᱱᱟ ᱚᱱᱠᱟ ᱵᱷᱟᱵᱽ ᱢᱮᱱᱟᱜᱼᱟ᱾ ᱚᱲᱟᱜ ᱡᱚᱠᱷᱚᱱ ᱜᱮ ᱱᱟᱭᱠᱮ ᱛᱷᱟᱱ ᱨᱮᱠᱚ ᱵᱚᱞᱚᱭᱮᱱᱟ, ᱰᱟᱦᱟᱨ ᱛᱮᱜᱮ ᱠᱚ ᱵᱚᱞᱚ ᱠᱮᱫ ᱠᱚᱣᱟ, ᱟᱹᱪᱩᱨ ᱠᱮᱫ ᱠᱚᱣᱟ ᱠᱚ, ᱟᱫᱚ ᱚᱱᱮ ᱚᱱᱟ ᱵᱟᱦᱟ ᱠᱚ ᱥᱟᱵᱟ᱾ ᱵᱟᱦᱟ ᱥᱮᱨᱮᱧ ᱠᱚ ᱥᱟᱵ ᱠᱟᱛᱮ ᱡᱟᱦᱮᱨ ᱠᱚ ᱯᱨᱚᱛᱤᱥᱴᱷᱟᱭᱟ᱾ ᱡᱟᱦᱮᱨ ᱠᱚ ᱯᱨᱚᱛᱤᱥᱴᱷᱟᱭᱟᱠᱚ, ᱚᱱᱟ ᱪᱮᱫ ᱠᱚ ᱪᱤᱠᱟᱹᱭᱟ, ᱱᱚᱣᱟ ᱡᱮ ᱡᱟᱦᱮᱨᱟ ᱢᱟ ᱡᱟᱦᱮᱨᱟ, ᱡᱟ ᱜᱚᱸᱥᱟᱭ ᱫᱷᱤᱨᱤ ᱜᱷᱩᱴᱩ ᱡᱟᱦᱮᱨᱟ, ᱡᱟᱦᱮᱨᱟ ᱢᱟ ᱡᱟᱦᱮᱨᱟ, ᱡᱟ ᱜᱚᱸᱥᱟᱭ ᱥᱟᱹᱨᱤ ᱥᱟᱨᱡᱚᱢ ᱡᱟᱦᱮᱨ᱾ ᱚᱠᱚᱭ ᱢᱮᱫᱚ ᱡᱟᱦᱮᱨᱟ, ᱡᱟ ᱜᱚᱸᱥᱟᱭ ᱫᱷᱤᱨᱤ ᱜᱷᱩᱴᱩ ᱡᱟᱦᱮᱨᱟ, ᱚᱠᱚᱭ ᱢᱮᱫᱚ ᱡᱟᱦᱮᱨᱟ, ᱡᱟ ᱜᱚᱸᱥᱟᱭ ᱥᱟᱹᱨᱤ ᱥᱟᱨᱡᱚᱢ ᱡᱟᱦᱮᱨ᱾ ᱟᱫᱚ ᱱᱚᱜᱼᱚᱭ ᱚᱱᱟ ᱢᱟᱨᱟᱝ ᱵᱩᱨᱩ ᱡᱟᱦᱮᱨᱟ, ᱡᱟᱦᱮᱨ ᱮᱨᱟᱭ ᱡᱟᱦᱮᱨᱟ, ᱢᱚᱬᱮ ᱠᱚᱠᱚ ᱡᱟᱦᱮᱨᱟ, ᱛᱩᱨᱩᱭ ᱠᱚᱠᱚ ᱡᱟᱦᱮᱨᱟ, ᱱᱩᱠᱩ ᱡᱚᱛᱚ ᱚᱱᱟ ᱵᱚᱸᱜᱟ ᱠᱚ, ᱱᱩᱠᱩ ᱠᱚ ᱚᱱᱠᱟ ᱛᱮᱜᱮ ᱯᱮ ᱫᱷᱟᱣ ᱠᱚ ᱟᱹᱪᱩᱨᱮᱱᱟ᱾ ᱵᱚᱸᱜᱟ ᱢᱟᱠᱚ ᱦᱮᱡ ᱟᱠᱟᱱ, ᱱᱩᱠᱩ ᱵᱚᱸᱜᱟ ᱥᱟᱯᱟᱵ ᱠᱚ ᱥᱟᱵ ᱠᱟᱫᱟ᱾ ᱡᱩᱫᱤ ᱟᱛᱳ ᱨᱮ ᱚᱱᱠᱟᱱ ᱥᱟᱫᱚᱢ ᱠᱚ ᱛᱟᱦᱮᱱᱟ, ᱛᱟᱦᱚᱞᱮ ᱩᱱᱠᱩ ᱱᱟᱭᱠᱮ ᱥᱮᱱ ᱠᱟᱛᱮ ᱚᱱᱟ ᱡᱚᱛᱚ ᱦᱟᱹᱛᱤ ᱥᱟᱫᱚᱢ ᱠᱚ ᱫᱚᱲᱚᱢ ᱠᱟᱫ ᱠᱚᱣᱟ ᱦᱚᱞᱟ ᱨᱮ᱾ ᱚᱸᱰᱮ ᱥᱟᱨᱡᱚᱢ ᱢᱟᱛᱠᱚᱢ ᱠᱚ ᱵᱤᱫ ᱟᱠᱟᱫᱟ ᱦᱚᱞᱟ ᱨᱮ᱾ ᱞᱮᱸᱜᱟ ᱫᱷᱟᱨᱮ ᱫᱚ ᱥᱟᱨᱡᱚᱢ ᱛᱟᱦᱮᱱᱟ, ᱱᱚᱣᱟ ᱫᱷᱟᱨᱮ ᱫᱚ, ᱟᱨ ᱩᱱᱤᱭᱟᱜ ᱥᱟᱨᱡᱚᱢ ᱨᱮᱱᱟᱜ ᱞᱮᱸᱜᱟ ᱫᱷᱟᱨᱮ, ᱢᱟᱱᱮ ᱱᱚᱣᱟ ᱯᱟᱦᱴᱟ ᱫᱚ, ᱫᱚᱠᱠᱷᱤᱱ ᱯᱟᱦᱴᱟ᱾ ᱫᱚᱠᱠᱷᱤᱱ ᱯᱟᱦᱴᱟ ᱫᱚ ᱢᱟᱛᱠᱚᱢ ᱛᱟᱦᱮᱱᱟ᱾ ᱥᱟᱨᱡᱚᱢ ᱜᱮ ᱴᱷᱟᱹᱠᱩᱨ ᱠᱟᱱᱟᱭ, ᱩᱱᱤ ᱫᱚ ᱞᱟᱜᱟᱜ ᱜᱮᱭᱟᱭ᱾ ᱱᱩᱭ ᱜᱮ ᱠᱟᱱᱟ, ᱢᱤᱫᱴᱟᱝ ᱜᱮ ᱴᱷᱟᱹᱠᱩᱨ ᱠᱟᱱᱟᱭ᱾ ᱟᱪᱪᱷᱟ᱾ ᱵᱟᱨᱭᱟ ᱛᱚ ᱴᱷᱟᱹᱠᱩᱨ ᱵᱟᱹᱱᱩᱜ ᱠᱚᱣᱟ᱾ ᱦᱮᱸ, ᱦᱮᱸ᱾ ᱛᱟᱦᱞᱮ ᱥᱟᱨᱡᱚᱢ ᱫᱟᱨᱮ ᱨᱮ ᱴᱷᱟᱹᱠᱩᱨ ᱢᱮᱱᱟᱭᱟ ᱢᱟᱱᱮ ᱢᱤᱫ ᱦᱚᱲ ᱜᱮ᱾ ᱛᱟᱦᱞᱮ ᱢᱟᱛᱠᱚᱢ ᱫᱚ? ᱢᱟᱛᱠᱚᱢ ᱫᱚ ᱴᱷᱟᱹᱠᱨᱟᱹᱱ ᱠᱟᱱᱟᱭ᱾ ᱟᱪᱪᱷᱟ, ᱟᱪᱪᱷᱟ᱾ ᱟᱹᱭᱩᱵ ᱠᱟᱱᱟᱭ᱾ ᱱᱩᱭ ᱫᱚ ᱩᱱᱤ ᱢᱟᱛᱠᱚᱢ ᱡᱟᱦᱟᱸ ᱠᱟᱛᱷᱟ ᱠᱷᱚᱫᱮ ᱞᱮᱱ ᱛᱟᱭᱟ, ᱦᱮᱸ᱾ ᱢᱟᱱᱮ ᱜᱚᱴᱟ ᱞᱮᱱ ᱜᱮᱭᱟ, ᱚᱱᱟ ᱦᱚᱛᱮᱡ ᱛᱮ ᱟᱵᱚ ᱫᱚ ᱥᱟᱨᱡᱚᱢ ᱢᱟᱛᱠᱚᱢ ᱨᱩᱯ ᱨᱮ ᱛᱤᱱᱟᱹᱜ ᱵᱚᱸᱜᱟ ᱵᱩᱨᱩ ᱥᱟᱱᱟᱢ ᱜᱮ ᱫᱮᱵᱟᱞᱳᱠ ᱠᱚ ᱢᱟᱹᱱᱢᱤ ᱨᱩᱯ ᱨᱮ, ᱫᱟᱨᱮ ᱨᱩᱯ ᱨᱮ ᱢᱮᱱᱟᱜ ᱠᱚ ᱨᱮᱦᱚᱸ, ᱥᱟᱨᱡᱚᱢ ᱟᱨ ᱢᱟᱛᱠᱚᱢ ᱫᱟᱨᱮ ᱨᱩᱯ ᱨᱮ ᱟᱵᱚ ᱫᱚ ᱴᱷᱟᱹᱠᱩᱨ ᱟᱨ ᱴᱷᱟᱹᱠᱨᱟᱹᱱ ᱢᱮᱱᱟᱜ ᱠᱤᱱᱟ᱾ ᱟᱪᱪᱷᱟ᱾ ᱛᱟᱦᱞᱮ ᱥᱟᱨᱡᱚᱢ, ᱩᱱᱤᱭᱟᱜ ᱫᱚ ᱤᱭᱟᱹ ᱨᱮ, ᱞᱮᱸᱜᱟ ᱫᱷᱟᱨᱮ ᱨᱮ ᱟᱭᱳ ᱫᱩᱲᱩᱵᱼᱟ᱾ ᱴᱷᱟᱹᱠᱨᱟᱹᱱ᱾ ᱛᱤᱥ ᱠᱤᱱ ᱫᱩᱲᱩᱵ ᱮᱱᱟ? ᱢᱚᱧᱪᱚᱯᱩᱨᱤ ᱡᱚᱠᱷᱚᱱ ᱩᱱᱠᱤᱱ ᱡᱟᱦᱟᱸ ᱚᱲᱟᱜ ᱥᱮ ᱡᱟᱦᱮᱨ ᱥᱟᱹᱲᱤᱢ ᱫᱟᱵ ᱮᱱ ᱫᱚ, ᱚᱱᱟ ᱢᱮᱱᱟᱜ ᱛᱟᱵᱚᱱᱟ ᱱᱤᱛᱚᱜ, ᱩᱱ ᱫᱚ ᱴᱷᱟᱹᱠᱩᱨ ᱟᱨ ᱴᱷᱟᱹᱠᱨᱟᱹᱱ ᱦᱤᱡᱩᱜ ᱞᱟᱹᱜᱤᱫ ᱫᱚ ᱱᱩᱠᱤᱱᱟᱜ ᱯᱚᱛ ᱠᱤᱱ ᱪᱤᱭᱟᱹ ᱞᱮᱫᱟ ᱞᱤᱴᱟᱹ ᱛᱮ ᱟᱡ ᱫᱟᱹᱭ ᱛᱮ᱾ ᱛᱟᱦᱞᱮ ᱩᱱᱤ ᱚᱱᱠᱟ, ᱩᱱᱤ ᱦᱮᱡ ᱮᱱᱟ ᱠᱤ, ᱚᱸᱰᱮ ᱜᱮ ᱦᱮᱡ ᱫᱩᱲᱩᱵ ᱮᱱ ᱫᱚ, ᱩᱱ ᱨᱮᱜᱮ ᱱᱩᱠᱤᱱ ᱫᱚ ᱚᱱᱟ, ᱩᱱᱠᱤᱱ ᱴᱷᱟᱹᱠᱩᱨ ᱴᱷᱟᱹᱠᱨᱟᱹᱱ ᱫᱩᱲᱩᱵ ᱢᱮᱱᱟᱜ ᱠᱤᱱᱟ᱾ ᱥᱟᱨᱡᱚᱢ ᱟᱨ ᱤᱭᱟᱹ ᱨᱩᱯ᱾ ᱥᱟᱨᱡᱚᱢ ᱟᱨ ᱢᱟᱛᱠᱚᱢ ᱫᱟᱨᱮ ᱨᱩᱯ ᱨᱮ᱾ ᱟᱪᱪᱷᱟ, ᱟᱪᱪᱷᱟ᱾ ᱛᱟᱦᱞᱮ ᱚᱸᱰᱮ ᱵᱚᱱ ᱚᱱᱟ, ᱩᱱᱠᱩ ᱵᱟᱹᱭᱥᱟᱹᱣ ᱠᱮᱫᱟ ᱠᱚ, ᱦᱟᱹᱛᱤ ᱥᱟᱫᱚᱢ ᱠᱚ, ᱩᱱᱠᱩ ᱥᱤᱸᱫᱩᱨᱟᱫ ᱠᱚᱣᱟ ᱠᱚ, ᱫᱷᱩᱲᱤ ᱥᱤᱸᱫᱩᱨ ᱛᱮᱠᱚ ᱯᱨᱚᱛᱤᱥᱴᱷᱟᱭᱟ᱾ ᱯᱳᱭᱞᱳ ᱥᱟᱨᱡᱚᱢ ᱫᱟᱨᱮ ᱠᱚ ᱤᱭᱟᱹᱜᱼᱟ᱾ ᱥᱤᱸᱫᱩᱨᱟᱜᱼᱟ ᱠᱚ, ᱵᱟᱦᱟᱭᱟᱠᱚ, ᱵᱟᱦᱟᱜ ᱟᱠᱚ ᱢᱟᱱᱮ, ᱫᱷᱩᱲᱤ ᱥᱤᱸᱫᱩᱨ ᱛᱮ, ᱛᱟᱨᱯᱚᱨ ᱢᱟᱛᱠᱚᱢ, ᱛᱟᱨᱯᱚᱨ ᱦᱟᱹᱛᱤ ᱥᱟᱫᱚᱢ ᱠᱚᱣᱟ ᱠᱚ᱾ ᱛᱤᱱᱟᱹᱜ ᱥᱟᱯᱟᱵ ᱡᱚᱛᱚ, ᱴᱟᱢᱟᱠ, ᱛᱩᱢᱫᱟᱹᱜ, ᱛᱤᱨᱭᱳ, ᱵᱟᱱᱟᱢ, ᱡᱚᱛᱚ᱾ ᱩᱱ ᱫᱚ ᱟᱫᱚ ᱮᱱᱮᱡ ᱠᱚ ᱛᱷᱤᱨ ᱠᱟᱫᱟ ᱠᱚ, ᱫᱩᱲᱩᱵ ᱠᱟᱱᱟ ᱠᱚ ᱱᱚᱛᱮ᱾ ᱠᱟᱨᱚᱱ ᱱᱩᱠᱩ ᱡᱚᱛᱚ ᱚᱱᱟ ᱵᱟᱦᱟ ᱤᱭᱟᱹ ᱠᱚ ᱧᱮᱞᱟ ᱛᱚ᱾ ᱛᱟᱦᱞᱮ ᱳᱭ ᱵᱮᱱᱟᱣ ᱠᱮᱫᱟ, ᱟᱫᱣᱟ ᱦᱚᱞᱚᱝ ᱛᱮ ᱠᱷᱚᱸᱰ ᱮ ᱵᱮᱱᱟᱣᱟ᱾ ᱟᱫᱚ ᱚᱱᱮ ᱯᱳᱭᱞᱳ ᱡᱟᱦᱮᱨ ᱮᱨᱟ ᱵᱮᱱᱟᱣᱮᱭᱟ, ᱡᱮ ᱡᱚᱦᱟᱨ ᱜᱚᱸᱥᱟᱭ ᱡᱚᱦᱟᱨ, ᱡᱷᱚᱛᱚ ᱠᱚ ᱞᱟᱹᱭᱟ᱾ ᱱᱟᱭᱠᱮ ᱢᱟᱹᱡᱷᱤ ᱦᱟᱲᱟᱢᱮ ᱞᱟᱹᱭᱟ, ᱱᱟᱭᱠᱮ ᱞᱟᱹᱭᱟ, ᱥᱟᱱᱟᱢ ᱦᱚᱲ ᱠᱚ ᱞᱟᱹᱭᱟ᱾ ᱟᱵᱚ ᱫᱚ ᱩᱠᱩ ᱪᱩᱠᱩ ᱵᱚᱸᱜᱟ ᱵᱩᱨᱩ ᱨᱮᱱᱟᱜ ᱵᱮᱸᱜᱟᱲ ᱠᱚᱪᱟ ᱨᱮᱱᱟᱜ ᱵᱟᱰᱟᱜ ᱵᱩᱰᱟᱹᱜ ᱨᱮᱱᱟᱜ ᱠᱳᱱᱳ ᱠᱟᱛᱷᱟ ᱵᱟᱝ ᱠᱟᱱᱟ᱾ ᱫᱤᱥᱚᱢ ᱵᱚᱸᱜᱟ ᱠᱟᱱᱟ, ᱡᱷᱚᱛᱚ ᱦᱚᱲ ᱠᱚ ᱵᱟᱲᱟᱭᱟ᱾ ᱛᱟᱦᱞᱮ ᱱᱩᱭ ᱢᱟᱹᱡᱷᱤ ᱦᱟᱲᱟᱢ ᱞᱟᱹᱭᱟ, "ᱡᱚᱦᱟᱨ ᱜᱚᱸᱥᱟᱭ ᱢᱟᱨᱟᱝ, ᱡᱚᱦᱟᱨ ᱜᱚᱸᱥᱟᱭ ᱡᱟᱦᱮᱨ ᱮᱨᱟ", ᱱᱟᱭᱠᱮ ᱞᱟᱹᱭᱟ, ᱡᱷᱚᱛᱚ ᱠᱚ ᱞᱟᱹᱭᱟ ᱡᱮ, "ᱛᱮᱦᱮᱧ ᱱᱚᱜᱼᱚᱭ ᱵᱟᱦᱟ ᱧᱩᱛᱩᱢ ᱛᱮ ᱥᱟᱹᱨᱤ ᱥᱟᱨᱡᱚᱢ ᱵᱩᱴᱟᱹ ᱨᱮ ᱟᱫᱣᱟ ᱦᱚᱞᱚᱝ ᱛᱮ ᱠᱷᱚᱸᱰ ᱞᱮ ᱮᱢᱟᱢ ᱠᱟᱱ, ᱫᱮ ᱜᱚᱸᱥᱟᱭ ᱡᱟᱦᱮᱨ ᱮᱨᱟ ᱠᱩᱥᱤᱛᱮ ᱠᱩᱥᱟᱹᱞ ᱫᱚ ᱟᱛᱟᱝ ᱠᱟᱜ ᱛᱮᱞᱟ ᱠᱟᱜ ᱢᱮ", ᱱᱚᱝᱠᱟ ᱡᱷᱚᱛᱚ ᱵᱚᱸᱜᱟ ᱠᱚ ᱞᱟᱹᱭ ᱟᱠᱚᱣᱟ ᱠᱚ᱾ ᱛᱟᱦᱞᱮ ᱡᱟᱦᱮᱨ ᱮᱨᱟ, ᱢᱟᱨᱟᱝ ᱵᱩᱨᱩ, ᱜᱩᱞᱟᱹᱴ ᱠᱷᱚᱸᱰ ᱡᱚᱛᱚ, ᱫᱷᱚᱨᱚᱢ, ᱢᱚᱬᱮ ᱠᱚ ᱛᱩᱨᱩᱭ ᱠᱚ᱾ ᱢᱟᱨᱟᱝ ᱵᱩᱨᱩ ᱡᱟᱦᱮᱨ ᱮᱨᱟ ᱨᱮᱱ ᱫᱚ ᱜᱩᱞᱤ ᱤᱭᱟᱹ ᱠᱟᱱᱟᱭ, ᱦᱮᱲᱟᱜ ᱠᱟᱞᱚᱴ ᱠᱟᱱᱟᱭ᱾ ᱱᱩᱭ ᱫᱚ ᱡᱟᱦᱮᱨ ᱮᱨᱟ ᱨᱮᱱ ᱟᱨ ᱩᱱᱤ ᱜᱮ ᱫᱟᱲᱮ ᱛᱟᱭ᱾ ᱩᱱᱤ ᱜᱮ ᱫᱟᱲᱮ ᱛᱟᱭ᱾ ᱩᱱᱤ ᱫᱚ ᱵᱟᱭ ᱟᱨᱟᱜᱚᱜᱼᱟ ᱛᱚ᱾ ᱠᱟᱞᱚᱴ ᱫᱚ ᱵᱟᱠᱚ ᱟᱨᱟᱜᱚᱜᱼᱟ, ᱦᱮᱲᱟᱜᱚᱜᱼᱟ ᱠᱚ᱾ ᱟᱨ ᱢᱟᱨᱟᱝ ᱵᱩᱨᱩ ᱫᱚ ᱯᱩᱸᱰ ᱥᱟᱺᱰᱤ ᱠᱟᱱᱟᱭ᱾ ᱟᱨ ᱥᱚᱡᱷᱮ ᱫᱚ ᱪᱩᱰ ᱨᱮᱱ ᱯᱩᱸᱰ, ᱠᱚᱨᱟᱛ ᱫᱚ ᱪᱩᱰ ᱥᱟᱺᱰᱤ᱾ ᱫᱷᱚᱨᱚᱢ ᱨᱮᱱ ᱫᱚ ᱟᱨᱟᱜ ᱥᱟᱺᱰᱤ ᱠᱟᱱᱟᱭ, ᱥᱚᱡᱷᱮ ᱫᱚ ᱪᱩᱰ, ᱢᱟᱱᱮ ᱠᱚᱨᱟᱛ ᱫᱚ ᱪᱩᱰ᱾ ᱟᱨ ᱢᱚᱬᱮ ᱠᱚ ᱛᱩᱨᱩᱭ ᱠᱚᱫᱚ ᱯᱩᱸᱰ ᱟᱨ ᱟᱨᱟᱜ ᱨᱚᱝ ᱨᱮᱱ ᱵᱟᱨ ᱵᱩᱱᱤᱭᱟᱹ ᱥᱟᱺᱰᱤ ᱠᱟᱱᱟᱭ᱾ ᱛᱟᱦᱞᱮ ᱱᱩᱠᱩ ᱢᱚᱬᱮ ᱠᱚ ᱛᱩᱨᱩᱭ ᱠᱚᱣᱟᱜ ᱠᱷᱚᱸᱰ ᱨᱮ ᱟᱵᱚ ᱟᱹᱛᱩ ᱨᱮᱱ ᱥᱟᱱᱟᱢ ᱦᱚᱲ ᱨᱮᱱ ᱥᱤᱢ ᱠᱚ ᱟᱹᱛᱤᱧᱚᱜ ᱠᱟᱱᱟ ᱱᱚᱰᱮ᱾ ᱟᱪᱪᱷᱟ᱾ ᱪᱮᱫᱟᱜ ᱠᱚ ᱟᱹᱛᱤᱧᱚᱜᱼᱟ? ᱱᱩᱠᱩ ᱢᱚᱬᱮ ᱠᱚ ᱛᱩᱨᱩᱭ ᱠᱚ ᱟᱵᱚᱨᱮᱱ ᱯᱳᱭᱞᱳ ᱦᱟᱯᱲᱟᱢ ᱠᱟᱱᱟ ᱠᱚ᱾ ᱴᱷᱤᱠ ᱟᱪᱷᱮ? ᱡᱟᱦᱮᱨ ᱮᱨᱟ ᱨᱮᱱ ᱡᱟᱦᱟᱸᱭ ᱫᱟᱲᱮ ᱢᱮᱱᱟᱭ ᱫᱚ, ᱱᱩᱭ ᱫᱚ ᱵᱟᱠᱚ ᱛᱚᱯᱟᱜᱮᱭᱟ᱾ ᱱᱩᱭ ᱫᱚ ᱡᱟᱸᱵᱮᱭᱟ ᱠᱚ᱾ ᱡᱟᱸᱵᱮᱭᱟ ᱠᱚ ᱢᱟᱱᱮ ᱵᱟᱝ ᱛᱚᱯᱟᱜ ᱨᱮᱭᱟᱜ ᱡᱟᱦᱟᱱᱟᱜ ᱤᱭᱟᱹ ᱦᱮᱱᱟᱜᱼᱟ? ᱦᱮᱸ, ᱚᱡᱮ ᱢᱮᱱᱟᱜᱼᱟ᱾ ᱚᱡᱮ ᱫᱚ ᱱᱚᱣᱟ ᱠᱟᱱᱟ, ᱟᱵᱚ ᱟᱭᱩ ᱨᱩᱯ ᱨᱮ ᱱᱩᱭ ᱡᱟᱦᱮᱨ ᱮᱨᱟ ᱵᱚᱱ ᱥᱮᱵᱟᱭᱟ᱾ ᱱᱚᱣᱟ ᱨᱮ ᱱᱩᱭᱟᱜ ᱥᱤᱥᱤᱨᱡᱚᱱ ᱨᱟᱹᱲ ᱫᱚ ᱢᱚᱞᱚᱝ ᱨᱮ ᱢᱮᱱᱟᱜᱼᱟ᱾ ᱟᱪᱪᱷᱟ᱾ ᱱᱚᱰᱮ ᱜᱮ ᱩᱱᱤᱭᱟᱜ ᱫᱚ ᱥᱤᱨᱡᱚᱱ ᱨᱟᱹᱲ ᱢᱮᱱᱟᱜᱼᱟ᱾ ᱡᱩᱫᱤ ᱵᱚᱦᱚᱜ ᱵᱚᱱ ᱛᱚᱯᱟᱜ ᱠᱷᱟᱡ, ᱛᱟᱦᱞᱮ ᱥᱤᱨᱡᱚᱱ ᱛᱚᱯᱟᱜᱚᱜᱼᱟ᱾ ᱟᱪᱪᱷᱟ, ᱚᱱᱟ ᱠᱷᱟᱹᱛᱤᱨ ᱛᱮ ᱵᱟᱵᱚᱱ ᱚᱱᱟ ᱠᱷᱟᱹᱛᱤᱨ ᱩᱱᱤ ᱫᱚ ᱵᱟᱵᱚᱱ ᱛᱚᱯᱟᱜᱮᱭᱟ᱾ ᱛᱟᱦᱞᱮ ᱩᱱᱤ ᱡᱟᱸᱵᱮᱭᱟ, ᱦᱚᱴᱚᱜ ᱜᱮᱫ ᱛᱟᱭᱟ, ᱟᱨ ᱡᱟᱦᱟᱸᱭ ᱢᱟᱨᱟᱝ ᱵᱩᱨᱩ ᱱᱩᱭ ᱦᱚᱸᱠᱚ ᱤᱭᱟᱹᱭᱟ᱾ ᱚᱱᱮ ᱡᱮ ᱥᱤᱢ ᱟᱹᱛᱤᱧ ᱞᱟᱦᱟᱨᱮ ᱟᱵᱚ ᱠᱷᱚᱸᱰ ᱠᱮᱫᱟᱭ, ᱵᱤᱱ ᱰᱟᱹᱱᱴᱤᱡ ᱵᱟᱦᱟᱭ ᱮᱢ ᱟᱫᱟ᱾ ᱢᱟᱱᱮ ᱯᱮ ᱴᱤᱠᱟᱹᱜ ᱛᱮ ᱥᱤᱸᱫᱩᱨ ᱮ ᱮᱢ ᱟᱫᱟ, ᱥᱩᱱᱩᱢ ᱥᱤᱸᱫᱩᱨ ᱟᱫᱟᱭ᱾ ᱡᱟᱦᱮᱨ ᱮᱨᱟ, ᱢᱟᱱᱮ ᱵᱚᱸᱜᱟᱭ ᱵᱟᱦᱟ ᱠᱮᱫ ᱠᱚᱣᱟ᱾ ᱡᱮ ᱜᱚᱸᱥᱟᱭ ᱱᱚᱜᱼᱚᱭ ᱵᱟᱦᱟᱭ ᱮᱢᱟᱢ ᱠᱟᱱᱟ, ᱟᱛᱟᱝ ᱠᱟᱜ, ᱛᱮᱞᱟ ᱠᱟᱜ ᱢᱮ, ᱴᱷᱤᱠ ᱟᱪᱷᱮ? ᱛᱟᱨᱯᱚᱨ ᱡᱟᱦᱮᱨ ᱢᱟᱨᱟᱝ ᱵᱩᱨᱩᱭ ᱮᱢᱟ ᱫᱮᱭᱟ, ᱫᱷᱚᱨᱚᱢ ᱡᱟᱦᱟᱸ ᱮᱢᱟᱭ ᱫᱚ, ᱱᱚᱣᱟ ᱫᱚ ᱟᱨᱣᱟ ᱥᱤᱸᱫᱩᱨ ᱮᱢᱟᱭᱟ᱾ ᱱᱩᱭ ᱫᱚ ᱴᱷᱟᱹᱠᱩᱨᱟᱜ ᱦᱤᱸᱥ ᱠᱟᱱᱟ, ᱱᱩᱭ ᱫᱚ ᱫᱷᱚᱨᱚᱢ ᱧᱩᱛᱩᱢ ᱛᱮᱜᱮ ᱢᱚᱧᱪᱚᱯᱩᱨ ᱨᱮ ᱡᱚᱢᱟᱜ ᱧᱩᱣᱟᱜ ᱡᱚᱛᱚ ᱠᱤᱪᱷᱩ ᱩᱱᱤᱭᱟᱜ ᱧᱩᱛᱩᱢ ᱛᱮᱜᱮ ᱟᱵᱚᱣᱟᱜ ᱥᱤᱨᱡᱚᱱ ᱢᱮᱱᱟᱜᱼᱟ᱾ ᱛᱟᱭ ᱩᱱᱤ ᱫᱚ ᱟᱨᱣᱟ ᱥᱤᱸᱫᱩᱨ ᱦᱟᱛᱟᱣᱟ᱾ ᱟᱨ ᱢᱚᱬᱮ ᱠᱚ ᱛᱩᱨᱩᱭ ᱠᱚ ᱥᱩᱱᱩᱢ ᱥᱤᱸᱫᱩᱨ᱾ ᱱᱚᱜᱼᱚᱭ ᱡᱮ ᱟᱨ ᱵᱤᱱ ᱰᱟᱹᱱᱴᱤᱡ ᱵᱟᱦᱟ ᱮᱢᱟᱫ ᱠᱚᱣᱟᱭ, ᱵᱟᱦᱟ ᱠᱮᱫ ᱠᱚᱣᱟᱭ, ᱥᱩᱱᱩᱢ ᱥᱤᱸᱫᱩᱨ ᱮᱢᱟᱫ ᱠᱚᱣᱟᱭ, ᱟᱵᱟᱨ ᱮᱵᱟᱨ ᱰᱟᱹᱱᱴᱤᱡ ᱟᱹᱱᱤᱡ ᱵᱟᱦᱟᱭ ᱮᱢᱟ ᱠᱚᱣᱟ᱾ ᱪᱮᱫ ᱮᱢᱟ ᱠᱚᱣᱟ? ᱥᱟᱨᱡᱚᱢ, ᱢᱟᱛᱠᱚᱢ, ᱥᱟᱨᱡᱚᱢ ᱵᱟᱦᱟ, ᱢᱟᱛᱠᱚᱢ ᱵᱟᱦᱟ᱾ ᱡᱮ ᱱᱮ ᱫᱮ ᱜᱚᱸᱥᱟᱭ, ᱡᱟᱦᱮᱨ ᱮᱨᱟ ᱱᱚᱜᱼᱚᱭ ᱛᱮᱦᱮᱧ ᱵᱟᱦᱟ ᱧᱩᱛᱩᱢ ᱛᱮ ᱥᱟᱨᱡᱚᱢ ᱵᱟᱦᱟ, ᱢᱟᱛᱠᱚᱢ ᱜᱮᱞᱮ ᱞᱮ ᱮᱢᱟᱢ ᱠᱟᱱ, ᱫᱮ ᱜᱚᱸᱥᱟᱭ ᱱᱚᱣᱟ ᱛᱮ ᱵᱟᱦᱟ ᱠᱟᱜ, ᱫᱟᱞᱮ ᱠᱟᱜ ᱢᱮ ᱜᱚᱸᱥᱟᱭ᱾ ᱟᱞᱮ ᱦᱚᱸ ᱟᱢᱟᱜ ᱤᱛᱟᱹ ᱞᱮ ᱵᱟᱦᱟᱭᱟᱞᱮ, ᱫᱟᱞᱮᱭᱟᱞᱮ, ᱥᱟᱹᱨᱟᱞᱮ, ᱥᱟᱹᱜᱩᱱᱚᱜ ᱢᱮ ᱜᱚᱸᱥᱟᱭ᱾ ᱱᱚᱣᱟ ᱡᱮᱢᱚᱱ ᱵᱮᱠᱚᱲ, ᱡᱚᱛᱚ ᱨᱚᱠᱚᱢ ᱵᱷᱟᱜᱚ᱾ ᱟᱪᱪᱷᱟ, ᱱᱚᱰᱮ ᱢᱟᱛᱠᱚᱢ ᱵᱟᱦᱟ ᱟᱨ ᱥᱟᱨᱡᱚᱢ ᱵᱟᱦᱟ ᱠᱳᱱᱳ ᱢᱮᱱᱮᱫ ᱦᱮᱱᱟᱜᱼᱟ? ᱦᱮᱸ, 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 ᱢᱮᱱᱮᱫ, ᱥᱟᱨᱡᱚᱢ ᱫᱚ ᱴᱷᱟᱹᱠᱩᱨ ᱠᱟᱱᱟᱭ, ᱦᱮᱸ, ᱦᱮᱸ᱾ ᱢᱟᱛᱠᱚᱢ ᱫᱚ ᱴᱷᱟᱹᱠᱨᱟᱹᱱ ᱠᱟᱱᱟᱭ᱾ ᱟᱪᱪᱷᱟ, ᱟᱨ ᱥᱟᱨᱡᱚᱢ ᱫᱚ ᱵᱟᱦᱟᱜᱼᱟ, ᱢᱟᱛᱠᱚᱢ ᱫᱚ ᱜᱮᱞᱮᱜᱼᱟ᱾ ᱛᱟᱨ ᱠᱟᱨᱚᱱ ᱦᱩᱭᱩᱜ ᱠᱟᱱᱟ, ᱟᱵᱚ ᱥᱟᱹᱨᱤ ᱥᱟᱨᱡᱚᱢ ᱵᱩᱴᱟᱹ ᱨᱮ ᱴᱷᱟᱹᱠᱩᱨ ᱢᱮᱱᱟᱭᱟ ᱢᱚᱧᱪᱚᱯᱩᱨᱤ ᱨᱮ, ᱴᱷᱟᱹᱠᱩᱨᱟᱜ ᱵᱩᱴᱟᱹ ᱨᱮ, ᱴᱷᱟᱹᱠᱩᱨᱟᱜ ᱟᱨᱟᱫᱷᱚᱱ ᱨᱮ, ᱴᱷᱟᱹᱠᱩᱨᱟᱜ ᱜᱮ ᱫᱷᱩᱬᱟᱹ, ᱴᱷᱟᱹᱠᱩᱨᱟᱜ ᱜᱮ ᱡᱮᱨ ᱫᱷᱩᱬᱟᱹ ᱟᱛᱟᱨ ᱠᱟᱛᱮ, ᱴᱷᱟᱹᱠᱩᱨᱟᱜ ᱜᱮ ᱛᱤ ᱥᱟᱨᱡᱚᱢ ᱥᱟᱠᱟᱢ ᱛᱮ, ᱥᱟᱨᱡᱚᱢ ᱥᱟᱠᱟᱢ ᱨᱮᱱᱟᱜ ᱴᱷᱟᱹᱠᱩᱨᱟᱜ ᱛᱤ ᱠᱟᱱ, ᱫᱟᱨᱮ ᱢᱟ ᱥᱟᱠᱟᱢ ᱛᱮᱠᱚ ᱡᱚᱢ, ᱠᱞᱳᱨᱳᱯᱷᱤᱞ ᱥᱟᱞᱳᱠ ᱥᱚᱝᱥᱞᱮᱥ ᱯᱨᱚᱠᱨᱤᱭᱟ ᱨᱮ ᱱᱚᱣᱟ ᱠᱚ ᱡᱚᱢ ᱮᱫᱟ᱾ ᱛᱟᱦᱞᱮ ᱚᱱᱟ ᱛᱤ ᱠᱟᱱ ᱛᱟᱠᱚᱣᱟ, ᱩᱱᱤᱭᱟᱜ ᱛᱤ ᱛᱮ ᱥᱟᱨᱡᱚᱢ ᱵᱟᱦᱟ, ᱴᱷᱟᱹᱠᱩᱨᱟᱜ ᱵᱟᱦᱟ, ᱴᱷᱟᱹᱠᱩᱨ ᱴᱷᱮᱱ ᱵᱚᱱ ᱥᱚᱯᱚᱦᱚᱫ᱾ ᱴᱷᱟᱹᱠᱩᱨ ᱥᱟᱶᱛᱮ ᱜᱟᱛᱮ ᱚᱠᱚᱭ ᱢᱮᱱᱟᱭ? ᱭᱩ ᱪᱷᱟᱲᱟ ᱛᱚ, ᱯᱨᱚᱠᱨᱤᱛᱤ ᱪᱷᱟᱲᱟ ᱛᱚ ᱯᱩᱨᱩᱥᱟᱜ ᱥᱤᱨᱡᱚᱱ ᱵᱟᱹᱱᱩᱜᱼᱟ᱾ ᱵᱟᱹᱱᱩᱜᱼᱟ, ᱦᱮᱸ᱾ ᱭᱩ ᱪᱷᱟᱲᱟ ᱟᱵᱚ ᱥᱤᱨᱡᱟᱹᱜ ᱟᱵᱚᱱ ᱪᱤᱠᱟᱹᱛᱮ? ᱵᱟᱵᱟ ᱤᱛᱟᱹ ᱭᱩᱣᱟᱜ ᱠᱩᱠᱷᱤ ᱨᱮ ᱯᱟᱞᱟᱣ ᱠᱟᱛᱮ ᱟᱵᱚ ᱢᱟᱹᱱᱢᱤ ᱵᱚᱱ ᱥᱤᱨᱡᱚᱱᱚᱜ ᱠᱟᱱᱟ᱾ ᱛᱟᱦᱞᱮ ᱚᱱᱟᱛᱮ ᱢᱟᱛᱠᱚᱢ ᱦᱚᱸ ᱛᱟᱦᱮᱱ ᱠᱟᱱᱟ, ᱟᱭᱩᱭ ᱛᱟᱦᱮᱱ ᱠᱟᱱᱟ᱾ ᱛᱟᱦᱞᱮ ᱥᱟᱨᱡᱚᱢ ᱟᱨ ᱢᱟᱛᱠᱚᱢ ᱚᱱᱟ ᱵᱟᱦᱟ, ᱚᱱᱟ ᱫᱚ ᱵᱚᱸᱜᱟ ᱵᱟᱦᱟ ᱠᱟᱱᱟ᱾ ᱟᱪᱪᱷᱟ, ᱟᱪᱪᱷᱟ, ᱥᱟᱨᱡᱚᱢ ᱟᱨ ᱢᱟᱛᱠᱚᱢ ᱵᱟᱦᱟ ᱪᱷᱟᱲᱟ ᱟᱨ ᱪᱮᱫ ᱪᱮᱫ ᱵᱟᱦᱟ ᱠᱚ ᱵᱮᱵᱚᱦᱟᱨ ᱜᱮᱭᱟ? ᱟᱵᱚ ᱫᱚ ᱵᱟᱨᱭᱟ ᱵᱟᱦᱟ ᱢᱮᱱᱟᱜᱼᱟ, ᱢᱤᱫᱴᱟᱝ ᱫᱚ ᱰᱟᱹᱱᱴᱤᱡ ᱵᱟᱦᱟ ᱫᱚ ᱥᱟᱨᱡᱚᱢ ᱢᱟᱛᱠᱚᱢ ᱠᱟᱱᱟ, ᱱᱚᱣᱟ ᱫᱚ ᱠᱚᱲᱟ ᱠᱚ ᱜᱤᱫᱽᱨᱟᱹ ᱫᱚ ᱞᱩᱛᱩᱨ ᱨᱮᱠᱚ ᱨᱮᱵᱮᱫᱟ, ᱵᱟᱦᱟᱭᱟᱠᱚ, ᱟᱨ ᱟᱭᱳ ᱦᱚᱲ ᱠᱚᱫᱚ, ᱠᱩᱲᱤ ᱦᱚᱯᱚᱱ ᱫᱚ ᱫᱟᱞᱮᱭᱟᱠᱚ, ᱥᱩᱫ ᱨᱮᱠᱚ ᱨᱮᱵᱮᱫᱟ᱾ ᱟᱨ ᱱᱚᱣᱟ ᱫᱚ ᱰᱟᱹᱱᱴᱤᱡ ᱟᱹᱱᱤᱡ ᱵᱟᱦᱟ ᱠᱟᱱᱟ᱾ ᱟᱨ ᱵᱤᱱ ᱰᱟᱹᱱᱴᱤᱡ ᱵᱟᱦᱟ ᱫᱚ, ᱵᱚᱸᱜᱟ ᱵᱟᱦᱟ ᱫᱚ ᱥᱩᱱᱩᱢ ᱥᱤᱸᱫᱩᱨ ᱠᱟᱱᱟ᱾ ᱛᱟᱦᱞᱮ ᱟᱭᱢᱟ ᱡᱟᱭᱜᱟ ᱨᱮ ᱧᱮᱞᱚᱜ ᱜᱮᱭᱟ ᱡᱮ ᱡᱟᱦᱟᱸ ᱠᱚᱨᱮ ᱟᱨᱠᱤ ᱥᱟᱨᱡᱚᱢ ᱵᱟᱹᱱᱩᱜ, ᱚᱱᱟ ᱵᱮᱜᱚᱨ ᱚᱠᱚᱭ ᱫᱚ ᱱᱤᱢ ᱵᱟᱦᱟ ᱠᱚ ᱵᱟᱦᱟᱭ ᱜᱮᱭᱟ, ᱦᱮᱸ, ᱯᱚᱴᱮᱨ ᱵᱟᱦᱟ ᱦᱚᱸ, ᱛᱟᱨᱯᱚᱨᱮ ᱛᱚᱣᱟ ᱵᱟᱦᱟ ᱦᱚᱸ᱾ ᱚᱱᱟ ᱠᱚᱦᱚᱸ ᱠᱚ ᱮᱢᱟ᱾ ᱚᱱᱟ ᱠᱚᱫᱚ ᱮᱢ ᱨᱮᱦᱚᱸ ᱠᱚ ᱮᱢ, ᱠᱤᱱᱛᱩ ᱥᱟᱨᱡᱚᱢ ᱢᱟᱛᱠᱚᱢ ᱵᱟᱹᱱᱩᱜ ᱠᱷᱟᱹᱛᱤᱨ ᱛᱮ ᱦᱚᱭᱛᱳ ᱱᱚᱣᱟ ᱠᱚ ᱮᱢ ᱮᱫᱟ᱾ ᱵᱟᱠᱷᱟᱱ ᱟᱥᱚᱞ ᱵᱚᱸᱜᱟ ᱵᱟᱦᱟ ᱫᱚ ᱥᱟᱨᱡᱚᱢ ᱢᱟᱛᱠᱚᱢ ᱠᱟᱱᱟ᱾ ᱟᱵᱚ ᱫᱚ ᱫᱤᱠᱩ ᱞᱮᱠᱟ ᱫᱚ ᱵᱟᱝ ᱡᱮ ᱡᱮᱠᱳᱱᱳ ᱡᱟᱦᱟᱱ ᱵᱟᱦᱟ ᱜᱮ ᱮᱢ ᱠᱮᱫᱟ, ᱮᱢ ᱟᱵᱚᱱ, ᱚᱱᱠᱟ ᱫᱚ ᱵᱟᱝ ᱠᱟᱱᱟ᱾ ᱟᱵᱚ ᱚᱱᱟ ᱠᱷᱟᱹᱛᱤᱨ ᱛᱮ ᱱᱚᱣᱟ ᱠᱚ ᱮᱢᱚᱜ ᱠᱟᱱᱟ᱾ ᱟᱨ ᱵᱟᱦᱟ ᱢᱟ ᱦᱚᱲᱢᱚ ᱛᱚᱣᱟ ᱵᱟᱦᱟ ᱠᱟᱱᱟ᱾ ᱦᱚᱲᱢᱚ ᱛᱚᱲᱮᱜᱚᱲ ᱯᱩᱠᱷᱨᱤ, ᱮᱱᱟᱝ ᱵᱚᱱ ᱞᱟᱹᱭ ᱠᱮᱫᱟ, ᱛᱚᱣᱟ ᱵᱟᱦᱟ, ᱚᱱᱟ ᱟᱴᱟᱞ ᱵᱟᱦᱟ, ᱦᱚᱲᱢᱚ ᱜᱮ ᱢᱤᱫᱴᱟᱝ ᱛᱚᱲᱮᱜᱚᱲ ᱯᱩᱠᱷᱨᱤ ᱠᱟᱱᱟ᱾ ᱛᱚᱣᱟ ᱵᱟᱦᱟ, ᱟᱴᱟᱞ ᱵᱟᱦᱟ, ᱥᱟᱲ ᱠᱟᱱᱟ, ᱚᱱᱟ ᱦᱚᱸ ᱦᱩᱭᱩᱜ ᱜᱮᱭᱟ᱾ ᱠᱤᱱᱛᱩ ᱥᱟᱨᱡᱚᱢ ᱢᱟᱛᱠᱚᱢ ᱱᱚᱣᱟ ᱫᱚ ᱞᱟᱜᱟᱜ ᱜᱮᱭᱟ᱾ ᱥᱟᱨᱡᱚᱢ ᱫᱚ ᱵᱟᱝ ᱜᱮ ᱱᱤᱢ ᱵᱟᱦᱟ ᱠᱚ, ᱚᱱᱟ ᱠᱚ, ᱡᱟᱦᱟᱸ ᱠᱚᱨᱮ ᱵᱟᱝ ᱧᱟᱢᱚᱜᱼᱟ ᱵᱟᱝ ᱧᱟᱢᱚᱜ ᱠᱟᱱᱟ, ᱦᱳᱭ᱾ ᱮᱨᱯᱚᱨ ᱡᱚᱠᱷᱚᱱ ᱢᱟᱨᱟᱝ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱵᱚᱸᱜᱟ ᱜᱮ, ᱛᱟᱨᱯᱚᱨᱮ ᱟᱫᱚ ᱚᱠᱚᱭ ᱠᱚᱠᱚ ᱦᱮᱸ, ᱟᱫᱚ ᱚᱱᱟ ᱩᱱᱠᱩ ᱵᱚᱸᱜᱟ ᱥᱟᱹᱛ ᱞᱮᱱᱠᱷᱟᱱ ᱢᱤᱫᱴᱟᱝ ᱦᱟᱲᱟᱢ ᱜᱚᱸᱥᱟᱭ ᱯᱩᱨᱩᱫᱷᱩᱞ ᱢᱮᱱᱟᱭᱟ᱾ ᱩᱱᱤ ᱯᱩᱨᱩᱫᱷᱩᱞ ᱴᱷᱟᱶ ᱨᱮᱠᱚ, ᱩᱱᱤ ᱠᱚ ᱚᱱᱠᱟ ᱵᱟᱦᱟᱭᱮᱭᱟᱠᱚ᱾ ᱩᱱᱤ ᱫᱟᱲᱮ ᱢᱮᱱᱟᱭᱟ, ᱩᱱᱤ ᱯᱩᱸᱰ ᱠᱷᱩᱲᱤᱭᱟᱹ, ᱯᱩᱸᱰ ᱟᱨ ᱚᱱᱟ ᱟᱨᱟᱜ ᱢᱮᱥᱟ ᱚᱱᱠᱟ ᱜᱮ ᱩᱱᱤ ᱮᱢᱟᱭᱟᱠᱚ, ᱤᱭᱟᱹ ᱠᱟᱱᱟᱭ, ᱚᱸᱰᱮ ᱠᱚ ᱮᱢᱟᱭᱟᱠᱚ᱾ ᱦᱮᱸ, ᱱᱚᱣᱟ ᱠᱚ ᱢᱩᱪᱟᱹᱫ ᱮᱱ ᱠᱷᱟᱱ ᱫᱚ ᱟᱵᱚ ᱟᱵᱟᱨ ᱟᱫᱚ ᱦᱟᱱᱟ ᱥᱤᱢᱟᱹ ᱨᱮ ᱠᱩᱰᱟᱹᱢ ᱱᱟᱭᱠᱮ, ᱚᱸᱰᱮ ᱫᱚ ᱞᱚᱴᱟ ᱫᱟᱜ ᱵᱟᱠᱚ ᱤᱫᱤᱭᱟ, ᱫᱷᱩᱯ ᱫᱷᱩᱲᱟᱹ ᱵᱟᱝ ᱪᱟᱞᱟᱜᱼᱟ, ᱚᱸᱰᱮ ᱜᱩᱨᱤᱡ ᱵᱟᱝ ᱪᱟᱞᱟᱜᱼᱟ, ᱪᱮᱫ ᱦᱚᱸ ᱵᱟᱝ ᱪᱟᱞᱟᱜᱼᱟ᱾ ᱛᱟᱦᱞᱮ ᱩᱱᱠᱩ ᱫᱚ ᱮᱠᱮᱱ ᱛᱤ ᱮᱢᱱᱤ ᱠᱚ ᱪᱟᱞᱟᱜᱼᱟ ᱠᱚ, ᱤᱭᱟᱹ ᱨᱮᱱᱟᱜ ᱩᱞᱴᱟᱹ ᱫᱷᱟᱨᱮ ᱨᱮ, ᱥᱟᱠᱟᱢ ᱨᱮᱱᱟᱜ ᱩᱞᱴᱟᱹ ᱫᱷᱟᱨᱮ ᱨᱮ, ᱥᱟᱨᱡᱚᱢ ᱥᱟᱠᱟᱢ ᱨᱮᱱᱟᱜ ᱞᱟᱛᱟᱨ ᱛᱟᱭᱚᱢ ᱥᱮᱫ ᱨᱮ, ᱩᱞᱴᱟᱹ ᱫᱷᱟᱨᱮ ᱨᱮ ᱟᱵᱚ ᱚᱱᱟ ᱪᱟᱣᱞᱮ ᱠᱚ ᱦᱟᱛᱟᱣᱟ ᱟᱨ ᱚᱱᱟ ᱥᱤᱸᱫᱩᱨ ᱠᱚ ᱦᱟᱛᱟᱣᱟ᱾ ᱢᱤᱫᱴᱟᱝ ᱥᱤᱸᱫᱩᱨ ᱪᱟᱣᱞᱮ, ᱚᱱᱟ ᱤᱫᱤ ᱠᱟᱛᱮ ᱞᱮᱸᱜᱟ ᱛᱤ ᱛᱮᱠᱚ ᱥᱟᱵᱟ, ᱟᱨ ᱢᱤᱫᱴᱟᱝ ᱦᱮᱸᱫᱮ ᱵᱩᱥᱟᱹᱜ ᱠᱚ ᱤᱫᱤᱭᱟ᱾ ᱦᱮᱸᱫᱮ ᱠᱟᱞᱚᱴ ᱠᱟᱱᱟᱭ ᱩᱱᱤ ᱫᱚ, ᱩᱱᱤ ᱫᱚ ᱩᱨᱩᱢᱚᱜ ᱢᱟᱭ, ᱱᱩᱭ ᱫᱚ ᱠᱟᱞᱚᱴ ᱠᱟᱱᱟᱭ᱾ ᱱᱩᱭ ᱤᱫᱤ ᱠᱟᱛᱮ ᱥᱤᱢᱟᱹ ᱨᱮ ᱚᱸᱰᱮ ᱩᱱᱤ ᱫᱚ ᱵᱟᱠᱟ ᱥᱤᱴᱤ ᱛᱮᱠᱚ ᱵᱚᱸᱜᱟᱭᱟ, ᱚᱱᱟ ᱫᱚ ᱡᱚᱦᱟᱨ ᱜᱚᱸᱥᱟᱭ ᱫᱚ ᱵᱟᱠᱚ ᱞᱟᱹᱭᱟ᱾ ᱞᱟᱦᱟᱨᱮ ᱱᱚᱣᱟ ᱪᱩᱲᱟᱹ ᱜᱮ ᱵᱚᱴᱮ, ᱠᱤᱱᱛᱩ ᱛᱟᱭᱚᱢ ᱥᱮᱫ ᱨᱮ ᱵᱚᱸᱜᱟᱭᱟ᱾ ᱟᱪᱪᱷᱟ, ᱡᱚᱛᱚ ᱜᱮ ᱛᱟᱭᱱᱚᱢ ᱥᱮᱫ? ᱡᱚᱛᱚ ᱛᱟᱭᱚᱢ ᱩᱞᱴᱟᱹ ᱥᱮᱫ ᱨᱮ᱾ ᱡᱮ ᱩᱞᱴᱟᱹ, ᱩᱞᱴᱟᱹ᱾ ᱩᱞᱴᱟᱹ ᱜᱮ, ᱦᱮᱸ᱾ ᱟᱫᱚ ᱡᱟᱦᱟᱸ ᱟᱵᱚ ᱠᱩᱰᱟᱹᱢ ᱱᱟᱭᱠᱮ ᱡᱟᱦᱟᱸ ᱱᱚᱰᱮ ᱫᱚ ᱞᱮᱸᱜᱟ ᱡᱟᱸᱜᱟ ᱪᱩᱪᱩᱝ ᱜᱩᱡ ᱠᱟᱛᱮ, ᱞᱮᱸᱜᱟ ᱡᱟᱸᱜᱟ ᱛᱮ ᱫᱩᱲᱩᱵ ᱠᱟᱛᱮ ᱡᱚᱡᱚᱢ ᱡᱟᱸᱜᱟ ᱪᱩᱪᱩᱝ ᱵᱷᱩᱡᱽ ᱛᱮ ᱵᱚᱸᱜᱟᱭᱟ᱾ ᱦᱟᱸᱰᱮ ᱡᱚᱡᱚᱢ ᱡᱟᱸᱜᱟᱭ ᱤᱭᱟᱹᱭᱟ ᱟᱨ ᱞᱮᱸᱜᱟ ᱡᱟᱸᱜᱟ ᱪᱩᱪᱩᱝ ᱵᱷᱩᱡᱟ᱾ ᱟᱪᱪᱷᱟ᱾ ᱛᱟᱦᱞᱮ ᱚᱱᱟ ᱩᱞᱴᱟᱹ ᱡᱚᱛᱚ᱾ ᱫᱤᱭᱮ ᱩᱱᱤ ᱠᱚ ᱢᱮᱛᱟᱭᱟ, ᱢᱟ ᱱᱚᱜᱼᱚᱭ ᱵᱟᱠᱟ ᱥᱤᱴᱤ ᱠᱚ ᱢᱮᱛᱟᱭᱟ, ᱨᱳᱦᱮᱫ ᱠᱟᱛᱮ ᱜᱚᱸᱥᱟᱭ ᱢᱮᱥᱮ ᱵᱟᱠᱚ ᱞᱟᱹᱭᱟ᱾ ᱟᱪᱪᱷᱟ᱾ ᱩᱱᱤ ᱚᱸᱰᱮ ᱠᱚ ᱯᱩᱵ ᱯᱚᱥᱪᱤᱢ ᱩᱛᱛᱚᱨ ᱫᱚᱠᱠᱷᱤᱱ ᱱᱚᱰᱮ ᱠᱚ ᱟᱹᱛᱤᱧᱟᱠᱚ᱾ ᱱᱚᱣᱟ ᱦᱚᱸ ᱢᱤᱫᱴᱟᱝ ᱫᱟᱲᱮ ᱨᱮᱱᱟᱜ ᱨᱚᱝ ᱦᱚᱸ, ᱱᱚᱣᱟ ᱦᱚᱸ ᱢᱤᱫᱴᱟᱝ ᱵᱤᱫᱷᱟᱱ ᱠᱟᱱᱟ᱾ ᱠᱟᱨᱚᱱ ᱥᱤᱨᱡᱚᱱ ᱫᱟᱲᱮ ᱦᱩᱭᱩᱜ ᱠᱟᱱᱟ ᱯᱩᱸᱰ ᱨᱚᱝ ᱨᱮ ᱢᱟᱨᱟᱝ ᱵᱩᱨᱩᱭ ᱟᱛᱟᱝ ᱮᱫᱟ ᱡᱟᱦᱮᱨ ᱛᱷᱟᱱ ᱨᱮ᱾ ᱡᱮ ᱫᱮ ᱜᱚᱸᱥᱟᱭ, ᱱᱚᱜᱼᱚᱭ ᱟᱢᱟᱜ, ᱤᱧ ᱴᱷᱮᱱ ᱡᱟᱦᱟᱸ ᱥᱤᱨᱡᱚᱱ ᱫᱟᱲᱮ ᱢᱮᱱᱟᱜ, ᱱᱚᱜᱼᱚᱭ ᱯᱩᱸᱰ ᱫᱟᱲᱮ ᱨᱤᱧ ᱥᱩᱯᱨᱩᱫ ᱫᱟ, ᱟᱛᱟᱝ ᱛᱮᱞᱟ ᱠᱟᱜ ᱢᱮ᱾ ᱟᱨᱟᱜ ᱫᱟᱲᱮ ᱨᱮ ᱟᱵᱚᱣᱟᱜ ᱯᱟᱞᱟᱣ ᱫᱟᱲᱮ ᱢᱮᱱᱟᱜᱼᱟ᱾ ᱱᱚᱣᱟ ᱫᱚ ᱡᱟᱦᱮᱨ ᱮᱨᱟ ᱟᱨ ᱫᱷᱚᱨᱚᱢ ᱠᱤᱱ ᱯᱟᱞᱟᱣ ᱮᱫᱟ᱾ ᱡᱟᱦᱮᱨ ᱮᱨᱟ ᱫᱚ ᱴᱷᱟᱹᱠᱩᱨᱟᱜ ᱥᱤᱨᱡᱚᱱ, ᱢᱟᱨᱟᱝ ᱵᱩᱨᱩᱣᱟᱜ ᱥᱤᱨᱡᱚᱱ ᱨᱮ ᱯᱩᱸᱰ ᱨᱮ ᱱᱩᱭ ᱟᱛᱟᱝ ᱛᱮ ᱠᱟᱛᱮ ᱯᱟᱞᱟᱣ ᱮᱫᱟᱭ᱾ ᱟᱨ ᱫᱷᱚᱨᱚᱢ ᱫᱚ ᱟᱨᱟᱜ ᱨᱚᱝ ᱨᱮ ᱱᱩᱭ ᱫᱚ ᱫᱷᱚᱱ ᱫᱷᱚᱨᱚᱢᱮ ᱯᱟᱞᱟᱣ ᱮᱫᱟ, ᱢᱟᱹᱱᱢᱤ ᱛᱟᱞᱟᱨᱮ ᱱᱚᱣᱟ ᱪᱚᱞ ᱫᱟᱭ᱾ ᱟᱨ ᱥᱚᱭ ᱵᱤᱞᱟᱹᱣᱟᱜ ᱠᱟᱱᱟᱭ᱾ ᱟᱨ ᱥᱤᱢᱟᱹ ᱥᱟᱹᱲᱮ ᱫᱚ ᱦᱮᱸᱫᱮ ᱨᱚᱝ, ᱱᱚᱣᱟ ᱴᱷᱟᱹᱠᱩᱨᱟᱜ ᱠᱟᱱᱟ᱾ ᱚᱸᱰᱮ ᱟᱨᱟᱜ ᱨᱚᱝ ᱛᱮ ᱢᱮᱱᱫᱟ, "ᱦᱮ ᱴᱷᱟᱹᱠᱩᱨ, ᱤᱧ ᱴᱷᱮᱱ ᱡᱟᱦᱟᱸ ᱯᱟᱞᱟᱣ ᱫᱟᱲᱮᱢ ᱮᱢ ᱟᱠᱟᱫ ᱫᱚ, ᱫᱮ ᱢᱚᱧᱪᱚᱯᱩᱨᱤ ᱨᱮ ᱛᱮᱦᱮᱧ ᱯᱟᱞᱟᱣ ᱨᱮᱱᱟᱜ ᱫᱟᱲᱮ ᱵᱚᱨᱠᱮᱛ ᱠᱟᱹᱛᱤᱧ ᱢᱮ᱾ ᱥᱤᱨᱡᱚᱱ ᱫᱟᱲᱮ ᱵᱚᱨᱠᱮᱛ ᱛᱤᱧ ᱢᱮ, ᱯᱟᱞᱟᱣ ᱫᱟᱲᱮ ᱵᱚᱨᱠᱮᱛ ᱛᱤᱧ ᱢᱮ", ᱢᱟᱱᱮ, ᱟᱨ ᱦᱟᱹᱱᱤ ᱡᱟᱦᱟᱸᱭ ᱦᱮᱸᱫᱮ ᱛᱮ ᱮᱢᱚᱜ ᱠᱟᱱᱟ, ᱱᱩᱭ ᱫᱚ ᱱᱟᱥᱟᱣ ᱫᱟᱲᱮ ᱠᱟᱱᱟ᱾ ᱥᱤᱢᱟᱹ ᱥᱟᱹᱲᱮ ᱚᱸᱰᱮ ᱠᱚ ᱢᱮᱛᱟᱭᱟ ᱡᱮ, "ᱢᱟ ᱥᱤᱢᱟᱹ ᱥᱟᱹᱲᱮ, ᱱᱚᱣᱟᱛᱮ ᱟᱢ ᱯᱩᱵ ᱯᱚᱥᱪᱤᱢ ᱩᱛᱛᱚᱨ ᱫᱚᱠᱠᱷᱤᱱ ᱨᱳᱜᱽ ᱠᱚ ᱵᱤᱜᱷᱤᱱ ᱠᱚ ᱟᱞᱚᱢ ᱵᱚᱞᱚ, ᱟᱞᱚᱢ ᱥᱚᱲᱚ ᱦᱚᱪᱚᱜᱼᱟ᱾" ᱦᱮᱸ ᱥᱮ? ᱤᱧᱟᱹᱜ ᱢᱩᱞ ᱠᱟᱛᱷᱟ ᱦᱩᱭᱩᱜ ᱠᱟᱱᱟ, ᱡᱟᱦᱟᱸ ᱡᱤᱣᱤ ᱛᱟᱞᱟᱨᱮ ᱦᱤᱝᱥᱟᱹ ᱨᱤᱥᱟᱹ ᱢᱮᱱᱟᱜ, ᱱᱚᱣᱟ ᱫᱚ ᱠᱩᱰᱟᱹᱢ ᱨᱮᱜᱮ ᱢᱩᱪᱟᱹᱫ ᱦᱚᱴᱚ ᱠᱟᱫᱟ᱾ ᱟᱞᱚ ᱵᱚᱞᱚᱱ ᱢᱟ ᱥᱟᱢᱟᱝ ᱛᱟᱞᱮ᱾ ᱚᱱᱟ ᱫᱚ ᱠᱩᱰᱟᱹᱢ ᱠᱚ ᱞᱟᱹᱭᱟ᱾ ᱠᱩᱰᱟᱹᱢ ᱫᱚ ᱪᱮᱫ ᱛᱟᱦᱮᱱᱟ? ᱚᱸᱡᱽᱨᱟ ᱛᱟᱦᱮᱱᱟ᱾ ᱚᱱᱟ ᱚᱸᱡᱽᱨᱟ ᱨᱮᱜᱮ ᱠᱚ, ᱛᱟᱦᱞᱮ ᱚᱸᱰᱮ ᱚᱱᱟ ᱵᱟᱠᱚ ᱞᱟᱜᱟ, ᱵᱟᱠᱚ ᱫᱷᱩᱲᱤ ᱛᱤ ᱫᱷᱩᱲᱤ ᱡᱟᱸᱜᱟ ᱛᱮᱜᱮ ᱥᱟᱨᱡᱚᱢ ᱚᱱᱟ ᱩᱞᱴᱟᱹ ᱥᱟᱠᱟᱢ ᱫᱚᱦᱚ ᱠᱟᱛᱮ ᱱᱩᱭ ᱟᱹᱛᱤᱧ ᱠᱮᱫᱮᱭᱟ ᱠᱚ, ᱩᱱᱤ ᱚᱱᱟ ᱡᱟᱦᱟᱸ ᱵᱚᱦᱚᱜ ᱚᱱᱟ ᱢᱟᱭᱟᱝ ᱛᱮ ᱥᱤᱯᱤ ᱠᱮᱫᱟ ᱠᱚ, ᱯᱮᱴᱮᱨ ᱛᱚᱯᱟ ᱠᱮᱫᱟ᱾ ᱟᱪᱪᱷᱟ, ᱯᱮᱴᱮᱨ ᱛᱚᱯᱟ ᱠᱮᱫᱟ᱾ ᱚᱱᱟ ᱢᱟᱭᱟᱝ ᱠᱚ ᱱᱟᱜ ᱡᱚᱨᱚᱭᱟ ᱚᱱᱟ ᱤᱭᱟᱹ ᱨᱮ᱾ ᱚᱱᱟ ᱫᱚ ᱡᱚᱨᱚ ᱫᱚ ᱞᱮᱸᱜᱟ ᱛᱤ ᱥᱮ ᱡᱚᱡᱚᱢ ᱛᱤ? ᱦᱮᱸ, ᱞᱮᱸᱜᱟ ᱛᱤ ᱛᱮᱜᱮ, ᱞᱮᱸᱜᱟ ᱛᱤ ᱛᱮᱜᱮ ᱡᱚᱨᱚᱭᱟ᱾ ᱟᱵᱟᱨ ᱞᱮᱸᱜᱟ ᱛᱤ ᱛᱮᱜᱮ ᱥᱤᱯᱤ ᱠᱟᱛᱮ ᱛᱟᱭᱚᱢ ᱨᱮ ᱪᱟᱯᱟᱫ ᱠᱮᱫ ᱵᱚᱸᱜᱟᱭᱟ᱾ ᱟᱪᱪᱷᱟ᱾ ᱱᱚᱝᱠᱟ ᱠᱟᱛᱮ ᱮᱢᱟᱭ᱾ ᱟᱵᱟᱨ ᱠᱩᱰᱟᱹᱢ ᱱᱟᱭᱠᱮ ᱡᱟᱸᱜᱟ ᱞᱟᱛᱟᱨ ᱛᱮᱦᱚᱸ ᱱᱚᱝᱠᱟ ᱮᱢᱟᱭ᱾ ᱱᱩᱠᱩ ᱛᱟᱭᱚᱢ ᱟᱲᱟᱜ ᱟᱠᱚ, ᱡᱟᱦᱟᱸᱭ ᱠᱚ ᱛᱤᱸᱜᱩᱱ ᱠᱟᱱ ᱛᱮ᱾ ᱜᱚᱴᱟ ᱦᱚᱲ ᱠᱚ ᱪᱟᱞᱟᱜᱼᱟ, ᱜᱤᱫᱽᱨᱟᱹ ᱦᱚᱲ ᱵᱟᱠᱚ ᱪᱟᱞᱟᱜᱼᱟ᱾ ᱠᱟᱨᱚᱱ ᱵᱟᱠᱟ ᱥᱤᱴᱤ ᱨᱳᱦᱮᱫ ᱛᱮᱠᱚ ᱞᱟᱹᱭᱟ ᱛᱚ᱾ ᱦᱟᱱᱟ ᱱᱟᱣᱟ ᱛᱮ ᱢᱮᱱᱟ ᱠᱚ᱾ ᱛᱟᱦᱞᱮ ᱚᱱᱮ ᱮᱢ ᱠᱟᱛᱮ ᱢᱟ ᱱᱚᱛᱮ ᱜᱮ ᱢᱩᱪᱟᱹᱫ ᱢᱮ᱾ ᱟᱨ ᱚᱱᱟ ᱡᱟᱦᱟᱸ ᱩᱱᱤᱭᱟᱜ ᱤᱭᱟᱹ ᱠᱚ ᱛᱟᱭᱚᱢ ᱥᱮᱫ ᱨᱮ ᱪᱟᱯᱟᱫ ᱜᱚᱫ ᱠᱟᱜᱼᱟ᱾ ᱟᱪᱪᱷᱟ᱾ ᱩᱱᱤᱭᱟᱜ ᱜᱩᱢᱩᱨ ᱛᱮᱫ ᱟᱨᱠᱤ᱾ ᱛᱟᱦᱞᱮ ᱚᱱᱟ ᱛᱷᱤᱨ ᱮᱱ ᱠᱷᱟᱱ ᱟᱹᱜᱩ ᱠᱟᱛᱮ ᱚᱱᱟ ᱢᱤᱫᱴᱟᱝ ᱜᱟᱰᱟ ᱠᱟᱛᱮ ᱠᱚ ᱛᱚᱯᱟ ᱠᱟᱜᱼᱟ᱾ ᱚᱱᱟ ᱫᱚ ᱚᱸᱰᱮ ᱠᱚ ᱛᱚᱯᱟ ᱦᱚᱴᱚ ᱠᱟᱜᱼᱟ ᱥᱮ? ᱦᱮᱸ, ᱚᱸᱰᱮ, ᱚᱸᱰᱮ, ᱵᱤᱨ ᱫᱷᱟᱨᱮ ᱠᱚ ᱤᱫᱤᱭᱟ ᱛᱚ᱾ ᱟᱪᱪᱷᱟ᱾ ᱚᱱᱟ ᱫᱚ ᱛᱚᱯᱟ ᱦᱚᱴᱚ ᱠᱟᱜᱼᱟ, ᱚᱱᱟ ᱵᱟᱠᱚ, ᱞᱮᱸᱜᱟ ᱛᱤ ᱛᱮᱠᱚ ᱤᱫᱤᱭᱟ ᱚᱱᱟ ᱟᱨᱚ᱾ ᱛᱚᱯᱟ ᱠᱟᱛᱮ ᱚᱸᱰᱮ ᱠᱚ ᱡᱟᱹᱱᱩᱢ ᱠᱚ ᱨᱟᱢ ᱢᱮᱥᱟᱜ ᱟᱠᱚ, ᱛᱚᱯᱟ ᱦᱚᱴᱚ ᱠᱟᱛᱮ ᱟᱵᱟᱨ ᱡᱟᱦᱟᱸᱭ ᱠᱚᱫᱚ ᱠᱚ ᱨᱟᱪᱟ ᱥᱮᱫ ᱦᱚᱴᱚᱣᱟ᱾ ᱟᱪᱪᱷᱟ᱾ ᱥᱟᱺᱜᱤᱧ ᱨᱮ ᱵᱟᱯᱞᱟ ᱪᱮᱫ ᱞᱮᱠᱟ ᱡᱮ ᱩᱱᱤ ᱟᱫᱚ ᱟᱹᱨᱩᱵ ᱠᱟᱛᱮ ᱟᱨ ᱚᱲᱟᱜ ᱦᱤᱡᱩᱜ ᱟᱠᱚ᱾ ᱟᱪᱪᱷᱟ᱾ ᱛᱟᱦᱞᱮ ᱱᱚᱜᱼᱚᱭ ᱟᱵᱚᱣᱟᱜ ᱮᱱᱦᱤᱞᱳᱜ ᱚᱱᱟ ᱩᱢ ᱢᱟᱦᱟ ᱦᱤᱞᱳᱜ, ᱥᱟᱹᱨᱫᱤ ᱢᱟᱦᱟ ᱦᱤᱞᱳᱜ ᱢᱩᱞ ᱵᱚᱸᱜᱟ ᱵᱩᱨᱩ ᱠᱟᱹᱢᱤᱭᱮᱱᱟ᱾ ᱱᱚᱜᱼᱚᱭ ᱡᱮ ᱡᱟᱦᱟᱸ ᱵᱚᱸᱜᱟ ᱚᱸᱰᱮ ᱵᱟᱦᱟᱭᱮᱱ ᱫᱚ, ᱱᱚᱣᱟ ᱵᱟᱦᱟ ᱯᱚᱨ ᱡᱚᱠᱷᱚᱱ ᱟᱭᱳ ᱦᱚᱲ ᱠᱚ ᱚᱲᱟᱜ ᱱᱟᱭᱠᱮ ᱠᱚ ᱫᱟᱨᱟᱢ ᱟᱹᱜᱩ ᱠᱟᱫᱟ, ᱠᱚᱲᱟ ᱜᱤᱫᱽᱨᱟᱹ ᱠᱚ ᱫᱟᱨᱟᱢ ᱟᱹᱜᱩ, ᱱᱩᱠᱩ ᱵᱟᱦᱟ ᱚᱠᱚᱭ ᱦᱚᱸ ᱵᱟᱠᱚ ᱨᱮᱵᱮᱫ ᱠᱟᱫᱟ᱾ ᱠᱚᱲᱟ ᱦᱚᱸ ᱞᱩᱛᱩᱨ ᱵᱟᱠᱚ ᱨᱮᱵᱮᱫ ᱠᱟᱫᱟ, ᱠᱩᱲᱤ ᱜᱤᱫᱽᱨᱟᱹ ᱦᱚᱸ ᱟᱭᱳ ᱦᱚᱲ ᱠᱚ ᱵᱚᱦᱚᱜ ᱥᱩᱫ ᱨᱮ ᱵᱟᱠᱚ ᱫᱟᱞᱮ ᱠᱟᱫᱟ, ᱟᱨ ᱵᱟᱠᱚ ᱥᱤᱸᱫᱩᱨ ᱠᱟᱱᱟ᱾ ᱢᱟᱱᱮ ᱵᱟᱦᱟ ᱵᱟᱠᱚ ᱵᱟᱦᱟ ᱠᱟᱱᱟ᱾ ᱱᱚᱜᱼᱚᱭ ᱡᱮ ᱱᱚᱰᱮ ᱵᱚᱸᱜᱟ ᱵᱚᱱ ᱵᱟᱦᱟ ᱠᱮᱫ ᱠᱚᱫᱚ, ᱱᱚᱣᱟ ᱵᱟᱦᱟ ᱨᱮᱱᱟᱜ ᱛᱟᱨ ᱢᱟᱱᱮ ᱵᱚᱸᱜᱟ ᱴᱷᱮᱱ ᱥᱩᱯᱨᱩᱫ ᱞᱮᱱᱠᱷᱟᱱ ᱫᱚ ᱥᱟᱱᱟᱢ ᱟᱵᱚ ᱵᱚᱸᱜᱟ ᱥᱩᱯᱨᱩᱫ ᱮᱱᱟ, ᱟᱹᱭᱴᱷᱟᱹ ᱮᱱᱟ ᱵᱟᱦᱟ᱾ ᱮᱵᱟᱨ ᱚᱱᱮ ᱚᱱᱟ ᱵᱚᱸᱜᱟ ᱤᱛᱟᱹᱫ ᱵᱟᱦᱟ ᱟᱛᱳ ᱨᱮᱱ ᱮᱵᱟᱨ ᱡᱷᱚᱛᱚ ᱜᱤᱫᱽᱨᱟᱹ, ᱠᱩᱲᱤ ᱜᱤᱫᱽᱨᱟᱹ ᱚᱲᱟᱜ ᱥᱮᱱ ᱠᱟᱛᱮ ᱵᱟᱦᱟ ᱥᱟᱡᱽ ᱠᱟᱛᱮ ᱛᱟᱨᱟᱥᱤᱧ ᱵᱮᱲᱟ ᱟᱵᱟᱨ ᱱᱟᱭᱠᱮ ᱫᱟᱨᱟᱢ ᱠᱚ ᱦᱤᱡᱩᱜᱼᱟ᱾ ᱟᱪᱪᱷᱟ, ᱟᱪᱪᱷᱟ᱾ ᱤᱫᱤᱭᱟᱠᱚ᱾ ᱦᱮᱸ᱾ ᱛᱟᱦᱞᱮ ᱚᱱᱮ ᱵᱚᱸᱜᱟ ᱵᱚᱱ ᱮᱢᱟ ᱠᱚᱣᱟ ᱵᱟᱦᱟ, ᱛᱚᱵᱮ ᱵᱚᱱ ᱵᱟᱦᱟᱜᱼᱟ᱾ ᱦᱮᱸ᱾ ᱠᱟᱨᱚᱱ ᱡᱩᱫᱤ ᱟᱢ ᱜᱮᱢ ᱵᱟᱦᱟᱭᱮᱱᱟ, ᱦᱮᱸ, ᱮᱢ ᱯᱚᱨᱮᱢ ᱵᱟᱦᱟᱜᱼᱟ᱾ ᱠᱟᱨᱚᱱ ᱚᱱᱮ ᱡᱮ ᱡᱟᱦᱮᱨ ᱮᱨᱟ ᱮᱢ ᱦᱩᱭᱮᱱ ᱫᱚ ᱵᱚᱸᱜᱟ᱾ ᱟᱹᱰᱤ ᱡᱟᱣᱨᱮ ᱱᱚᱝᱠᱟ ᱦᱩᱭ ᱠᱟᱱᱟ, ᱡᱟᱦᱮᱨ ᱮᱨᱟ ᱦᱮᱡ ᱠᱟᱛᱮ ᱧᱤᱫᱟᱹ ᱵᱮᱲᱟ ᱦᱚᱭᱛᱳ ᱫᱚᱥᱟᱨ ᱦᱤᱞᱳᱜ ᱵᱟᱭ ᱦᱮᱡ ᱞᱮᱱᱟ ᱡᱟᱦᱮᱨ ᱮᱨᱟ, ᱩᱥᱟᱹᱫ ᱮᱱᱟᱭ, ᱢᱟᱨᱟᱝ ᱵᱩᱨᱩ ᱦᱮᱡ ᱮᱱᱟᱭ᱾ ᱟᱫᱚ ᱛᱟᱦᱞᱮ ᱠᱚ ᱢᱮᱛᱟᱭᱟ ᱠᱚ, "ᱫᱮ ᱜᱚᱸᱥᱟᱭ, ᱡᱟᱦᱮᱨ ᱮᱨᱟ ᱢᱟ ᱟᱹᱜᱩᱭᱮᱢ᱾" ᱵᱚᱞᱮ ᱡᱟᱦᱮᱨ ᱮᱨᱟ ᱩᱱᱤ ᱚᱸᱰᱮ ᱞᱟᱹᱭᱟᱭ, ᱞᱟᱹᱭᱟ ᱵᱟᱭ ᱦᱤᱡᱩᱜᱼᱟ᱾ ᱵᱚᱞᱮ ᱪᱮᱫᱟᱜ? ᱩᱱᱤ ᱢᱮᱱᱫᱟ, "ᱟᱠᱚ ᱠᱚ ᱵᱟᱦᱟᱭᱮᱱᱟ, ᱤᱧ ᱫᱚ ᱪᱮᱫ ᱠᱚ ᱤᱢᱟᱹᱧᱟ?" ᱛᱟᱦᱞᱮ ᱱᱚᱜᱼᱚᱭ ᱡᱮ ᱱᱚᱣᱟ ᱢᱤᱫᱴᱟᱝ ᱵᱤᱫᱷᱟᱱ, ᱟᱵᱚ ᱱᱮᱢᱟᱪᱟᱨ ᱜᱮ ᱫᱷᱚᱨᱚᱢ ᱠᱟᱱ ᱛᱟᱵᱚᱱᱟ᱾ ᱱᱮᱢᱟᱪᱟᱨ ᱡᱩᱫᱤ ᱵᱟᱵᱚᱱ ᱠᱚᱨᱟᱣ ᱞᱮᱫᱟ, ᱛᱟᱦᱞᱮ ᱟᱵᱚ ᱫᱷᱚᱨᱚᱢ ᱛᱟᱦᱮᱱᱟ ᱪᱤᱠᱟᱹᱛᱮ? ᱛᱟᱦᱞᱮ ᱚᱱᱟ ᱚᱱᱠᱟᱱᱟᱜ ᱵᱤᱫᱷᱟᱱ ᱢᱮᱱᱟᱜ ᱛᱟᱵᱚᱱᱟ᱾ ᱛᱟᱦᱞᱮ ᱮᱱᱦᱤᱞᱳᱜ ᱚᱱᱠᱟ ᱟᱵᱟᱨ ᱵᱚᱦᱚᱜ ᱠᱚ ᱥᱚᱲᱮᱭᱟ᱾ ᱟᱪᱪᱷᱟ, ᱚᱸᱰᱮ ᱡᱟᱦᱮᱨ ᱨᱮ ᱛᱤᱱᱟᱹᱜ ᱨᱚᱠᱚᱢ ᱥᱚᱲᱮ ᱦᱩᱭᱩᱜᱼᱟ, ᱵᱟᱝ ᱪᱮᱫ ᱪᱮᱫ ᱨᱮᱠᱚ ᱥᱚᱲᱮᱭᱟ? ᱦᱮᱸ, ᱦᱮᱸ᱾ ᱪᱮᱫ ᱪᱮᱫ ᱡᱤᱱᱤᱥ ᱨᱮ ᱟᱨᱠᱤ ᱠᱚ ᱥᱚᱲᱮᱭᱟ? ᱦᱮᱸ, ᱠᱷᱩᱵ ᱡᱚᱛᱷᱟᱛ ᱯᱨᱚᱥᱱᱚ ᱜᱮ, ᱠᱩᱠᱞᱤ ᱜᱮ᱾ ᱠᱟᱛᱷᱟ ᱦᱩᱭᱩᱜ ᱠᱟᱱᱟ, ᱟᱵᱚ ᱡᱟᱦᱮᱨ ᱮᱨᱟᱜ ᱡᱟᱦᱟᱸ ᱫᱟᱲᱮ ᱢᱮᱱᱟᱭ ᱫᱚ, ᱱᱩᱭ ᱫᱚ ᱮᱴᱟᱜ ᱦᱚᱲ ᱚᱠᱚᱭ ᱦᱚᱸ ᱵᱟᱠᱚ ᱡᱚᱢ ᱫᱟᱲᱮᱭᱟᱭᱟ, ᱵᱟᱠᱚ ᱩᱴᱷᱟᱹᱣᱮᱭᱟ, ᱮᱠᱢᱟᱛᱨᱚ ᱱᱟᱭᱠᱮ ᱩᱴᱷᱟᱹᱣᱮᱭᱟ᱾ ᱟᱪᱪᱷᱟ᱾ ᱱᱟᱭᱠᱮ ᱟᱨ ᱱᱮᱢᱟᱪᱟᱨ ᱨᱮ ᱡᱟᱦᱟᱸᱭ ᱠᱚ ᱢᱮᱱᱟᱜ ᱠᱚᱫᱚ, ᱱᱩᱠᱩ ᱩᱴᱷᱟᱹᱣᱮᱭᱟ ᱠᱚ᱾ ᱴᱷᱤᱠ ᱟᱪᱷᱮ? ᱚᱱᱟ ᱡᱟᱭᱜᱟ ᱨᱮᱫᱚ ᱱᱟᱭᱠᱮ ᱮᱨᱟ ᱦᱚᱸ ᱩᱴᱷᱟᱹᱣᱮᱭᱟ, ᱩᱱᱤ ᱥᱚᱸᱜᱮ ᱛᱟᱦᱮᱱᱟᱭ᱾ ᱴᱷᱤᱠ ᱟᱪᱷᱮ? ᱛᱟᱦᱞᱮ ᱟᱵᱚ ᱚᱱᱮ ᱩᱱᱤ ᱟᱨ ᱢᱟᱨᱟᱝ ᱵᱩᱨᱩ ᱨᱮᱱ ᱡᱟᱦᱟᱸᱭ ᱜᱩᱲ, ᱟᱨ ᱛᱤᱱᱟᱹᱜ ᱵᱚᱦᱚᱜ ᱧᱩᱨ ᱟᱠᱟᱱ ᱫᱚ, ᱛᱤᱱᱟᱹᱜ ᱦᱚᱲᱟᱜ ᱵᱚᱦᱚᱜ ᱪᱷᱮᱫ ᱟᱠᱟᱱ ᱫᱚ, ᱢᱚᱬᱮ ᱠᱚ ᱛᱩᱨᱩᱭ ᱠᱚᱣᱟᱜ ᱠᱷᱚᱸᱰ ᱨᱮ, ᱟᱨ ᱫᱷᱚᱨᱚᱢᱟᱜ ᱠᱷᱚᱸᱰ ᱨᱮ, ᱢᱚᱬᱮ ᱠᱚ ᱛᱩᱨᱩᱭ ᱠᱚᱣᱟᱜ ᱠᱷᱚᱸᱰ ᱨᱮ, ᱟᱨ ᱢᱟᱨᱟᱝ ᱵᱩᱨᱩ ᱜᱩᱲ ᱥᱚᱢᱮᱛ ᱵᱚᱦᱚᱜ, ᱵᱚᱦᱚᱜ ᱥᱚᱢᱮᱛ ᱜᱩᱲ ᱟᱨ ᱛᱤᱱᱟᱹᱜ ᱵᱚᱦᱚᱜ ᱚᱱᱟ ᱢᱤᱫᱴᱟᱝ ᱴᱩᱠᱩᱡ ᱨᱮ ᱥᱚᱲᱮᱭᱟ᱾ ᱢᱟᱱᱮ ᱡᱚᱛᱚ ᱢᱟᱱᱮ ᱵᱟᱨᱭᱟ, ᱢᱟᱱᱮ ᱡᱟᱦᱮᱨ ᱮᱨᱟ ᱟᱞᱟᱫᱟ ᱴᱩᱠᱩᱡ ᱨᱮ? ᱦᱮᱸ, ᱡᱟᱦᱮᱨ ᱮᱨᱟ ᱟᱞᱟᱫᱟ ᱴᱩᱠᱩᱡ ᱨᱮ, ᱟᱨ ᱱᱩᱠᱩ ᱢᱟᱨᱟᱝ ᱵᱩᱨᱩᱣᱟᱜ ᱜᱩᱲ ᱥᱚᱢᱮᱛ ᱱᱩᱠᱩ ᱫᱷᱚᱨᱚᱢᱟᱜ, ᱟᱨ ᱢᱚᱬᱮ ᱠᱚ ᱛᱩᱨᱩᱭ ᱠᱚᱣᱟᱜ, ᱥᱮ ᱟᱛᱳ ᱨᱮᱱ ᱡᱟᱦᱟᱸᱭ ᱢᱚᱬᱮ ᱠᱚ ᱛᱩᱨᱩᱭ ᱠᱷᱚᱸᱰ ᱨᱮᱠᱚ ᱟᱹᱛᱤᱧ ᱠᱟᱱ ᱫᱚ, ᱟᱨ ᱯᱩᱨᱩᱫᱷᱩᱞᱟ, ᱚᱱᱟ ᱥᱟᱱᱟᱢ ᱵᱚᱦᱚᱜ ᱢᱤᱫᱴᱷᱮᱱ, ᱟᱨ ᱢᱟᱨᱟᱝ ᱵᱩᱨᱩ ᱫᱚ ᱵᱚᱰᱤ ᱥᱚᱢᱮᱛ ᱠᱚ ᱢᱮᱥᱟᱭᱟ᱾ ᱪᱮᱫᱟᱜ ᱵᱟᱝᱢᱟ ᱥᱤᱨᱡᱚᱱ ᱨᱮ ᱡᱷᱚᱛᱚ ᱦᱚᱲ ᱜᱤᱫᱽᱨᱟᱹ ᱥᱮ ᱱᱚᱣᱟ ᱫᱚ, ᱱᱚᱣᱟ ᱥᱳᱲᱮ ᱫᱚ ᱠᱩᱲᱤ ᱦᱚᱯᱚᱱ ᱵᱟᱠᱚ ᱮᱢᱟ ᱠᱚᱣᱟ᱾ ᱟᱪᱪᱷᱟ᱾ ᱟᱵᱚᱣᱟᱜ ᱢᱟᱨᱟᱝ ᱵᱩᱨᱩᱣᱟᱜ ᱥᱳᱲᱮ ᱫᱚ ᱡᱮᱦᱮᱛᱩ ᱥᱤᱨᱡᱚᱱ ᱨᱟᱹᱲ ᱨᱮᱱ ᱠᱟᱱᱟᱭ, ᱟᱨ ᱥᱤᱥᱤᱨᱡᱚᱱ ᱨᱟᱹᱲ ᱫᱚ ᱵᱚᱦᱚᱜ ᱨᱮ ᱢᱮᱱᱟᱜ ᱠᱷᱟᱹᱛᱤᱨ ᱛᱮ ᱠᱩᱲᱤ ᱦᱚᱯᱚᱱ ᱫᱚ ᱵᱚᱦᱚᱜ ᱥᱳᱲᱮ ᱵᱟᱵᱚ ᱮᱢᱟ ᱠᱚᱣᱟ᱾ ᱟᱪᱪᱷᱟ᱾ ᱠᱟᱨᱚᱱ ᱱᱚᱣᱟ ᱦᱚᱡᱚᱢ ᱨᱮᱱᱟᱜ ᱫᱟᱲᱮ ᱩᱱᱠᱩ ᱴᱷᱮᱱ ᱵᱟᱹᱱᱩᱜᱼᱟ, ᱱᱩᱠᱩ ᱴᱷᱮᱱ ᱤᱛᱟᱹ ᱵᱟᱹᱱᱩᱜᱼᱟ ᱛᱚ᱾ ᱛᱟᱦᱚᱞᱮ ᱚᱱᱟ ᱤᱛᱟᱹ ᱨᱮᱱᱟᱜ ᱦᱤᱸᱥ ᱫᱚ ᱟᱵᱚ ᱠᱚᱲᱟ ᱦᱚᱯᱚᱱ ᱴᱷᱮᱱ ᱜᱮ, ᱴᱷᱟᱹᱠᱩᱨ ᱴᱷᱮᱱ ᱜᱮ ᱢᱮᱱᱟᱜᱼᱟ, ᱴᱷᱟᱹᱠᱨᱟᱹᱱ ᱴᱷᱮᱱ ᱫᱚ ᱵᱟᱹᱱᱩᱜᱼᱟ᱾ ᱟᱨ ᱵᱟᱹᱠᱤ ᱢᱚᱬᱮ ᱠᱚ ᱛᱩᱨᱩᱭ ᱠᱚᱣᱟᱜ ᱡᱟᱦᱟᱸ ᱜᱩᱲ, ᱛᱤᱱᱟᱹᱜ ᱠᱚ ᱟᱹᱛᱩ ᱨᱮᱱ ᱠᱚ ᱦᱮᱡ ᱠᱟᱱ ᱫᱚ, ᱟᱨ ᱫᱷᱚᱨᱚᱢ ᱨᱤᱱᱤᱡ ᱜᱩᱲ, ᱟᱨ ᱩᱱᱠᱩ ᱢᱚᱬᱮ ᱠᱚ ᱛᱩᱨᱩᱭ, ᱱᱩᱠᱩ ᱜᱩᱲ ᱨᱮ ᱢᱤᱫᱴᱟᱝ ᱟᱞᱟᱫᱟ ᱢᱟᱨᱟᱝ ᱩᱛᱟᱹᱨ ᱤᱭᱟᱹᱨᱮ ᱥᱳᱲᱮᱜᱼᱟ᱾ ᱱᱚᱣᱟ ᱫᱚ ᱠᱚᱲᱦᱟ ᱨᱮᱦᱚᱸ ᱜᱟᱱᱚᱜᱼᱟ᱾ ᱚᱱᱮ ᱚᱱᱟ ᱥᱳᱲᱮ ᱛᱮ ᱥᱟᱱᱟᱢ ᱦᱚᱲ ᱠᱚ ᱡᱚᱢ ᱢᱤᱫᱟ ᱚᱸᱰᱮ᱾ ᱟᱫᱚ ᱟᱭᱳ ᱦᱚᱲ, ᱵᱟᱵᱟ ᱦᱚᱲ, ᱥᱟᱱᱟᱢ ᱦᱚᱲ ᱠᱚ ᱡᱚᱢᱟ? ᱥᱟᱱᱟᱢ ᱦᱚᱲ ᱠᱚ ᱡᱚᱢᱟ᱾ ᱢᱟᱱᱮ ᱡᱟᱦᱟᱸᱭ ᱠᱚ ᱪᱟᱞᱟᱜᱼᱟ ᱮᱱ ᱦᱤᱞᱳᱜ? ᱦᱮᱸ, ᱡᱚᱛᱚ ᱠᱚ ᱡᱚᱢᱟ᱾ ᱮᱱ ᱦᱤᱞᱳᱜ ᱡᱟᱦᱟᱸ ᱟᱵᱚ ᱯᱮᱲᱟ ᱯᱩᱲᱥᱤ ᱡᱟᱦᱟᱸᱭ ᱯᱮᱲᱟ ᱯᱩᱲᱥᱤ ᱡᱚᱛᱚ ᱠᱚ ᱡᱚᱢᱟ᱾ ᱠᱟᱨᱚᱱ ᱮᱱ ᱦᱤᱞᱳᱜ ᱚᱲᱟᱜ ᱨᱮ ᱥᱮᱸᱜᱮᱞ ᱵᱟᱝ ᱡᱩᱞᱩᱜᱼᱟ ᱛᱚ᱾ ᱱᱚᱣᱟ ᱢᱤᱫᱴᱟᱝ ᱟᱵᱚ ᱡᱮ ᱢᱤᱫ ᱠᱷᱚᱸᱰ ᱨᱮᱱ ᱠᱟᱱᱟ ᱵᱚᱱ, ᱡᱚᱛᱚ ᱦᱚᱲ ᱜᱮ ᱯᱤᱞᱪᱩ ᱦᱚᱯᱚᱱ ᱠᱟᱱᱟ ᱵᱚᱱ, ᱟᱵᱚ ᱱᱚᱰᱮ ᱵᱚᱱ ᱵᱩᱡᱩᱜᱼᱟ᱾ ᱮᱵᱟᱨ ᱠᱚᱲᱟ ᱦᱚᱯᱚᱱ ᱠᱚ ᱡᱟᱦᱟᱸᱭ, ᱱᱩᱠᱩ ᱫᱚ ᱚᱱᱟ ᱵᱚᱦᱚᱜ ᱠᱚ ᱡᱚᱢᱟ ᱛᱤᱱᱨᱮ, ᱡᱟᱦᱮᱨ ᱮᱨᱟᱜ ᱥᱳᱲᱮ ᱫᱚ ᱴᱩᱠᱩᱡ ᱠᱷᱚᱱᱟᱜ ᱡᱟᱦᱮᱨ ᱮᱨᱟᱜ ᱠᱷᱚᱸᱰ ᱨᱮ ᱩᱭᱩᱜᱚᱜᱼᱟ, ᱚᱸᱰᱮ ᱠᱚ ᱢᱮᱱᱟ ᱠᱚ ᱡᱮ ᱡᱚᱦᱟᱨ ᱜᱚᱸᱥᱟᱭ ᱛᱮᱠᱚ ᱢᱮᱱᱟ, ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱫᱟᱲᱮ ᱠᱚᱞᱮ ᱟᱹᱛᱤᱧ ᱠᱮᱫ ᱠᱚᱣᱟ, ᱟᱨ ᱥᱮᱫ ᱠᱮᱫ ᱠᱚᱣᱟ, ᱤᱥᱤᱱ ᱠᱮᱫᱟᱞᱮ, ᱵᱟᱥᱟᱝ ᱠᱮᱫᱟᱞᱮ, ᱥᱳᱲᱮ ᱠᱮᱫᱟᱞᱮ, ᱚᱱᱟ ᱜᱮᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹᱠᱟᱢ ᱜᱚᱸᱥᱟᱭ᱾ ᱟᱞᱮ ᱦᱚᱸ ᱟᱢᱟᱜ ᱤᱛᱟᱹ ᱞᱮ ᱡᱚᱢᱟᱞᱮ, ᱧᱩᱭᱟᱞᱮ, ᱟᱢᱟᱜ ᱞᱮ ᱜᱟᱦᱟᱣᱟᱞᱮ, ᱮᱱᱮᱡᱟᱞᱮ, ᱥᱮᱨᱮᱧᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱛᱟᱦᱞᱮ ᱚᱸᱰᱮ ᱟᱵᱚ ᱚᱱᱟ ᱵᱚᱸᱜᱟ ᱤᱛᱟᱹᱫ ᱵᱚᱱ ᱛᱮᱭᱟᱨ ᱮᱫᱟ᱾ ᱛᱟᱦᱞᱮ ᱟᱵᱟᱨ ᱚᱱᱮ ᱟᱨ ᱢᱤᱫᱴᱟᱝ ᱴᱩᱠᱩᱡ ᱨᱮ ᱡᱟᱦᱟᱸ ᱵᱮᱱᱟᱣ ᱟᱠᱟᱱ, ᱚᱸᱰᱮ ᱢᱟᱨᱟᱝ ᱵᱩᱨᱩᱣᱟᱜ ᱵᱷᱟᱜᱽ ᱢᱮᱱᱟᱜᱼᱟ, ᱫᱷᱚᱨᱚᱢᱟᱜ ᱵᱷᱟᱜᱽ ᱢᱮᱱᱟᱜᱼᱟ, ᱢᱚᱬᱮ ᱠᱚ ᱛᱩᱨᱩᱭ ᱠᱚᱣᱟᱜ ᱵᱷᱟᱜᱽ ᱢᱮᱱᱟᱜᱼᱟ, ᱦᱟᱲᱟᱢ ᱜᱚᱸᱥᱟᱭ ᱯᱩᱨᱩᱫᱷᱩᱞᱟᱜ ᱵᱷᱟᱜᱽ ᱢᱮᱱᱟᱜᱼᱟ᱾ ᱚᱱᱟ ᱴᱩᱠᱩᱡ ᱠᱷᱚᱱ ᱜᱮ ᱩᱱᱟᱹᱜ ᱡᱟᱭᱜᱟ ᱨᱮ ᱮᱢ ᱠᱟᱛᱮ ᱟᱨᱦᱚᱸ ᱩᱱᱠᱩ ᱚᱱᱠᱟ ᱢᱮᱛᱟ ᱠᱚ ᱦᱩᱭᱩᱜᱼᱟ ᱡᱮ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱟᱞᱮ ᱫᱟᱲᱮ ᱠᱚ ᱟᱹᱛᱤᱧ ᱠᱟᱛᱮ ᱤᱥᱤᱱ ᱠᱮᱫᱟᱞᱮ, ᱵᱟᱥᱟᱝ ᱠᱮᱫᱟᱞᱮ, ᱵᱟᱦᱟ ᱧᱩᱛᱩᱢ ᱛᱮ ᱚᱱᱟ ᱥᱳᱲᱮ ᱠᱮᱫᱟᱞᱮ, ᱱᱚᱣᱟ ᱞᱮ ᱮᱢᱟᱢ ᱠᱟᱱ, ᱟᱛᱟᱝ ᱠᱟᱜ ᱛᱤᱞᱟᱹᱠᱟᱢ, ᱟᱞᱮ ᱦᱚᱸ ᱟᱢᱟᱜ ᱤᱛᱟᱹ ᱞᱮ ᱡᱚᱢᱟᱞᱮ, ᱧᱩᱭᱟᱞᱮ, ᱮᱱᱮᱡᱟᱞᱮ, ᱥᱮᱨᱮᱧᱟᱞᱮ, ᱟᱢᱟᱜ ᱞᱮ ᱜᱟᱦᱟᱣᱟᱞᱮ, ᱟᱨ ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ, ᱟᱞᱚᱢ ᱵᱤᱨᱡᱟᱹᱣᱟ᱾ ᱯᱮᱲᱟ ᱯᱟᱹᱲᱦᱟᱹ ᱫᱮᱹ ᱵᱷᱟᱹᱜᱤᱱ ᱞᱮ ᱱᱮᱣᱛᱟ ᱵᱟᱨᱛᱮ ᱟᱠᱟᱫ, ᱩᱱᱠᱩ ᱦᱚᱸ ᱟᱢᱟᱜ ᱤᱛᱟᱹᱫ ᱠᱚ ᱡᱚᱢᱟᱠᱚ, ᱧᱩᱭᱟᱠᱚ, ᱟᱢᱟᱜ ᱠᱚ ᱜᱟᱦᱟᱣᱟᱠᱚ, ᱮᱱᱮᱡᱟᱠᱚ, ᱥᱮᱨᱮᱧᱟᱠᱚ, ᱩᱱᱠᱩᱣᱟᱜ ᱦᱚᱸ ᱞᱟᱡ ᱦᱟᱹᱥᱩ ᱵᱚᱦᱚᱜ ᱦᱟᱹᱥᱩ ᱟᱞᱚᱢ᱾ ᱛᱟᱨ ᱢᱟᱱᱮ ᱱᱚᱜᱼᱚᱭ ᱡᱮ ᱯᱮᱲᱟ ᱯᱟᱹᱲᱦᱟᱹ ᱩᱱᱠᱩ ᱱᱤᱭᱮ ᱦᱚᱸ ᱵᱟᱸᱠᱷᱮᱲ ᱦᱩᱭᱩᱜ ᱠᱟᱱᱟ᱾ ᱢᱟᱱᱮ ᱥᱟᱱᱟᱢ ᱠᱚ ᱱᱤᱭᱮ᱾ ᱮᱠᱫᱚᱢ ᱥᱟᱱᱟᱢ᱾ ᱟᱵᱚ ᱛᱤᱱᱟᱹᱜ ᱟᱵᱚ ᱦᱚᱲ ᱦᱚᱯᱚᱱ ᱢᱮᱱᱟᱜ ᱠᱚᱣᱟ, ᱱᱮᱣᱛᱟ ᱟᱠᱟᱫ, ᱢᱤᱥᱨᱟ ᱦᱚᱯᱚᱱ ᱱᱮᱣᱛᱟ ᱟᱠᱟᱫ ᱠᱚᱣᱟ ᱠᱚ᱾ ᱛᱟᱦᱞᱮ ᱱᱩᱠᱩ ᱥᱟᱱᱟᱢ ᱦᱚᱲ ᱡᱚᱢ ᱠᱟᱛᱮ ᱚᱱᱟ ᱥᱟᱹᱛ ᱮᱱ ᱠᱷᱟᱱ ᱛᱟᱨᱟᱥᱤᱧ ᱠᱷᱟᱱ ᱫᱚ ᱟᱫᱚ ᱵᱟᱦᱟ ᱠᱚ ᱟᱛᱟᱝᱟ᱾ ᱵᱟᱦᱟ, ᱩᱱᱤ ᱡᱮ ᱥᱟᱨᱡᱚᱢ ᱵᱟᱦᱟ ᱠᱚ ᱫᱚᱦᱚ ᱤᱭᱟᱹ ᱟᱠᱟᱫ ᱫᱚ, ᱢᱟᱛᱠᱚᱢ ᱵᱟᱦᱟ, ᱱᱚᱰᱮ ᱠᱚ ᱡᱚᱦᱟᱨ ᱟᱠᱚ, ᱚᱸᱰᱮ ᱟᱨ ᱵᱟᱦᱟ ᱠᱚ ᱟᱛᱟᱝ ᱟᱠᱚ, ᱟᱹᱭᱩᱨ ᱠᱚ ᱥᱮᱨᱮᱧ ᱟᱠᱚ ᱡᱮ, "ᱵᱩᱨᱩ ᱢᱟ ᱪᱚᱴᱮ ᱨᱮ ᱥᱟᱨᱡᱚᱢ ᱵᱟᱦᱟ, ᱦᱟᱨᱟ ᱢᱟ ᱞᱟᱛᱟᱨ ᱨᱮ ᱢᱟᱛᱠᱚᱢ ᱜᱮᱞᱮ᱾" ᱴᱷᱤᱠ ᱟᱪᱷᱮ, ᱦᱮᱸ, ᱩᱱ ᱡᱮ ᱚᱱᱟ ᱠᱚᱭ ᱟᱞᱟᱝ ᱦᱳ, ᱱᱟᱹᱡᱤᱧ ᱠᱚᱭ ᱟᱞᱟᱝ ᱦᱳ, ᱢᱟᱨᱟᱝ ᱵᱩᱨᱩ ᱡᱟᱦᱮᱨ ᱨᱮᱠᱤᱱ ᱨᱚᱯᱚᱲ ᱠᱟᱱᱟ ᱠᱤᱱ᱾ ᱟᱹᱡᱤᱛ ᱮ ᱢᱮᱛᱟᱭ ᱠᱟᱱᱟ ᱡᱮ, ᱢᱟᱨᱥᱮ ᱟᱞᱟᱝ ᱦᱳ, ᱱᱟᱹᱡᱤᱧ ᱢᱟᱨᱥᱮ ᱟᱞᱟᱝ, ᱥᱟᱨᱡᱚᱢ ᱵᱟᱦᱟ, ᱢᱟᱛᱠᱚᱢ ᱵᱟᱦᱟ, ᱵᱟᱦᱟᱭ ᱟᱞᱟᱝ ᱦᱳ, ᱱᱟᱹᱡᱤᱧ ᱫᱟᱞᱮ, ᱟᱫᱚ ᱟᱛᱟᱝ ᱟᱠᱚ, ᱠᱚᱭᱟᱠᱚ, ᱡᱚᱦᱟᱨ, ᱜᱚᱪᱟ ᱨᱮᱠᱚ ᱟᱛᱟᱝᱟ ᱠᱩᱲᱤ ᱦᱚᱯᱚᱱ᱾ ᱛᱤ ᱨᱮ ᱵᱟᱠᱚ ᱟᱛᱟᱝᱟ᱾ ᱠᱚᱲᱟ ᱜᱤᱫᱽᱨᱟᱹ ᱵᱟᱨ ᱛᱤ ᱛᱮᱠᱚ ᱟᱛᱟᱝᱟ᱾ ᱠᱚᱲᱟ ᱜᱤᱫᱽᱨᱟᱹ ᱟᱛᱟᱝ ᱠᱟᱛᱮ ᱞᱩᱛᱩᱨ ᱨᱮᱠᱚ ᱨᱮᱵᱮᱫᱟ, ᱴᱟᱢᱟᱠ ᱛᱩᱢᱫᱟᱜ ᱠᱚ ᱜᱚᱜᱟ᱾ ᱮᱱᱮᱡ ᱥᱮᱨᱮᱧ ᱠᱚ ᱪᱷᱟᱲᱟᱣᱟ, ᱫᱚᱱ ᱟᱠᱚ᱾ ᱢᱟᱨᱟᱜ ᱯᱤᱧᱪᱟᱹᱨ ᱵᱚᱦᱚᱜ ᱨᱮᱠᱚ ᱛᱚᱞᱟ᱾ ᱟᱨ ᱠᱩᱲᱤ ᱜᱤᱫᱽᱨᱟᱹ ᱫᱚ ᱟᱛᱟᱝ ᱛᱮᱠᱚ ᱜᱚᱪᱷᱟ ᱠᱚ ᱦᱟᱛᱟᱣ ᱠᱟᱛᱮ ᱵᱚᱦᱚᱜ ᱨᱮᱠᱚ ᱨᱮᱵᱮᱫᱟ, ᱮᱱᱮᱡ ᱠᱚ ᱥᱟᱨᱣᱟ᱾ ᱟᱵᱚ ᱵᱟᱦᱟ ᱮᱱᱮᱡ ᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱥᱤᱠᱲᱤ ᱠᱟᱛᱮ, ᱥᱟᱝᱲᱟ ᱠᱟᱛᱮ ᱟᱵᱚ ᱵᱟᱠᱚ ᱮᱱᱮᱡᱼᱟ᱾ ᱠᱷᱤᱪᱲᱤ ᱠᱟᱛᱮ ᱵᱟᱠᱚ ᱮᱱᱮᱡᱼᱟ᱾ ᱵᱚᱸᱜᱟ ᱠᱚᱨᱮ ᱫᱟᱫᱟᱞ ᱟᱠᱚ, ᱠᱩᱲᱤ ᱠᱚᱫᱚ ᱠᱚ ᱮᱱᱮᱡᱼᱟ, ᱠᱚᱲᱟ ᱠᱚᱫᱚ ᱠᱚ ᱫᱚᱱᱟ᱾ ᱠᱚᱲᱟ ᱠᱚᱫᱚ ᱴᱷᱟᱹᱠᱩᱨ ᱠᱟᱱᱟ ᱠᱚ, ᱠᱩᱲᱤ ᱠᱚᱫᱚ ᱴᱷᱟᱹᱠᱨᱟᱹᱱ ᱠᱟᱱᱟ ᱠᱚ᱾ ᱟᱪᱪᱷᱟ᱾ ᱛᱟᱦᱞᱮ ᱴᱷᱟᱹᱠᱩᱨ ᱟᱨ ᱴᱷᱟᱹᱠᱨᱟᱹᱱ ᱞᱤᱞᱟᱹ ᱦᱩᱭᱩᱜ ᱠᱟᱱᱟ᱾ ᱢᱟᱨᱟᱜ ᱟᱨ ᱮᱸᱜᱟ ᱢᱟᱨᱟᱜ ᱞᱤᱞᱟᱹ ᱦᱩᱭᱩᱜ ᱠᱟᱱᱟ᱾ ᱛᱟᱨ ᱢᱟᱱᱮ ᱢᱟᱨᱟᱜ ᱨᱩᱯ ᱨᱮ ᱴᱷᱟᱹᱠᱩᱨ ᱢᱮᱱᱟᱭᱟ, ᱯᱤᱧᱪᱟᱹᱨ ᱛᱚᱞ ᱠᱟᱫᱟ᱾ ᱛᱟᱦᱞᱮ ᱫᱚᱱᱟᱠᱚ, ᱟᱨ ᱩᱱᱠᱩ ᱨᱟᱹᱥᱠᱟᱹᱭᱟᱠᱚ ᱫᱚᱢᱮ᱾ ᱟᱨ ᱤᱱᱟᱹ ᱚᱲᱟᱜ ᱟᱨᱚ ᱡᱟᱦᱟᱸ ᱥᱮᱨᱢᱟᱯᱩᱨᱤ ᱠᱷᱚᱱ ᱠᱚ, ᱱᱟᱭᱠᱮ ᱨᱟᱪᱟ ᱠᱷᱚᱱ ᱡᱟᱦᱮᱨ ᱛᱷᱟᱱ ᱛᱮ ᱟᱹᱜᱩ ᱞᱮᱫ ᱠᱚᱣᱟ᱾ ᱟᱵᱟᱨ ᱟᱹᱭᱩᱵ ᱮᱱ ᱛᱟᱨᱟᱥᱤᱧ ᱠᱷᱟᱱ ᱜᱮ ᱡᱚᱛᱚ ᱥᱮᱵᱟ ᱫᱮᱵᱟ ᱠᱟᱛᱮ ᱟᱫᱚ ᱩᱱᱠᱩ ᱚᱱᱠᱟ ᱚᱸᱰᱮ ᱛᱮᱜᱮ ᱵᱚᱸᱜᱟ ᱠᱚ ᱟᱬᱜᱚᱱᱟ ᱠᱚ᱾ ᱟᱪᱪᱷᱟ, ᱡᱟᱦᱮᱨ ᱨᱮᱫᱚ ᱛᱟᱦᱞᱮ ᱚᱱᱮ ᱥᱩᱫᱷᱩ ᱮᱱᱮᱡ ᱟᱨ ᱫᱚᱱ ᱜᱮ ᱦᱩᱭᱩᱜᱼᱟ ᱥᱮ ᱟᱨ ᱚᱱᱱᱚ ᱠᱤᱪᱷᱩ ᱮᱱᱮᱡ ᱦᱩᱭᱩᱜᱼᱟ? ᱵᱟᱦᱟ, ᱚᱸᱰᱮ ᱵᱟᱦᱟ ᱮᱱᱮᱡ ᱜᱮ? ᱵᱟᱦᱟ, ᱮᱠᱮᱱ ᱵᱟᱦᱟ᱾ ᱵᱟᱦᱟ ᱟᱨ ᱵᱚᱸᱜᱟ ᱦᱩᱢᱠᱤ᱾ ᱚᱱᱟ ᱵᱟᱨᱭᱟ ᱦᱩᱭᱩᱜᱼᱟ᱾ ᱵᱟᱦᱟ ᱨᱮᱱᱟᱜ ᱜᱮ ᱦᱩᱭᱩᱜᱼᱟ ᱚᱸᱰᱮ ᱫᱚ᱾ ᱟᱪᱪᱷᱟ, ᱟᱭᱳ ᱦᱚᱲ ᱫᱚᱠᱚ ᱮᱱᱮᱡᱟ ᱟᱨ ᱠᱚᱲᱟ ᱠᱚ, ᱚᱠᱚᱭ ᱜᱮ ᱫᱚᱱ ᱟᱠᱚ᱾ ᱫᱚᱱ ᱟᱠᱚ᱾ ᱫᱚᱱ ᱟᱠᱚ᱾ ᱩᱱᱠᱩ ᱡᱟᱦᱟᱸᱭ ᱠᱚ ᱫᱚᱱ ᱠᱟᱱᱟ, ᱩᱱᱠᱩ ᱫᱚᱱ ᱠᱷᱚᱱᱟᱜ ᱜᱮ ᱵᱚᱸᱜᱟ ᱠᱚ ᱦᱤᱡᱩᱜᱼᱟ᱾ ᱟᱪᱪᱷᱟ᱾ ᱟᱵᱟᱨ ᱡᱟᱦᱟᱸᱭ ᱠᱚ ᱩᱱᱠᱩ ᱟᱹᱪᱩᱨᱚᱜᱼᱟ ᱠᱚ, ᱵᱟᱦᱟ, ᱡᱷᱚᱛᱚ ᱜᱤᱫᱽᱨᱟᱹ ᱠᱚ ᱟᱹᱪᱩᱨᱚᱜᱼᱟ᱾ ᱚᱱᱟ ᱵᱟᱦᱟ ᱫᱚ ᱵᱟᱠᱚ ᱠᱚᱭᱚᱜ ᱠᱟᱛᱮ ᱵᱟᱠᱚ ᱧᱮᱞᱟ᱾ ᱵᱚᱸᱜᱟ ᱧᱮᱞ ᱞᱮᱠᱟ, ᱥᱟᱨᱠᱟᱥ ᱧᱮᱞ ᱞᱮᱠᱟ ᱡᱮ ᱠᱚᱭᱚᱜ ᱠᱟᱛᱮ ᱚᱱᱠᱟ ᱫᱚ ᱵᱟᱝ᱾ ᱱᱩᱠᱩ ᱫᱚ ᱡᱷᱚᱛᱚ ᱟᱵᱚ ᱟᱹᱛᱩ ᱨᱮ ᱥᱟᱱᱟᱢ ᱦᱚᱲ ᱠᱚ ᱯᱮᱲᱟ ᱯᱟᱹᱲᱦᱟᱹ ᱡᱷᱚᱛᱚ ᱠᱚ ᱯᱟᱨᱴᱤᱥᱤᱯᱮᱴᱟ᱾ ᱚᱱᱟ ᱠᱷᱚᱱᱟᱜ ᱜᱮ ᱩᱱᱠᱩ ᱥᱟᱫᱚᱢ ᱠᱚ ᱪᱤᱭᱟᱹᱣ ᱠᱚᱣᱟ, ᱟᱨ ᱟᱵᱚ ᱚᱱᱟ ᱮᱱᱮᱡ ᱮᱱᱮᱡ ᱛᱮᱜᱮ ᱵᱚᱦᱚᱜ ᱦᱩᱭᱩᱜᱼᱟ᱾ ᱟᱨ ᱵᱩᱡᱽ ᱤᱭᱟᱹ ᱦᱚᱨᱚᱜ ᱟᱠᱚ, ᱥᱟᱯᱟᱵ ᱠᱚ ᱥᱟᱵᱟ, ᱮᱱᱮᱡ ᱟᱠᱚ᱾ ᱱᱚᱣᱟ ᱠᱚ ᱨᱟᱹᱥᱠᱟᱹᱭᱟ᱾ ᱟᱪᱪᱷᱟ, ᱱᱚᱰᱮ ᱢᱤᱫᱴᱮᱱ ᱡᱩᱫᱤ ᱵᱟᱦᱟ ᱥᱮᱨᱮᱧ᱾ ᱟᱪᱪᱷᱟ, ᱦᱮᱸ᱾ ᱟᱵᱚ ᱱᱚᱣᱟ ᱢᱚᱧᱪᱚᱯᱩᱨᱤ ᱨᱮᱱᱟᱜ ᱥᱤᱥᱤᱨᱡᱚᱱ ᱨᱟᱹᱲ ᱵᱟᱦᱟ ᱨᱮ ᱢᱮᱱᱟᱜ ᱛᱟᱵᱚᱱᱟ᱾ ᱡᱮ ᱦᱮᱸᱥᱟᱜ ᱢᱟ ᱪᱚᱴᱮ ᱨᱮ, ᱡᱟ ᱜᱚᱸᱥᱟᱭ ᱛᱩᱫᱮ ᱫᱚ ᱨᱟᱜᱮ ᱠᱟᱱ, ᱟᱵᱚ ᱚᱱᱟ ᱵᱟᱦᱟ ᱵᱚᱱ ᱥᱮᱨᱮᱧᱟ᱾ ᱦᱮᱸᱥᱟᱜ ᱢᱟ ᱪᱚᱴᱮ ᱨᱮ, ᱡᱟ ᱜᱚᱸᱥᱟᱭ ᱫᱮᱥᱮ ᱪᱟᱸᱫ ᱟᱹᱪᱩᱨᱮᱱ ᱭᱟ, ᱜᱚᱸᱥᱟᱭ ᱛᱩᱫᱮ ᱫᱚᱭ ᱨᱟᱜᱮ ᱞᱮ᱾ ᱫᱤᱥᱚᱢ ᱪᱟᱸᱫᱤ ᱟᱸᱡᱚᱢ ᱢᱮᱥᱮ ᱱᱟᱭᱠᱮ ᱱᱤᱨᱟᱡᱟ, ᱜᱚᱸᱥᱟᱭ ᱛᱩᱫᱮ ᱫᱚᱭ ᱨᱟᱜᱮ ᱞᱮ᱾ ᱱᱟᱛᱮ ᱢᱮᱥᱮ ᱜᱚᱸᱥᱟᱭ ᱱᱤᱨᱟᱡᱟ᱾ ᱡᱟ ᱜᱚᱸᱥᱟᱭ ᱜᱚᱛᱨᱚ ᱫᱚᱭ ᱥᱟᱦᱮ ᱫᱮ᱾ ᱱᱟᱪᱩᱨ ᱛᱮᱦᱚᱸᱭ ᱱᱟᱪᱩᱨᱮᱱ ᱡᱟ, ᱜᱚᱸᱥᱟᱭ ᱛᱩᱫᱮ ᱫᱚᱭ ᱨᱟᱜᱮ ᱞᱮ᱾ ᱵᱤᱦᱩᱨ ᱛᱮᱦᱚᱸ ᱵᱤᱦᱩᱨᱮ᱾ ᱡᱟ ᱜᱚᱸᱥᱟᱭ ᱜᱚᱛᱨᱚ ᱫᱚᱭ ᱥᱟᱦᱮ ᱫᱮ᱾ ᱡᱟ ᱜᱚᱸᱥᱟᱭ ᱜᱚᱛᱨᱚ ᱫᱚᱭ ᱥᱟᱦᱮ ᱫᱮ᱾ ᱦᱮᱸ, ᱱᱚᱜᱼᱚᱭ ᱛᱩᱫ ᱦᱩᱭᱩᱜ ᱠᱟᱱᱟᱭ, ᱴᱷᱟᱹᱠᱨᱟᱹᱱ ᱟᱨ ᱜᱩᱛᱷᱨᱟᱹᱱ ᱦᱩᱭᱩᱜ ᱠᱟᱱᱟᱭ ᱴᱷᱟᱹᱠᱩᱨ᱾ ᱡᱤᱣᱤ ᱨᱮᱱᱟᱜ ᱟᱨᱟᱫᱷᱚᱱ ᱨᱮ ᱡᱮ ᱦᱤᱞᱳᱜ ᱠᱷᱚᱱᱟᱜ ᱟᱵᱚ ᱦᱮᱸᱥᱟᱜ ᱢᱟᱜ ᱪᱚᱴᱮ ᱨᱮ, ᱱᱚᱣᱟ ᱫᱚ ᱟᱯᱟᱞᱮᱫ ᱠᱟᱛᱷᱟ ᱠᱟᱱᱟ᱾ ᱢᱤᱫᱴᱟᱝ ᱟᱭᱳ ᱜᱤᱫᱽᱨᱟᱹ ᱠᱚᱞᱮ ᱵᱟᱞᱮ ᱦᱮᱡ ᱞᱮᱱᱠᱷᱟᱱ ᱞᱟᱹᱭᱟ ᱠᱚ, ᱟᱡ ᱟᱭᱳ ᱟᱡ ᱵᱟᱵᱟ ᱠᱤᱱ ᱢᱮᱱᱟ, "ᱱᱚᱜᱼᱚᱭ ᱢᱟᱹᱭ ᱫᱟᱨᱮ ᱠᱷᱚᱱᱮ ᱟᱬᱜᱚᱭᱮᱱᱟ, ᱵᱟᱹᱞᱤᱧ ᱥᱮᱱ ᱫᱟᱲᱮ ᱠᱷᱟᱭᱫᱟ, ᱥᱮᱱᱚᱜ ᱟᱹᱞᱤᱧ᱾" ᱥᱮ ᱵᱷᱟᱹᱜᱽᱱᱤ ᱟᱬᱜᱚ ᱟᱠᱟᱱᱟ, ᱫᱟᱨᱮ ᱠᱷᱚᱱ ᱟᱬᱜᱚ ᱟᱠᱟᱱᱟ, ᱢᱚᱛᱞᱚᱵ ᱩᱱᱤ ᱫᱚ ᱠᱷᱟᱞᱟᱥ ᱟᱠᱟᱱᱟᱭ᱾ ᱛᱚ ᱩᱱᱤ ᱠᱷᱟᱞᱟᱥ ᱠᱟᱛᱮ ᱡᱚᱠᱷᱚᱱ ᱜᱮ ᱱᱩᱭ ᱜᱤᱫᱽᱨᱟᱹ ᱚᱲᱟᱜ ᱦᱮᱸᱥᱟᱜ ᱢᱟᱜ ᱪᱚᱴᱮ ᱨᱮ ᱛᱩᱫ ᱮ ᱨᱟᱜ ᱮᱫᱟ, ᱩᱱᱤ ᱛᱩᱫ ᱪᱮᱫ ᱮ ᱨᱟᱜ ᱮᱫᱟ? ᱯᱚᱣᱟ ᱢᱮᱱᱛᱮ ᱡᱚᱠᱷᱚᱱ ᱜᱮ ᱱᱩᱭ ᱜᱤᱫᱽᱨᱟᱹᱭ ᱨᱟᱜ ᱠᱮᱫᱟ, ᱩᱱ ᱠᱷᱟᱱ ᱜᱮ ᱜᱩᱛᱷᱨᱟᱹᱱ ᱮ ᱥᱟᱦᱮᱫ ᱠᱮᱫᱟ, ᱢᱟᱱᱮ ᱴᱷᱟᱹᱠᱩᱨ ᱮ ᱥᱟᱦᱮᱫ ᱠᱮᱫᱟ᱾ ᱚᱱᱮ ᱡᱮ ᱥᱟᱦᱮᱫ ᱠᱮᱫᱟᱭ, ᱱᱚᱣᱟ ᱥᱟᱦᱮᱫ ᱛᱟᱞᱟᱨᱮ ᱢᱚᱧᱪᱚᱯᱩᱨᱤ ᱨᱮ ᱢᱟᱹᱱᱢᱤᱭᱟᱜ ᱦᱚᱲᱢᱚ ᱨᱮ ᱮᱱᱮ ᱡᱮ ᱡᱤᱣᱤ ᱪᱚᱞ ᱮᱱ ᱫᱚ, ᱴᱷᱟᱹᱠᱨᱟᱹᱱ ᱦᱩᱭᱩᱜ ᱠᱟᱱᱟᱭ ᱩᱱᱤᱭᱟᱜ ᱵᱚᱰᱤ ᱠᱟᱱᱟ, ᱟᱨ ᱛᱩᱫ ᱦᱩᱭᱩᱜ ᱠᱟᱱᱟᱭ ᱴᱷᱟᱹᱠᱩᱨ ᱠᱟᱱᱟᱭ, ᱜᱩᱛᱷᱨᱟᱹᱱ ᱦᱩᱭᱩᱜ ᱠᱟᱱᱟᱭ ᱴᱷᱟᱹᱠᱩᱨ᱾ ᱱᱚᱜᱼᱚᱭ ᱡᱮ ᱢᱤᱫᱴᱟᱝ ᱟᱠᱚᱣᱟᱜ ᱟᱯᱟᱞᱮᱫ ᱠᱟᱛᱷᱟ, ᱟᱵᱚ ᱥᱤᱥᱤᱨᱡᱚᱱ ᱨᱟᱹᱲ ᱨᱮ ᱡᱤᱣᱤ ᱟᱨᱟᱫᱷᱚᱱ ᱨᱮ ᱱᱚᱣᱟ ᱠᱟᱛᱷᱟ ᱚᱬᱦᱮᱜ ᱠᱟᱱᱟ᱾ ᱟᱫᱚ ᱚᱱᱟ ᱵᱟᱦᱟ ᱨᱮᱱᱟᱜ ᱚᱱᱟ ᱥᱮᱨᱮᱧ ᱠᱟᱱᱟ᱾ ᱛᱟᱦᱞᱮ ᱮᱱᱦᱤᱞᱳᱜ ᱚᱱᱠᱟ ᱩᱱᱠᱩ ᱱᱟᱭᱠᱮ ᱠᱚ ᱟᱹᱜᱩ ᱠᱮᱫᱮᱭᱟ, ᱟᱹᱜᱩ ᱠᱟᱛᱮ ᱟᱨᱚ ᱚᱱᱟ ᱦᱚᱨ ᱨᱮ ᱡᱟᱸᱜᱟ ᱫᱟᱜ ᱠᱚᱣᱟ ᱠᱚ᱾ ᱛᱤᱱᱟᱹᱜ ᱵᱚᱸᱜᱟ ᱠᱚ ᱦᱤᱡᱩᱜᱼᱟ, ᱱᱩᱠᱩ ᱡᱷᱚᱛᱚ ᱠᱚ ᱡᱟᱸᱜᱟ ᱫᱟᱜᱚᱜᱼᱟ᱾ ᱚᱱᱟ ᱫᱚ ᱚᱠᱚᱭ ᱠᱚᱠᱚ ᱡᱟᱸᱜᱟ ᱫᱟᱜ ᱠᱚᱣᱟ? ᱦᱮᱸ, ᱱᱩᱠᱩ ᱫᱚ ᱯᱚᱨᱚᱢᱯᱚᱨ ᱡᱟᱦᱮᱨ ᱮᱨᱟ ᱡᱚᱠᱷᱚᱱ ᱦᱤᱡᱩᱜᱼᱟ, ᱡᱟᱦᱮᱨ ᱮᱨᱟ ᱱᱟᱭᱠᱮ ᱡᱟᱸᱜᱟ ᱫᱟᱜᱮᱭᱟ᱾ ᱟᱪᱪᱷᱟ᱾ ᱟᱵᱟᱨ ᱩᱱᱤ ᱱᱟᱭᱠᱮ ᱮᱨᱟ ᱠᱚ ᱡᱟᱸᱜᱟ ᱫᱟᱜᱮᱭᱟ ᱠᱚ, ᱠᱩᱲᱤ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱠᱚ ᱡᱟᱸᱜᱮᱭᱟ, ᱡᱚᱦᱟᱲᱤ ᱠᱩᱲᱤ ᱡᱟᱦᱟᱸ ᱦᱚᱲᱢᱚ ᱥᱩᱫᱽᱫᱷᱤ ᱢᱮᱱᱟᱜ ᱛᱟᱠᱚᱣᱟ, ᱦᱚᱲᱢᱚ ᱵᱟᱝ ᱵᱟᱦᱟ ᱟᱠᱟᱱ ᱛᱟᱠᱚᱣᱟ, ᱵᱟᱝ ᱚᱱᱠᱟᱱᱟᱜ ᱱᱮᱢᱟᱪᱟᱨ ᱢᱮᱱᱟᱜ ᱛᱟᱠᱚᱣᱟ᱾ ᱩᱱᱠᱩ ᱠᱚ ᱵᱟᱦᱟᱭᱟᱠᱚ᱾ ᱟᱨ ᱱᱟᱭᱠᱮ ᱮᱨᱟ, ᱩᱱᱤ ᱱᱟᱭᱠᱮ ᱡᱟᱸᱜᱟ ᱠᱚ ᱫᱟᱜᱮᱭᱟᱠᱚ, ᱩᱱᱤ ᱵᱟᱦᱟᱭ ᱮᱢᱟ ᱠᱚᱣᱟ᱾ ᱰᱟᱺᱜᱩᱣᱟᱹ ᱜᱤᱫᱽᱨᱟᱹ ᱠᱚ ᱮᱢᱟ ᱠᱚᱣᱟ, ᱚᱱᱟ ᱵᱟᱦᱟ ᱠᱩᱲᱤ ᱜᱤᱫᱽᱨᱟᱹ ᱠᱷᱟᱱ ᱫᱚ ᱥᱟᱹᱜᱩᱱ ᱵᱟᱦᱟ ᱠᱟᱱᱟ, ᱚᱱᱟ ᱟᱛᱟᱝ ᱟᱠᱚ, ᱵᱚᱦᱚᱜ ᱨᱮᱠᱚ ᱨᱮᱵᱮᱫᱟ᱾ ᱟᱨᱦᱚᱸ ᱩᱱᱤ ᱱᱟᱭᱠᱮ ᱵᱚᱦᱚᱜ ᱨᱮ ᱫᱟᱜ ᱮ ᱫᱩᱞ ᱟᱠᱚᱣᱟ, ᱟᱨ ᱱᱟᱭᱠᱮ ᱵᱚᱦᱚᱜ ᱨᱮ ᱠᱟᱹᱴᱤᱡ ᱫᱟᱜ ᱠᱚ ᱫᱩᱞᱟ, ᱵᱚᱸᱜᱟ ᱫᱟᱜ ᱠᱚ ᱫᱩᱞ ᱟᱠᱚᱣᱟ᱾ ᱛᱚ ᱚᱱᱠᱟ ᱜᱚᱴᱟ ᱦᱚᱨ ᱥᱮᱱ ᱥᱮᱱ ᱛᱮ ᱟᱨ ᱩᱱᱠᱩ ᱥᱟᱹᱜᱩᱱ ᱴᱷᱤᱞᱤ ᱩᱱᱠᱤᱱ ᱟᱨ ᱥᱟᱹᱜᱩᱱ ᱴᱷᱤᱞᱤ ᱩᱱᱠᱤᱱ ᱡᱚᱲ ᱛᱮᱠᱤᱱ ᱟᱹᱨᱩᱵᱟ, ᱢᱤᱫ ᱥᱚᱸᱜᱮ ᱛᱮᱠᱤᱱ ᱟᱹᱨᱩᱵᱟ᱾ ᱟᱪᱪᱷᱟ, ᱩᱱᱠᱤᱱ ᱫᱚ ᱱᱩᱠᱤᱱ ᱡᱚᱲ ᱛᱮ ᱡᱟᱸᱜᱟ ᱠᱤᱱ ᱫᱚᱦᱚᱭᱟ, ᱟᱹᱨᱩᱵ ᱠᱤᱱᱟ ᱠᱚ, ᱮᱱᱦᱤᱞᱳᱜ ᱫᱚ ᱩᱱᱠᱤᱱ ᱵᱟᱹᱠᱤᱱ ᱡᱚᱦᱟᱨᱟ᱾ ᱜᱤᱫᱽᱨᱟᱹ ᱠᱟᱱ ᱨᱮᱦᱚᱸ ᱠᱤᱱ, ᱱᱩᱠᱤᱱ ᱫᱚ ᱵᱚᱸᱜᱟ ᱠᱟᱱᱟ ᱠᱤᱱ᱾ ᱡᱟᱦᱟᱸ ᱠᱚ ᱟᱹᱨᱩᱵ ᱠᱟᱱᱟ ᱠᱚ, ᱱᱩᱠᱩ ᱫᱚ ᱟᱠᱚ ᱢᱟᱨᱟᱝ ᱦᱚᱲ ᱨᱮᱦᱚᱸ ᱠᱚ, ᱛᱟᱦᱞᱮ ᱚᱱᱟ ᱜᱟᱸᱰᱚ ᱨᱮᱠᱚ ᱡᱚᱦᱟᱨᱟ᱾ ᱛᱟᱨ ᱢᱟᱱᱮ ᱚᱱᱟ ᱥᱟᱹᱜᱩᱱ ᱴᱷᱤᱞᱤ ᱠᱤᱱ ᱡᱚᱦᱟᱨᱟᱜ ᱠᱟᱱᱟ᱾ ᱟᱪᱪᱷᱟ᱾ ᱟᱨ ᱥᱟᱹᱜᱩᱱ ᱴᱷᱤᱞᱤ ᱨᱮ ᱱᱩᱠᱩ ᱫᱟᱜ ᱠᱚ ᱮᱢᱟ᱾ ᱚᱱᱟ ᱥᱟᱹᱜᱩᱱ ᱫᱟᱜ ᱠᱟᱱᱟ᱾ ᱱᱚᱣᱟ ᱫᱚ ᱦᱚᱲᱢᱚ ᱨᱮ ᱧᱩᱨᱩ ᱞᱮᱱᱠᱷᱟᱱ ᱦᱚᱸ ᱱᱚᱣᱟ ᱫᱚ ᱥᱟᱹᱜᱩᱱ ᱜᱮᱭᱟ, ᱱᱚᱣᱟ ᱫᱚ ᱵᱟᱝ ᱤᱭᱟᱹ ᱠᱟᱱᱟ᱾ ᱟᱨ ᱱᱚᱜᱼᱚ ᱱᱚᱝᱠᱟ ᱡᱟᱸᱜᱟ ᱟᱹᱨᱩᱵ ᱛᱟᱞᱟᱛᱮ ᱟᱨᱚ ᱜᱚᱴᱟ ᱟᱹᱛᱩ ᱵᱷᱤᱛᱤᱨ ᱛᱮᱠᱚ ᱪᱟᱞᱟᱜ, ᱱᱟᱭᱠᱮ ᱢᱟ, ᱡᱟᱦᱮᱨ ᱢᱟ ᱢᱤᱫ ᱟᱹᱛᱩ ᱢᱩᱪᱟᱹᱫ ᱠᱟᱱ, ᱛᱟᱦᱞᱮ ᱠᱩᱞᱦᱤ ᱛᱟᱞᱟ ᱛᱮᱠᱚ ᱥᱮᱱᱚᱜ ᱠᱟᱱᱟ, ᱱᱟᱭᱠᱮ ᱟᱹᱨᱩᱵ ᱪᱟᱞᱟᱣ ᱮᱱᱟ᱾ ᱟᱨᱚ ᱥᱤᱸᱜᱟᱹᱲ ᱛᱮ, ᱟᱹᱭᱩᱵ ᱛᱮ ᱚᱱᱟ ᱤᱭᱟᱹ ᱨᱮᱠᱚ, ᱱᱟᱭᱠᱮ ᱨᱟᱪᱟᱨᱮ, ᱱᱟᱭᱠᱮ ᱚᱲᱟᱜ ᱨᱮᱱ ᱫᱚ ᱚᱱᱟ ᱢᱩᱪᱟᱹᱫ ᱨᱮᱠᱚ ᱱᱟᱭᱠᱮ ᱪᱷᱟᱴᱠᱟ ᱨᱮᱠᱚ ᱟᱹᱨᱩᱵ ᱠᱚᱣᱟ᱾ ᱴᱷᱤᱠ ᱟᱪᱷᱮ, ᱩᱱᱠᱩ ᱚᱱᱟ ᱵᱚᱞᱚᱭᱮᱱᱟ ᱠᱚ, ᱯᱮ ᱫᱷᱟᱣ ᱠᱚ ᱟᱹᱪᱩᱨ ᱠᱮᱫᱟ ᱠᱚ, ᱵᱚᱸᱜᱟ ᱠᱚ ᱚᱸᱰᱮ ᱠᱚ ᱥᱩᱢᱟᱹᱱᱚᱜ ᱠᱚ ᱢᱮᱛᱟ ᱠᱚᱣᱟ᱾ ᱟᱨ ᱥᱩᱢᱟᱹᱱ ᱱᱟᱠᱚ, ᱟᱨ ᱚᱱᱟ ᱱᱟᱭᱠᱮᱭᱟᱜ ᱡᱟᱦᱟᱸ ᱥᱟᱯᱟᱵ, ᱚᱱᱟ ᱚᱲᱟᱜ ᱠᱚ ᱵᱟᱭ ᱠᱮᱫᱟ᱾ ᱚᱲᱟᱜ ᱡᱚᱠᱷᱚᱱ ᱠᱚ ᱵᱟᱭᱟ, ᱚᱱᱟ ᱱᱟᱭᱠᱮ ᱢᱟᱲᱟᱝᱚᱜᱼᱟ᱾ ᱱᱟᱭᱠᱮ ᱞᱚᱴᱟ ᱥᱟᱵ ᱠᱟᱛᱮ, ᱞᱮᱸᱜᱟ ᱛᱤ ᱨᱮ ᱦᱟᱴᱟᱜ ᱦᱮᱨᱢᱮᱫ ᱠᱟᱛᱮ ᱩᱱᱤ ᱚᱱᱠᱟ ᱥᱟᱵ ᱞᱟᱦᱟᱭᱮᱱᱟᱭ᱾ ᱟᱨ ᱱᱟᱭᱠᱮ ᱮᱨᱟ ᱥᱟᱱᱟᱢ ᱵᱚᱸᱜᱟ ᱥᱟᱯᱟᱵ ᱠᱚ ᱵᱚᱦᱚᱜ ᱨᱮ ᱫᱤᱯᱤᱞ ᱠᱮᱫᱟᱭ, ᱵᱚᱸᱜᱟ ᱢᱟᱠᱚ ᱥᱩᱢᱟᱹᱱ ᱟᱠᱟᱱ᱾ ᱟᱫᱚ ᱱᱚᱣᱟ ᱵᱷᱤᱛᱟᱹᱨ ᱨᱮ ᱚᱲᱟᱜ ᱨᱮ ᱵᱚᱞᱚᱱᱟᱠᱚ, ᱪᱟᱞ ᱨᱮ ᱠᱟᱹᱴᱤᱡ ᱫᱟᱜ ᱮ ᱫᱩᱞᱟ᱾ ᱚᱱᱟ ᱫᱟᱜ ᱵᱷᱤᱛᱤᱨ ᱛᱮ ᱱᱟᱭᱠᱮ ᱚᱲᱟᱜ ᱨᱮ ᱥᱟᱯᱟᱵ ᱠᱚ᱾ ᱪᱟᱞ ᱨᱮᱫᱚ ᱪᱮᱫᱟᱜ, ᱪᱮᱫ ᱠᱷᱟᱹᱛᱤᱨ ᱫᱟᱜ? ᱦᱮᱸ, ᱪᱟᱞ ᱨᱮᱠᱚ ᱫᱟᱜ ᱠᱚ ᱫᱩᱞᱟ, ᱚᱱᱟ ᱫᱚ ᱥᱮᱨᱢᱟ ᱨᱮᱱᱟᱜ ᱱᱚᱣᱟ ᱫᱚ ᱥᱟᱹᱜᱩᱱ ᱫᱟᱜ ᱠᱟᱱᱟ᱾ ᱟᱪᱪᱷᱟ᱾ ᱟᱵᱚ ᱦᱩᱭᱩᱜ ᱠᱟᱱᱟ ᱱᱚᱣᱟ ᱥᱟᱛᱮ ᱞᱟᱛᱟᱨ ᱦᱩᱭᱩᱜ ᱠᱟᱱᱟ, ᱜᱟᱱᱟᱰᱤ ᱥᱮ ᱥᱟᱛᱮ ᱞᱟᱛᱟᱨ ᱫᱚ ᱦᱩᱭᱩᱜ ᱠᱟᱱᱟ ᱥᱮᱨᱢᱟᱯᱩᱨᱤ ᱟᱨ ᱢᱚᱧᱪᱚᱯᱩᱨᱤ ᱨᱮᱱᱟᱜ ᱥᱤᱢᱟᱹ ᱠᱟᱱᱟ᱾ ᱟᱪᱪᱷᱟ᱾ ᱚᱱᱟᱛᱮ ᱟᱵᱚ ᱥᱟᱛᱮ ᱞᱟᱛᱟᱨ ᱨᱮ ᱵᱟᱠᱚ ᱫᱩᱲᱩᱵᱼᱟ᱾ ᱟᱵᱚ ᱥᱟᱛᱮ ᱡᱟᱸᱜᱟ ᱡᱷᱩᱞᱟᱹ ᱠᱟᱛᱮ ᱵᱟᱠᱚ ᱫᱩᱲᱩᱵᱼᱟ᱾ ᱜᱟᱱᱟᱰᱤ ᱨᱮ ᱵᱟᱠᱚ ᱫᱩᱲᱩᱵᱼᱟ᱾ ᱜᱟᱱᱟᱰᱤ ᱦᱟᱱᱟ ᱯᱟᱨᱟᱢ ᱱᱚᱣᱟ ᱯᱟᱨᱟᱢ, ᱫᱟᱹᱭ ᱵᱩᱰᱷᱤ ᱛᱟᱹᱠᱤᱱ ᱜᱤᱫᱽᱨᱟᱹ ᱱᱟᱨᱛᱟ ᱪᱷᱟᱹᱴᱭᱟᱹᱨ ᱠᱟᱛᱮ ᱦᱟᱱᱟ ᱯᱟᱨᱟᱢ ᱱᱚᱣᱟ ᱯᱟᱨᱟᱢ ᱟᱛᱱᱟᱜ ᱥᱟᱠᱟᱢ ᱛᱮᱠᱤᱱ ᱪᱟᱯᱟᱞᱟ᱾ ᱛᱟᱨ ᱢᱟᱱᱮ ᱫᱟᱹᱭ ᱵᱩᱰᱷᱤ ᱥᱮᱨᱢᱟᱯᱩᱨᱤ ᱨᱮ ᱢᱮᱱᱟᱭᱟ, ᱱᱩᱭ ᱫᱚ ᱢᱚᱧᱪᱚᱯᱩᱨᱤ ᱨᱮ ᱢᱮᱱᱟᱭᱟ᱾ ᱚᱱᱮ ᱥᱮᱨᱢᱟᱯᱩᱨᱤ ᱢᱚᱧᱪᱚᱯᱩᱨᱤ ᱱᱚᱣᱟ ᱥᱟᱹᱜᱩᱱ ᱫᱟᱜ ᱚᱱᱟ ᱠᱚ ᱛᱤᱯᱤᱭᱟᱜ ᱛᱮ ᱱᱩᱠᱩ ᱚᱲᱟᱜ ᱠᱚ ᱵᱚᱞᱚᱱᱟ᱾ ᱟᱪᱪᱷᱟ᱾ ᱛᱟᱦᱞᱮ ᱱᱩᱠᱩ ᱚᱱᱟ ᱡᱟᱦᱟᱸ ᱥᱟᱹᱜᱩᱱ ᱴᱷᱤᱞᱤ ᱢᱮᱱᱟᱜ ᱫᱚ, ᱱᱚᱣᱟ ᱴᱷᱤᱞᱤ ᱫᱟᱜ ᱫᱚᱠᱚ ᱫᱚᱦᱚ ᱠᱟᱠᱚ᱾ ᱱᱟᱭᱠᱮ ᱨᱟᱪᱟ ᱨᱮᱜᱮ ᱫᱚᱲᱚᱢ ᱛᱟᱦᱮᱱᱟ᱾ ᱱᱚᱣᱟ ᱨᱮᱱᱟᱜ ᱫᱚ ᱟᱹᱰᱤ ᱩᱛᱟᱹᱨ ᱫᱟᱢ ᱢᱮᱱᱟᱜᱼᱟ, ᱜᱩᱱ ᱢᱮᱱᱟᱜᱼᱟ᱾ ᱟᱪᱪᱷᱟ᱾ ᱛᱤᱱᱟᱹᱜ ᱵᱟᱹᱲᱤᱡ ᱚᱨᱥᱚᱝ ᱥᱤᱢᱟᱹ ᱥᱟᱹᱲᱮ ᱵᱚᱸᱜᱟ, ᱛᱤᱱᱟᱹᱜ ᱫᱳᱥ, ᱩᱱᱤ ᱚᱱᱟ ᱥᱟᱹᱜᱩᱱ ᱴᱷᱤᱞᱤ ᱫᱟᱜ ᱛᱮᱜᱮ ᱪᱟᱵᱟᱜᱼᱟ᱾ ᱛᱟᱦᱞᱮ ᱚᱱᱟ ᱟᱵᱚ ᱟᱹᱭᱩᱵ ᱥᱟᱶᱛᱮ ᱚᱱᱟ ᱡᱟᱦᱮᱨ ᱛᱷᱟᱱ ᱫᱚᱠᱚ ᱵᱟᱹᱜᱤ ᱦᱚᱴᱚᱣᱟᱜᱼᱟ᱾ ᱟᱫᱚ ᱵᱟᱠᱚ ᱛᱟᱦᱮᱱᱟ ᱠᱚ᱾ ᱵᱚᱸᱜᱟ ᱠᱚ ᱦᱮᱡ ᱞᱮᱱᱠᱷᱟᱱ ᱥᱟᱱᱟᱢ ᱠᱚ ᱤᱫᱤ ᱠᱚᱣᱟ ᱠᱚ᱾ ᱡᱩᱫᱤ ᱚᱱᱠᱟ ᱢᱚᱱᱮ ᱠᱟᱜ ᱢᱮ ᱚᱱᱠᱟᱱᱟᱜ ᱥᱟᱫᱚᱢ ᱵᱟᱹᱱᱩᱜ ᱠᱚᱣᱟ, ᱵᱟᱠᱚ ᱦᱮᱡ ᱞᱮᱱᱟ, ᱠᱤᱱᱛᱩ ᱢᱟᱹᱱᱢᱤ ᱫᱚ ᱵᱟᱠᱚ ᱛᱟᱦᱮᱱᱟ᱾ ᱚᱱᱟ ᱠᱚ ᱫᱚᱦᱚ ᱦᱚᱴᱚ ᱠᱟᱜᱼᱟ᱾ ᱪᱮᱫᱟᱜ ᱵᱟᱝᱢᱟ ᱡᱟᱦᱮᱨ ᱛᱷᱟᱱ ᱨᱮᱫᱚ ᱢᱚᱴᱮ ᱢᱤᱫ ᱫᱷᱟᱣ ᱠᱚ ᱜᱮᱡ ᱜᱩᱨᱤᱡᱟᱠᱚ᱾ ᱟᱨ ᱢᱤᱫ ᱫᱷᱟᱣ ᱜᱮ ᱱᱟᱭᱠᱮ, ᱡᱟᱦᱟᱸᱭ ᱢᱟᱱᱛᱟ ᱵᱟᱠᱚ ᱵᱚᱸᱜᱟᱜᱼᱟ᱾ ᱡᱟᱦᱟᱸᱭ ᱢᱟᱱᱛᱟ ᱚᱸᱰᱮ ᱡᱚᱦᱟᱨᱟᱜᱼᱟ ᱠᱚ ᱥᱟᱺᱜᱤᱧ ᱠᱷᱚᱱ᱾ ᱡᱟᱦᱟᱸᱭ ᱢᱟᱱᱛᱟ ᱱᱟᱭᱠᱮ ᱦᱚᱸ ᱫᱤᱱᱟᱹᱢ ᱵᱟᱭ ᱵᱚᱸᱜᱟᱜᱼᱟ᱾ ᱚᱱᱮ ᱢᱤᱫ ᱫᱤᱱ ᱡᱚᱠᱷᱚᱱ ᱵᱚᱸᱜᱟ ᱠᱚ ᱦᱮᱡ ᱱᱟᱠᱚ, ᱮᱱᱦᱤᱞᱳᱜ ᱠᱚ ᱵᱚᱸᱜᱟᱜᱼᱟ᱾ ᱵᱟᱹᱠᱤ ᱫᱚ ᱱᱩᱠᱩᱣᱟᱜ ᱵᱚᱸᱜᱟ ᱵᱩᱨᱩ ᱫᱚ ᱱᱟᱭᱠᱮ ᱨᱟᱪᱟᱨᱮ ᱡᱟᱦᱟᱸ ᱛᱷᱟᱱ ᱢᱮᱱᱟᱜ ᱫᱚ, ᱡᱟᱦᱟᱸ ᱨᱮ ᱥᱟᱹᱜᱩᱱ ᱴᱷᱤᱞᱤ ᱫᱚᱲᱚᱢ ᱢᱮᱱᱟᱜ ᱫᱚ, ᱚᱱᱟ ᱫᱤᱱᱟᱹᱢᱮ ᱱᱩᱭ ᱫᱟᱜ ᱮ ᱫᱩᱞᱟᱜᱼᱟ, ᱫᱤᱱᱟᱹᱢᱮ ᱚᱱᱮ ᱫᱷᱩᱯ ᱫᱷᱩᱲᱟᱹᱜᱼᱟ, ᱟᱹᱭᱩᱵ ᱵᱮᱲᱟ ᱠᱚ ᱫᱷᱩᱯ ᱫᱷᱩᱲᱟᱹᱜᱼᱟ, ᱱᱚᱰᱮ ᱦᱩᱭᱩᱜᱼᱟ᱾ ᱛᱟᱦᱞᱮ ᱚᱱᱟ ᱞᱮᱠᱟᱛᱮ ᱮᱱᱦᱤᱞᱳᱜ ᱡᱟᱦᱟᱸ ᱦᱟᱱᱟ ᱡᱟᱦᱟᱸ ᱪᱷᱟᱛᱟ ᱠᱚ ᱱᱟᱭᱠᱮ ᱨᱟᱪᱟ ᱨᱮᱠᱚ ᱵᱮᱱᱟᱣ ᱞᱮᱫ ᱫᱚ, ᱱᱚᱣᱟ ᱫᱚ ᱫᱚᱥᱟᱨ ᱦᱤᱞᱳᱜ ᱫᱚ ᱩᱢ ᱢᱟᱦᱟ, ᱵᱟᱥᱠᱮ ᱢᱟᱦᱟ ᱦᱤᱞᱳᱜ ᱫᱚ ᱟᱫᱚ ᱨᱟᱹᱯᱩᱫᱟᱠᱚ ᱚᱱᱟ ᱫᱚ᱾ ᱟᱪᱪᱷᱟ, ᱛᱟᱦᱞᱮ ᱮᱱᱦᱤᱞᱳᱜ ᱫᱚ ᱛᱟᱦᱞᱮ ᱵᱚᱸᱜᱟ ᱠᱚᱫᱚ ᱪᱮᱫ ᱞᱮᱠᱟ ᱠᱟᱛᱮ ᱥᱩᱱᱩᱢ ᱠᱚ? ᱦᱮᱸ, ᱵᱚᱸᱜᱟ ᱠᱚ ᱩᱱᱠᱩ ᱱᱚᱰᱮ ᱠᱚ ᱢᱮᱛᱟ ᱠᱚᱣᱟ ᱠᱚ ᱫᱮ ᱜᱚᱸᱥᱟᱭ᱾ ᱜᱚᱸᱥᱟᱭ ᱢᱟᱱᱮ ᱜᱚᱸᱥᱟᱭ ᱟᱠᱚᱣᱟ ᱠᱚ᱾ ᱜᱚᱸᱥᱟᱭ ᱫᱚ ᱚᱠᱚᱭ ᱠᱟᱱᱟᱭ? ᱜᱚᱸᱥᱟᱭ ᱫᱚ ᱴᱷᱟᱹᱠᱩᱨ ᱠᱟᱱᱟᱭ᱾ ᱴᱷᱟᱹᱠᱩᱨᱟᱜ ᱵᱚᱸᱜᱟ ᱵᱩᱨᱩ ᱟᱵᱚᱣᱟᱜ ᱵᱟᱹᱱᱩᱜᱼᱟ᱾ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ, ᱦᱟᱲᱟᱢ ᱜᱚᱸᱥᱟᱭ ᱯᱩᱨᱩᱫᱷᱩᱞ, ᱱᱩᱠᱩ ᱛᱟᱞᱟᱛᱮ ᱴᱷᱟᱹᱠᱩᱨ ᱵᱚᱱ ᱥᱮᱵᱟᱭᱮᱭᱟ᱾ ᱠᱤᱱᱛᱩ ᱡᱷᱚᱛᱚ ᱠᱷᱮᱛᱨᱮ ᱨᱮᱜᱮ ᱴᱷᱟᱹᱠᱩᱨ ᱵᱚᱱ ᱢᱮᱛᱟᱭ ᱠᱟᱱᱟ᱾ ᱪᱮᱫ ᱵᱚᱱ ᱞᱟᱹᱭᱫᱟ? ᱟᱵᱚ ᱞᱟᱹᱭᱟᱵᱚᱱ, ᱠᱩᱲᱤ ᱟᱭᱳ ᱠᱟᱱᱟᱭ ᱡᱟᱦᱮᱨ ᱮᱨᱟ, ᱢᱮᱱᱟᱵᱚᱱ, "ᱡᱚᱦᱟᱨ ᱜᱚᱸᱥᱟᱭ ᱡᱟᱦᱮᱨ ᱮᱨᱟ᱾" ᱱᱚᱜᱼᱚᱭ ᱡᱮ ᱜᱚᱸᱥᱟᱭ ᱵᱚᱱ ᱞᱟᱹᱭᱮᱫ ᱫᱚ, ᱱᱩᱭ ᱜᱮ ᱴᱷᱟᱹᱠᱩᱨ ᱠᱟᱱᱟᱭ᱾ ᱟᱪᱪᱷᱟ᱾ ᱥᱮ ᱡᱚᱦᱟᱨ ᱜᱚᱸᱥᱟᱭ, ᱱᱚᱜᱼᱚᱭ ᱡᱮ ᱵᱚᱸᱜᱟ ᱵᱚᱱ ᱜᱚᱸᱥᱟᱭ ᱟᱠᱚ ᱫᱚ, ᱱᱩᱠᱩ ᱫᱚ ᱚᱱᱟ ᱴᱷᱟᱹᱠᱩᱨ ᱦᱤᱸᱥ ᱠᱟᱱᱟ᱾ ᱛᱟᱦᱞᱮ ᱩᱱᱠᱩ ᱵᱚᱸᱜᱟ ᱠᱚ ᱥᱩᱢᱟᱹᱱ ᱠᱚ ᱞᱟᱹᱭᱟ ᱠᱚ, "ᱫᱮ ᱜᱚᱸᱥᱟᱭ, ᱱᱚᱜᱼᱚᱭ ᱥᱟᱫᱚᱢ ᱪᱟᱛᱚᱢ ᱠᱚ ᱨᱟᱹᱥᱠᱟᱹ ᱠᱮᱫᱟ ᱵᱚᱱ, ᱟᱫᱚ ᱢᱟ ᱟᱸᱜᱟᱥ ᱠᱚ ᱥᱩᱢᱟᱹᱱ ᱠᱚ", ᱦᱮᱸ ᱥᱮ? ᱛᱟᱦᱞᱮ ᱟᱸᱜᱟᱥ ᱠᱚ ᱢᱟᱱᱮ ᱥᱮᱨᱢᱟ ᱯᱩᱨᱟᱹ ᱨᱟᱠᱟᱵ ᱠᱚ᱾ ᱛᱟᱦᱞᱮ ᱚᱱᱮ ᱩᱱᱠᱩ ᱢᱮᱱᱟᱠᱚ, ᱩᱱᱠᱩ ᱵᱟᱦᱟ ᱮᱢᱟ ᱠᱚ ᱦᱩᱭᱩᱜᱼᱟ᱾ ᱚᱱᱮ ᱡᱟᱦᱟᱸ ᱵᱚᱱ ᱥᱮᱛᱟᱜ ᱵᱮᱲᱟ ᱚᱸᱰᱮ ᱵᱚᱸᱜᱟ ᱦᱚᱴᱚ ᱠᱟᱛᱮ, ᱱᱟᱭᱠᱮ ᱨᱟᱪᱟᱨᱮ ᱚᱱᱟ ᱥᱤᱸᱫᱩᱨ ᱥᱟᱠᱟᱢ ᱫᱚᱦᱚ ᱟᱠᱟᱱ ᱫᱚ, ᱡᱟᱦᱮᱨ ᱮᱨᱟ ᱫᱚ ᱦᱟᱹᱱᱤ ᱨᱮᱱᱟᱜ ᱟᱹᱭᱴᱷᱟᱹ ᱵᱟᱠᱚ ᱦᱟᱛᱟᱣᱟ ᱩᱱᱠᱩ᱾ ᱛᱟᱨ ᱢᱟᱱᱮ ᱡᱟᱦᱮᱨ ᱮᱨᱟ ᱡᱟᱦᱟᱸ ᱢᱮᱱᱟᱜᱼᱟ, ᱩᱱᱤ ᱚᱱᱟ ᱜᱮ ᱦᱟᱛᱟᱣᱟ᱾ ᱡᱩᱫᱤ ᱵᱟᱝ ᱦᱟᱱᱛᱮ ᱱᱟᱛᱮ, ᱩᱱᱤ ᱞᱟᱹᱭ ᱠᱮᱫᱟ, "ᱵᱟᱝ, ᱤᱭᱟᱹ ᱵᱟᱝ ᱠᱟᱱᱟ ᱱᱚᱣᱟ ᱫᱚ᱾" ᱤᱭᱟᱹᱭᱟ᱾ ᱛᱟᱦᱞᱮ ᱩᱱᱠᱩ ᱚᱸᱰᱮ ᱠᱚ ᱥᱩᱢᱟᱹᱱᱚᱜᱼᱟ ᱠᱚ᱾ ᱱᱩᱠᱩ ᱢᱚᱞᱚᱝ ᱨᱮᱠᱚ ᱮᱢᱟ ᱠᱚᱣᱟ, ᱠᱚᱲᱟᱢ ᱨᱮᱠᱚ ᱮᱢᱟ ᱠᱚᱣᱟ, ᱟᱨ ᱱᱚᱣᱟ ᱫᱟᱵᱱᱟ ᱨᱮ᱾ ᱫᱟᱵᱱᱟ ᱨᱮᱠᱚ, ᱫᱟᱹᱵᱤ ᱨᱮᱠᱚ ᱮᱢᱟ ᱠᱚᱣᱟ᱾ ᱟᱨ ᱫᱮᱭᱟ ᱥᱤᱨ ᱨᱮᱦᱚᱸ ᱠᱚ ᱮᱢᱟ ᱠᱚᱣᱟ᱾ ᱟᱵᱚ ᱢᱤᱫᱴᱟᱝ ᱱᱚᱰᱮ ᱦᱚᱲ ᱥᱟᱹᱨᱤ ᱫᱷᱚᱨᱚᱢ ᱨᱮᱱᱟᱜ ᱢᱤᱫᱴᱟᱝ ᱟᱵᱚ ᱱᱮᱢᱟᱪᱟᱨ ᱠᱟᱱ ᱛᱟᱵᱚᱱᱟ, ᱠᱩᱲᱤ ᱦᱚᱯᱚᱱ ᱥᱟᱫᱚᱢ ᱵᱟᱠᱚ ᱦᱟᱛᱟᱣ ᱠᱚᱣᱟ᱾ ᱠᱟᱨᱚᱱ ᱢᱚᱞᱚᱝ ᱨᱮ ᱥᱤᱸᱫᱩᱨ ᱴᱤᱰᱟᱹᱜ ᱦᱟᱛᱟᱣᱟ᱾ ᱛᱟᱦᱞᱮ ᱠᱩᱲᱤ ᱦᱚᱯᱚᱱ ᱢᱟᱭ ᱤᱛᱩᱫᱚᱜ᱾ ᱛᱟᱦᱞᱮ ᱚᱱᱟ ᱦᱤᱥᱟᱹᱵ ᱨᱮᱦᱚᱸ ᱟᱵᱚ ᱩᱱᱠᱩ ᱚᱱᱟ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱱᱩᱠᱩ ᱡᱩᱫᱤ ᱟᱠᱚ ᱞᱟᱹᱭ ᱠᱟᱱᱟ, ᱟᱢ ᱫᱚ ᱚᱛ ᱛᱮᱢ, ᱥᱮᱨᱢᱟ ᱛᱮᱢ ᱪᱟᱞᱟᱜᱼᱟ ᱥᱮ ᱚᱛ ᱛᱮᱢ ᱪᱟᱞᱟᱜᱼᱟ ᱥᱮ ᱪᱚᱴ ᱛᱮᱢ ᱪᱟᱞᱟᱜᱼᱟ? ᱠᱩᱞᱤᱭᱮᱭᱟᱭ᱾ ᱞᱟᱹᱭᱟᱭ, "ᱤᱧ ᱪᱚᱴ ᱛᱤᱧ ᱪᱟᱞᱟᱜᱼᱟ᱾" ᱛᱟᱦᱞᱮ ᱩᱱᱤ ᱛᱟᱭᱚᱢ ᱥᱮᱫ ᱯᱷᱮᱰᱚᱜᱼᱟᱭ᱾ ᱛᱟᱭᱚᱢ ᱨᱮᱱ ᱡᱟᱦᱟᱸᱭ ᱟᱵᱚ ᱜᱤᱫᱽᱨᱟᱹ ᱠᱚ, ᱩᱱᱠᱩ ᱨᱮᱰᱤ ᱠᱚ ᱛᱟᱦᱮᱱᱟ ᱠᱚ, ᱢᱟᱹᱡᱷᱤ ᱥᱟᱵ ᱞᱟᱹᱜᱤᱫ᱾ ᱮᱠᱫᱚᱢ ᱦᱟᱛᱟᱣᱟᱭ ᱟᱵᱚ᱾ ᱧᱮᱞ ᱟᱠᱟᱫ ᱜᱮᱭᱟ ᱵᱚᱱ ᱱᱚᱣᱟ ᱤᱭᱟᱹ᱾ ᱟᱵᱟᱨ ᱡᱩᱫᱤ ᱚᱛ ᱠᱷᱟᱱ ᱫᱚ ᱟᱠᱚ ᱦᱟᱹᱨᱩᱵᱚᱜ ᱛᱮ ᱚᱛ ᱨᱮᱠᱚ ᱥᱚᱜᱼᱟ᱾ ᱴᱷᱤᱠ ᱟᱪᱷᱮ? ᱛᱟᱦᱞᱮ ᱚᱱᱠᱟ ᱡᱚᱛᱚ ᱠᱚ ᱥᱩᱢᱟᱹᱱ ᱠᱮᱫ ᱠᱚᱣᱟ, ᱱᱩᱠᱩ ᱚᱸᱰᱮ ᱠᱚ ᱡᱚᱦᱟᱨ ᱠᱮᱫᱟ ᱠᱚ᱾ ᱟᱨ ᱱᱟᱭᱠᱮ ᱚᱲᱟᱜ ᱠᱚ ᱵᱟᱭ ᱠᱮᱫᱮᱭᱟ ᱠᱚ, ᱟᱨᱦᱚᱸ ᱠᱚ ᱮᱱᱮᱡᱟ᱾ ᱚᱸᱰᱮ ᱫᱚ ᱱᱚᱣᱟ ᱦᱩᱭᱩᱜ ᱠᱟᱱᱟ ᱵᱟᱦᱟ ᱞᱟᱜᱽᱲᱮᱭᱟᱠᱚ᱾ ᱟᱪᱪᱷᱟ, ᱚᱸᱰᱮ ᱫᱚ, ᱱᱚᱰᱮ ᱫᱚ ᱞᱟᱜᱽᱲᱮ, ᱵᱟᱦᱟ ᱞᱟᱜᱽᱲᱮ ᱠᱚ ᱮᱱᱮᱡᱟ᱾ ᱵᱟᱦᱟ ᱞᱟᱜᱽᱲᱮ ᱠᱚ ᱮᱱᱮᱡᱟ᱾ ᱚᱱᱮ ᱜᱳᱞ ᱜᱳᱞ ᱟᱱᱤ, ᱜᱳᱞ ᱟᱱᱤ, ᱦᱮᱸᱥᱟᱜ ᱫᱚ ᱜᱳᱞ ᱜᱳᱞ ᱟᱱᱤ, ᱜᱳᱞ ᱟᱱᱤ ᱵᱟᱲᱮ᱾ ᱪᱮᱛᱮ ᱥᱩᱛᱟᱹᱢ ᱛᱮᱞᱟᱝ ᱜᱩᱛᱩᱭᱟ, ᱜᱳᱞ ᱜᱳᱞ ᱟᱱᱤ, ᱜᱳᱞ ᱟᱱᱤ ᱦᱮᱸᱥᱟᱜ ᱫᱚ᱾ ᱪᱮᱛᱮ ᱵᱟᱲᱮ ᱛᱮᱞᱟᱝ, ᱪᱮᱛᱮ ᱥᱩᱛᱟᱹᱢ ᱛᱮᱞᱟᱝ ᱜᱟᱞᱟᱝᱟ, ᱜᱳᱞᱟᱱᱤ ᱵᱟᱲᱮ᱾ ᱱᱚᱣᱟ, ᱢᱟᱱᱮ, ᱚᱱᱟ ᱢᱤᱫᱴᱟᱝ ᱥᱮᱬᱟᱭᱮᱫ ᱜᱮᱭᱟ ᱵᱚᱱ ᱦᱟᱸᱜ, ᱟᱫᱚ ᱵᱟᱦᱟ ᱯᱚᱨᱚᱵᱽ ᱵᱟᱥᱠᱮ ᱨᱮ ᱠᱟᱹᱴᱤᱡ ᱵᱚᱱ ᱞᱟᱹᱭᱟ᱾ ᱢᱟ ᱠᱟᱹᱴᱤᱡ ᱚᱨᱚᱝ ᱟᱯᱮ ᱢᱟ᱾ ᱱᱚᱣᱟ ᱫᱚ ᱵᱟᱦᱟ ᱞᱟᱜᱽᱲᱮ ᱵᱟᱝ? ᱵᱟᱦᱟ ᱞᱟᱜᱽᱲᱮ᱾ ᱱᱚᱣᱟ ᱫᱚ ᱚᱱᱟ ᱱᱟᱭᱠᱮ ᱛᱮ ᱠᱚ ᱥᱮᱨᱮᱧᱟ᱾ ᱟᱫᱚ ᱱᱚᱜᱼᱚᱭ ᱱᱚᱝᱠᱟ ᱵᱟᱦᱟ ᱞᱟᱜᱽᱲᱮᱭᱟᱠᱚ, ᱚᱸᱰᱮ ᱮᱱᱮᱡᱟᱠᱚ, ᱟᱨ ᱞᱟᱜᱽᱲᱮ ᱠᱚ ᱮᱱᱮᱡᱟ ᱮᱱ ᱦᱤᱞᱳᱜ ᱫᱚᱠᱚ, ᱟᱹᱰᱤ ᱟᱹᱰᱤ ᱧᱤᱫᱟᱹ ᱯᱚᱨᱡᱚᱱᱛᱚ ᱮᱱᱮᱡ ᱠᱟᱛᱮ ᱠᱚ ᱟᱨᱦᱚᱸ ᱠᱚ ᱛᱩᱠᱩᱢᱟ᱾ ᱡᱤᱨᱟᱹᱜ ᱟᱠᱚ᱾ ᱨᱟᱹᱥᱠᱟᱹ ᱢᱟᱱᱮ ᱟᱵᱚ ᱢᱤᱫᱴᱟᱝ ᱦᱚᱲ ᱦᱟᱺᱰᱤ ᱯᱟᱹᱣᱨᱟᱹ ᱵᱟᱠᱚ ᱧᱩᱭ ᱛᱟᱵᱚᱱᱟ᱾ ᱟᱵᱚ ᱫᱚ ᱵᱟᱦᱟ ᱥᱮᱨᱮᱧ ᱛᱮᱜᱮ, ᱵᱟᱦᱟ ᱮᱱᱮᱡ ᱛᱮᱜᱮ ᱦᱚᱲ ᱠᱚ ᱵᱩᱞ ᱪᱟᱵᱟᱜᱼᱟ᱾ ᱵᱚᱸᱜᱟ ᱥᱮᱱ ᱠᱚ ᱮᱱᱮᱡ ᱟᱠᱚ᱾ ᱟᱫᱚ ᱮᱱ ᱦᱤᱞᱳᱜ ᱵᱚᱱ ᱢᱩᱪᱟᱹᱫᱟ ᱟᱨ ᱱᱚᱣᱟ ᱠᱟᱛᱮ ᱫᱚᱥᱟᱨ ᱦᱤᱞᱳᱜ ᱫᱚ ᱟᱨᱚ ᱵᱟᱥᱠᱮ ᱢᱟᱦᱟ᱾ ᱵᱟᱥᱠᱮᱭᱟᱵᱚᱱ᱾ ᱟᱪᱪᱷᱟ, ᱵᱟᱥᱠᱮ ᱢᱟᱦᱟ ᱨᱮᱭᱟᱜ ᱠᱟᱹᱴᱤᱡ ᱡᱩᱫᱤ᱾ ᱦᱮᱸ, ᱦᱮᱸ᱾ ᱵᱟᱥᱠᱮ ᱢᱟᱦᱟ ᱟᱵᱚ ᱢᱤᱫᱴᱟᱝ ᱢᱟᱦᱟᱛᱛᱚ ᱠᱟᱱᱟ᱾ ᱱᱚᱣᱟ ᱫᱚ ᱡᱟᱞᱮ ᱢᱟᱦᱟ ᱠᱚ ᱞᱟᱹᱭᱟ, ᱡᱟᱞᱮ ᱫᱚ ᱵᱟᱵᱚᱱ ᱞᱟᱹᱭᱟ, ᱚᱱᱠᱟ ᱢᱮᱱ ᱜᱮᱭᱟ ᱠᱚ᱾ ᱵᱟᱦᱟ ᱵᱟᱥᱠᱮ ᱠᱟᱱᱟ, ᱵᱟᱦᱟ ᱵᱟᱥᱠᱮ ᱠᱟᱱᱟ, ᱵᱟᱦᱟ ᱫᱚᱥᱟᱨ ᱦᱤᱞᱳᱜ ᱫᱚ ᱚᱱᱟ ᱤᱭᱟᱹ ᱠᱚ ᱨᱟᱹᱯᱩᱫᱟ᱾ ᱟᱨ ᱡᱟᱦᱟᱸ ᱵᱟᱥᱠᱮ ᱠᱷᱩᱱᱴᱤ, ᱚᱱᱟ ᱱᱟᱭᱠᱮ ᱨᱟᱪᱟ ᱨᱮᱱᱟᱜ, ᱚᱱᱟ ᱫᱚ ᱛᱩᱞ ᱠᱟᱛᱮ ᱫᱟᱜ ᱨᱮᱠᱚ ᱜᱤᱰᱤ ᱠᱟᱜᱼᱟ᱾ ᱟᱪᱪᱷᱟ, ᱟᱪᱪᱷᱟ᱾ ᱴᱷᱤᱠ ᱟᱪᱷᱮ, ᱱᱟᱭᱠᱮ ᱨᱟᱪᱟ ᱨᱮ ᱡᱮ ᱠᱚᱴᱟ ᱡᱟᱦᱟᱸ ᱚᱱᱟ ᱤᱭᱟᱹ ᱠᱚ, ᱵᱩᱥᱩᱵ ᱛᱮ ᱩᱞ ᱰᱷᱟᱹᱣᱨᱟᱹᱜ ᱠᱚ ᱟᱹᱛᱩ ᱤᱭᱟᱹ ᱞᱮᱫ ᱫᱚ, ᱚᱱᱟ ᱠᱚ ᱫᱟᱜ ᱨᱮᱠᱚ ᱵᱚᱦᱮᱞ ᱟᱠᱚ᱾ ᱱᱚᱜᱼᱚ ᱱᱟ ᱵᱟᱥᱠᱮ ᱢᱟᱦᱟ ᱨᱮᱱᱟᱜ ᱢᱤᱫᱴᱟᱝ ᱢᱟᱦᱟᱛᱛᱚ ᱦᱩᱭᱩᱜ ᱠᱟᱱᱟ, ᱟᱵᱚ ᱡᱚᱠᱷᱚᱱ ᱜᱮᱵᱚᱱ ᱵᱟᱦᱟᱭᱮᱱᱟ, ᱟᱵᱚ ᱚᱲᱟᱜ ᱨᱮᱱ ᱥᱟᱱᱟᱢ ᱦᱟᱯᱲᱟᱢ ᱵᱚᱸᱜᱟ, ᱟᱵᱚᱨᱮᱱ ᱦᱟᱯᱲᱟᱢ ᱠᱚ, ᱱᱩᱠᱩ ᱫᱟᱜ ᱧᱩ ᱞᱟᱹᱜᱤᱫ ᱠᱚ ᱱᱩᱠᱩ ᱪᱷᱟᱴᱯᱟᱴᱟᱜᱼᱟ᱾ ᱟᱪᱪᱷᱟ᱾ ᱟᱫᱚ ᱮᱱᱦᱤᱞᱳᱜ ᱧᱤᱫᱟᱹ ᱪᱟᱞᱟᱜ ᱤᱭᱟᱹ ᱠᱟᱛᱮ ᱫᱚᱥᱟᱨ ᱦᱤᱞᱳᱜ ᱡᱮ ᱡᱟᱨ ᱚᱲᱟᱜ ᱠᱷᱚᱱ ᱠᱚ ᱛᱩᱯᱩ ᱦᱮᱡ ᱱᱟᱠᱚ, ᱞᱚᱴᱟ ᱨᱮ ᱫᱟᱜ ᱠᱚ ᱟᱹᱜᱩ ᱠᱮᱫᱟ ᱠᱚ, ᱟᱨ ᱱᱚᱣᱟ ᱚᱲᱟᱜ ᱨᱮ ᱡᱟᱦᱟᱸ ᱱᱟᱣᱟ ᱴᱩᱠᱩᱡ ᱨᱮ ᱦᱟᱺᱰᱤ ᱠᱚ ᱫᱚᱦᱚ ᱠᱟᱫᱟ, ᱵᱷᱤᱛᱟᱹᱨ ᱨᱮ ᱵᱚᱞᱚ ᱠᱟᱛᱮ ᱦᱟᱯᱲᱟᱢ ᱠᱚᱠᱚ ᱮᱢᱟ ᱠᱚᱣᱟ᱾ ᱯᱳᱭᱞᱳ ᱢᱟᱨᱟᱝ ᱵᱩᱨᱩ ᱠᱚ ᱮᱢᱟ ᱠᱚᱣᱟ, ᱱᱩᱠᱩ ᱠᱚ ᱮᱢᱟ ᱠᱚᱣᱟ, ᱡᱚᱛᱚ ᱦᱚᱲ᱾ ᱛᱟᱦᱞᱮ ᱩᱱᱠᱩ ᱡᱚᱛᱚ ᱚᱱᱠᱟ ᱠᱚ ᱵᱚᱸᱜᱟ ᱵᱩᱨᱩ ᱠᱮᱫᱟ ᱠᱚ, ᱵᱚᱸᱜᱟ ᱵᱩᱨᱩ ᱠᱟᱛᱮ ᱥᱟᱹᱛ ᱠᱟᱛᱮ ᱟᱠᱚ ᱡᱚᱛᱚ ᱱᱟᱭᱠᱮ ᱨᱟᱪᱟ ᱠᱚ ᱪᱟᱞᱟᱣ ᱮᱱᱟ᱾ ᱟᱨ ᱡᱟᱦᱟᱱᱟᱜ ᱠᱚ ᱡᱚᱢ ᱱᱟᱥᱛᱟ ᱵᱟᱲᱟ ᱠᱮᱫᱟ ᱠᱚ, ᱡᱚᱢ ᱧᱩ ᱵᱟᱲᱟ ᱠᱮᱫᱟ ᱠᱚ, ᱥᱮᱱ ᱱᱟ᱾ ᱥᱮᱛᱟᱜ ᱨᱮ ᱱᱟᱭᱠᱮ ᱨᱟᱪᱟ ᱨᱮ ᱥᱮᱱ ᱠᱟᱛᱮ ᱱᱟᱭᱠᱮ, ᱱᱟᱭᱠᱮ ᱮᱨᱟ, ᱢᱟᱹᱡᱷᱤ, ᱢᱟᱹᱡᱷᱤ ᱮᱨᱟ, ᱜᱚᱰᱮᱛ, ᱜᱚᱰᱮᱛ ᱮᱨᱟ, ᱥᱟᱱᱟᱢ ᱦᱚᱲ ᱡᱟᱸᱜᱟ ᱫᱟᱜ ᱠᱟᱱᱟ ᱠᱚ᱾ ᱮᱱ ᱦᱤᱞᱳᱜ ᱫᱚ ᱱᱟᱭᱠᱮ ᱱᱩᱠᱤᱱ ᱜᱮ ᱵᱚᱸᱜᱟ ᱠᱟᱱᱟ ᱠᱤᱱ᱾ ᱱᱩᱠᱤᱱ ᱜᱮ ᱢᱟᱨᱟᱝ ᱵᱩᱨᱩ ᱡᱟᱦᱮᱨ ᱮᱨᱟ ᱠᱟᱱᱟ ᱠᱤᱱ᱾ ᱱᱩᱠᱤᱱ ᱜᱮ ᱚᱱᱟ ᱦᱤᱸᱥ ᱨᱮ ᱵᱚᱸᱜᱟ ᱵᱩᱨᱩ ᱠᱟᱱᱟ ᱠᱤᱱ᱾ ᱛᱟᱦᱞᱮ ᱩᱱᱠᱤᱱ ᱠᱚ ᱫᱟᱜ ᱠᱤᱱᱟ ᱠᱚ᱾ ᱛᱟᱦᱞᱮ ᱩᱱᱤ ᱟᱵᱚ ᱱᱟᱭᱠᱮ ᱮᱨᱟ ᱡᱟᱸᱜᱟ ᱠᱚ ᱫᱟᱵᱮᱭᱟ, ᱱᱟᱭᱠᱮ ᱩᱱᱠᱩ ᱵᱚᱦᱚᱜ ᱨᱮ ᱫᱟᱜ ᱮ ᱫᱩᱞ ᱟᱠᱚᱣᱟ᱾ ᱞᱚᱴᱟ ᱫᱟᱜ ᱥᱟᱹᱜᱩᱱ ᱫᱟᱜ ᱮ ᱪᱩᱨᱩᱡ ᱟᱠᱚᱣᱟ᱾ ᱴᱷᱤᱠ ᱟᱪᱷᱮ? ᱟᱨ ᱟᱨᱚ ᱡᱟᱦᱟᱸᱭ ᱵᱚᱸᱜᱟ ᱥᱟᱹᱜᱟᱹᱭ ᱨᱮ ᱡᱟᱦᱟᱸᱭ ᱢᱮᱱᱟᱜ ᱠᱚᱫᱚ, ᱱᱩᱠᱩ ᱮᱱᱦᱤᱞᱳᱜ ᱵᱚᱸᱜᱟ ᱢᱤᱫ ᱥᱚᱸᱜᱮ ᱛᱮᱠᱚ ᱮᱱᱮᱡ ᱥᱮᱨᱮᱧ ᱠᱟᱫᱟ᱾ ᱟᱵᱚ ᱵᱚᱸᱜᱟ ᱥᱟᱹᱜᱟᱹᱭ ᱨᱮᱱ ᱦᱚᱸᱠᱚ ᱮᱱᱮᱡ ᱥᱮᱨᱮᱧ ᱠᱟᱫᱟ᱾ ᱮᱱᱮᱡ ᱥᱮᱨᱮᱧ ᱠᱟᱫᱟ ᱠᱚ, ᱢᱟᱱᱮ ᱵᱟᱦᱧᱟᱨ ᱨᱮᱠᱚ ᱮᱱᱮᱡ ᱥᱮᱨᱮᱧ ᱠᱟᱫᱟ, ᱡᱚᱯᱚᱴᱮᱫ ᱠᱟᱱᱟ ᱠᱚ᱾ ᱟᱡᱽᱱᱟᱨᱤᱭᱟᱹ ᱠᱚ ᱡᱚᱯᱚᱴᱮᱫ ᱠᱟᱱᱟ᱾ ᱱᱚᱜᱼᱚᱭ ᱡᱮ ᱡᱚᱯᱚᱴᱮᱫ ᱦᱩᱭ ᱠᱟᱱᱟ, ᱵᱚᱸᱜᱟ ᱥᱟᱹᱜᱟᱹᱭ ᱨᱮ ᱡᱮ ᱫᱷᱩᱲᱤ ᱟᱠᱟᱱ ᱫᱚ, ᱮᱱᱦᱤᱞᱳᱜ ᱫᱚ ᱟᱫᱚ ᱫᱟᱜ ᱫᱩᱞ ᱠᱟᱛᱮ ᱱᱚᱣᱟ ᱥᱟᱹᱜᱟᱹᱭ ᱠᱚ ᱤᱭᱟᱹᱭᱟᱠᱚ᱾ ᱟᱪᱪᱷᱟ, ᱟᱪᱪᱷᱟ, ᱚᱱᱟ ᱠᱷᱟᱹᱛᱤᱨ ᱛᱮᱜᱮ, ᱟᱹᱨᱩ ᱯᱷᱮᱨᱟᱣ ᱟᱠᱚ᱾ ᱦᱮᱸ, ᱦᱮᱸ᱾ ᱫᱟᱜ ᱫᱩᱞ ᱫᱚ ᱚᱱᱟ ᱞᱟᱹᱜᱤᱫ ᱜᱮ᱾ ᱟᱪᱪᱷᱟ᱾ ᱱᱚᱣᱟ ᱫᱚ ᱞᱚᱥᱚᱫ ᱚᱡᱚᱜ, ᱨᱚᱝ ᱚᱡᱚᱜ, ᱱᱚᱣᱟ ᱞᱟᱹᱜᱤᱫ ᱫᱚ ᱵᱟᱥᱠᱮ ᱢᱟᱦᱟ ᱫᱚ ᱵᱟᱝ ᱠᱟᱱᱟ᱾ ᱵᱟᱥᱠᱮ ᱢᱟᱦᱟ ᱫᱚ ᱟᱵᱚ ᱫᱚ ᱵᱚᱸᱜᱟ ᱥᱟᱯᱟᱵ ᱠᱟᱱᱟ᱾ ᱟᱵᱚ ᱵᱚᱸᱜᱟ ᱵᱩᱨᱩᱣᱟᱜ ᱱᱚᱣᱟ ᱤᱭᱟᱹ ᱠᱟᱛᱮ, ᱟᱫᱚ ᱮᱱᱦᱤᱞᱳᱜ ᱚᱱᱟ ᱞᱟᱜᱽᱲᱮ ᱠᱚ ᱮᱱᱮᱡᱟ᱾ ᱞᱟᱜᱽᱲᱮ ᱮᱱᱮᱡ ᱛᱮ ᱱᱚᱣᱟ ᱡᱮ ᱱᱟᱭᱠᱮ ᱨᱟᱪᱟ ᱠᱷᱚᱱᱟᱜ ᱚᱱᱠᱟ ᱮᱱᱮᱡ ᱛᱮ ᱩᱱᱠᱩ ᱛᱤᱱᱟᱹᱜ ᱠᱷᱟᱢ ᱠᱷᱩᱱᱴᱤ ᱢᱮᱱᱟᱜ ᱠᱚᱫᱚ, ᱱᱩᱠᱩ ᱚᱲᱟᱜ ᱨᱮ ᱱᱟᱭᱠᱮ ᱠᱚ ᱟᱥᱮᱱᱮᱭᱟ ᱠᱚ᱾ ᱟᱪᱪᱷᱟ᱾ ᱚᱸᱰᱮ ᱟᱥᱮᱱ ᱠᱟᱛᱮ ᱩᱱᱠᱩ ᱟᱨᱦᱚᱸ ᱠᱚ ᱨᱮᱰᱤᱭᱟ ᱠᱚ, ᱮᱱᱮᱡ ᱠᱟᱛᱮ ᱟᱵᱟᱨ ᱞᱟᱜᱽᱲᱮ ᱮᱱᱮᱡ ᱛᱮ ᱟᱨᱦᱚᱸ ᱠᱚ ᱟᱹᱜᱩ ᱦᱚᱴᱚ ᱠᱟᱭᱟ ᱠᱚ᱾ ᱱᱚᱜᱼᱚᱭ ᱡᱮ ᱠᱚ ᱮᱱᱮᱡᱟ, ᱟᱵᱚ ᱫᱚ ᱨᱚᱝ ᱵᱟᱠᱚ ᱪᱷᱩᱲᱭᱟᱹᱣᱟ᱾ ᱟᱵᱚ ᱱᱚᱝᱠᱟ ᱟᱹᱰᱤ ᱱᱤᱛᱚᱜ ᱧᱮᱞ ᱟᱠᱟᱱᱟ, ᱦᱤᱱᱫᱩ ᱞᱮᱠᱟ ᱱᱩᱠᱩ ᱦᱳᱞᱤᱜ ᱠᱟᱱᱟ ᱠᱚ, ᱦᱳᱞᱤ ᱞᱮᱠᱟ ᱨᱚᱝ ᱠᱚ ᱪᱷᱩᱲᱭᱟᱹᱣ ᱮᱫᱟ, ᱟᱨ ᱞᱚᱥᱚᱫ ᱠᱚ ᱚᱡᱚᱜ ᱮᱫᱟ, ᱚᱱᱟ ᱠᱚᱫᱚ ᱵᱟᱝ ᱠᱟᱱᱟ᱾ ᱟᱵᱚ ᱫᱚ ᱚᱱᱟ ᱫᱚ ᱚᱛ ᱨᱮ ᱫᱟᱜ ᱠᱚ ᱫᱩᱞᱟ, ᱢᱟᱨᱟᱝ ᱠᱚᱫᱚ ᱚᱛ ᱨᱮ ᱫᱟᱜ ᱠᱚ ᱫᱩᱞ ᱟᱠᱚᱣᱟ ᱡᱟᱸᱜᱟ ᱨᱮ, ᱟᱨ ᱦᱩᱰᱤᱧ ᱠᱚᱫᱚ ᱵᱚᱦᱚᱜ ᱨᱮ ᱫᱟᱜ ᱠᱚ ᱫᱩᱞ ᱟᱠᱚᱣᱟ᱾ ᱛᱟᱦᱞᱮ ᱟᱵᱚ ᱫᱚ ᱮᱢᱱᱤ ᱨᱚᱝ ᱠᱩᱲᱤ ᱦᱚᱯᱚᱱ ᱟᱛᱮ ᱵᱟᱵᱚᱱ ᱠᱷᱮᱞᱳᱰᱟ᱾ ᱨᱚᱝ ᱫᱚ ᱟᱵᱚᱣᱟᱜ ᱫᱚ ᱥᱤᱸᱫᱩᱨ ᱠᱟᱱᱟ᱾ ᱟᱪᱪᱷᱟ᱾ ᱫᱷᱩᱲᱤ ᱥᱤᱸᱫᱩᱨ ᱠᱟᱱᱟ᱾ ᱢᱤᱫᱴᱟᱝ ᱟᱵᱚ ᱫᱷᱩᱲᱤ ᱛᱮ ᱵᱟᱹᱦᱩ ᱤᱛᱩᱫ ᱞᱮᱠᱷᱟᱱᱮ ᱤᱛᱩᱫᱚᱜᱼᱟ᱾ ᱛᱟᱦᱞᱮ ᱩᱱ ᱥᱚᱢᱚᱭ ᱢᱚᱧᱪᱚᱯᱩᱨᱤ ᱨᱮ ᱢᱚᱬᱮ ᱠᱚ ᱛᱩᱨᱩᱭ ᱠᱚᱣᱟᱜ ᱵᱷᱳᱨ ᱛᱮ ᱵᱮᱲᱟ ᱨᱟᱠᱟᱵ ᱠᱟᱛᱮ ᱩᱱᱠᱩ ᱟᱠᱚᱣᱟᱜ ᱪᱟᱸᱯᱟᱠᱤᱭᱟᱹ ᱵᱟᱲᱮ ᱵᱩᱴᱟᱹ ᱨᱮ ᱢᱚᱧᱪᱚᱯᱩᱨᱤ ᱨᱮᱱᱟᱜ ᱫᱷᱩᱲᱤ ᱟᱨᱟᱜ ᱞᱮᱱᱛᱮ ᱚᱱᱟ ᱤᱛᱩᱫ ᱠᱟᱛᱮ ᱱᱩᱠᱩ ᱟᱵᱚ ᱵᱟᱯᱞᱟ ᱦᱩᱭ ᱞᱮᱱᱟ᱾ ᱛᱟᱦᱞᱮ ᱟᱵᱚᱨᱮᱱ ᱢᱤᱫᱴᱟᱝ ᱠᱩᱲᱤ ᱜᱤᱫᱽᱨᱟᱹ ᱡᱟᱦᱟᱸᱭ ᱡᱩᱫᱤ ᱢᱤᱫᱴᱟᱝ ᱵᱚᱦᱚᱜ ᱨᱮ ᱚᱱᱟ ᱚᱡᱚᱜ ᱟᱫᱮᱭᱟᱭ, ᱛᱟᱦᱞᱮ ᱢᱤᱫᱴᱟᱝ ᱵᱟᱹᱦᱩᱣᱟᱱ ᱦᱚᱲ ᱡᱩᱫᱤ ᱚᱡᱚᱜ ᱟᱫᱮ ᱠᱷᱟᱱᱮ, ᱩᱱᱤ ᱦᱩᱭᱩᱜᱼᱟᱭ, ᱛᱟᱦᱞᱮ ᱩᱱᱤ ᱛᱚ ᱤᱛᱩᱫ ᱮᱱᱟᱭ᱾ ᱛᱟᱦᱞᱮ ᱟᱵᱚ ᱢᱚᱫᱽᱫᱷᱮ ᱛᱟᱯᱟᱢ ᱥᱤᱨᱡᱚᱱᱚᱜᱼᱟ᱾ ᱦᱮᱸ᱾ ᱛᱟᱯᱟᱢ ᱥᱤᱨᱡᱚᱱᱚᱜᱼᱟ᱾ ᱠᱟᱨᱚᱱ ᱰᱟᱺᱜᱩᱣᱟᱹ ᱠᱩᱲᱤ ᱜᱤᱫᱽᱨᱟᱹ ᱩᱱᱤ ᱟᱫᱚ ᱟᱹᱰᱤ ᱦᱚᱲ ᱜᱤᱫᱽᱨᱟᱹ ᱜᱮ ᱱᱚᱝᱠᱟ ᱵᱟᱥᱠᱮ ᱫᱤᱱ ᱞᱮᱠᱟ ᱚᱯᱮᱠᱠᱷᱟ ᱠᱚ ᱛᱟᱦᱮᱱᱟᱠᱚ᱾ ᱱᱮᱢᱟᱪᱟᱨ ᱯᱷᱟᱣᱩᱞ ᱟᱠᱚ᱾ ᱮᱱᱦᱤᱞᱳᱜ ᱡᱚᱛᱚ ᱦᱚᱲ ᱜᱮ ᱪᱷᱟᱹᱣ ᱵᱷᱩᱛ ᱛᱮ ᱢᱮᱱᱟᱜᱼᱟ᱾ ᱛᱟᱦᱞᱮ ᱠᱷᱟᱱ ᱡᱟᱦᱟᱸᱭ ᱢᱚᱱᱮ ᱢᱮᱱᱟᱜ ᱛᱟᱭ ᱠᱷᱟᱱ ᱫᱚ ᱩᱱᱤ ᱫᱚ ᱚᱱᱠᱟ ᱮᱢᱱᱤ ᱫᱚ ᱵᱟᱭ ᱡᱚᱴᱮᱫ ᱫᱟᱲᱮᱭᱟᱭᱟ᱾ ᱮᱱᱦᱤᱞᱳᱜ ᱫᱚ ᱦᱚᱭᱛᱳ ᱞᱳᱵᱷ ᱢᱮᱱᱟᱜ ᱛᱟᱭ ᱠᱷᱟᱱ ᱫᱚ ᱡᱚᱴᱮᱫ ᱠᱮᱫᱮᱭᱟ, ᱚᱱᱠᱟᱭ ᱚᱡᱚᱜ ᱟᱫᱮᱭᱟ, ᱵᱚᱞᱮ ᱦᱮᱸ, ᱵᱟᱦᱟ ᱧᱩᱛᱩᱢ ᱛᱮ ᱚᱡᱚᱜ ᱠᱟᱫᱟ, ᱪᱤᱠᱟᱹ ᱠᱟᱱᱟ᱾ ᱠᱤᱱᱛᱩ ᱟᱵᱚᱣᱟᱜ ᱚᱱᱟ ᱥᱤᱥᱴᱮᱢ ᱵᱟᱝ ᱠᱟᱱᱟ᱾ ᱟᱵᱚᱣᱟᱜ ᱥᱚᱢᱟᱡᱽ ᱨᱮᱱᱟᱜ ᱱᱚᱣᱟ ᱵᱟᱹᱦᱩ ᱤᱛᱩᱫᱚᱜᱼᱟ ᱠᱚ᱾ ᱚᱱᱟᱛᱮ ᱟᱵᱚᱣᱟᱜ ᱚᱱᱟ ᱫᱚ ᱵᱟᱝ ᱠᱟᱱᱟ᱾ ᱟᱨ ᱫᱟᱜ ᱛᱮ ᱟᱨᱚ ᱚᱱᱟ ᱠᱚ ᱢᱟᱱᱮ ᱵᱟᱥᱠᱮ ᱢᱟᱦᱟ ᱨᱮ ᱟᱵᱚ ᱫᱚ ᱫᱟᱜ ᱵᱮᱣᱦᱟᱨ ᱜᱮ ᱱᱟᱯᱟᱭᱟ᱾ ᱱᱟᱯᱟᱭ ᱜᱮ ᱫᱟᱜ ᱜᱮᱵᱚᱱ ᱵᱮᱣᱦᱟᱨᱟ᱾ ᱟᱵᱚᱣᱟᱜ ᱫᱚ ᱫᱟᱜ ᱠᱟᱱᱟ, ᱟᱵᱚ ᱞᱚᱥᱚᱫ ᱦᱚᱸ ᱵᱟᱝ ᱠᱟᱱᱟ ᱟᱨ ᱤᱭᱟᱹ ᱦᱚᱸ ᱵᱟᱝ ᱠᱟᱱᱟ᱾ ᱩᱱᱠᱩ ᱦᱤᱱᱫᱩᱥᱛᱟᱱᱤ ᱞᱮᱠᱟ ᱞᱚᱥᱚᱫ ᱦᱳᱞᱤᱢ ᱮᱱᱮᱡᱟ, ᱱᱚᱣᱟ ᱫᱚ ᱟᱵᱚᱣᱟᱜ ᱚᱸᱡᱽᱨᱟ ᱨᱮᱱᱟᱜ ᱠᱟᱹᱢᱤ ᱠᱟᱱᱟ᱾ ᱴᱷᱤᱠ ᱜᱮᱭᱟ᱾ ᱟᱪᱪᱷᱟ, ᱟᱵᱚᱣᱟᱜ ᱛᱟᱦᱞᱮ ᱵᱟᱦᱟ ᱨᱮᱭᱟᱜ ᱤᱭᱟᱹ ᱫᱚ ᱱᱤᱭᱟᱹ ᱜᱮ ᱠᱟᱱ ᱛᱟᱵᱚᱱᱟ᱾ ᱦᱮᱸ, ᱱᱤᱭᱟᱹ ᱠᱟᱱᱟ, ᱮᱱᱮᱡ ᱥᱮᱨᱮᱧ ᱦᱩᱭᱱᱟ᱾ ᱟᱫᱚ ᱟᱵᱟᱨ ᱦᱩᱭᱩᱜ ᱠᱟᱱ ᱥᱮᱨᱢᱟ, ᱟᱵᱟᱨ ᱚᱱᱠᱟ ᱱᱟᱣᱟ ᱛᱟᱺᱜᱤ ᱛᱟᱲᱟᱜ ᱨᱮᱵᱚᱱ ᱛᱟᱦᱮᱱᱟ᱾ ᱦᱮᱸ, ᱛᱟᱨ ᱢᱟᱱᱮ ᱦᱩᱭᱩᱜ ᱠᱟᱱᱟ, ᱟᱵᱚᱣᱟᱜ ᱵᱟᱦᱟ ᱠᱟᱹᱢᱤ ᱦᱩᱭᱩᱜ ᱠᱟᱱᱟ, ᱟᱵᱚ ᱦᱚᱲᱢᱚ ᱨᱮ ᱡᱤᱣᱤ ᱨᱮ ᱡᱟᱦᱟᱸ ᱯᱟᱣᱟᱨ ᱢᱮᱱᱟᱜ ᱫᱚ, ᱡᱟᱦᱟᱸ ᱫᱟᱲᱮ ᱢᱮᱱᱟᱜ ᱫᱚ, ᱴᱷᱟᱹᱠᱩᱨᱟᱜ ᱥᱤᱨᱡᱚᱱ ᱚᱨᱥᱚᱝ ᱢᱮᱱᱟᱜ ᱫᱚ, ᱚᱱᱟ ᱵᱚᱱ ᱨᱤᱪᱟᱨᱡᱽ ᱛᱟᱵᱚᱱᱟ ᱵᱚᱱ᱾ ᱨᱤᱪᱟᱨᱡᱽ ᱟᱵᱚᱱ ᱪᱮ ᱥᱮᱨᱢᱟ ᱴᱤ ᱨᱮ ᱢᱤᱫ ᱥᱮᱨᱢᱟ ᱫᱷᱚᱨᱮ ᱱᱚᱣᱟ ᱨᱮᱱᱟᱜ ᱠᱷᱚᱢᱚᱛᱟ ᱪᱟᱞᱟᱜᱼᱟ᱾ ᱡᱚᱠᱷᱚᱱ ᱢᱚᱱᱮ ᱠᱟᱜ ᱢᱤᱫᱴᱟᱝ ᱢᱳᱵᱟᱭᱤᱞ ᱟᱵᱚ ᱥᱟᱯᱳᱡ ᱢᱚᱱᱮ ᱠᱟᱜ ᱵᱚᱱ ᱢᱳᱵᱟᱭᱤᱞ ᱱᱚᱣᱟ ᱢᱤᱫᱴᱟᱝ ᱪᱟᱨᱡᱽ ᱠᱮᱫᱟ, ᱨᱤᱪᱟᱨᱡᱽ ᱠᱮᱫᱟ ᱵᱚᱱ᱾ ᱪᱟᱨᱡᱽ ᱠᱮᱫᱟ ᱵᱚᱱ, 3 ᱫᱤᱱ ᱛᱟᱦᱮᱱᱟ, ᱦᱚᱭᱛᱳ ᱢᱟᱱᱮ 24 ᱜᱷᱚᱱᱴᱟ ᱱᱚᱣᱟ ᱰᱤᱭᱩᱨᱮᱥᱚᱱ ᱢᱮᱱᱟᱜᱼᱟ᱾ 24 ᱜᱷᱚᱱᱴᱟ ᱯᱚᱨ ᱟᱨᱚ ᱢᱩᱪᱟᱹᱫ ᱞᱮᱱᱠᱷᱟᱱ ᱟᱨᱚ ᱛᱚ ᱯᱞᱟᱜᱽ ᱵᱩᱡᱷᱟᱹᱣ ᱠᱟᱛᱮ ᱟᱨᱚ ᱟᱵᱟᱨ ᱨᱤᱪᱟᱨᱡᱽ ᱦᱩᱭᱩᱜᱼᱟ᱾ ᱛᱚ ᱥᱟᱯᱳᱡ ᱢᱤᱫᱴᱟᱝ ᱤᱭᱟᱹ ᱨᱮᱱᱟᱜ ᱠᱟᱛᱷᱟᱧ ᱞᱟᱹᱭᱫᱟ, ᱚᱱᱟ ᱱᱤᱛᱚᱜ ᱟᱫᱷᱩᱱᱤᱠ ᱤᱭᱟᱹ ᱨᱮᱱᱟᱜ ᱠᱟᱛᱷᱟ, ᱚᱱᱟ ᱞᱮᱠᱟᱛᱮ ᱟᱵᱚ ᱥᱮᱨᱢᱟ ᱴᱤ ᱨᱮ ᱢᱤᱫ ᱫᱷᱟᱣ ᱟᱨᱚ ᱥᱚᱯᱷᱚᱞᱚᱛᱟ ᱦᱩᱭᱩᱜᱼᱟ᱾ ᱟᱵᱟᱨ ᱢᱤᱫ ᱥᱮᱨᱢᱟ ᱪᱟᱞᱟᱜ, ᱟᱨᱚ ᱥᱚᱯᱚᱫᱟ᱾ ᱱᱚᱣᱟ ᱟᱵᱚᱣᱟᱜ ᱯᱚᱨᱚᱢᱯᱚᱨᱟ, ᱱᱚᱣᱟ ᱥᱤᱨᱡᱚᱱ ᱨᱮ᱾ ᱟᱪᱪᱷᱟ, ᱱᱚᱰᱮ ᱵᱟᱦᱟ ᱛᱟᱞᱟᱨᱮ ᱟᱨ ᱵᱟᱨᱭᱟ ᱯᱮᱭᱟ ᱠᱚᱥᱪᱮᱱ ᱦᱤᱡᱩᱜ ᱠᱟᱱᱟ, ᱡᱟᱦᱟᱸ ᱫᱚ ᱢᱮᱱᱟᱜᱼᱟ ᱡᱮ ᱵᱟᱦᱟ ᱟᱨ ᱢᱟᱜ ᱢᱚᱬᱮ ᱨᱮᱱᱟᱜ ᱯᱷᱟᱨᱟᱠ ᱢᱮᱱᱟᱜᱼᱟ ᱥᱮ ᱵᱟᱝ? ᱦᱮᱸ, ᱦᱮᱸ, ᱢᱮᱱᱟᱜᱼᱟ᱾ ᱢᱟᱱᱮ ᱪᱮᱫ ᱞᱮᱠᱟ ᱦᱮᱱᱟᱜᱼᱟ? ᱦᱮᱸ, ᱪᱮᱫ ᱞᱮᱠᱟ ᱦᱮᱱᱟᱜᱼᱟ? ᱵᱟᱦᱟ ᱫᱚ ᱦᱩᱭᱩᱜ ᱠᱟᱱᱟ, ᱢᱩᱞ ᱠᱟᱛᱷᱟ ᱦᱩᱭᱩᱜ ᱠᱟᱱᱟ ᱵᱟᱦᱟ᱾ ᱚᱱᱮ ᱡᱮ ᱵᱟᱦᱟ ᱨᱮᱱᱟᱜ ᱠᱟᱛᱷᱟ ᱩᱱᱟᱹᱜ ᱨᱚᱠᱚᱢ ᱛᱮᱵᱚᱱ ᱜᱟᱞᱢᱟᱨᱟᱣ ᱠᱮᱫ ᱫᱚ᱾ ᱟᱫᱚ ᱢᱟᱜ ᱢᱚᱬᱮ ᱫᱚ ᱦᱩᱭᱩᱜ ᱠᱟᱱᱟ ᱵᱟᱦᱟ ᱨᱮᱱᱟᱜ ᱵᱚᱨᱫᱷᱤᱛᱚ, ᱚᱱᱟ ᱫᱚ ᱟᱨᱚ ᱢᱟᱨᱟᱝ ᱚᱝᱥᱚ᱾ ᱪᱮᱫ ᱞᱮᱠᱟ ᱢᱟᱨᱟᱝ? 5 ᱥᱮᱨᱢᱟ ᱚᱱᱛᱚᱨ ᱨᱮᱫᱚ ᱱᱩᱠᱩ ᱵᱟᱨ ᱠᱟᱴᱟ ᱡᱟᱦᱟᱸᱭ ᱫᱟᱲᱮ, ᱥᱤᱢ ᱫᱚ ᱵᱟᱨ ᱠᱟᱴᱟ ᱫᱟᱲᱮ ᱠᱟᱱᱟ ᱠᱚ, 5 ᱥᱮᱨᱢᱟ ᱚᱱᱛᱚᱨ ᱨᱮᱫᱚ ᱯᱩᱱ ᱠᱟᱴᱟ ᱫᱟᱲᱮ ᱠᱚ ᱦᱩᱭᱩᱜᱼᱟ, ᱢᱟᱱᱮ ᱢᱮᱨᱚᱢ ᱨᱮᱠᱚ ᱪᱟᱞᱟᱜᱼᱟ᱾ ᱛᱟᱦᱞᱮ ᱩᱱᱠᱩ ᱠᱚ ᱢᱟᱜᱚᱜ ᱠᱷᱟᱹᱛᱤᱨ ᱛᱮ, ᱢᱮᱨᱚᱢ ᱛᱚ ᱥᱤᱢ ᱞᱮᱠᱟ ᱵᱟᱠᱚ ᱪᱮᱫᱚᱜᱼᱟ᱾ ᱢᱟᱜᱚᱜ ᱠᱷᱟᱹᱛᱤᱨ ᱛᱮ ᱢᱚᱬᱮ ᱚᱱᱛᱚᱨ ᱚᱱᱛᱚᱨ ᱠᱚ ᱢᱟᱜᱚᱜ ᱠᱷᱟᱹᱛᱤᱨ ᱛᱮ ᱚᱱᱟ ᱫᱚ ᱢᱟᱜ ᱢᱚᱬᱮ ᱠᱚ ᱞᱟᱹᱭᱟ᱾ ᱟᱪᱪᱷᱟ᱾ ᱛᱟᱦᱞᱮ ᱱᱚᱣᱟ ᱫᱚ ᱟᱵᱚ ᱯᱷᱟᱹᱜᱩᱱ ᱵᱚᱸᱜᱟ ᱨᱮᱱᱟᱜ ᱱᱚᱣᱟ ᱡᱟᱦᱟᱸ ᱵᱟᱦᱟ ᱢᱮᱱᱟᱭ ᱫᱚ, ᱪᱟᱸᱫᱚ ᱢᱮᱱᱟᱭ ᱫᱚ, ᱱᱚᱣᱟ ᱚᱠᱛᱚ ᱜᱮ ᱟᱵᱚ ᱢᱟᱹᱡᱷᱤ ᱜᱚᱰᱮᱛ ᱟᱠᱚ ᱡᱟᱦᱮᱨ ᱛᱷᱟᱱ ᱨᱮ ᱵᱟᱦᱟ ᱠᱚ ᱟᱬᱜᱚᱭᱟ᱾ ᱵᱟᱦᱟ ᱠᱚ ᱟᱬᱜᱚᱭᱟ ᱢᱟᱱᱮ ᱥᱩᱱᱩᱢ ᱥᱤᱸᱫᱩᱨ ᱠᱚ ᱟᱬᱜᱚ ᱟᱠᱚᱣᱟ᱾ ᱢᱮᱱᱟᱠᱚ ᱡᱮ, "ᱫᱮ ᱜᱚᱸᱥᱟᱭ, ᱱᱚᱜᱼᱚᱭ ᱛᱮᱦᱮᱧ ᱟᱯᱮ ᱵᱟᱦᱟ ᱞᱮ ᱟᱬᱜᱚ ᱟᱯᱮ ᱠᱟᱱᱟ, ᱱᱮᱥ ᱫᱚᱞᱮ ᱢᱟᱜ ᱢᱚᱬᱮᱜᱼᱟ, ᱨᱟᱹᱥᱠᱟᱹ ᱦᱚᱪᱚ ᱯᱮᱭᱟᱞᱮ, ᱟᱞᱮ ᱚᱱᱟ ᱧᱩᱛᱩᱢ ᱛᱮ ᱵᱟᱦᱟ ᱞᱮ ᱮᱢᱟ ᱯᱮ ᱠᱟᱱᱟ, ᱟᱛᱟᱝ ᱠᱟᱜ ᱛᱮᱞᱟ ᱠᱟᱜ ᱯᱮ, ᱢᱟᱜ ᱢᱚᱬᱮ ᱨᱮ ᱱᱮᱣᱛᱟ ᱯᱮᱭᱟᱞᱮ, ᱥᱚᱦᱚᱨ ᱥᱮᱴᱮᱨ ᱠᱟᱛᱮ ᱱᱚᱣᱟ ᱥᱟᱹᱨᱟᱜ ᱯᱮ, ᱥᱟᱹᱜᱩᱱᱟᱜ ᱯᱮ ᱜᱚᱸᱥᱟᱭ᱾" ᱛᱟᱦᱞᱮ ᱢᱟᱜ ᱢᱚᱬᱮ ᱫᱚ ᱟᱹᱰᱤ ᱵᱚᱨᱫᱷᱤᱛᱚ, ᱚᱱᱟ ᱫᱚ ᱟᱹᱰᱤ ᱮᱠᱥᱴᱮᱱᱰᱮᱰ, ᱟᱪᱪᱷᱟ᱾ ᱢᱟᱱᱮ ᱢᱟᱨᱟᱝ ᱚᱝᱥᱚ᱾ ᱢᱟᱨᱟᱝ ᱚᱝᱥᱚ ᱢᱟᱱᱮ ᱩᱱ ᱫᱚ ᱵᱚᱸᱜᱟ ᱫᱚᱢᱮ ᱠᱚ ᱦᱤᱡᱩᱜᱼᱟ, ᱩᱱᱠᱩ ᱫᱚ ᱨᱟᱹᱥᱠᱟᱹ ᱨᱮᱠᱚ ᱛᱟᱦᱮᱱᱟ᱾ ᱱᱚᱣᱟ ᱫᱚ ᱟᱵᱚ ᱵᱟᱹᱭᱥᱟᱹᱠᱷ, ᱢᱟᱱᱮ ᱯᱷᱟᱹᱜᱩᱱ ᱪᱟᱹᱛ ᱢᱩᱪᱟᱹᱫ ᱞᱮᱱᱠᱷᱟᱱᱮ, ᱵᱟᱹᱭᱥᱟᱹᱠᱷ ᱪᱟᱸᱫᱚᱭ ᱵᱚᱞᱚ ᱢᱩᱞᱩᱜ ᱞᱮᱱᱠᱷᱟᱱ ᱜᱮ ᱟᱵᱚ ᱩᱱᱤ ᱪᱟᱸᱫᱚ ᱞᱟᱦᱟ ᱯᱚᱨᱡᱚᱱᱛᱚ ᱠᱚ ᱢᱟᱜ ᱢᱚᱬᱮᱜᱼᱟ᱾ ᱟᱨ ᱡᱟᱦᱟᱸ ᱟᱥᱟᱲ ᱵᱚᱸᱜᱟ ᱨᱮᱱᱟᱜ ᱟᱢᱵᱟᱵᱚᱛᱤ ᱦᱩᱭᱩᱜ ᱫᱚ, ᱦᱮᱸ, ᱚᱱᱟ ᱞᱟᱦᱟ ᱫᱷᱟᱹᱨᱤᱡ᱾ ᱚᱱᱟ ᱞᱟᱦᱟ ᱫᱷᱟᱹᱨᱤᱡ᱾ ᱦᱮᱸ, ᱚᱱᱟ ᱦᱩᱭ ᱞᱮᱱᱠᱷᱟᱱ ᱟᱫᱚ ᱵᱟᱠᱚ, ᱵᱟᱹᱭᱥᱟᱹᱠᱷ ᱠᱷᱚᱱᱟᱜ ᱩᱱ ᱫᱷᱟᱹᱨᱤᱡ ᱠᱚ ᱢᱟᱜ ᱢᱚᱬᱮᱜᱼᱟ ᱠᱚ᱾ ᱟᱨ ᱩᱱ ᱫᱚ ᱫᱟᱲᱮᱜᱼᱟ ᱠᱚ, ᱢᱟᱱᱮ ᱜᱩᱞᱤ ᱯᱟᱹᱴᱷᱤ ᱦᱩᱭᱩᱜ ᱠᱟᱱᱟ ᱡᱟᱦᱮᱨ ᱮᱨᱟ ᱨᱮᱱ, ᱟᱨ ᱯᱩᱸᱰ ᱵᱚᱫᱟ ᱦᱩᱭᱩᱜ ᱠᱟᱱᱟᱭ ᱢᱟᱨᱟᱝ ᱵᱩᱨᱩ ᱨᱮᱱ, ᱟᱨ ᱜᱳᱞᱟ ᱵᱚᱫᱟ ᱦᱩᱭᱩᱜ ᱠᱟᱱᱟ ᱫᱷᱚᱨᱚᱢ ᱨᱮᱱ, ᱟᱨ ᱯᱩᱸᱰ ᱟᱨᱟᱜ ᱢᱮᱥᱟ ᱠᱟᱵᱽᱨᱟ ᱵᱚᱫᱟ ᱦᱩᱭᱩᱜ ᱠᱟᱱᱟ ᱢᱚᱬᱮ ᱠᱚ ᱛᱩᱨᱩᱭ ᱠᱚᱨᱮᱱ, ᱟᱨ ᱩᱱᱤ ᱦᱟᱲᱟᱢ ᱜᱚᱸᱥᱟᱭ ᱨᱮᱱ ᱦᱚᱸ ᱯᱩᱸᱰ ᱟᱨᱟᱜ ᱜᱮ, ᱱᱩᱭ ᱦᱚᱸ ᱦᱟᱯᱲᱟᱢ ᱠᱚᱨᱮᱱ ᱯᱳᱭᱞᱳ ᱯᱩᱨᱩᱥ ᱨᱮᱱ ᱠᱟᱱᱟᱭ, ᱩᱱᱤ ᱦᱚᱸ ᱚᱱᱮ ᱚᱱᱟ ᱮᱢᱟᱭ ᱦᱩᱭᱩᱜᱼᱟ᱾ ᱟᱪᱪᱷᱟ᱾ ᱟᱨ ᱚᱱᱠᱟ ᱠᱟᱛᱮ ᱚᱱᱟ ᱢᱟᱜ ᱢᱚᱬᱮ ᱨᱮᱱᱟᱜ ᱵᱚᱸᱜᱟ ᱵᱩᱨᱩ ᱠᱚ ᱤᱭᱟᱹᱭᱟ᱾ ᱩᱱ ᱫᱚ ᱟᱵᱚ ᱦᱚᱯᱚᱱ ᱮᱨᱟ, ᱢᱤᱥᱨᱟ, ᱡᱟᱦᱟᱸᱭ ᱠᱚ ᱡᱚᱛᱚ ᱠᱚ ᱱᱮᱣᱛᱟ ᱠᱚᱣᱟ ᱢᱤᱫᱴᱟᱝ ᱚᱱᱟ ᱠᱟᱹᱢᱤ ᱨᱮ᱾ ᱛᱟᱦᱞᱮ ᱚᱱᱮ ᱚᱱᱟ ᱦᱩᱭᱩᱜ ᱠᱟᱱᱟ ᱵᱟᱦᱟ ᱢᱟᱜ ᱢᱚᱬᱮ ᱨᱮᱱᱟᱜ᱾ ᱛᱚᱵᱮ ᱩᱱ ᱦᱚᱸ ᱱᱚᱝᱠᱟ ᱜᱮ ᱵᱟᱦᱟ ᱞᱮᱠᱟ ᱜᱮ ᱠᱟᱹᱢᱤᱭᱟ᱾ ᱟᱪᱪᱷᱟ᱾ ᱚᱱᱟ ᱥᱮᱨᱮᱧ ᱠᱚ ᱤᱱᱟᱹᱜᱮ, ᱟᱞᱟᱫᱟ ᱠᱳᱱᱳ ᱥᱮᱨᱮᱧ ᱫᱚ ᱵᱟᱹᱱᱩᱜᱼᱟ᱾ ᱤᱱᱟᱹᱜᱮ ᱥᱮᱨᱮᱧ, ᱤᱱᱠᱟᱹ ᱜᱮ ᱵᱚᱸᱜᱟ ᱪᱩᱢᱟᱹᱲᱟ, ᱡᱮ ᱩᱱᱠᱩ ᱚᱱᱮ ᱚᱱᱠᱟ ᱜᱮ ᱡᱮ ᱜᱷᱩᱨᱮ ᱜᱷᱩᱨᱮ ᱥᱮᱸᱜᱮᱞᱮ ᱛᱤᱛᱤ ᱫᱚ, ᱜᱷᱩᱨᱮ ᱜᱷᱩᱨᱮ ᱟᱭᱱᱚᱢ ᱠᱟᱡᱚᱞ ᱫᱚ, ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱵᱳᱭᱚᱢ ᱞᱟᱞ ᱱᱟᱢᱟᱜ ᱠᱟᱱ, ᱛᱚᱣᱟ ᱛᱮᱫᱚᱧ ᱜᱩᱨᱤᱡ ᱠᱟᱱ, ᱫᱟᱦᱮ ᱛᱮᱫᱚᱧ ᱞᱟᱞ ᱱᱟᱢᱟᱜ ᱠᱟᱱ, ᱟᱛᱟᱝ ᱛᱟᱞᱟᱝ ᱪᱷᱤᱛᱟᱹ ᱦᱚᱸ ᱥᱩᱱᱩᱢᱮ ᱥᱤᱸᱫᱩᱨ ᱫᱚ, ᱛᱮᱞᱟᱭ ᱛᱟᱞᱟᱝ ᱵᱳᱭᱳ ᱦᱚᱸ ᱟᱭᱱᱚᱢ ᱠᱟᱡᱚᱞ ᱫᱚ᱾ ᱛᱟᱦᱞᱮ ᱪᱷᱤᱛᱟᱹ ᱫᱚ ᱚᱠᱚᱭ ᱠᱟᱱᱟᱭ? ᱪᱷᱤᱛᱟᱹ ᱫᱚ ᱢᱚᱬᱮ ᱠᱚᱨᱮᱱ ᱯᱳᱭᱞᱳ ᱠᱟᱱᱟᱭ᱾ ᱩᱱᱤ ᱫᱚ ᱡᱟᱦᱮᱨ ᱮᱨᱟ ᱨᱤᱱ ᱜᱚᱲᱚᱢ ᱠᱟᱱᱟᱭ᱾ ᱚᱱᱟ ᱦᱚᱛᱮᱡ ᱛᱮ ᱡᱟᱦᱮᱨ ᱮᱨᱟ ᱟᱭᱟᱜ ᱜᱚᱲᱚᱢ ᱢᱟᱹᱱᱢᱤ ᱦᱤᱥᱟᱹᱵ ᱛᱮ ᱩᱱᱠᱤᱱ ᱡᱚᱲ ᱥᱟᱹᱜᱩᱱ ᱴᱷᱤᱞᱤ ᱠᱤᱱ ᱪᱚᱞᱟ᱾ ᱟᱨ ᱡᱟᱦᱟᱸ ᱨᱮ ᱡᱟᱦᱮᱨ ᱮᱨᱟᱭ ᱢᱟᱲᱟᱝᱚᱜᱼᱟ, ᱚᱸᱰᱮ ᱜᱮ ᱥᱟᱹᱜᱩᱱ ᱴᱷᱤᱞᱤ ᱪᱚᱞᱚᱜᱼᱟ᱾ ᱡᱟᱦᱮᱨ ᱛᱷᱟᱱ ᱨᱮ ᱡᱟᱦᱮᱨ ᱮᱨᱟᱭ ᱥᱮᱱᱚᱜ ᱠᱷᱟᱹᱛᱤᱨ ᱛᱮ ᱟᱵᱚ ᱠᱩᱲᱤ ᱜᱤᱫᱽᱨᱟᱹ ᱠᱚ ᱡᱟᱦᱮᱨ ᱛᱷᱟᱱ ᱠᱚ ᱥᱮᱱᱚᱜᱼᱟ᱾ ᱡᱟᱦᱟᱸ ᱨᱮ ᱢᱟᱨᱟᱝ ᱵᱩᱨᱩᱭ ᱢᱟᱨᱟᱝᱚᱜᱼᱟ, ᱟᱵᱚ ᱠᱩᱲᱤ ᱦᱚᱯᱚᱱ ᱵᱟᱠᱚ ᱪᱟᱞᱟᱜᱼᱟ᱾ ᱟᱪᱪᱷᱟ᱾ ᱚᱸᱰᱮ ᱫᱚ ᱢᱚᱱᱮ ᱠᱟᱜ ᱢᱮ ᱵᱟᱯᱞᱟ ᱨᱮ ᱢᱟᱨᱟᱝ ᱵᱩᱨᱩᱭ ᱢᱟᱨᱟᱝᱚᱜᱼᱟ, ᱟᱵᱚ ᱠᱩᱲᱤ ᱦᱚᱯᱚᱱ ᱵᱟᱠᱚ ᱪᱟᱞᱟᱜᱼᱟ ᱵᱟᱹᱨᱭᱟᱹᱛᱚᱜ᱾ ᱡᱮ ᱟᱵᱚ ᱡᱚᱠᱷᱚᱱ ᱵᱟᱹᱨᱭᱟᱹᱛᱚᱜ ᱪᱟᱞᱟᱜ, ᱡᱟᱦᱟᱸᱭ ᱵᱚᱱ ᱵᱤᱫᱟᱹᱭᱮ ᱠᱟᱱᱟ, ᱩᱱᱠᱩ ᱠᱚ ᱢᱮᱱᱟ ᱡᱮ, "ᱫᱷᱩᱛᱤᱭᱮᱱᱟᱢ ᱫᱟᱹᱲᱤᱭᱮᱱᱟᱢ, ᱛᱚᱠᱟᱢ ᱪᱟᱞᱟᱜ ᱵᱟᱹᱵᱩ ᱨᱟᱡᱚᱱ ᱵᱟᱡᱚᱱ᱾" ᱛᱟᱦᱞᱮ ᱩᱱᱤ ᱟᱨᱚ ᱢᱮᱱᱟ, "ᱮᱸᱜᱟᱭ ᱟᱭᱳᱭ ᱵᱤᱫᱟᱹᱧ ᱠᱟᱱᱟ, ᱵᱟᱵᱟᱭ ᱤᱫᱤᱧ ᱠᱟᱱᱟ, ᱤᱧ ᱫᱩᱧ ᱪᱟᱞᱟᱜ ᱠᱟᱱᱟ ᱫᱩᱣᱟᱹᱨ ᱥᱤᱸᱫᱩᱨ᱾" ᱛᱟᱦᱞᱮ ᱟᱭᱳ ᱫᱚᱭ ᱵᱤᱫᱟᱹᱭᱮ ᱠᱟᱱᱟ, ᱵᱟᱵᱟᱭ ᱤᱫᱤᱭᱮ ᱠᱟᱱᱟ᱾ ᱱᱚᱜᱼᱚᱭ ᱡᱮ ᱢᱤᱫᱴᱟᱝ ᱵᱮᱯᱟᱨ ᱢᱮᱱᱟᱜ ᱫᱚ᱾ ᱛᱟᱦᱞᱮ ᱚᱱᱟ ᱟᱵᱚ ᱮᱠᱢᱟᱛᱨᱚ ᱡᱟᱦᱮᱨ ᱛᱷᱟᱱ ᱨᱮᱜᱮ ᱟᱭᱳ ᱦᱚᱲ ᱠᱚ ᱪᱟᱞᱟᱜᱼᱟ, ᱠᱟᱨᱚᱱ ᱟᱭᱳ ᱦᱚᱲ ᱵᱟᱠᱚ ᱵᱚᱸᱜᱟᱭ ᱛᱟᱵᱚᱱᱟ᱾ ᱟᱵᱚ ᱫᱚ ᱱᱩᱭ ᱫᱚ ᱜᱮᱡᱟ ᱜᱩᱨᱤᱡᱟ ᱡᱟᱦᱟᱸᱭ ᱮᱨᱟ, ᱱᱩᱠᱩ ᱮᱱᱮᱡᱟᱠᱚ, ᱟᱨ ᱡᱚᱛᱚ ᱠᱩᱲᱤ ᱦᱚᱯᱚᱱ ᱡᱩᱫᱤ ᱡᱟᱦᱮᱨ ᱛᱷᱟᱱ ᱨᱮ ᱵᱟᱭ ᱪᱟᱞᱟᱣ ᱞᱮᱱᱟ, ᱡᱟᱦᱮᱨ ᱮᱨᱟᱜ ᱥᱟᱹᱠᱷᱤ ᱥᱚᱵᱷᱟ ᱥᱟᱹᱜᱩᱱ ᱵᱟᱝ ᱦᱩᱭ ᱞᱮᱱᱟ᱾ ᱟᱪᱪᱷᱟ᱾ ᱛᱟᱦᱞᱮ ᱚᱱᱟ ᱞᱮᱠᱟᱛᱮ ᱟᱵᱚ ᱢᱟᱜ ᱢᱚᱬᱮ ᱨᱮ ᱤᱱᱠᱟᱹ ᱜᱮ ᱠᱟᱹᱢᱤ, ᱟᱨ ᱵᱟᱦᱟ ᱨᱮᱱᱟᱜ ᱜᱮ ᱵᱚᱨᱫᱷᱤᱛ ᱚᱝᱥᱚ ᱦᱩᱭᱩᱜ ᱠᱟᱱᱟ ᱢᱟᱜ ᱢᱚᱬᱮ᱾ ᱟᱪᱪᱷᱟ, ᱟᱪᱪᱷᱟ, ᱡᱟᱦᱮᱨ ᱜᱟᱲ ᱛᱩᱞᱩᱡ ᱦᱟᱲᱟᱢ ᱛᱷᱟᱱ ᱟᱨ ᱡᱟᱱᱛᱷᱟᱲ ᱨᱮᱭᱟᱜ ᱥᱟᱹᱜᱟᱹᱭ ᱫᱚ ᱚᱠᱟ ᱞᱮᱠᱟ? ᱟᱪᱪᱷᱟ, ᱦᱮᱸ, ᱡᱟᱦᱮᱨ ᱛᱷᱟᱱ ᱨᱮᱱ ᱡᱟᱦᱟᱸᱭ ᱢᱟᱱᱮ ᱫᱚᱦᱚ ᱟᱠᱟᱫ ᱫᱚᱭ, ᱜᱟᱲ ᱫᱚᱦᱚ ᱟᱠᱟᱫ ᱫᱚᱭ, ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱠᱟᱱᱟᱭ᱾ ᱩᱱᱤ ᱫᱚ ᱦᱟᱲᱟᱢ ᱦᱮᱡ ᱞᱮᱱᱠᱷᱟᱱ ᱫᱚ ᱟᱫᱚ ᱢᱟᱨᱟᱝ ᱵᱩᱨᱩ ᱡᱟᱦᱮᱨ ᱨᱮᱱᱟᱜ ᱵᱚᱸᱜᱟ ᱵᱩᱨᱩ ᱨᱮ ᱵᱮᱥᱤ ᱵᱟᱭ ᱨᱚᱲᱟ, ᱩᱱᱤ ᱜᱮ ᱨᱚᱲᱟᱭ ᱞᱟᱦᱟ᱾ ᱟᱪᱪᱷᱟ᱾ ᱩᱱᱤ ᱫᱚ ᱦᱟᱲᱟᱢ ᱫᱚ ᱩᱱᱟᱹᱜ ᱫᱟᱲᱮ, ᱩᱱᱤᱭᱟᱜ ᱤᱭᱟᱹ ᱨᱮᱜᱮ ᱱᱚᱣᱟ ᱛᱩᱱᱠᱷᱤ ᱛᱚᱞᱟᱥ ᱨᱮᱜᱮ ᱡᱟᱦᱮᱨ ᱛᱷᱟᱱ ᱛᱟᱦᱮᱱᱟ᱾ ᱛᱟᱦᱞᱮ ᱱᱩᱭ ᱫᱚ ᱟᱵᱚᱨᱮᱱ ᱩᱱᱤ ᱢᱟᱨᱟᱝ ᱵᱚᱸᱜᱟ ᱠᱟᱱᱟᱭ᱾ ᱟᱨ ᱡᱟᱱᱛᱷᱟᱲ ᱫᱚ ᱩᱱᱤ ᱡᱟᱦᱮᱨ ᱚᱲᱟᱜ ᱫᱚᱠᱠᱷᱤᱱ ᱫᱷᱟᱨᱮ ᱨᱮ ᱯᱟᱥ ᱨᱮᱜᱮ ᱩᱱᱤ ᱦᱟᱲᱟᱢ ᱜᱚᱸᱥᱟᱭᱟᱜ ᱛᱷᱟᱱ ᱛᱟᱦᱮᱱᱟ᱾ ᱱᱚᱣᱟ ᱫᱚ ᱡᱟᱦᱮᱨ ᱥᱟᱶ ᱠᱚ ᱵᱮᱲᱦᱟᱭ ᱢᱮᱥᱟᱭᱟ᱾ ᱟᱨ ᱡᱩᱫᱤ ᱥᱟᱺᱜᱤᱧ ᱨᱮ ᱢᱮᱱᱟᱜ ᱠᱚᱣᱟ, ᱚᱱᱟ ᱟᱞᱟᱫᱟ ᱯᱮ ᱫᱷᱟᱣ ᱠᱚ ᱢᱮᱥᱟᱭᱟ᱾ ᱟᱪᱪᱷᱟ, ᱦᱮᱸ ᱥᱮ? ᱟᱪᱪᱷᱟ᱾ ᱱᱩᱭᱟᱜ ᱟᱞᱟᱫᱟ ᱥᱟᱯᱟᱵ ᱢᱮᱱᱟᱜ ᱛᱟᱭᱟ, ᱱᱩᱭᱟᱜ ᱢᱤᱫᱴᱟᱝ ᱦᱟᱲᱟᱢᱟᱜ ᱴᱷᱮᱸᱜᱟ ᱞᱮ, ᱢᱟᱱᱮ ᱵᱟᱹᱲᱥᱤ ᱦᱟᱯᱟ ᱢᱮᱱᱟᱜᱼᱟ᱾ ᱚᱱᱟ ᱠᱟᱹᱲᱵᱩᱡ ᱜᱮᱭᱟ ᱚᱱᱟ ᱫᱚ᱾ ᱟᱨ ᱡᱮ ᱵᱟᱹᱲᱥᱤ ᱡᱮᱢᱚᱱ ᱥᱚᱡᱷᱮ ᱜᱮᱭᱟ, ᱩᱱᱤ ᱫᱚ ᱠᱟᱹᱲᱵᱩᱡ, ᱚᱱᱟ ᱫᱚ ᱦᱟᱲᱟᱢᱟᱜ ᱢᱮᱱᱟᱜᱼᱟ᱾ ᱛᱟᱦᱞᱮ ᱟᱨ ᱡᱟᱱᱛᱷᱟᱲ ᱫᱚ ᱦᱩᱭᱩᱜ ᱠᱟᱱᱟ ᱟᱞᱟᱫᱟ ᱨᱮᱱᱟᱜ ᱢᱤᱫᱴᱟᱝ ᱛᱷᱟᱱ ᱠᱟᱱᱟ᱾ ᱟᱪᱪᱷᱟ᱾ ᱚᱱᱟ ᱡᱟᱱᱛᱷᱟᱲ ᱨᱮᱫᱚ ᱚᱱᱟ ᱫᱚ ᱟᱵᱚᱣᱟᱜ ᱡᱟᱦᱟᱸ ᱡᱟᱱᱛᱷᱟᱲ ᱨᱮ ᱠᱩᱴᱟᱹᱢ ᱰᱟᱹᱝᱨᱤ ᱦᱩᱭᱩᱜᱼᱟ᱾ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱦᱤᱸᱥ ᱨᱮ ᱟᱵᱚᱣᱟᱜ ᱠᱩᱴᱟᱹᱢ ᱰᱟᱹᱝᱨᱤ ᱢᱮᱱᱟᱜ ᱛᱟᱵᱚᱱᱟ᱾ 12 ᱥᱮᱨᱢᱟ ᱚᱱᱛᱚᱨ ᱚᱱᱛᱚᱨ ᱟᱵᱚ ᱚᱱᱟ ᱡᱟᱦᱮᱨ ᱛᱷᱟᱱ ᱨᱮ, ᱢᱟᱜ ᱢᱚᱬᱮ ᱨᱮ ᱠᱩᱴᱟᱹᱢ ᱰᱟᱹᱝᱨᱤ ᱠᱟᱛᱮ ᱚᱸᱰᱮ ᱥᱚᱨᱟᱛᱮ ᱩᱱᱤ ᱡᱟᱦᱮᱨ ᱰᱟᱹᱝᱨᱤᱭᱟᱜ ᱠᱟᱹᱨᱤ ᱵᱟᱹᱥᱤᱭᱟ, ᱚᱱᱟ ᱢᱟᱭᱟᱢ ᱟᱹᱜᱩ ᱠᱟᱛᱮ ᱱᱚᱰᱮ ᱡᱟᱦᱮᱨ ᱮᱨᱟ ᱠᱚ ᱮᱢᱟᱭᱟ, ᱟᱹᱰᱤ ᱫᱟᱢ ᱠᱚ ᱮᱢᱟᱭᱟ, ᱟᱹᱜᱩ ᱠᱟᱛᱮ ᱢᱟᱨᱟᱝ ᱵᱩᱨᱩ ᱠᱚ ᱮᱢᱟᱭᱟ᱾ ᱚᱱᱟ ᱫᱚ ᱦᱟᱱᱮ ᱤᱭᱟᱹ ᱦᱤᱞᱳᱜ, ᱞᱟᱦᱟ ᱦᱤᱞᱳᱜ, ᱩᱢᱩᱜ ᱞᱟᱦᱟ ᱦᱤᱞᱳᱜ᱾ ᱛᱟᱦᱞᱮ ᱚᱱᱟ ᱡᱟᱱᱛᱷᱟᱲ ᱨᱮᱫᱚ ᱟᱵᱚ ᱤᱨᱚᱜ ᱥᱤᱢ ᱠᱚ ᱵᱚᱸᱜᱟᱭᱟ᱾ ᱦᱮᱸ, ᱚᱱᱟ ᱢᱤᱫᱴᱟᱝ ᱟᱞᱟᱫᱟ ᱛᱷᱟᱱ ᱠᱟᱱᱟ᱾ ᱟᱪᱪᱷᱟ, ᱟᱪᱪᱷᱟ᱾ ᱴᱷᱤᱠ ᱟᱪᱷᱮ? ᱦᱮᱸ᱾ ᱟᱪᱪᱷᱟ, ᱟᱨ ᱢᱤᱫᱴᱟᱝ ᱤᱭᱟᱹ ᱦᱮᱱᱟᱜᱼᱟ, ᱠᱩᱠᱞᱤ ᱦᱮᱱᱟᱜᱼᱟ ᱡᱮ ᱵᱟᱦᱟ ᱵᱚᱸᱜᱟ ᱚᱠᱚᱭ ᱫᱚ ᱫᱳᱞ ᱯᱩᱨᱱᱤᱢᱟ ᱞᱟᱦᱟ ᱟᱨ ᱚᱠᱚᱭ ᱫᱚ ᱫᱳᱞ ᱯᱩᱨᱱᱤᱢᱟ ᱯᱚᱨᱮ ᱵᱚᱱ ᱵᱚᱸᱜᱟᱜᱼᱟ, ᱛᱚ ᱚᱱᱟ ᱨᱮᱭᱟᱜ ᱵᱷᱮᱜᱟᱨ ᱫᱚ ᱪᱮᱫ ᱞᱮᱠᱟ ᱥᱮ ᱱᱚᱣᱟ ᱨᱮᱭᱟᱜ ᱯᱷᱟᱨᱟᱠ ᱫᱚ ᱪᱮᱫ? ᱦᱮᱸ, ᱦᱮᱸ, ᱵᱟᱝ, ᱯᱷᱟᱨᱟᱠ ᱫᱚ ᱵᱟᱹᱱᱩᱜᱼᱟ, ᱢᱤᱫ ᱠᱟᱱ ᱜᱮᱭᱟ᱾ ᱪᱮᱫ ᱞᱮᱠᱟ ᱠᱟᱱᱟ? ᱵᱟᱦᱟ ᱫᱚ ᱩᱱᱤ ᱡᱟᱦᱟᱸᱭ ᱪᱟᱸᱫᱚᱭ, ᱯᱷᱟᱹᱜᱩᱱ ᱨᱮᱱ ᱡᱟᱦᱟᱸᱭ ᱪᱟᱸᱫᱚᱭ ᱢᱩᱞᱩᱜᱚᱜ ᱠᱟᱱ ᱫᱚ, ᱱᱩᱭ ᱜᱮ ᱵᱟᱦᱟ ᱠᱟᱱᱟᱭ᱾ ᱟᱪᱪᱷᱟ᱾ ᱢᱟᱱᱮ ᱢᱩᱞᱩᱜ ᱞᱮᱱᱠᱷᱟᱱ ᱜᱮ ᱵᱟᱦᱟ ᱫᱚ ᱚᱱᱮ ᱵᱟᱦᱟ ᱵᱷᱩᱴᱩᱜ ᱮᱱᱟ᱾ ᱛᱟᱦᱞᱮ ᱚᱠᱚᱭ ᱠᱚᱫᱚ ᱵᱟᱦᱟ ᱥᱟᱲ ᱯᱷᱩᱲᱟᱹᱜ ᱞᱟᱦᱟ ᱨᱮᱜᱮ ᱨᱮᱵᱮᱫᱟᱠᱚ᱾ ᱚᱠᱚᱭ ᱫᱚ ᱡᱚᱦᱚᱜ ᱢᱩᱥᱩᱨ, ᱡᱮᱢᱚᱱ ᱩᱱᱤ ᱪᱟᱸᱫᱚ ᱡᱮ ᱦᱤᱞᱳᱜ ᱠᱷᱚᱱᱮ ᱢᱩᱞᱩᱜ ᱮᱱᱟ, 28 ᱫᱤᱱ ᱨᱮ ᱱᱩᱭ ᱫᱚ ᱦᱟᱹᱥᱩᱨᱚᱜᱼᱟᱭ᱾ ᱛᱟᱦᱞᱮ 28 ᱫᱤᱱ ᱨᱮ ᱚᱢᱟᱵᱟᱹᱥᱭᱟᱹ ᱠᱷᱟᱱ ᱜᱮ ᱛᱟᱦᱞᱮ ᱵᱟᱦᱟ ᱧᱩᱨ ᱮᱱᱟ, ᱟᱫᱚ ᱵᱟᱠᱚ ᱵᱟᱦᱟᱜᱼᱟ᱾ ᱠᱟᱨᱚᱱ ᱦᱩᱭᱩᱜ ᱠᱟᱱᱟ, ᱟᱵᱚ ᱥᱟᱲ ᱵᱟᱦᱟ ᱜᱮᱵᱚᱱ ᱵᱟᱦᱟᱭᱟ᱾ ᱡᱟᱦᱟᱸ ᱠᱚ ᱞᱟᱦᱟ ᱠᱚ ᱵᱟᱦᱟᱜ ᱠᱟᱱᱟ, ᱚᱱᱟ ᱦᱚᱸ ᱴᱷᱤᱠ ᱜᱮᱭᱟ, ᱛᱟᱭᱚᱢ ᱠᱚ ᱵᱟᱦᱟᱜ ᱠᱟᱱᱟ, ᱚᱱᱟ ᱦᱚᱸ ᱴᱷᱤᱠ ᱜᱮᱭᱟ᱾ ᱟᱵᱚ ᱫᱚ ᱱᱮᱰᱟ ᱠᱟᱛᱮ ᱠᱚ ᱵᱟᱦᱟᱭᱟ, ᱱᱤᱭᱟᱹ ᱠᱟᱨᱚᱱ ᱛᱮ ᱟᱵᱚ ᱥᱮᱫᱟᱭ ᱠᱷᱚᱱ ᱱᱚᱝᱠᱟ ᱢᱤᱫᱴᱟᱝ ᱱᱮᱢᱟᱪᱟᱨ ᱦᱟᱯᱲᱟᱢ ᱠᱷᱚᱱ ᱪᱚᱞ ᱦᱮᱡ ᱟᱠᱟᱱᱟ᱾ ᱠᱟᱛᱷᱟ ᱦᱩᱭᱩᱜ ᱠᱟᱱᱟ, ᱢᱤᱫ ᱫᱤᱱ ᱛᱮ ᱥᱟᱱᱟᱢ ᱦᱚᱲ ᱵᱟᱠᱚ ᱵᱟᱦᱟ ᱫᱟᱲᱮᱭᱟᱜᱼᱟ, ᱠᱟᱨᱚᱱ ᱡᱚᱛᱚ ᱦᱚᱯᱚᱱ ᱮᱨᱟ ᱢᱤᱥᱨᱟ ᱠᱚ ᱞᱟᱜᱟᱜᱼᱟ᱾ ᱛᱟᱦᱞᱮ ᱡᱩᱫᱤ ᱢᱤᱫ ᱫᱤᱱ ᱛᱮ ᱥᱟᱱᱟᱢ ᱵᱚᱱ ᱵᱟᱦᱟᱭᱮᱱᱟ, ᱚᱠᱚᱭ ᱦᱚᱯᱚᱱ ᱮᱨᱟ ᱚᱠᱚᱭ ᱴᱷᱮᱱᱮ ᱥᱮᱱᱚᱜᱼᱟ? ᱱᱚᱣᱟ ᱢᱤᱫᱴᱟᱝ ᱟᱵᱚᱣᱟᱜ ᱥᱚᱢᱚᱥᱥᱟ, ᱮᱱᱦᱚᱸ ᱠᱟᱛᱷᱟ ᱪᱟᱞᱟᱜ ᱠᱟᱱᱟ, ᱟᱵᱚ ᱪᱮᱥᱴᱟᱭᱟᱵᱚᱱ ᱢᱤᱫ ᱫᱤᱱ ᱞᱮᱠᱷᱟᱱ ᱫᱚ ᱥᱟᱨᱟ ᱵᱷᱟᱨᱚᱛ ᱵᱚᱨᱥᱚ ᱨᱮ ᱡᱩᱫᱤ ᱢᱤᱫ ᱤᱭᱟᱹ ᱛᱮᱵᱚᱱ ᱛᱚᱯᱚᱞᱚᱜᱼᱟ, ᱛᱟᱦᱞᱮ ᱩᱱᱤ ᱵᱟᱦᱟ, ᱩᱱᱤ ᱵᱮᱲᱟ ᱜᱮ, ᱪᱟᱸᱫᱚ ᱜᱮ ᱵᱟᱦᱟ ᱠᱟᱱᱟ᱾ ᱚᱱᱟᱛᱮ ᱟᱵᱚ ᱥᱮᱨᱮᱧᱟᱠᱚ ᱡᱮ, "ᱨᱚᱞ ᱵᱩᱨᱩ ᱨᱮ ᱨᱚᱞ ᱡᱚᱭᱮᱱ, ᱥᱟᱹᱨᱤᱞᱚ ᱨᱮ ᱨᱤᱞᱚ, ᱡᱟ ᱜᱚᱸᱥᱟᱭ ᱠᱩᱱᱟᱹᱢ ᱡᱚ ᱛᱟᱣᱮᱱ᱾" ᱢᱟᱱᱮ ᱠᱩᱱᱟᱹᱢ ᱞᱮᱱᱠᱷᱟᱱ ᱜᱮ ᱚᱱᱟ ᱫᱚ, ᱚᱱᱟ ᱡᱚ ᱥᱤᱨᱡᱚᱱ ᱨᱮᱱᱟᱜ ᱥᱟᱲ ᱠᱩᱲᱟᱹᱜᱼᱟ᱾ ᱟᱵᱚ ᱠᱩᱲᱤ ᱜᱤᱫᱽᱨᱟᱹ ᱦᱚᱸ ᱠᱷᱩᱵ ᱜᱤᱫᱽᱨᱟᱹ ᱨᱮ ᱠᱤᱪᱷᱩ ᱵᱚᱱ ᱜᱚᱝ ᱠᱚᱣᱟ, ᱠᱤᱪᱷᱩ ᱦᱟᱨᱟ ᱠᱩᱲᱟᱹᱣ ᱠᱟᱛᱮ ᱵᱚᱱ ᱜᱚᱝ ᱠᱚᱣᱟ᱾ ᱛᱟᱦᱞᱮ ᱟᱹᱰᱤ ᱦᱚᱲ ᱠᱚ ᱞᱟᱹᱭᱟ, "ᱵᱟᱝ, ᱠᱩᱲᱤ ᱜᱤᱫᱽᱨᱟᱹ ᱫᱚ ᱱᱤᱛᱚᱜ ᱫᱚᱠᱚ ᱢᱮᱱᱫᱟ, ᱥᱚᱨᱠᱟᱨᱮ ᱢᱮᱱᱫᱟ, ᱵᱟᱝ, ᱦᱟᱨᱟ ᱠᱩᱲᱟᱹᱣ ᱦᱚᱪᱚᱣᱟᱜ ᱢᱮ, ᱢᱟᱱᱮ ᱵᱟᱦᱟ ᱥᱟᱲ ᱦᱚᱪᱚᱣᱟᱜ ᱢᱮ᱾" ᱟᱨ ᱟᱵᱚ ᱟᱹᱰᱤ ᱥᱚᱢᱚᱭ ᱟᱵᱚ ᱟᱭᱳ ᱵᱟᱵᱟ ᱛᱟᱠᱚ ᱫᱚ ᱩᱱ ᱥᱚᱢᱚᱭ ᱫᱚ ᱱᱚᱝᱠᱟ 13 ᱵᱚᱪᱷᱚᱨ, 14 ᱵᱚᱪᱷᱚᱨ, 12 ᱵᱚᱪᱷᱚᱨ ᱨᱮ ᱵᱟᱯᱞᱟ ᱦᱩᱭ ᱠᱟᱱᱟ᱾ ᱛᱟᱦᱞᱮ ᱚᱱᱟ ᱫᱚ ᱵᱷᱩᱴᱩᱜ ᱵᱟᱦᱟ ᱠᱟᱱᱟ, ᱵᱟᱝ ᱥᱟᱲ ᱠᱩᱲᱟᱹᱣ ᱠᱟᱱᱟ᱾ ᱚᱱᱟ ᱞᱮᱠᱟᱛᱮ ᱱᱩᱭ ᱪᱟᱸᱫᱚ ᱛᱤᱱ ᱫᱤᱱᱮ ᱛᱟᱦᱮᱱᱟ, ᱩᱱ ᱫᱤᱱ ᱜᱮ ᱱᱚᱣᱟ ᱫᱚ ᱵᱟᱦᱟ ᱜᱟᱱᱚᱜᱼᱟ, ᱚᱱᱟ ᱫᱚ ᱵᱷᱮᱫ ᱫᱚ ᱵᱟᱝ ᱠᱟᱱᱟ᱾ ᱟᱨ ᱱᱚᱜᱼᱚ ᱱᱚᱣᱟ ᱠᱟᱛᱷᱟ᱾ ᱟᱪᱪᱷᱟ, ᱛᱮᱦᱮᱧᱟᱜ ᱱᱚᱣᱟ ᱵᱟᱦᱟ ᱨᱮᱭᱟᱜ ᱡᱟᱦᱟᱸ ᱥᱯᱮᱥᱟᱞ ᱵᱩᱞᱮᱴᱤᱱ, ᱱᱚᱣᱟ ᱫᱚ ᱱᱚᱰᱮ ᱜᱮᱵᱚᱱ ᱢᱩᱪᱟᱹᱫᱟ᱾ ᱛᱚ ᱢᱩᱪᱟᱹᱫ ᱞᱟᱦᱟᱨᱮ ᱡᱩᱫᱤ ᱟᱨ ᱢᱤᱫᱴᱮᱱ ᱵᱟᱦᱟ ᱞᱟᱜᱽᱲᱮ ᱟᱛᱮᱫ ᱡᱩᱫᱤ ᱵᱚᱱ ᱢᱩᱪᱟᱹᱫ ᱞᱮᱠᱷᱟᱱ ᱫᱚ ᱱᱟᱯᱟᱭ ᱠᱚᱜᱼᱟ᱾ ᱟᱪᱪᱷᱟ, ᱴᱷᱤᱠ ᱟᱪᱷᱮ᱾ ᱟᱵᱚ ᱡᱟᱦᱮᱨ ᱮᱨᱟ ᱟᱨ ᱢᱟᱨᱟᱝ ᱵᱩᱨᱩ ᱛᱟᱹᱠᱤᱱ ᱟᱵᱚ ᱦᱚᱲᱢᱚ ᱨᱮᱱᱟᱜ ᱡᱟᱦᱟᱸ ᱤᱭᱟᱹ ᱠᱤᱱ ᱨᱟᱠᱷᱟ ᱫᱚᱦᱚᱣᱟᱜ ᱠᱟᱱᱟ, ᱯᱩᱠᱷᱨᱤ ᱯᱮᱸᱰᱮ ᱨᱮ ᱵᱟᱦᱟ ᱢᱮᱱᱟᱜ ᱫᱚ, ᱥᱟᱲ ᱵᱮᱲᱟ ᱡᱤᱣᱤ ᱵᱟᱦᱟ ᱢᱮᱱᱟᱜ ᱫᱚ, ᱚᱱᱟ ᱠᱤᱱ ᱚᱨ ᱫᱚᱦᱚᱜ ᱠᱟᱱᱟ᱾ ᱚᱱᱟ ᱥᱮᱨᱮᱧ ᱠᱟᱱᱟ ᱚᱱᱟ᱾ ᱞᱟᱹᱭ ᱢᱮ᱾ ᱱᱚᱣᱟ ᱨᱮᱭᱟᱜ ᱢᱮᱱᱮᱛ ᱛᱮᱫ ᱡᱩᱫᱤ ᱠᱟᱹᱴᱤᱡ ᱮᱢ ᱵᱷᱟᱜᱟᱣ ᱞᱮᱠᱷᱟᱱ ᱫᱚ᱾ ᱱᱚᱣᱟ ᱫᱚ ᱦᱩᱭᱩᱜ ᱠᱟᱱᱟ ᱟᱵᱚᱣᱟᱜ ᱦᱚᱲᱢᱚ ᱨᱮ, ᱦᱚᱲᱢᱚ ᱜᱮ ᱢᱤᱫᱴᱟᱝ ᱛᱚᱲᱮᱜᱚᱲ ᱯᱩᱠᱷᱨᱤ ᱠᱟᱱᱟ᱾ ᱱᱚᱣᱟ ᱯᱩᱠᱷᱨᱤ ᱟᱲᱮ ᱨᱮ, ᱯᱤᱸᱰᱟᱹ ᱨᱮ, ᱟᱵᱚ ᱡᱟᱦᱟᱸ ᱡᱤᱣᱤ ᱨᱮᱱᱟᱜ ᱥᱟᱲ ᱵᱟᱦᱟ ᱢᱚᱞᱚᱝ ᱨᱮ ᱥᱟᱲ ᱟᱠᱟᱱ ᱫᱚ, ᱱᱩᱭ ᱡᱤᱵᱟᱱᱩ ᱨᱩᱯᱤ ᱢᱤᱫᱴᱟᱝ ᱵᱷᱟᱭᱨᱟᱥ ᱨᱩᱯᱤ ᱟᱵᱚ ᱢᱮᱨᱚᱢ ᱱᱩᱭ ᱚᱱᱟᱭ ᱡᱚᱢ ᱞᱟᱹᱜᱤᱫᱚᱜ ᱠᱟᱱᱟ᱾ ᱵᱟᱭ ᱡᱚᱡᱚᱢ ᱠᱟᱱᱟ᱾ ᱛᱟᱦᱚᱞᱮ ᱠᱷᱟᱱ ᱡᱟᱦᱮᱨ ᱮᱨᱟ, ᱱᱩᱭ ᱫᱚ 24 ᱜᱷᱚᱱᱴᱟ ᱡᱟᱦᱮᱨ ᱮᱨᱟ ᱢᱟᱨᱟᱝ ᱵᱩᱨᱩ ᱱᱚᱣᱟ ᱨᱟᱠᱷᱟ ᱫᱚᱦᱚ ᱨᱮ ᱢᱮᱱᱟᱜ ᱠᱤᱱᱟ, ᱦᱚᱲᱢᱚ ᱨᱮᱱᱟᱜ ᱡᱤᱣᱤ ᱱᱩᱠᱤᱱ ᱯᱟᱦᱨᱟᱭ ᱫᱟᱠᱤᱱ 24 ᱜᱷᱚᱱᱴᱟ᱾ ᱛᱟᱦᱚᱞᱮ ᱱᱚᱜᱼᱚᱭ ᱡᱮ ᱱᱩᱠᱤᱱ ᱢᱟᱱᱮ ᱚᱛᱮᱱᱫᱨᱚ ᱯᱨᱚᱦᱚᱨᱤ ᱡᱤᱣᱤ ᱡᱚᱛᱚ ᱠᱤᱱ ᱵᱩᱡᱷᱟᱹᱣ ᱫᱚᱦᱚᱭᱮᱫ ᱫᱚ, ᱴᱷᱟᱹᱠᱩᱨᱟᱜ ᱥᱤᱨᱡᱚᱱ ᱵᱟᱦᱟ ᱠᱤᱱ ᱥᱟᱵ ᱯᱷᱩᱴᱮᱞ ᱫᱚᱦᱚ ᱟᱠᱟᱫ ᱫᱚ, ᱩᱱᱤ ᱟᱡ ᱵᱚᱠᱚᱛ ᱨᱮ ᱢᱮᱛᱟᱭ ᱠᱟᱱᱟ ᱡᱮ ᱯᱩᱠᱷᱨᱤ ᱯᱤᱸᱰᱟᱹ ᱨᱮ ᱢᱮᱨᱚᱢ ᱫᱚ ᱩᱱᱤ ᱵᱟᱦᱟᱭ ᱡᱚᱡᱚᱢ ᱠᱟᱱᱟ, ᱢᱟᱱᱮ ᱨᱳᱜᱽ ᱮ ᱵᱚᱞᱚ ᱟᱠᱟᱱᱟ᱾ ᱫᱩᱥᱮ ᱡᱟ ᱵᱟᱹᱵᱩ, ᱢᱮᱨᱚᱢ ᱫᱚ ᱞᱟᱜᱟᱭᱮᱢ ᱫᱚ᱾ ᱟᱫᱚ ᱱᱩᱭ ᱠᱟᱹᱴᱤᱡ ᱵᱟᱹᱵᱩ ᱦᱚᱸ ᱵᱚᱠᱚᱛ ᱛᱮᱫ ᱢᱟᱱᱮ ᱵᱟᱹᱵᱩ ᱠᱟᱱᱟᱭ ᱟᱨᱠᱤ, ᱢᱟᱨᱟᱝ ᱵᱩᱨᱩᱭ ᱢᱮᱛᱟᱭ ᱠᱟᱱᱟ, ᱢᱟᱱᱮ ᱞᱤᱴᱟᱹᱭ ᱢᱮᱛᱟᱭ ᱠᱟᱱᱟ᱾ ᱟᱫᱚ ᱩᱱᱤ ᱫᱮᱨᱤᱜ ᱠᱟᱱ ᱠᱷᱟᱡ, ᱟᱫᱚ ᱱᱩᱭ ᱚᱸᱰᱮ ᱠᱷᱚᱱ ᱜᱮ, "ᱦᱮᱲᱜᱳ, ᱦᱮᱲᱜᱳ ᱢᱮᱨᱚᱢ, ᱠᱟᱛᱷᱟ ᱟᱸᱡᱚᱢ ᱢᱮ, ᱵᱟᱢ ᱟᱸᱡᱚᱢ ᱫᱟ? ᱢᱮᱫ ᱴᱤᱵᱤᱜ ᱠᱟᱱ ᱛᱟᱢᱟ, ᱵᱟᱦᱟ ᱱᱚᱰᱮ ᱥᱟᱲ ᱠᱟᱱ ᱛᱮ, ᱟᱢ ᱢᱮᱫ ᱞᱟᱝ ᱦᱚᱴᱚᱨ ᱛᱟᱢᱟ, ᱞᱩᱛᱩᱨ ᱞᱟᱝ, ᱵᱟᱢ ᱟᱸᱡᱚᱢ ᱫᱟ? ᱞᱩᱛᱩᱨ ᱞᱟᱝ ᱦᱩᱲᱩᱝ ᱛᱟᱢᱟ, ᱟᱨ ᱫᱮᱨᱮᱧ ᱞᱟᱝ ᱯᱟᱹᱞᱴᱤ ᱛᱟᱢᱟ, ᱦᱟᱹᱯᱤᱧ ᱪᱟᱞᱟᱜ ᱠᱟᱱᱟ᱾" ᱛᱟᱦᱞᱮ ᱱᱚᱣᱟ ᱟᱵᱚ ᱱᱚᱣᱟ ᱱᱤᱭᱟᱹ ᱥᱮᱨᱮᱧ ᱛᱟᱞᱟᱛᱮ ᱵᱟᱦᱟ ᱨᱮᱱᱟᱜ ᱡᱤᱣᱤ ᱟᱨᱟᱫᱷᱚᱱ ᱨᱮ ᱱᱚᱣᱟ ᱢᱟᱨᱟᱝ ᱵᱩᱨᱩ ᱡᱟᱦᱮᱨ ᱨᱮ ᱱᱚᱝᱠᱟ ᱠᱤᱱ ᱨᱚᱯᱚᱲ ᱠᱟᱱᱟ᱾ ᱱᱚᱝᱠᱟ ᱟᱵᱚᱣᱟᱜ ᱛᱤᱱᱟᱹᱜ ᱥᱮᱨᱮᱧ ᱢᱮᱱᱟᱜ ᱛᱟᱵᱚᱱᱟ, ᱥᱮᱨᱮᱧ ᱟᱨ ᱥᱮᱨᱮᱧ᱾ ᱛᱮᱦᱮᱧ ᱫᱚ ᱚᱱᱟ ᱠᱷᱟᱴᱚ ᱛᱮᱜᱮ ᱵᱚᱱ ᱜᱟᱞᱢᱟᱨᱟᱣ ᱠᱮᱫᱟ ᱵᱚᱱ᱾ ᱦᱮᱸ, ᱟᱨᱦᱚᱸ ᱚᱠᱛᱚ ᱧᱟᱢ ᱞᱮᱠᱷᱟᱱ ᱟᱨᱦᱚᱸ ᱯᱚᱨᱮ ᱵᱚᱱ ᱜᱟᱞᱢᱟᱨᱟᱣᱟ᱾ ᱛᱟᱦᱞᱮ ᱡᱚᱦᱟᱨ ᱜᱮ ᱜᱩᱨᱩ ᱵᱟᱵᱟ ᱥᱟᱨᱤ ᱱᱤᱭᱩᱡᱽ ᱯᱟᱦᱴᱟ ᱠᱷᱚᱱ᱾ ᱟᱨ ᱥᱟᱶᱛᱮ ᱜᱩᱨᱩ ᱵᱟᱵᱟ ᱜᱚᱢᱠᱮ ᱵᱟᱵᱟ ᱡᱚᱦᱟᱨ ᱜᱮ᱾ ᱥᱟᱱᱟᱢ ᱠᱚᱜᱮ ᱜᱚᱢᱠᱮ ᱡᱚᱦᱟᱨ ᱜᱮ, ᱥᱮ ᱢᱟᱨᱟᱝ ᱵᱩᱨᱩ᱾ ᱡᱟᱦᱟᱸᱭ ᱥᱟᱶᱦᱮᱫ ᱠᱚ ᱦᱮᱱᱟᱜ ᱠᱚᱣᱟ, ᱩᱱᱠᱩ ᱡᱩᱫᱤ ᱠᱟᱹᱴᱤᱡ ᱩᱯᱨᱩᱢ ᱵᱚᱱ ᱞᱟᱹᱭ ᱞᱮᱠᱷᱟᱱ ᱫᱚ ᱵᱷᱟᱞᱮ ᱠᱚᱜᱼᱟ, ᱢᱤᱫ ᱢᱤᱫ ᱛᱮ᱾ ᱦᱳᱭ᱾ ᱱᱩᱭ ᱫᱚ ᱜᱳᱯᱟᱞ ᱦᱟᱸᱥᱫᱟ᱾ ᱦᱮᱸ, ᱱᱩᱭ ᱥᱟᱹᱨᱤ ᱫᱷᱚᱨᱚᱢ ᱵᱟᱹᱭᱥᱤ ᱨᱮᱱ ᱱᱩᱭ ᱫᱚ ᱥᱩᱛᱨᱮᱛ ᱠᱟᱱᱟᱭ᱾ ᱟᱪᱪᱷᱟ, ᱱᱚᱣᱟ ᱛᱟᱭᱚᱢ ᱨᱮᱫᱚ ᱱᱩᱭ ᱫᱚ ᱯᱚᱧᱪᱩ ᱢᱩᱨᱢᱩ ᱠᱟᱱᱟᱭ᱾ ᱱᱩᱠᱩ, ᱱᱩᱭ ᱦᱚᱸ ᱥᱚᱦᱮᱫ ᱠᱟᱱᱟᱭ, ᱛᱤᱨᱭᱳ ᱚᱨᱚᱝᱟ᱾ ᱚᱱᱟ ᱫᱷᱟᱨᱮ ᱦᱩᱭᱩᱜ ᱠᱟᱱᱟ ᱥᱚᱱᱟᱛᱚᱱ ᱦᱟᱸᱥᱫᱟ ᱠᱟᱱᱟᱭ᱾ ᱟᱨ ᱱᱩᱠᱩ ᱫᱚ ᱡᱷᱚᱛᱚ ᱨᱤᱴᱟᱭᱟᱨᱢᱮᱱᱴ ᱠᱟᱱᱟ ᱠᱚ, ᱩᱢᱮᱨ ᱠᱟᱱᱟ ᱠᱚ᱾ ᱟᱨ ᱧᱚᱦᱚᱲ ᱧᱚᱦᱚᱲ ᱱᱚᱣᱟ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱨᱮ, ᱥᱟᱹᱨᱤ ᱫᱷᱚᱨᱚᱢ ᱵᱟᱹᱭᱥᱤ ᱨᱮᱱᱟᱜ ᱠᱟᱹᱢᱤ ᱨᱮ ᱢᱮᱱᱟᱜ ᱠᱚᱣᱟ᱾ ᱟᱨ ᱱᱚᱣᱟ ᱞᱮᱸᱜᱟ ᱫᱷᱟᱨᱮ ᱱᱩᱭ ᱵᱟᱹᱵᱩ ᱫᱚ ᱥᱟᱹᱜᱩᱱ ᱦᱟᱸᱥᱫᱟ ᱠᱟᱱᱟᱭ᱾ ᱟᱨ ᱱᱩᱭ ᱫᱚ ᱟᱹᱰᱤ ᱠᱚᱢ ᱛᱟᱭ, 25-26 ᱞᱮᱠᱟ ᱵᱚᱭᱮᱥ ᱛᱟᱭ᱾ ᱟᱫᱚ ᱰᱟᱺᱜᱩᱣᱟᱹ ᱜᱮᱭᱟᱭ, ᱱᱩᱭ ᱱᱚᱣᱟ ᱵᱟᱱᱟᱢᱮ ᱟᱹᱲᱛᱤᱭᱟ, ᱱᱚᱣᱟ ᱠᱟᱹᱢᱤ ᱦᱚᱨᱟ ᱨᱮ ᱥᱩᱯᱨᱩᱫ ᱢᱮᱱᱟᱭᱟ᱾ ᱟᱨ ᱱᱚᱜᱼᱚ ᱱᱚᱝᱠᱟ ᱱᱩᱠᱩᱣᱟᱜ ᱩᱯᱨᱩᱢ ᱠᱟᱱ ᱛᱟᱢ᱾ ᱥᱟᱱᱟᱢ ᱧᱮᱧᱮᱞᱤᱭᱟᱹ ᱠᱚᱜᱮ ᱡᱚᱦᱟᱨ᱾ ᱡᱚᱦᱟᱨ᱾ ᱛᱮᱦᱮᱧᱟᱜ ᱥᱯᱮᱥᱟᱞ ᱵᱩᱞᱮᱴᱤᱱ ᱫᱚ ᱱᱚᱝᱠᱟ ᱜᱮ, ᱟᱨ ᱤᱧ ᱥᱟᱶᱛᱮ ᱠᱮᱢᱮᱨᱟ ᱨᱮ ᱛᱟᱦᱮᱸ ᱠᱟᱱᱟᱭ ᱥᱚᱱᱫᱤᱯ ᱢᱟᱱᱰᱤ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾